ᱦᱮᱞᱳ, ᱟᱹᱞᱤᱧ ᱱᱚᱣᱟ ᱯᱚᱥᱪᱤᱢ ᱢᱮᱫᱽᱱᱤᱯᱩᱨ ᱵᱷᱚᱸᱡᱽ ᱢᱩᱞᱩᱠ ᱠᱷᱚᱱ ᱞᱤᱧ ᱞᱟᱹᱭᱮᱫᱟ, ᱥᱟᱞᱵᱚᱱᱤ ᱵᱞᱚᱠ᱾ ᱦᱮᱸ ᱜᱚᱝᱠᱮ, ᱢᱟ ᱥᱮᱛᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱮᱸ, ᱮᱠᱫᱚᱢ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱴᱷᱤᱠ᱾ ᱟᱫᱚ ᱠᱷᱚᱵᱚᱨ ᱫᱚ ᱦᱩᱭᱩᱜ ᱠᱟᱱᱟ, ᱟᱹᱞᱤᱧᱤᱡ ᱮᱨᱟ ᱟᱨᱠᱤ ᱠᱟᱹᱴᱤᱡ ᱚᱥᱩᱵᱤᱫᱷᱟ ᱨᱮ ᱢᱮᱱᱟᱭᱟ᱾ ᱦᱮᱸ᱾ ᱟᱫᱚ ᱨᱟᱱ ᱠᱚ ᱪᱮᱫ ᱞᱮᱠᱟ, ᱱᱟᱨᱵᱷ ᱠᱟᱹᱴᱤᱡ ᱰᱤᱥᱴᱟᱵ ᱛᱟᱭᱟ ᱟᱨᱠᱤ, ᱨᱟᱱ ᱡᱚᱢ ᱡᱚᱢ ᱛᱮ ᱟᱫᱚᱞᱤᱧ ᱵᱷᱟᱜᱟᱣ ᱠᱟᱱᱟ᱾ ᱦᱮᱸ᱾ ᱦᱮᱸ᱾ ᱜᱚᱴᱟ ᱮᱠᱥᱨᱮ ᱦᱚᱪᱚ ᱠᱟᱫᱮᱭᱟᱞᱤᱧ, ᱨᱟᱱ ᱡᱚᱢ, ᱦᱮᱸ, ᱰᱟᱠᱛᱟᱨ ᱡᱚᱛᱚ ᱜᱮ᱾ ᱦᱮᱸ᱾ ᱛᱚ, ᱚᱱᱟ ᱢᱤᱫᱴᱟᱝ ᱯᱨᱚᱵᱞᱮᱢ, ᱚᱱᱟᱴᱟᱜ ᱵᱟᱝ ᱥᱚᱞᱵᱷᱚᱜ ᱠᱟᱱᱟ ᱟᱨᱠᱤ᱾ ᱪᱮᱫ ᱯᱨᱚᱵᱞᱮᱢ? ᱢᱟᱱᱮ, ᱢᱟᱡᱷᱮ ᱢᱟᱡᱷᱮ ᱛᱤ ᱠᱚ ᱚᱵᱚᱥᱚᱜ ᱛᱟᱭᱟ ᱟᱨᱠᱤ᱾ ᱚ᱾ ᱟᱨ ᱡᱟᱸᱜᱟ ᱦᱟᱹᱥᱩ, ᱠᱟᱴᱟ ᱦᱟᱹᱥᱩ, ᱦᱮᱸ᱾ ᱦᱮᱸ᱾ ᱱᱚᱜᱼᱚ ᱱᱚᱝᱠᱟᱱᱟᱜ ᱯᱨᱚᱵᱞᱮᱢ ᱛᱟᱭ ᱫᱚ᱾ ᱟᱫᱚ ᱟᱹᱰᱤ ᱫᱤᱱ ᱜᱮ ᱦᱩᱭ ᱜᱚᱫ ᱠᱟᱱᱟ, ᱢᱚᱴᱟᱢᱩᱴᱤ 3-4 ᱵᱚᱪᱷᱚᱨ ᱫᱚ ᱦᱩᱭᱮᱱ ᱛᱟᱭᱟ᱾ ᱨᱟᱱ, ᱡᱚᱛᱚ ᱫᱤᱱ ᱨᱟᱱ ᱠᱚᱭ ᱡᱚᱢᱟ, ᱠᱟᱹᱴᱤᱡ ᱵᱮᱥᱮ ᱛᱟᱦᱮᱱᱟ, ᱟᱨ ᱥᱮ ᱠᱮᱥ ᱯᱚᱡᱤᱥᱚᱱ, ᱦᱮᱸ᱾ ᱦᱮᱸ᱾ ᱟᱨ ᱛᱤᱱᱟᱹᱜ ᱵᱚᱭᱮᱥ ᱦᱩᱭᱩᱜᱼᱟ? ᱢᱚᱴᱟᱢᱩᱴᱤ 40 ᱠᱟᱪᱷᱟ ᱠᱟᱪᱷᱤ ᱦᱩᱭᱩᱜ ᱠᱟᱱ ᱛᱟᱭᱟ, 37 ᱛᱷᱮᱠᱮ 38᱾ ᱦᱮᱸ᱾ ᱯᱨᱚᱛᱷᱚᱢ ᱫᱚ ᱪᱮᱫ ᱞᱮᱠᱟ ᱠᱟᱛᱮ ᱮᱦᱚᱵ ᱞᱮᱱ ᱛᱟᱭᱟ? ᱯᱨᱚᱛᱷᱚᱢ ᱫᱚ ᱯᱨᱚᱵᱞᱮᱢ ᱫᱚ ᱢᱚᱴᱟᱢᱩᱴᱤ ᱡᱟᱸᱜᱟ ᱠᱚ ᱠᱟᱹᱴᱤᱡ ᱠᱟᱹᱴᱤᱡ ᱦᱟᱹᱥᱩ, ᱡᱷᱤᱢ ᱡᱷᱤᱢᱚᱜ ᱛᱟᱭᱟ, ᱦᱮᱸ᱾ ᱦᱮᱸ᱾ ᱱᱚᱜᱼᱚ ᱱᱚᱝᱠᱟᱱᱟᱜ᱾ ᱦᱮᱸ᱾ ᱟᱫᱚ ᱟᱹᱵᱤᱱᱟᱜ ᱤᱭᱩᱴᱩᱵᱽ ᱠᱚᱨᱮ ᱞᱤᱧ ᱧᱮᱞᱮᱫ ᱛᱟᱹᱵᱤᱱᱟ᱾ ᱦᱮᱸ, ᱦᱮᱸ, ᱦᱮᱸ᱾ ᱟᱫᱚ ᱚᱱᱟ ᱞᱤᱧ ᱦᱟᱯᱮ ᱥᱮ ᱠᱟᱹᱴᱤᱡ ᱤᱧ ᱯᱷᱳᱱ ᱵᱟᱲᱟ ᱞᱮᱜᱮ, ᱥᱟᱹᱨᱤ ᱢᱟᱱᱚᱛ ᱥᱟᱹᱨᱤ ᱡᱚᱦᱟᱨ ᱜᱮ ᱤᱭᱟᱹ ᱠᱟᱱᱟ ᱛᱚ, ᱟᱵᱚ ᱫᱚ ᱥᱟᱹᱨᱤ ᱫᱷᱚᱨᱚᱢ ᱦᱚᱲ ᱜᱮ᱾ ᱦᱮᱸ, ᱦᱮᱸ, ᱦᱮᱸ᱾ ᱟᱫᱚ ᱟᱵᱚᱨᱮᱱ ᱯᱟᱹᱴᱷᱩᱣᱟᱹ ᱜᱟᱶᱛᱟ ᱠᱚ, ᱡᱩᱣᱟᱹᱱ ᱜᱟᱶᱛᱟ, ᱯᱟᱢ ᱢᱚᱦᱚᱞ ᱠᱚᱦᱚᱸ ᱱᱚᱜᱼᱚ ᱱᱚᱝᱠᱟ ᱠᱚ ᱵᱟᱠᱚ ᱢᱤᱫᱚᱜ ᱠᱟᱱ ᱛᱟᱵᱚᱱ ᱫᱚ᱾ ᱦᱮᱸ᱾ ᱟᱵᱚ ᱠᱚᱣᱟᱜ ᱫᱚ ᱵᱟᱝ ᱢᱤᱫᱚᱜ ᱜᱮ ᱥᱟᱹᱨᱤ ᱫᱷᱚᱨᱚᱢ ᱫᱚ ᱠᱟᱱᱟ᱾ ᱵᱟᱝ, ᱟᱵᱚ ᱥᱟᱱᱛᱟᱲ ᱫᱚ ᱥᱮᱨᱮᱧ ᱦᱚᱴᱚ ᱠᱟᱫᱟ, ᱦᱚᱲ ᱥᱟᱱᱛᱟᱲ ᱢᱟᱦᱞᱮ ᱢᱩᱸᱰᱟᱹ, ᱟᱵᱚ ᱡᱚᱛᱚ ᱵᱚᱣᱟᱜ ᱨᱩᱸᱰᱟᱹ, ᱟᱹᱰᱤ ᱫᱤᱱ ᱨᱮ ᱥᱮᱨᱮᱧ ᱦᱚᱴᱚ ᱠᱟᱜ ᱵᱚᱱᱟ ᱟᱨᱠᱤ᱾ ᱟᱫᱚ ᱛᱤᱱ ᱫᱤᱱ ᱱᱩᱱᱟᱹᱜ ᱥᱤᱠᱷᱱᱟᱹᱛ ᱡᱩᱜᱽ ᱨᱮᱦᱚᱸ, ᱦᱮᱸ, ᱦᱮᱸ, ᱟᱫᱚ ᱱᱚᱝᱠᱟ ᱵᱚᱣᱟᱜ ᱨᱩᱸᱰᱟᱹ ᱜᱮᱵᱚᱱ ᱛᱟᱦᱮᱱᱟ ᱥᱮ ᱪᱮᱫ ᱠᱟ? ᱦᱚᱸᱜᱼᱚᱭ ᱟᱵᱮᱱ ᱱᱩᱱᱟᱹᱜ ᱨᱤᱥᱟᱨᱪ ᱠᱟᱛᱮ, ᱱᱩᱱᱟᱹᱜ ᱤᱭᱟᱹ ᱠᱟᱛᱮ ᱵᱩᱡᱷᱟᱹᱣ ᱦᱩᱭᱩᱜ ᱠᱟᱱᱟ, ᱦᱮᱸ? ᱵᱟᱠᱚ ᱵᱩᱡᱷᱟᱹᱣ ᱞᱟᱹᱜᱤᱫᱚᱜ ᱜᱮᱭᱟ᱾ ᱦᱮᱸ᱾ ᱚᱱᱮ ᱫᱚ ᱞᱳᱵᱷ ᱞᱟᱞᱚᱪ ᱟᱛᱮ ᱠᱚ ᱢᱚᱦᱰᱟ ᱟᱠᱟᱱ ᱫᱚ᱾ ᱟᱫᱚ ᱱᱚᱜᱼᱚ ᱱᱚᱣᱟ ᱛᱮᱜᱮ ᱛᱚ ᱟᱵᱚᱣᱟᱜ ᱫᱚ ᱡᱟᱞᱟ ᱟᱠᱟᱱᱟ᱾ ᱛᱤᱞᱠᱟᱹ ᱢᱟᱹᱡᱷᱤ ᱡᱟᱦᱟᱸ ᱟᱵᱚᱣᱟᱜ ᱟᱹᱨᱤ ᱛᱮ ᱟᱹᱜᱩ ᱞᱮᱫ ᱵᱚᱱᱟ, ᱢᱟᱹᱡᱷᱤ ᱟᱹᱨᱤ ᱵᱮᱱᱟᱣᱟᱜ ᱵᱚᱱᱟ ᱠᱚ ᱞᱤᱴᱟᱹ ᱜᱚᱸᱥᱟᱭᱟᱜ ᱫᱟᱨᱟᱭ ᱛᱮ᱾ ᱦᱮᱸ, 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 ᱦᱮᱸ᱾ ᱦᱮᱸ᱾ ᱟᱫᱚ ᱞᱤᱴᱟᱹ ᱜᱚᱸᱥᱟᱭ ᱜᱮ ᱵᱟᱠᱚ ᱩᱭᱦᱟᱹᱨ ᱫᱟᱲᱮᱭᱟᱭ ᱠᱟᱱᱟ᱾ ᱵᱟᱝ᱾ ᱟᱫᱚ ᱡᱷᱚᱛᱚ ᱜᱮᱠᱚ ᱢᱟᱨᱟᱝ ᱞᱟᱹᱜᱤᱫᱚᱜ ᱠᱟᱱᱟ, ᱞᱟᱹᱭᱫᱟ, "ᱱᱚᱣᱟ ᱫᱷᱚᱨᱚᱢ ᱜᱮ ᱴᱷᱤᱠᱟ, ᱦᱟᱱᱟ ᱫᱷᱚᱨᱚᱢ ᱜᱮ ᱴᱷᱤᱠᱟ, ᱤᱧ ᱢᱟᱱᱟᱣᱤᱧ ᱯᱮ᱾" ᱦᱮᱸ᱾ ᱢᱟᱱᱮ, ᱦᱮᱸ᱾ ᱚᱱᱟ ᱥᱟᱹᱨᱤ ᱫᱷᱚᱨᱚᱢ ᱟᱹᱨᱤ ᱢᱟᱱᱟᱣ ᱨᱮᱫᱚ ᱵᱟᱠᱚ ᱞᱟᱦᱟᱜ ᱠᱟᱱᱟ, ᱟᱠᱚ ᱢᱟᱱᱟᱣ ᱦᱚᱪᱚ ᱠᱚ ᱠᱷᱚᱡᱚᱜ ᱠᱟᱱᱟ ᱱᱚᱣᱟ᱾ ᱦᱮᱸ, ᱦᱮᱸ᱾ ᱟᱹᱞᱤᱧ ᱦᱚᱸ ᱚᱱᱟ ᱵᱷᱚᱸᱡᱽ ᱢᱩᱞᱩᱠ ᱨᱤᱱᱤᱡ ᱜᱮ ᱧᱮᱞᱮ ᱵᱤᱱ ᱥᱮ, ᱚᱱᱟ ᱯᱤᱲ ᱜᱚᱰᱮᱛ ᱢᱤᱫᱴᱟᱝ ᱢᱩᱞᱩᱠ ᱜᱚᱰᱮᱛ᱾ ᱦᱮᱸ, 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 ᱦᱮᱸ᱾ ᱪᱮᱫ ᱨᱮᱪᱚ ᱵᱩᱡᱽ ᱠᱟᱣᱱᱟ ᱥᱟᱨᱱᱟ ᱫᱷᱚᱨᱚᱢ ᱞᱮ, ᱚᱞ ᱪᱤᱠᱤ ᱢᱟᱱᱟ ᱚᱠᱚᱭ ᱜᱮ ᱢᱟᱱᱟ ᱥᱟᱨᱱᱟ ᱫᱷᱚᱨᱚᱢ ᱠᱟᱱᱟ, ᱚᱞ ᱪᱤᱠᱤ ᱠᱷᱚᱱ ᱜᱮ ᱥᱟᱨᱱᱟ ᱫᱷᱚᱨᱚᱢ᱾ ᱦᱮᱸ? ᱟᱫᱚ ᱱᱩᱜᱼᱩ ᱱᱩᱠᱩ ᱫᱚ ᱚᱠᱟ ᱟᱹᱨᱤ ᱛᱮᱠᱚ ᱪᱤᱠᱟᱹᱜ ᱠᱟᱱᱟ, ᱵᱟᱝ ᱵᱩᱡᱷᱟᱹᱜ ᱠᱟᱱᱟ ᱟᱨᱠᱤ᱾ ᱟᱥᱚᱞ ᱠᱟᱛᱷᱟ ᱦᱩᱭᱩᱜ ᱠᱟᱱᱟ ᱛᱚ, ᱩᱱᱠᱩ ᱫᱚ ᱛᱚᱛᱛᱚ ᱛᱚᱛᱛᱷᱚ ᱛᱚ ᱵᱟᱝ, ᱚᱱᱟ ᱦᱚᱲ ᱡᱟᱦᱟᱸ ᱥᱮᱫ ᱫᱚᱞ ᱵᱷᱟᱹᱨᱤ ᱠᱚ ᱪᱟᱞᱟᱜᱼᱟ, ᱚᱱᱠᱟ ᱞᱮᱠᱟ ᱠᱚ ᱛᱟᱲᱟᱢ ᱟᱠᱟᱜᱼᱟ᱾ ᱦᱮᱸ, ᱦᱮᱸ, ᱟᱵᱚ ᱫᱚ ᱚᱠᱚᱭ ᱪᱮᱫ ᱠᱚ ᱚᱞ ᱫᱟᱠᱚ ᱥᱮ ᱪᱤᱠᱟᱹᱭ ᱫᱟᱠᱚ, ᱱᱚᱜᱼᱚᱭ ᱥᱟᱹᱫᱷᱩ ᱨᱟᱢᱪᱟᱸᱫᱽ ᱫᱚ ᱢᱤᱫᱴᱟᱝ ᱚᱞ ᱦᱚᱴᱚ ᱟᱠᱟᱫ ᱛᱟᱵᱚᱱᱟ, ᱜᱩᱨᱩ ᱜᱚᱢᱠᱮ ᱢᱤᱫᱴᱟᱝ ᱚᱞ ᱦᱚᱴᱚ ᱟᱠᱟᱫ ᱛᱟᱵᱚᱱᱟ, ᱦᱮᱸ᱾ ᱟᱫᱚ ᱱᱚᱣᱟ ᱫᱚ ᱦᱩᱭᱩᱜ ᱠᱟᱱᱟ, ᱟᱵᱚ ᱫᱚ ᱯᱩᱨᱵᱚ ᱯᱩᱨᱩᱥ ᱠᱷᱚᱱ, ᱡᱚᱠᱷᱚᱱ ᱢᱟᱹᱱᱢᱤ ᱯᱤᱞᱪᱩ ᱦᱟᱲᱟᱢ ᱯᱤᱞᱪᱩ ᱵᱩᱲᱦᱤ ᱟᱹᱨᱤ ᱛᱮᱠᱚ ᱛᱚᱞ ᱦᱚᱴᱚ ᱟᱠᱟᱫ ᱵᱚᱱᱟ, ᱩᱱ ᱠᱷᱚᱱ ᱟᱵᱚ ᱫᱚ ᱵᱤᱱᱛᱤ ᱵᱟᱠᱷᱮᱬ ᱠᱷᱚᱱ ᱢᱮᱱᱟᱜᱼᱟ ᱛᱚ᱾ ᱟᱫᱚ ᱱᱚᱣᱟ ᱟᱵᱚᱣᱟᱜ ᱯᱟᱹᱛᱭᱟᱹᱣ ᱵᱚᱱ ᱟᱹᱜᱩ ᱞᱮᱠᱷᱟᱱ ᱜᱮ ᱞᱤᱴᱟᱹ ᱜᱚᱸᱥᱟᱭ ᱟᱹᱨᱤ ᱛᱮ ᱟᱵᱚ ᱫᱚᱵᱚ ᱥᱚᱢᱟᱡᱽ ᱟᱹᱨᱤ ᱛᱮᱵᱚᱱ ᱛᱚᱞ ᱟᱠᱟᱱᱟ᱾ ᱦᱮᱸ᱾ ᱦᱮᱸ, ᱟᱫᱚ ᱚᱠᱚᱭ ᱚᱞ ᱫᱟ, ᱜᱩᱨᱩ ᱜᱚᱢᱠᱮ ᱚᱞ ᱫᱟ ᱥᱮ ᱥᱟᱹᱫᱷᱩ ᱨᱟᱢᱪᱟᱸᱫᱽ ᱚᱞ ᱫᱟ, ᱚᱱᱟ ᱫᱚ ᱵᱟᱵᱚ ᱠᱚᱭᱚᱜᱟ᱾ ᱵᱟᱝ᱾ ᱱᱚᱜᱼᱚᱭ ᱡᱮ ᱟᱹᱵᱤᱱ ᱵᱤᱱ ᱱᱚᱜᱼᱚᱭ ᱟᱹᱰᱤ ᱢᱟᱨᱟᱝ ᱥᱟᱹᱨᱤ ᱠᱟᱛᱷᱟ ᱵᱤᱱ ᱚᱞ ᱠᱟᱫᱟ, ᱥᱟᱹᱨᱤ ᱥᱟᱨᱡᱚᱢ ᱫᱟᱨᱮ ᱵᱩᱴᱟᱹ ᱨᱮ ᱡᱟᱦᱟᱸᱭ ᱜᱮ ᱯᱩᱡᱟᱹᱜᱼᱟᱭ, ᱩᱱᱤ ᱜᱮ ᱦᱩᱭᱩᱜ ᱠᱟᱱᱟ ᱥᱟᱹᱨᱤ ᱫᱷᱚᱨᱚᱢ ᱦᱚᱲ ᱫᱚ᱾ ᱦᱮᱸ, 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 ᱦᱮᱸ᱾ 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 ᱟᱫᱚ ᱦᱚᱸᱜᱼᱚ ᱱᱚᱣᱟ ᱫᱚ ᱵᱟᱠᱚ ᱵᱩᱡᱷᱟᱹᱣ, ᱚᱠᱟᱨᱮ ᱢᱚᱥᱡᱤᱫ, ᱟᱫᱚ ᱤᱧ ᱫᱚ ᱥᱟᱨᱱᱟ ᱫᱷᱚᱨᱚᱢ, ᱤᱧ ᱫᱚ ᱡᱟᱦᱮᱨ ᱛᱷᱟᱱ ᱠᱟᱱᱟ, ᱱᱚᱣᱟ ᱫᱚ ᱟᱹᱰᱤ ᱵᱟᱹᱲᱤᱡᱚᱜ ᱠᱟᱱᱟ ᱥᱮ? ᱦᱮᱸ, ᱦᱮᱸ, ᱦᱮᱸ᱾ ᱟᱫᱚ ᱦᱚᱸᱜᱼᱚ ᱱᱚᱝᱠᱟᱱ ᱡᱟᱭᱜᱟ ᱛᱮ, ᱟᱫᱚ ᱟᱪᱪᱷᱟ, ᱨᱟᱱ ᱠᱚ ᱚᱠᱟ ᱟᱹᱵᱤᱱ ᱴᱷᱮᱱ ᱪᱟᱞᱟᱣ ᱦᱩᱭᱩᱜᱼᱟ? ᱦᱮᱸ, ᱟᱯᱮ ᱚᱱᱛᱮ ᱫᱚ ᱦᱟᱸᱜ ᱠᱳᱱᱳ ᱤᱭᱟᱹ ᱫᱚ ᱵᱟᱹᱱᱩᱜᱼᱟ ᱛᱚ, ᱟᱨ ᱟᱯᱮ ᱯᱚᱥᱪᱤᱢ ᱢᱮᱫᱤᱱᱤᱯᱩᱨ ᱯᱮ ᱯᱟᱲᱟᱜ ᱠᱟᱱᱟ ᱵᱟᱝ? ᱦᱮᱸ, ᱯᱚᱥᱪᱤᱢ ᱢᱮᱫᱤᱱᱤᱯᱩᱨ ᱥᱟᱞᱵᱚᱱᱤ ᱵᱞᱚᱠ ᱠᱟᱱᱟᱞᱮ ᱟᱞᱮ ᱫᱚ᱾ ᱚ, ᱥᱟᱞᱵᱚᱱᱤ ᱵᱞᱚᱠ, ᱟᱨ ᱛᱷᱟᱱᱟ ᱫᱚ ᱥᱟᱞᱵᱚᱱᱤ ᱜᱮ ᱥᱮ? ᱦᱮᱸ, ᱥᱟᱞᱵᱚᱱᱤ ᱛᱷᱟᱱᱟ ᱜᱮ᱾ ᱚ᱾ ᱟᱫᱚ ᱱᱚᱜᱼᱚ ᱱᱚᱝᱠᱟ, ᱟᱫᱚ ᱡᱷᱟᱲᱜᱨᱟᱢ ᱨᱮᱞᱤᱧ ᱠᱚᱭᱚᱜ ᱮᱫᱟ, ᱚᱸᱰᱮ ᱠᱤ ᱢᱤᱫᱴᱟᱝ ᱤᱭᱟᱹ ᱵᱤᱱ ᱵᱮᱱᱟᱣ ᱮᱫᱟ? ᱚᱸᱰᱮ ᱠᱤ ᱨᱟᱱ ᱠᱚ ᱥᱟᱯᱞᱟᱭ ᱵᱤᱱ ᱮᱢ ᱮᱫᱟ ᱥᱮ ᱪᱮᱫᱠᱟ? ᱦᱩᱸ, ᱨᱟᱱ ᱫᱚ ᱥᱟᱯᱞᱟᱭ ᱮᱢ ᱦᱩᱭᱩᱜ ᱠᱟᱱᱟ᱾ ᱟᱫᱚ ᱱᱤᱭᱟᱹ ᱥᱚᱢᱚᱭ ᱦᱟᱸᱜ ᱡᱚᱛᱚ ᱦᱚᱲ ᱜᱮᱛᱚ ᱚᱱᱟ ᱦᱩᱲᱩ ᱨᱟᱠᱟᱵ ᱨᱮ ᱵᱮᱥᱛᱚ ᱢᱮᱱᱟᱜ ᱠᱚᱣᱟ᱾ ᱫᱚᱢᱮ, ᱫᱚᱢᱮ᱾ ᱡᱟ ᱟᱹᱞᱤᱧ ᱦᱚᱸ ᱚᱱᱠᱟ ᱜᱮ ᱠᱤᱥᱟᱹᱬ ᱦᱚᱲ ᱠᱟᱱᱟ ᱵᱚᱱ ᱟᱵᱚ ᱫᱚ᱾ ᱦᱮᱸ, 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 ᱦᱮᱸ᱾ ᱦᱮᱸ, ᱡᱟᱦᱟᱸ ᱞᱮᱠᱟ ᱛᱮᱜᱮ ᱵᱚᱱ ᱠᱤᱥᱟᱹᱬ ᱟᱠᱟᱱᱟ᱾ ᱟᱨ ᱯᱟᱹᱦᱤᱞ ᱠᱷᱚᱱ ᱜᱮ ᱟᱵᱚ ᱫᱚ ᱠᱤᱥᱟᱹᱬ ᱦᱚᱲ ᱛᱚ᱾ ᱦᱮᱸ, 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 ᱦᱮᱸ᱾ ᱟᱵᱚ ᱫᱚ ᱫᱤᱠᱩ ᱴᱷᱮᱱ ᱵᱚᱱ ᱮᱲᱮ ᱦᱚᱪᱚ ᱟᱠᱟᱱᱟ᱾ ᱦᱮᱸ, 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 ᱦᱮᱸ᱾ ᱛᱮᱦᱮᱧ ᱵᱟᱯ ᱴᱷᱟᱹᱠᱩᱨ ᱫᱟᱠᱚ ᱫᱤᱠᱩ ᱴᱷᱮᱱ ᱠᱚ ᱮᱲᱮ ᱢᱟᱜ ᱵᱟᱜᱟᱣ ᱠᱚᱣᱟ ᱠᱚ ᱟᱨ ᱠᱚ ᱨᱮᱡ ᱤᱫᱤ ᱵᱚᱱᱟ᱾ ᱦᱮᱸ, ᱦᱮᱸ, ᱦᱮᱸ᱾ ᱟᱨ ᱱᱤᱛ ᱦᱚᱸ ᱟᱵᱚ ᱡᱷᱚᱛᱚ ᱠᱚ ᱨᱮᱡ ᱟᱠᱟᱫ ᱵᱚᱱᱟ᱾ ᱱᱚᱜᱼᱚᱭ ᱩᱯᱚᱡᱟᱹᱛᱤ ᱥᱤᱰᱩᱞ ᱨᱮ ᱟᱹᱵᱤᱱᱟᱜ ᱠᱟᱛᱷᱟ ᱟᱹᱰᱤ ᱞᱤᱧ ᱠᱩᱥᱤᱭᱟᱜᱼᱟ ᱟᱨᱠᱤ᱾ ᱟᱵᱚ ᱡᱮ ᱱᱚᱜᱼᱚᱭ ᱥᱛᱷᱟᱱ ᱟᱹᱫᱤᱵᱟᱹᱥᱤ ᱠᱟᱱᱟ ᱵᱚᱱ, ᱟᱵᱚ ᱫᱚ ᱪᱮᱫᱠᱟ ᱠᱚ ᱦᱟᱱᱮ ᱤᱝᱨᱮᱡᱽ ᱥᱟᱥᱚᱱ ᱯᱚᱨ ᱠᱷᱚᱱ ᱜᱮ ᱟᱵᱚ ᱫᱚ ᱩᱯᱚᱡᱟᱹᱛᱤ ᱛᱟᱹᱞᱤᱠᱟ ᱨᱮᱠᱚ ᱵᱷᱩᱠᱛᱚ ᱟᱠᱟᱫ ᱵᱚᱱᱟ᱾ ᱦᱮᱸ, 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 ᱦᱮᱸ᱾ ᱛᱟᱦᱚᱞᱮ ᱟᱵᱚ ᱥᱟᱱᱛᱟᱲ ᱠᱚ ᱡᱮ ᱥᱟᱶᱛᱟᱞ ᱡᱟᱦᱟᱸ ᱟᱵᱚᱣᱟᱜ ᱚᱛ ᱦᱟᱥᱟ ᱡᱚᱢᱤ ᱡᱷᱚᱛᱚ ᱜᱮ ᱟᱵᱚᱣᱟᱜ ᱠᱟᱱᱟ᱾ ᱦᱮᱸ, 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 ᱦᱮᱸ᱾ ᱟᱫᱚ ᱩᱱᱠᱩ ᱜᱮ ᱵᱟᱭᱨᱮ ᱠᱷᱚᱱ ᱦᱮᱡ ᱟᱠᱟᱱᱟ, ᱱᱤᱛᱚᱜ ᱫᱚᱠᱚ ᱞᱟᱹᱭᱫᱟ ᱟᱵᱚ ᱜᱮ ᱵᱟᱭᱨᱮ ᱠᱷᱚᱱ ᱵᱚᱱ ᱦᱮᱡ ᱟᱠᱟᱱᱟ᱾ ᱦᱮᱸ, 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 ᱦᱮᱸ᱾ ᱛᱤᱱ ᱢᱟᱨᱟᱝ ᱤᱭᱟᱹ ᱠᱟᱱᱟ᱾ ᱦᱚᱸᱜᱼᱚ ᱱᱚᱣᱟ ᱞᱮ ᱟᱵᱚᱨᱮᱱ ᱥᱤᱠᱠᱷᱟᱵᱤᱫ ᱠᱚ ᱡᱚᱛᱚ ᱜᱩᱞᱳ ᱢᱮᱱᱟᱜ ᱠᱚᱣᱟ, ᱱᱚᱣᱟ ᱨᱮ ᱜᱚᱲᱚ ᱵᱟᱝ ᱮᱢ ᱠᱟᱛᱮ, ᱢᱟᱱᱮ ᱡᱷᱚᱛᱚ ᱢᱟᱨᱟᱝᱚᱜ ᱠᱚ ᱠᱷᱚᱡᱚᱜ ᱠᱟᱱᱟ᱾ ᱦᱚᱸ, ᱦᱮᱸ, ᱟᱹᱞᱤᱧ ᱜᱮ, ᱟᱹᱞᱤᱧ ᱜᱮ ᱴᱷᱤᱠ ᱞᱤᱧ ᱞᱟᱹᱭᱫᱟ, ᱟᱹᱞᱤᱧ ᱜᱮ ᱢᱟᱛᱟᱣ ᱦᱩᱭᱩᱜᱼᱟ, ᱦᱮᱸ? ᱦᱮᱸ, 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 ᱦᱮᱸ᱾ ᱦᱮᱸ, ᱥᱟᱞᱠᱷᱟᱱ ᱢᱩᱨᱢᱩ ᱧᱮᱞ ᱛᱟᱵᱚᱱ, ᱩᱱ ᱢᱟᱨᱟᱝ ᱮ ᱦᱩᱞᱜᱟᱹᱨᱤᱭᱟᱹ ᱠᱟᱱ ᱛᱟᱵᱚᱱᱟᱭ᱾ ᱚᱞᱪᱤᱠᱤ ᱯᱟᱦᱴᱟ ᱜᱮ ᱵᱷᱟᱥᱟ ᱦᱟᱥᱟ ᱠᱚ ᱡᱷᱚᱛᱚ ᱠᱚ ᱵᱮᱱᱟᱣᱟᱫ ᱵᱚᱱᱟ᱾ ᱦᱮᱸ, ᱦᱮᱸ, ᱱᱤᱛᱚᱜ ᱚᱠᱟ ᱤᱭᱟᱹᱛᱮ ᱱᱩᱠᱩ ᱫᱚ ᱟᱫᱚ ᱢᱟᱱᱮ ᱢᱤᱫᱴᱟᱝ ᱮᱢᱚᱱ ᱵᱚᱞᱚ ᱠᱟᱜ ᱠᱚᱣᱟ ᱞᱳᱵᱷ᱾ ᱦᱮᱸ, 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 ᱦᱮᱸ᱾ ᱞᱳᱵᱷ ᱛᱮᱠᱚ ᱤᱭᱟᱹ ᱠᱟᱱᱟ᱾ ᱟᱨ ᱟᱵᱚ ᱡᱚᱛᱚ ᱜᱩᱞᱳ ᱢᱤᱫᱴᱟᱝ ᱵᱚᱱ ᱤᱭᱟᱹᱜᱼᱟ, ᱱᱩᱠᱩ ᱫᱚ ᱫᱷᱟᱱᱫᱟ ᱠᱚ ᱦᱮᱡ ᱮᱱᱟ᱾ ᱫᱷᱟᱱᱫᱟ ᱠᱚ ᱦᱮᱡ ᱮᱱᱟ᱾ ᱡᱮᱢᱚᱱ ᱟᱹᱰᱤ ᱡᱟᱭᱜᱟ ᱨᱮ ᱞᱟᱹᱭᱫᱟ, ᱱᱩᱭ ᱫᱚ ᱵᱟᱹᱲᱤᱡ ᱰᱟᱦᱟᱨ ᱛᱮ ᱤᱫᱤᱭᱮᱫ ᱠᱚᱣᱟᱭ᱾ ᱦᱮᱸ, ᱦᱮᱸ, ᱴᱩᱠᱩᱨᱟᱢ ᱫᱟᱫᱟ ᱫᱚ ᱩᱱᱤ ᱫᱚ ᱵᱟᱹᱲᱤᱡ ᱛᱮ ᱤᱫᱤᱭᱮᱫ ᱠᱚᱣᱟᱭ᱾ ᱦᱮᱸ, ᱱᱚᱜᱼᱚ ᱱᱚᱝᱠᱟᱱ᱾ ᱟᱨ ᱱᱚᱜᱼᱚ ᱱᱚᱣᱟ ᱠᱚ ᱡᱤᱱᱤᱥ ᱠᱚ ᱟᱫᱚ ᱠᱷᱟᱨᱟᱯ ᱵᱩᱡᱷᱟᱹᱜᱼᱟ᱾ ᱢᱤᱫᱴᱟᱝ ᱵᱷᱟᱜᱮ ᱠᱟᱹᱢᱤ ᱪᱮᱛᱟ ᱞᱟᱹᱭᱟ ᱠᱚ ᱪᱮᱛᱟ, ᱵᱷᱟᱜᱮ ᱠᱟᱹᱢᱤ ᱨᱮᱫᱚ ᱠᱟᱹᱴᱤᱡ ᱫᱚᱢᱮ ᱮᱴᱠᱮᱴᱚᱬᱮ ᱧᱟᱢᱚᱜᱼᱟ᱾ ᱦᱮᱸ, ᱦᱮᱸ, ᱦᱮᱸ᱾ ᱟᱫᱚ ᱚᱱᱟ ᱫᱚ ᱚᱠᱛᱚ ᱜᱮ ᱨᱚᱲᱟ ᱦᱟᱸᱜ, ᱚᱱᱟ ᱫᱚ ᱤᱧᱤᱧ ᱠᱷᱟᱨᱟᱯᱟ ᱥᱮ ᱡᱟᱦᱟᱸᱭ ᱠᱚ ᱞᱟᱹᱞᱟᱹᱭ ᱠᱟᱱᱟ ᱩᱱᱠᱩ ᱠᱚ ᱠᱷᱟᱨᱟᱯᱟ? ᱦᱮᱸ, ᱦᱮᱸ᱾ ᱟᱫᱚ ᱱᱚᱣᱟ ᱫᱚ ᱥᱟᱢᱟᱱᱱᱚ ᱞᱚᱡᱤᱠ ᱠᱟᱱᱟ᱾ ᱟᱫᱚ ᱱᱤᱛᱚᱜ ᱫᱚ ᱢᱤᱫᱴᱟᱝ ᱟᱵᱚ ᱤᱧᱮ ᱧᱩᱛᱩᱢᱚᱜ ᱞᱮᱠᱟ ᱚᱱᱠᱟ ᱢᱤᱫᱴᱟᱝ ᱠᱚ ᱤᱭᱟᱹ ᱠᱟᱫᱟ᱾ ᱦᱮᱸ, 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 ᱦᱮᱸ᱾ ᱟᱫᱚ ᱡᱚᱛᱚ ᱜᱮ ᱠᱟᱹᱢᱤ ᱫᱚ ᱱᱚᱣᱟ ᱫᱚ ᱟᱵᱚᱣᱟᱜ ᱵᱟᱧᱪᱟᱣ ᱰᱟᱦᱟᱨ ᱠᱟᱱᱟ, ᱡᱟᱦᱟᱸ ᱟᱵᱚᱨᱮᱱ ᱯᱚᱝ ᱯᱚᱝᱲᱟ ᱠᱚ ᱜᱤᱫᱽᱨᱟᱹ ᱯᱤᱫᱽᱨᱟᱹ ᱠᱚ ᱦᱟᱨᱟᱜ ᱠᱟᱱᱟ, ᱚᱠᱟ ᱡᱟᱭᱜᱟ ᱨᱮᱠᱚ ᱛᱟᱦᱮᱱ ᱛᱟᱵᱚᱱᱟ, ᱱᱚᱣᱟ ᱪᱤᱱᱛᱟᱹ ᱦᱩᱭᱩᱜᱼᱟ᱾ ᱟᱫᱚ ᱧᱩᱛᱩᱢ ᱫᱚ ᱚᱠᱚᱭᱟᱜ ᱦᱩᱭᱩᱜᱼᱟ ᱵᱟᱭ ᱦᱩᱭᱩᱜᱼᱟ, ᱚᱱᱟ ᱫᱚ ᱯᱚᱨᱮᱨ ᱵᱮᱯᱟᱨ ᱠᱟᱱᱟ᱾ ᱛᱚ ᱧᱩᱛᱩᱢ ᱠᱟᱛᱮ ᱫᱚ ᱞᱟᱡ ᱫᱚ ᱵᱟᱝ ᱪᱟᱞᱟᱜᱼᱟ ᱥᱮ? ᱮᱠᱫᱚᱢ ᱞᱟᱡ ᱫᱚ ᱵᱟᱭ ᱪᱟᱞᱟᱜᱼᱟ᱾ ᱱᱚᱜᱼᱚᱭ ᱡᱩᱫᱤ ᱟᱹᱞᱤᱧ ᱥᱮᱛᱟᱜ ᱨᱮ ᱵᱟᱹᱞᱤᱧ ᱠᱟᱹᱢᱤᱭᱟ, ᱦᱮᱸ, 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 ᱟᱫᱚ ᱚᱱᱮ ᱟᱹᱞᱤᱧᱟᱜ ᱡᱚᱢ ᱪᱟᱞᱟᱜᱼᱟ? ᱵᱟᱭ ᱪᱟᱞᱟᱜᱼᱟ᱾ ᱟᱨ ᱤᱧ ᱫᱚ ᱵᱮᱥᱤ ᱠᱚ ᱟᱹᱲᱤᱥ ᱵᱮᱡᱟᱨᱤᱧ ᱠᱟᱱᱟ ᱟᱵᱚᱨᱮᱱ ᱢᱟᱹᱡᱷᱤ ᱯᱟᱨᱜᱟᱱᱟ ᱠᱚ᱾ ᱟᱞᱚᱵᱤᱱ ᱞᱟᱹᱭᱟ, ᱟᱹᱞᱤᱧ ᱧᱮᱞ ᱵᱤᱱ ᱥᱮ, ᱟᱹᱞᱤᱧ ᱥᱟᱶᱛᱟ ᱥᱩᱥᱟᱹᱨ ᱥᱩᱥᱟᱹᱨ ᱛᱮ ᱟᱹᱞᱤᱧᱟᱜ ᱯᱚᱨᱤᱵᱟᱨ ᱞᱤᱧ ᱡᱟᱦᱟᱱᱟᱢ ᱪᱟᱵᱟ ᱟᱠᱟᱱᱟ᱾ ᱚᱲᱟᱜ ᱨᱮᱱᱟᱜ ᱡᱚᱢ ᱵᱮᱱ ᱟᱨ ᱵᱩᱨᱩ ᱨᱮ ᱦᱟᱹᱛᱤ ᱠᱚ ᱛᱟᱲᱟᱣ ᱦᱚᱪᱚ ᱵᱮᱱᱟ᱾ ᱮᱠᱫᱚᱢ, ᱦᱚᱸᱜᱼᱚᱭ ᱥᱟᱹᱨᱤ ᱵᱤᱪᱟᱹᱨ, ᱥᱟᱹᱨᱤ ᱤᱭᱟᱹ ᱠᱟᱛᱮ ᱟᱞᱮ ᱮᱲᱮ ᱵᱤᱪᱟᱹᱨ ᱠᱟᱛᱮ ᱠᱚ ᱯᱟᱨᱜᱟᱱᱟ ᱢᱚᱦᱚᱞ ᱠᱷᱚᱱ ᱠᱚ ᱚᱪᱚᱜ ᱠᱮᱫ ᱞᱤᱧᱟ᱾ ᱟᱫᱚ ᱱᱤᱛᱚᱜ ᱢᱟᱹᱡᱷᱤ ᱠᱚᱠᱚ ᱡᱳᱨ ᱡᱩᱞᱩᱢ ᱫᱚ, ᱯᱟᱨᱜᱟᱱᱟ ᱠᱚ ᱡᱳᱨ ᱡᱩᱞᱩᱢ ᱫᱚ, ᱪᱮᱛᱟᱱ ᱱᱩᱭ ᱜᱮ ᱵᱟᱹᱲᱤᱡ ᱟᱭ, ᱮᱠᱟ ᱜᱷᱟᱹᱨᱭᱟᱹ ᱞᱮᱠᱟ ᱟᱹᱱᱤᱡ ᱠᱟᱱᱟ᱾ ᱟᱪᱪᱷᱟ, ᱛᱟᱦᱞᱮ ᱱᱚᱜᱼᱚᱭ ᱡᱮ ᱩᱱᱟᱹᱜ ᱫᱤᱱ, ᱢᱟᱱᱮ ᱚᱱᱟ ᱤᱭᱟᱹ ᱱᱮᱛᱟ ᱵᱟᱠᱚ ᱵᱮᱱᱟᱣ ᱠᱚᱣᱟ? ᱢᱤᱫᱴᱮᱱ ᱵᱟᱱᱤᱧ ᱵᱮᱱᱟᱣ ᱠᱟᱫᱟ, ᱳ ᱫᱟᱫᱟ, ᱳ ᱫᱟᱫᱟ, ᱱᱮᱛᱟ ᱦᱚᱛᱮ ᱡᱮᱭᱳ ᱱᱟ, ᱡᱚᱱᱚᱜᱚᱱ ᱛᱳᱢᱟᱠᱮ ᱱᱮᱛᱟ ᱵᱟᱱᱟᱵᱮ ᱟᱨ ᱥᱮᱥᱮ ᱪᱷᱟᱲᱮ ᱯᱟᱞᱟᱵᱮ᱾ ᱮᱠᱫᱚᱢ, ᱮᱠᱫᱚᱢ, ᱦᱚᱸᱜᱼᱚ ᱱᱚᱝᱠᱟᱱᱟᱜ ᱡᱤᱱᱤᱥ᱾ ᱦᱮᱸ᱾ ᱟᱫᱚ ᱛᱟᱦᱞᱮ ᱠᱷᱟᱱ, ᱛᱟᱦᱞᱮ ᱟᱫᱚ ᱩᱱᱠᱩ ᱫᱚ ᱢᱟᱱᱮ ᱟᱢ ᱞᱟᱦᱟ ᱠᱟᱛᱮᱫ, ᱦᱮᱸ, ᱢᱤᱫᱴᱮᱡ ᱯᱚᱫ ᱮᱢ ᱠᱟᱛᱮᱫ, ᱯᱚᱫ ᱨᱮ ᱟᱫᱚ, ᱦᱮᱸ, ᱤᱧ ᱫᱚ ᱩᱢᱩᱠ ᱠᱟᱹᱱᱟᱹᱧ, ᱯᱷᱟᱞᱱᱟ ᱠᱟᱹᱱᱟᱹᱧ, ᱟᱫᱚ ᱯᱚᱫ ᱨᱮᱫᱚ ᱪᱮᱫ ᱜᱚᱫ ᱮᱢ ᱧᱟᱢᱟ? ᱦᱮᱸ? ᱦᱮᱸ, ᱦᱮᱸ, ᱮᱠᱫᱚᱢ, ᱮᱠᱫᱚᱢ᱾ ᱯᱚᱫ ᱤᱧ ᱮᱢᱟᱫ ᱢᱮᱭᱟ, ᱢᱟᱨᱟᱝ ᱚᱠᱚᱡ ᱫᱷᱟᱹᱨᱛᱤ ᱯᱟᱨᱜᱟᱱᱟᱧ ᱮᱢᱟᱫ ᱢᱮᱭᱟ, ᱛᱚ ᱞᱟᱡ ᱵᱤᱜ ᱛᱟᱢᱟ? ᱮᱠᱫᱚᱢ ᱵᱟᱭ ᱵᱤᱜᱼᱟ᱾ ᱦᱮᱸ? ᱦᱮᱸ᱾ ᱛᱟᱦᱞᱮ ᱯᱚᱫ ᱮᱢᱟᱭ ᱠᱷᱟᱡ ᱫᱚ ᱩᱱᱤ ᱠᱩᱲᱟᱹᱭ ᱮᱢᱟᱭ ᱦᱩᱭᱩᱜᱼᱟ᱾ ᱦᱮᱸ, ᱦᱮᱸ, ᱦᱮᱸ᱾ ᱦᱮᱸ? ᱮᱠᱫᱚᱢ᱾ ᱟᱫᱚ ᱚᱱᱠᱟ ᱵᱩᱡᱷᱟᱹᱣ ᱫᱟᱫᱟ, ᱟᱫᱚ ᱦᱚᱸᱜᱼᱚ ᱱᱚᱝᱠᱟ ᱠᱟᱱᱟ, ᱟᱵᱚ ᱯᱟᱨᱜᱟᱱᱟ ᱢᱚᱦᱚᱞ ᱢᱟᱹᱡᱷᱤ ᱵᱟᱵᱟ ᱠᱚ ᱡᱩᱫᱤ ᱚᱱᱠᱟ ᱥᱟᱹᱨᱤ ᱵᱟᱠᱚ ᱵᱩᱡᱷᱟᱹᱣᱟ, ᱢᱟᱹᱡᱷᱤ ᱟᱹᱨᱤ ᱫᱚ ᱟᱫᱚ ᱠᱚ ᱵᱟᱠᱚ ᱯᱟᱹᱛᱭᱟᱹᱣᱟᱜᱼᱟ᱾ ᱦᱮᱸ, ᱟᱫᱚ ᱤᱧ ᱫᱚᱧ ᱞᱟᱹᱭᱫᱟ, ᱢᱟᱹᱡᱷᱤ ᱫᱚ 1 ᱥᱮᱨᱢᱟ, 2 ᱥᱮᱨᱢᱟ, 3 ᱥᱮᱨᱢᱟ ᱜᱮ ᱪᱟᱞᱟᱣ ᱦᱚᱪᱚᱭ ᱢᱟ᱾ ᱩᱱᱤ ᱚᱱᱟ ᱢᱟᱹᱡᱷᱤ ᱯᱚᱫ ᱥᱟᱵ ᱠᱟᱛᱮ ᱟᱡ ᱢᱤᱫᱴᱤᱡ ᱠᱟᱹᱢᱤ ᱮᱢᱟ ᱩᱛᱟᱹᱨᱟᱭ ᱢᱮ ᱮᱠᱫᱚᱢ᱾ ᱦᱮᱸ᱾ ᱦᱮᱸ, ᱦᱮᱸ᱾ ᱟᱨ ᱚᱱᱟ ᱫᱚ ᱛᱟᱦᱞᱮ ᱢᱟᱹᱡᱷᱤ ᱯᱚᱫ ᱫᱚ ᱥᱛᱷᱟᱭᱤᱛᱛᱚ ᱠᱟᱱᱟ ᱛᱚ, ᱩᱱᱤ ᱫᱚᱵᱚᱱ ᱵᱟᱦᱚᱱᱮᱭᱟ᱾ ᱦᱮᱸ? ᱦᱮᱸ, ᱦᱮᱸ, ᱦᱮᱸ᱾ ᱚᱱᱟ ᱫᱚ ᱢᱟᱹᱡᱷᱤ ᱟᱹᱨᱤ ᱛᱮᱫᱚ ᱵᱟᱵᱚᱱ ᱵᱟᱦᱚᱱᱮᱭᱟ, ᱚᱱᱟ ᱫᱚ ᱥᱟᱹᱨᱤ ᱫᱷᱚᱨᱚᱢ ᱟᱹᱨᱤ ᱛᱮ, ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱟᱹᱨᱤ ᱛᱮ ᱵᱚᱱ ᱵᱚᱦᱚᱱ ᱦᱚᱪᱚᱭᱮᱭᱟ᱾ ᱮᱠᱫᱚᱢ, ᱮᱠᱫᱚᱢ, ᱮᱠᱫᱚᱢ᱾ ᱟᱫᱚ ᱱᱩᱠᱩ ᱫᱚ ᱱᱤᱛᱚᱜ ᱫᱚ ᱚᱱᱟ ᱫᱚ ᱟᱫᱚ ᱢᱟᱹᱡᱷᱤ ᱟᱹᱨᱤ ᱫᱚ ᱯᱚᱭᱛᱨᱤᱠ ᱥᱚᱢᱯᱚᱛᱛᱤ ᱫᱟᱠᱚ᱾ ᱦᱮᱸ, ᱦᱮᱸ, ᱮᱠᱫᱚᱢ ᱯᱚᱭᱛᱨᱤᱠ ᱥᱚᱢᱯᱚᱛᱛᱤ ᱡᱮ ᱤᱧ ᱴᱷᱟᱹᱠᱩᱨᱫᱟ ᱨᱮ ᱢᱮᱱᱟᱭᱟ, ᱦᱮᱸ, ᱤᱧ ᱫᱚ ᱴᱷᱟᱹᱠᱩᱨᱫᱟᱨ ᱵᱚᱥᱴᱮ ᱴᱟᱸᱠ ᱠᱟᱱᱟ ᱴᱷᱟᱹᱠᱩᱨᱫᱟ᱾ ᱦᱮᱸ᱾ ᱴᱷᱟᱹᱠᱩᱨᱫᱟ, ᱴᱷᱟᱹᱠᱩᱨᱫᱟ, ᱟᱫᱚ ᱢᱟᱹᱡᱷᱤ ᱟᱹᱨᱤ, ᱚᱱᱟ ᱫᱚ ᱢᱟᱹᱡᱷᱤ ᱟᱹᱨᱤ ᱫᱚ ᱵᱟᱝ ᱠᱟᱱᱟ, ᱥᱟᱹᱨᱤ ᱫᱷᱚᱨᱚᱢ ᱟᱹᱨᱤ ᱟᱢ ᱢᱟᱹᱡᱷᱤ ᱛᱟᱞᱟᱛᱮ ᱥᱟᱵ ᱨᱟᱠᱟᱵ ᱞᱟᱹᱜᱤᱫ ᱛᱮ ᱥᱟᱹᱨᱤ ᱫᱷᱚᱨᱚᱢ ᱟᱹᱨᱤ ᱠᱟᱱᱟ, ᱢᱟᱹᱡᱷᱤ ᱟᱹᱨᱤ ᱫᱚ ᱵᱟᱝ ᱠᱟᱱᱟ᱾ ᱦᱮᱸ, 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 ᱮᱠᱫᱚᱢ ᱵᱟᱝ ᱠᱟᱱᱟ᱾ ᱱᱚᱣᱟ ᱠᱚᱫᱚ ᱟᱫᱚ ᱚᱱᱟ ᱛᱮᱠᱚ ᱧᱩᱛᱩᱢ ᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱢᱟᱹᱡᱷᱤ ᱢᱚᱦᱚᱞ, ᱢᱟᱹᱡᱷᱤ ᱢᱟᱰᱣᱟ᱾ ᱟᱫᱚ ᱩᱱᱤ ᱢᱟᱹᱡᱷᱤ ᱜᱮ ᱟᱫᱚ ᱯᱨᱤᱛᱷᱤᱵᱤ ᱨᱮ, ᱫᱷᱟᱹᱨᱛᱤ ᱨᱮ ᱢᱟᱹᱡᱷᱤ ᱪᱷᱟᱲᱟ ᱟᱫᱚ ᱫᱟᱫᱟᱜᱤᱨᱤ ᱨᱮᱱᱟᱜ ᱡᱟᱭᱜᱟ ᱦᱚᱲ ᱫᱚ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ, ᱦᱮᱸ, ᱦᱮᱸ᱾ ᱦᱮᱸ, ᱟᱫᱚ ᱧᱮᱞ ᱢᱮ, ᱚᱱᱠᱟ ᱜᱮ ᱚᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱨᱟᱹᱯᱩᱫ ᱮᱱᱟ ᱥᱮ ᱚᱱᱟ ᱯᱚᱭᱛᱨᱤᱠ ᱥᱚᱢᱯᱚᱛᱛᱤ ᱞᱮᱠᱟ ᱦᱚᱛᱮᱡ ᱛᱮᱜᱮ? ᱦᱮᱸ, ᱦᱮᱸ, ᱮᱠᱫᱚᱢ, ᱮᱠᱫᱚᱢ᱾ ᱟᱨᱚ ᱱᱤᱛᱚᱜ ᱱᱚᱣᱟ ᱵᱷᱟᱨᱚᱛ ᱡᱟᱠᱟᱛ ᱟᱨᱚ ᱠᱚ ᱮᱰ ᱟᱠᱟᱱᱟ, ᱱᱤᱛᱚᱜ ᱫᱚ ᱢᱟᱹᱡᱷᱤ ᱯᱟᱨᱜᱟᱱᱟ ᱢᱚᱦᱚᱞ᱾ ᱟᱫᱚ ᱚᱸᱰᱮ ᱢᱟᱹᱡᱷᱤ ᱥᱟᱶᱛᱮ ᱟᱨᱚ ᱯᱟᱨᱜᱟᱱᱟ ᱠᱚ ᱡᱳᱜ ᱠᱮᱫ ᱠᱚᱣᱟ᱾ ᱱᱤᱛᱚᱜ ᱫᱚ ᱩᱱᱤ ᱢᱟᱹᱡᱷᱤ ᱮᱠᱞᱟ ᱛᱮ ᱞᱮᱲᱮ ᱦᱚᱪᱚᱭᱮᱱᱟ, ᱱᱤᱛᱚᱜ ᱟᱨ ᱩᱱᱤ ᱚᱱᱠᱟ ᱠᱟᱛᱮ ᱢᱟᱹᱡᱷᱤ ᱯᱟᱨᱜᱟᱱᱟ ᱛᱮ ᱟᱨ ᱠᱟᱹᱴᱤᱡ ᱫᱚᱞᱮ ᱵᱟᱲᱦᱟᱣ ᱠᱮᱫᱟ᱾ ᱟᱜᱟᱢᱤ ᱫᱤᱱ ᱟᱨᱚ ᱠᱚ ᱧᱩᱛᱩᱢᱟ, ᱢᱟᱹᱡᱷᱤ ᱯᱟᱨᱜᱟᱱᱟ ᱜᱚᱰᱮᱛ ᱢᱚᱦᱚᱞ ᱠᱚ ᱧᱩᱛᱩᱢᱟᱜᱼᱟ᱾ ᱮᱠᱫᱚᱢ, ᱮᱠᱫᱚᱢ, ᱮᱠᱫᱚᱢ᱾ ᱟᱨᱚ ᱚᱱᱟ ᱜᱚᱰᱮᱛ ᱢᱚᱦᱚᱞ, ᱢᱟᱹᱡᱷᱤ ᱯᱟᱨᱜᱟᱱᱟ ᱜᱚᱰᱮᱛ ᱢᱚᱦᱚᱞ ᱞᱮᱲᱮ ᱥᱚᱡᱷᱮ ᱠᱟᱛᱮ ᱩᱱ ᱫᱚ ᱟᱨᱚ ᱠᱚ ᱧᱩᱛᱩᱢᱟ ᱢᱟᱹᱡᱷᱤ ᱯᱟᱨᱜᱟᱱᱟ ᱜᱚᱰᱮᱛ ᱡᱚᱜᱽ ᱢᱟᱹᱡᱷᱤ ᱢᱚᱦᱚᱞ᱾ ᱰᱷᱮᱨ ᱤᱫᱤ ᱠᱚᱣᱟ ᱠᱚ᱾ ᱦᱮᱸ, ᱦᱮᱸ, ᱦᱮᱸ᱾ ᱵᱟᱝ᱾ ᱟᱫᱚ ᱧᱮᱞᱚᱜ ᱠᱟᱱᱟ ᱚᱱᱠᱟ ᱜᱮᱛᱚ᱾ ᱦᱮᱸ, ᱦᱮᱸ, ᱦᱮᱸ᱾ ᱚᱱᱠᱟ ᱜᱮ ᱧᱮᱞᱚᱜ ᱠᱟᱱᱟ᱾ ᱟᱫᱚ ᱱᱚᱜᱼᱚ ᱱᱚᱣᱟ ᱠᱚ ᱵᱟᱧᱪᱟᱜᱼᱟ ᱪᱤᱠᱟᱹᱛᱮ ᱟᱵᱚᱣᱟᱜ ᱱᱚᱣᱟ ᱠᱚ? ᱟᱫᱚ ᱟᱹᱞᱤᱧ ᱫᱚ ᱵᱟᱹᱞᱤᱧ ᱪᱤᱱᱛᱟᱹ ᱵᱷᱟᱵᱽᱱᱟᱭᱮᱫᱟ᱾ ᱱᱮᱛᱟᱨ ᱡᱮᱦᱮᱛᱩ ᱥᱚᱢᱟᱡᱽ ᱟᱹᱨᱤ ᱞᱮᱠᱟᱛᱮ, ᱟᱵᱚ ᱢᱟᱹᱡᱷᱤ ᱟᱹᱨᱤ ᱞᱮᱠᱟᱛᱮ ᱥᱟᱹᱨᱤ ᱵᱤᱪᱟᱹᱨ ᱥᱟᱹᱨᱤ ᱵᱟᱠᱚ ᱵᱤᱪᱟᱹᱨᱮᱫ ᱛᱟᱵᱚᱱᱟ, ᱜᱚᱴᱟ ᱠᱚ ᱵᱷᱟᱜᱽ ᱪᱟᱵᱟ ᱠᱮᱫ ᱛᱟᱵᱚᱱᱟ᱾ ᱦᱮᱸ᱾ ᱦᱮᱸ, ᱟᱫᱚ ᱚᱸᱰᱮ ᱫᱚ ᱱᱤᱛᱚᱜ ᱫᱚ ᱢᱮᱱ ᱦᱩᱭᱩᱜᱼᱟ, ᱱᱚᱣᱟ ᱫᱚ ᱢᱟᱹᱡᱷᱤ ᱟᱹᱨᱤ ᱫᱚ ᱵᱟᱝ ᱠᱟᱱᱟ, ᱱᱚᱣᱟ ᱫᱚ ᱥᱟᱹᱨᱤ ᱫᱷᱚᱨᱚᱢ ᱟᱹᱨᱤ ᱠᱟᱱᱟ᱾ ᱛᱮᱦᱮᱧ ᱥᱟᱹᱨᱤ ᱫᱷᱚᱨᱚᱢ ᱟᱹᱨᱤ ᱯᱮ ᱮᱲᱮ ᱫᱷᱚᱨᱚᱢᱮᱫ ᱦᱚᱛᱮᱡ ᱛᱮᱜᱮ ᱛᱚ ᱢᱟᱹᱡᱷᱤ ᱯᱚᱫᱽ ᱠᱚ, ᱢᱟᱹᱡᱷᱤ ᱟᱹᱨᱤ ᱠᱚᱫᱚ ᱚᱱᱠᱟ ᱯᱮ ᱦᱟᱹᱴᱤᱧ ᱤᱫᱤᱜ ᱠᱟᱱᱟ᱾ ᱦᱮᱸ, ᱦᱮᱸ, ᱦᱮᱸ᱾ ᱥᱟᱹᱨᱤ ᱫᱷᱚᱨᱚᱢ ᱟᱹᱨᱤ ᱨᱮ ᱛᱚ ᱚᱱᱠᱟ ᱦᱟᱹᱴᱤᱧ ᱵᱮᱵᱚᱥᱛᱷᱟ ᱫᱚ ᱵᱟᱹᱱᱩᱜᱼᱟ᱾ ᱵᱟᱝ, ᱵᱟᱝ, ᱵᱟᱝ᱾ ᱦᱮᱸ? ᱦᱮᱸ᱾ ᱟᱫᱚ ᱱᱚᱜᱼᱚ ᱱᱟ ᱠᱚ ᱤᱭᱟᱹ ᱦᱚᱛᱮ ᱛᱮ, ᱟᱨ ᱵᱤᱥᱮᱥ ᱠᱚᱨᱮ ᱤᱧ ᱫᱚ ᱚᱱᱮ ᱮᱦᱚᱵ ᱠᱷᱚᱱᱟᱜ ᱛᱚ ᱤᱭᱟᱹ, ᱢᱟᱱᱮ ᱡᱚᱛᱚ ᱦᱚᱲᱤᱧ ᱯᱟᱸᱡᱟ ᱯᱩᱨᱟᱹᱣ ᱟᱠᱟᱫ ᱠᱚᱣᱟ ᱥᱮ᱾ ᱦᱮᱸ, ᱠᱟᱹᱴᱤᱡ ᱠᱷᱚᱡ ᱜᱮ᱾ ᱟᱫᱚ ᱯᱟᱸᱡᱟ ᱯᱩᱨᱟᱹᱣ ᱯᱩᱨᱟᱹᱣ ᱛᱮᱧ ᱧᱮᱞ ᱟᱠᱟᱫ ᱛᱟᱠᱚᱣᱟ᱾ ᱦᱮᱸ, ᱦᱮᱸ᱾ ᱴᱷᱤᱠ, ᱢᱟᱱᱮ ᱯᱨᱚᱛᱷᱚᱢᱚᱛᱚ ᱫᱚ ᱚᱱᱮ ᱡᱮᱢᱚᱱ ᱟᱵᱚ ᱦᱟᱹᱠᱩ ᱪᱟᱨ ᱵᱚᱱ ᱮᱢᱟ ᱠᱚᱣᱟ, ᱦᱟᱹᱠᱩ ᱪᱟᱨ᱾ ᱦᱮᱸ, ᱦᱮᱸ, ᱦᱮᱸ᱾ ᱯᱩᱠᱷᱨᱤ ᱨᱮ ᱦᱟᱹᱠᱩ ᱥᱟᱵ ᱞᱟᱹᱜᱤᱫ ᱛᱮ ᱯᱨᱚᱛᱷᱚᱢ ᱪᱟᱨ ᱮᱢ ᱮᱢᱟ ᱫᱮᱭᱟ᱾ ᱦᱮᱸ, ᱮᱠᱫᱚᱢ᱾ ᱟᱨ ᱚᱱᱟ ᱯᱚᱨᱮ ᱦᱟᱸᱜ ᱵᱟᱹᱬᱥᱤ ᱨᱮ ᱟᱨᱦᱚᱸ ᱪᱟᱨ ᱠᱚ ᱜᱟᱛᱷᱟᱣ ᱠᱟᱜᱼᱟ ᱩᱱᱠᱩ ᱵᱟᱹᱬᱥᱟᱹᱞ ᱫᱚ᱾ ᱦᱮᱸ᱾ ᱟᱫᱚ ᱮᱨᱯᱚᱨ ᱚᱱᱮ ᱚᱸᱰᱮ ᱠᱷᱚᱱ ᱠᱚ ᱨᱟᱠᱟᱵ ᱠᱚᱣᱟ ᱠᱚ, ᱩᱱᱠᱩ ᱦᱟᱹᱠᱩ ᱠᱚ ᱨᱟᱠᱟᱵ ᱦᱚᱪᱚᱜᱼᱟ᱾ ᱦᱮᱸ, ᱦᱮᱸ, ᱦᱮᱸ᱾ ᱟᱵᱚᱨᱮᱱ ᱡᱟᱦᱟᱸᱭ ᱡᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱠᱤᱪᱷᱩ ᱠᱤᱪᱷᱩ ᱢᱮᱱᱟᱜ ᱠᱚᱣᱟ, ᱡᱚᱛᱚ ᱫᱚ ᱵᱟᱠᱚ ᱚᱱᱠᱟᱱᱟ᱾ ᱵᱟᱝ, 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 ᱵᱟᱝ᱾ ᱩᱱᱠᱩ ᱦᱚᱸ ᱥᱚᱢᱟᱡᱽ ᱧᱩᱛᱩᱢ ᱛᱮ, ᱫᱷᱚᱨᱚᱢ ᱧᱩᱛᱩᱢ ᱛᱮ ᱠᱤᱪᱷᱩ ᱪᱟᱨ ᱠᱚ ᱜᱤᱰᱤ ᱠᱟᱜᱼᱟ, ᱪᱟᱨ᱾ ᱦᱮᱸ, ᱮᱠᱫᱚᱢ ᱪᱟᱨ ᱠᱚ ᱜᱤᱰᱤᱭᱮᱫᱟ ᱚᱱᱟ᱾ ᱦᱮᱸ, ᱟᱨ ᱚᱱᱟ ᱪᱟᱨ ᱨᱮ ᱯᱷᱮᱥᱟᱞ ᱠᱟᱛᱮ ᱦᱟᱱᱮ ᱧᱮᱞᱟᱢ ᱦᱚᱭᱛᱳ ᱨᱟᱡᱽᱱᱤᱛᱤ ᱥᱮᱫ ᱠᱚ ᱤᱫᱤᱭᱮᱫ ᱵᱚᱱᱟ᱾ ᱮᱠᱫᱚᱢ, ᱮᱠᱫᱚᱢ, ᱦᱮᱸ᱾ ᱦᱮᱸ, ᱟᱫᱚ ᱩᱱᱤ ᱫᱚ ᱵᱟᱭ ᱵᱩᱡᱽ ᱦᱚᱪᱚᱜ ᱠᱟᱱᱟ ᱡᱮ ᱤᱧ ᱫᱚ ᱨᱟᱡᱽᱱᱤᱛᱤ ᱫᱚᱧ ᱵᱟᱝ ᱠᱟᱱᱟ, ᱱᱚᱣᱟ ᱫᱚ ᱥᱚᱢᱟᱡᱽ ᱟᱹᱨᱤ ᱠᱟᱱᱟ᱾ ᱦᱮᱸ᱾ ᱮᱠᱫᱚᱢ, ᱦᱮᱸ᱾ ᱱᱚᱜᱼᱚᱭ ᱡᱮᱢᱚᱱ ᱱᱚᱰᱮ ᱟᱵᱚᱨᱮᱱ ᱠᱚ ᱵᱷᱟᱜᱽ ᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱤᱫᱴᱮᱡ ᱨᱮᱡᱤᱥᱴᱟᱨ, ᱢᱤᱫᱴᱮᱡ ᱵᱟᱝ ᱨᱮᱡᱤᱥᱴᱟᱨ᱾ ᱦᱮᱸ, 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 ᱦᱮᱸ᱾ ᱱᱤᱛᱟᱹᱭ ᱵᱟᱹᱵᱩᱭ ᱞᱟᱹᱭ ᱞᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱵᱟᱝ ᱨᱮᱡᱤᱥᱴᱟᱨ, ᱱᱚᱣᱟ ᱫᱚ NCM system, ᱢᱟᱱᱮ ᱟᱫᱤ ᱯᱚᱱᱛᱷᱟ᱾ ᱦᱮᱸ, ᱱᱤᱡᱮ ᱦᱚᱸ ᱚᱱᱟᱨᱮ ᱟᱹᱪᱩᱨ ᱦᱩᱭ ᱠᱟᱱ ᱫᱚ, ᱩᱱᱫᱚ ᱟᱹᱰᱤ ᱵᱚᱲᱚ ᱵᱚᱲᱚ ᱠᱚ ᱫᱚᱞ ᱤᱭᱟᱹ ᱠᱚ ᱞᱟᱹᱭ ᱠᱮᱫᱟ, ᱟᱵᱚ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱭ ᱨᱮᱡᱤᱥᱴᱟᱨᱚᱜ ᱛᱟᱵᱚᱱ, ᱱᱚᱣᱟ ᱫᱚ ᱱᱚᱱ ᱯᱚᱞᱤᱴᱤᱠᱮᱞ ᱠᱟᱱᱟ, ᱦᱮᱸ᱾ ᱟᱨ ᱱᱚᱱ ᱯᱚᱞᱤᱴᱤᱠᱮᱞ ᱠᱚ ᱞᱟᱹᱭᱮᱫᱟ, ᱟᱫᱚ ᱯᱚᱞᱤᱴᱤᱠᱮᱞ ᱜᱮᱛᱚ, ᱯᱚᱞᱤᱴᱤᱠᱮᱞ ᱞᱮᱠᱟᱱᱟᱜ ᱜᱮᱛᱚ ᱟᱵᱚᱣᱟᱜ ᱫᱚ ᱥᱤᱥᱴᱮᱢ ᱠᱟᱱᱟ᱾ ᱟᱵᱚᱣᱟᱜ ᱴᱷᱮᱱ ᱠᱷᱚᱱ ᱜᱮᱛᱚ ᱯᱚᱞᱤᱴᱤᱠᱮᱞ ᱫᱚᱠᱚ ᱡᱚᱱᱢᱚ ᱟᱠᱟᱫ᱾ ᱮᱠᱫᱚᱢ ᱡᱚᱱᱢᱚ᱾ ᱟᱫᱚ ᱩᱱᱨᱮ ᱟᱹᱞᱤᱧ ᱞᱤᱧ ᱢᱮᱛᱟᱜ ᱠᱚ ᱛᱟᱦᱮᱸᱫ, ᱡᱮ ᱱᱚᱣᱟ ᱫᱚ ᱱᱚᱱ ᱯᱚᱞᱤᱴᱤᱠᱟᱞ ᱵᱚᱱ ᱞᱟᱹᱭ ᱮᱫᱟ ᱵᱚᱴᱷᱮ, ᱠᱤᱱᱛᱩ ᱟᱵᱚ ᱫᱚ ᱯᱚᱞᱤᱴᱤᱠᱟᱞ ᱠᱟᱹᱢᱤ ᱠᱟᱱ ᱛᱟᱵᱚᱱᱟ᱾ ᱦᱮᱸ ᱛᱚ ᱵᱟᱠᱷᱟᱡ ᱫᱚ, ᱮᱨᱯᱚᱨ ᱧᱮᱞ ᱫᱟᱹᱧ, ᱡᱩᱫᱤ ᱟᱵᱚ ᱵᱚᱱ ᱢᱮᱱᱟ ᱡᱮ ᱱᱚᱱ ᱯᱚᱞᱤᱴᱤᱠᱟᱞ ᱠᱟᱱᱟ ᱵᱚᱱ, ᱛᱟᱦᱚᱞᱮ ᱠᱷᱟᱱ ᱢᱟ ᱵᱷᱳᱴᱟᱨ ᱠᱟᱨᱰ ᱢᱟ ᱢᱮᱱᱟᱜ ᱛᱟᱢ ᱜᱮ᱾ ᱮᱠᱫᱚᱢ, ᱦᱮᱸ, ᱛᱤ ᱠᱟᱹᱴᱩᱵ ᱵᱚᱱ ᱞᱟᱦᱟᱭᱮᱫ ᱫᱚ᱾ ᱦᱮᱸ, ᱛᱟᱦᱚᱞᱮ ᱵᱷᱳᱴᱟᱨ ᱠᱟᱨᱰ ᱢᱮᱱᱟᱜ ᱛᱟᱢ ᱠᱷᱟᱡ ᱜᱮ ᱟᱢ ᱫᱚ ᱯᱚᱞᱤᱴᱤᱠᱟᱞ ᱦᱚᱲ ᱠᱟᱱᱟᱢ᱾ ᱮᱠᱫᱚᱢ, ᱱᱚᱣᱟ ᱫᱚ ᱥᱟᱹᱨᱤ ᱠᱷᱚᱵᱚᱨ, ᱥᱟᱹᱨᱤ ᱫᱷᱚᱨᱚᱢ ᱠᱟᱛᱷᱟ ᱠᱟᱱᱟ, ᱮᱠᱫᱚᱢ᱾ ᱮᱨᱯᱚᱨ ᱡᱚᱠᱷᱚᱱ ᱜᱮ ᱵᱷᱳᱴᱟᱨ ᱠᱟᱨᱰ ᱢᱮᱱᱟᱜ ᱛᱟᱢᱟ, ᱮᱱᱠᱷᱟᱱ ᱜᱮ ᱟᱢ ᱵᱤᱱᱟᱹ ᱵᱷᱳᱴ ᱮᱢ ᱛᱮᱫᱚ ᱵᱟᱭ ᱛᱟᱦᱮᱸ ᱦᱚᱪᱚᱣᱟᱢᱟ ᱥᱚᱨᱠᱟᱨ᱾ ᱮᱠᱫᱚᱢ ᱵᱟᱭ ᱛᱟᱦᱮᱸ ᱦᱚᱪᱚᱣᱟᱜᱼᱟ᱾ ᱦᱮᱸ᱾ ᱛᱟᱦᱚᱞᱮ ᱟᱢ ᱪᱤᱠᱟᱹᱛᱮᱢ ᱞᱟᱹᱭᱫᱟ ᱤᱧ ᱯᱚᱞᱤᱴᱤᱠᱟᱞ ᱦᱚᱲ ᱵᱟᱝ ᱠᱟᱹᱱᱟᱹᱧ? ᱦᱮᱸ᱾ ᱚᱱᱟᱛᱮ ᱥᱚᱝᱵᱤᱫᱷᱟᱱ ᱡᱚᱠᱷᱚᱱ ᱜᱮ ᱛᱮᱭᱟᱨ ᱟᱠᱟᱱᱟ, ᱢᱟᱲᱟᱝ ᱟᱜ ᱫᱚ ᱦᱟᱸᱰᱮ ᱠᱷᱚᱱ ᱧᱮᱞᱟᱢ, ᱟᱵᱚ ᱡᱮᱢᱚᱱ ᱥᱟᱢᱤ ᱥᱛᱨᱤ ᱠᱚ ᱵᱟᱯᱞᱟ ᱠᱟᱵᱚᱱᱟ, ᱢᱮᱱᱟ ᱠᱚ, ᱰᱤᱸᱜᱤ ᱰᱟᱺᱜᱩᱣᱟᱹ ᱨᱮᱱᱟᱜ ᱠᱩᱰᱟᱹᱢ ᱥᱟᱛᱮ ᱮᱱᱮᱡ ᱥᱮᱨᱮᱧ ᱫᱚ ᱦᱤᱲᱤᱧ ᱠᱟᱜ ᱵᱮᱱ ᱵᱟᱹᱵᱩ ᱟᱨ ᱢᱟᱹᱭ ᱠᱤᱱ᱾ ᱦᱮᱸ? ᱮᱠᱫᱚᱢ᱾ ᱦᱮᱸ, ᱦᱮᱸ᱾ ᱚᱱᱠᱟ ᱜᱮ 1950 ᱨᱮᱱᱟᱜ 26 ᱡᱟᱱᱩᱣᱟᱨᱤ ᱞᱟᱦᱟ, ᱦᱟᱱᱛᱮ ᱢᱟᱱᱮ 1940, 1800, ᱚᱱᱛᱮᱱᱟᱜ ᱡᱟᱦᱟᱸ ᱛᱤᱱᱟᱹᱜ ᱟᱵᱚᱣᱟᱜ ᱱᱚᱝᱠᱟ ᱢᱟᱱᱮ ᱵᱤᱱᱟᱹ ᱥᱚᱝᱵᱤᱫᱷᱟᱱ ᱛᱮ ᱛᱟᱦᱮᱸ ᱞᱮᱱᱟ, ᱚᱱᱟ ᱠᱚᱫᱚ ᱦᱤᱲᱤᱧ ᱠᱟᱜ ᱢᱮ, ᱦᱤᱲᱤᱧ ᱠᱟᱛᱮ ᱫᱚᱦᱚ ᱫᱚ ᱫᱚᱦᱚᱭ ᱢᱮ, ᱠᱤᱱᱛᱩ ᱥᱚᱝᱵᱤᱫᱷᱟᱱ ᱩᱢᱩᱞ ᱨᱮ ᱫᱚᱦᱚᱭ ᱢᱮ᱾ ᱦᱮᱸ᱾ ᱛᱟᱪᱷᱟᱲᱟ ᱵᱟᱢ ᱵᱟᱧᱪᱟᱣ ᱫᱟᱲᱮᱭᱟᱜᱼᱟ᱾ ᱮᱠᱫᱚᱢ ᱵᱟᱝ ᱵᱟᱧᱪᱟᱜᱼᱟ᱾ ᱦᱮᱸ᱾ ᱟᱫᱚ ᱱᱚᱛᱮ ᱫᱚᱠᱚ ᱞᱟᱹᱭᱫᱟ, ᱤᱧ ᱫᱚ ᱱᱚᱱ ᱯᱚᱞᱤᱴᱤᱠᱮᱞ, ᱩᱱᱤ ᱛᱩᱞᱩᱡ ᱵᱟᱹᱧ ᱜᱟᱛᱮᱜᱼᱟ᱾ ᱦᱟᱹᱱᱤ ᱫᱚᱭ ᱢᱮᱱᱫᱟ, ᱤᱧ ᱫᱚ ᱯᱚᱞᱤᱴᱤᱠᱮᱞ᱾ ᱟᱨ ᱡᱟᱦᱟᱸᱭ ᱞᱟᱹᱞᱟᱹᱭ ᱠᱟᱱᱟ ᱵᱟᱝ ᱯᱚᱞᱤᱴᱤᱠᱮᱞ, ᱩᱱᱤ ᱦᱚᱸᱭ ᱢᱟᱱᱮ ᱚᱱᱟ ᱵᱷᱳᱴᱟᱨ ᱠᱟᱨᱰ ᱢᱮᱱᱟᱜ ᱛᱟᱭ ᱦᱚᱛᱮᱡ ᱛᱮ ᱟᱡ ᱦᱚᱸ ᱯᱚᱞᱤᱴᱤᱠᱮᱞ ᱦᱚᱲ ᱠᱟᱱᱟᱭ᱾ ᱟᱨ ᱵᱷᱳᱴᱮ ᱮᱢ ᱮᱫᱟ᱾ ᱟᱫᱚ ᱠᱚ ᱨᱟᱯᱟᱪᱟᱜ ᱠᱟᱱᱟ ᱠᱚ᱾ ᱟᱫᱚ ᱚᱱᱟ ᱞᱮᱠᱟᱛᱮ ᱤᱧ ᱴᱷᱮᱱ ᱵᱚᱱ ᱟᱸᱡᱚᱢ ᱞᱮᱫᱟ, ᱟᱵᱚ ᱫᱚ ᱠᱟᱴᱠᱚᱢ ᱡᱟᱹᱛᱤ, ᱚᱱᱮ ᱡᱟᱦᱟᱸᱭ ᱨᱟᱠᱟᱵ ᱠᱟᱱᱟ ᱠᱟᱹᱴᱤᱡ ᱟᱬᱜᱚᱭᱮᱱ᱾ ᱦᱮᱸ᱾ ᱟᱨ ᱫᱤᱠᱩ ᱛᱚ ᱟᱵᱚ ᱥᱚᱸᱜᱮ ᱫᱚ ᱟᱵᱚ ᱟᱵᱚ ᱜᱮᱵᱚᱱ ᱪᱷᱩᱴᱟᱹᱣ ᱠᱟᱱᱟ, ᱦᱮᱸ? ᱦᱮᱸ, ᱟᱵᱚ ᱟᱵᱚ ᱜᱮ ᱛᱟᱯᱟᱢ᱾ ᱦᱮᱸ? ᱛᱤᱱ ᱢᱟᱨᱟᱝ ᱠᱟᱛᱷᱟ᱾ ᱱᱚᱜᱼᱚᱭ ᱛᱚ ᱟᱵᱮᱱ ᱵᱮᱱ ᱞᱟᱹᱭᱫᱟ, ᱟᱵᱮᱱ ᱠᱚ ᱯᱟᱨᱜᱟᱱᱟ ᱞᱟᱜ ᱵᱮᱱ ᱞᱟᱹᱭ ᱵᱮᱱᱟ᱾ ᱟᱫᱚ ᱯᱟᱨᱜᱟᱱᱟ ᱨᱮᱱᱟᱜ ᱛᱤᱱᱟᱹᱜ ᱠᱩᱲᱟᱹᱭ ᱠᱚ ᱮᱢᱟᱜ ᱵᱮᱱ ᱛᱟᱦᱮᱱᱟ? ᱮᱠᱫᱚᱢ ᱢᱤᱫ ᱱᱮᱭᱟ ᱦᱚᱸ ᱵᱟᱝ᱾ ᱢᱟᱱᱮ ᱯᱩᱴᱩᱨ ᱥᱟᱹᱨᱤ ᱫᱷᱚᱨᱚᱢ ᱨᱮᱠᱚ ᱯᱟᱲᱟᱣ ᱞᱮᱫ ᱵᱮᱱᱟ᱾ ᱮᱠᱫᱚᱢ ᱯᱩᱴᱩᱨ ᱥᱟᱹᱨᱤ ᱫᱷᱚᱨᱚᱢ᱾ ᱱᱤᱡᱮᱨᱟᱜ ᱠᱷᱚᱨᱚᱪ ᱛᱮ ᱫᱟᱬᱟᱱ ᱵᱤᱱ, ᱱᱤᱡᱮᱨᱟᱜ ᱡᱚᱢ ᱵᱤᱱ ᱟᱨ ᱦᱚᱲ ᱵᱩᱡᱷᱟᱹᱣ ᱠᱚᱵᱤᱱ᱾ ᱦᱮᱸ᱾ ᱤᱧ ᱚᱱᱠᱟ ᱟᱫᱚ ᱥᱚᱢᱟᱡᱽ ᱨᱮ ᱦᱚᱲ ᱫᱚ ᱨᱚᱲ ᱥᱤᱬᱤᱡ ᱜᱮᱠᱚ ᱵᱟᱲᱟᱭᱟ᱾ ᱮᱠᱫᱚᱢ, ᱮᱠᱫᱚᱢ᱾ ᱟᱨ ᱢᱮᱱᱠᱷᱟᱱ ᱢᱤᱫ ᱪᱩᱯᱩᱫ ᱚᱱᱟ ᱥᱚᱢᱟᱡᱽ ᱞᱟᱹᱜᱤᱫ ᱛᱮ ᱚᱱᱮ ᱵᱮᱛᱚᱱ ᱥᱮ ᱡᱟᱦᱟᱱᱟᱜ ᱮᱢᱚᱜ ᱫᱚᱠᱚ ᱵᱟᱠᱚ ᱵᱟᱲᱟᱭᱟ᱾ ᱦᱮᱸ, ᱦᱮᱸ᱾ ᱤᱧ ᱠᱚ ᱢᱤᱛᱟᱹᱧ ᱠᱟᱱ ᱛᱟᱦᱮᱱᱟ, "ᱢᱟ ᱧᱮᱞ ᱟᱯᱮ, ᱴᱤᱠᱟᱹᱨᱟᱢ ᱩᱱᱟᱹᱜ ᱜᱟᱱᱮ ᱯᱟᱲᱦᱟᱣ ᱮᱱᱟ, ᱱᱮᱛᱟᱨ ᱫᱚ ᱪᱟᱹᱠᱨᱤ ᱠᱚ ᱵᱟᱭ ᱧᱟᱢ ᱞᱮᱫᱟ, ᱟᱵᱚ ᱚᱱᱟ ᱵᱟᱱᱟᱢ ᱨᱮᱛᱟ ᱮᱢᱟᱱ ᱠᱚ ᱟᱛᱮ ᱯᱚᱭᱨᱩᱯ ᱛᱮ ᱮᱲᱮᱭ ᱦᱮᱡ ᱠᱟᱱᱟ, ᱞᱟᱜᱟᱭ ᱯᱮᱭᱟ᱾" ᱮᱠᱫᱚᱢ᱾ ᱟᱫᱚᱧ ᱢᱮᱱᱫᱟ, ᱤᱧ ᱫᱚ ᱠᱚᱠᱚᱭ ᱤᱧ ᱦᱮᱡ ᱠᱟᱱᱟ, ᱠᱩᱢᱵᱽᱲᱩ ᱫᱚ ᱵᱟᱹᱧ ᱦᱮᱡ ᱠᱟᱱᱟ ᱵᱚᱭᱦᱟ᱾ ᱦᱮᱸ, ᱦᱮᱸ, ᱦᱮᱸ᱾ ᱡᱩᱫᱤ ᱡᱩᱴᱟᱹᱜ ᱛᱟᱯᱮ᱾ ᱟᱫᱚ ᱪᱷᱩᱴᱟᱹᱣ ᱫᱚ ᱦᱩᱭᱩᱜ ᱠᱟᱱᱟ, ᱢᱟᱱᱮ ᱡᱟᱦᱟᱸᱭ ᱠᱚ ᱥᱟᱱᱛᱟᱲ ᱠᱚ ᱵᱟᱠᱚ ᱵᱩᱡᱽ ᱫᱟᱲᱮᱭᱟᱜ ᱠᱟᱱᱟ, ᱱᱚᱣᱟ ᱠᱚ ᱵᱩᱡᱷᱟᱹᱣ ᱫᱚ ᱫᱚᱨᱠᱟᱨ ᱠᱟᱱ ᱛᱟᱵᱚᱱᱟ᱾ ᱟᱵᱚ ᱡᱮᱦᱮᱛᱩ ᱢᱤᱫᱴᱟᱝ ᱞᱤᱴᱟᱹ ᱜᱚᱸᱥᱟᱭ ᱫᱷᱚᱨᱚᱢ ᱟᱹᱨᱤ ᱠᱟᱱᱟ ᱵᱚᱱ, ᱥᱟᱹᱨᱤ ᱫᱷᱚᱨᱚᱢ ᱠᱚ ᱦᱚᱲ ᱫᱚ ᱠᱟᱹᱴᱤᱡ ᱵᱩᱡᱷᱟᱹᱣ ᱦᱩᱭᱩᱜ ᱠᱟᱱᱟ᱾ ᱦᱮᱸ, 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 ᱦᱮᱸ᱾ ᱟᱫᱚ ᱱᱤᱡᱮᱨᱟᱜ ᱛᱚ ᱩᱱᱟᱹᱜ ᱴᱟᱠᱟ ᱯᱚᱭᱥᱟ ᱠᱚᱦᱚᱸ ᱵᱟᱹᱱᱩᱜᱼᱟ, ᱠᱟᱹᱢᱤ ᱵᱷᱚᱨᱥᱟ ᱡᱚᱢ, ᱪᱟᱥᱵᱟᱥ ᱪᱟᱹᱥᱤ ᱦᱚᱲ ᱠᱟᱱᱟ, ᱦᱮᱸ᱾ ᱦᱮᱸ, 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 ᱦᱮᱸ᱾ ᱟᱫᱚ ᱱᱤᱡᱮᱨᱟᱜ ᱡᱚᱢ ᱠᱟᱛᱮ ᱡᱚᱛᱚ ᱜᱩᱞᱳ ᱵᱩᱡᱷᱟᱹᱣ ᱫᱚᱨᱠᱟᱨ᱾ ᱟᱫᱚ ᱡᱮᱢᱚᱱ ᱟᱢᱟᱜ ᱠᱟᱛᱷᱟ ᱪᱤᱛᱟᱹᱨᱟᱢ ᱫᱟᱫᱟ, ᱢᱟᱱᱮ ᱟᱫᱚ ᱤᱧ ᱫᱚ ᱤᱧᱟᱹᱜ ᱡᱚᱢ ᱠᱟᱛᱮ ᱦᱚᱲ ᱵᱩᱡᱷᱟᱹᱣ ᱫᱚ ᱵᱟᱧᱪᱟᱜ ᱠᱟᱱᱟ᱾ ᱟᱫᱚ ᱤᱭᱩᱴᱩᱵᱽ ᱠᱚᱨᱮ ᱱᱚᱣᱟ ᱠᱚᱨᱮᱧ ᱤᱭᱟᱹᱭᱮᱫᱟ, ᱢᱟ ᱧᱮᱞ ᱛᱟᱵᱚᱱ ᱯᱮ ᱟᱨ ᱵᱩᱡᱷᱟᱹᱜ ᱛᱟᱵᱚᱱ ᱯᱮ ᱟᱨ ᱛᱟᱲᱟᱢ ᱛᱟᱵᱚᱱ ᱯᱮ᱾ ᱟᱫᱚ ᱤᱧ ᱫᱚ ᱢᱚᱡᱟᱧ ᱧᱮᱞᱮᱫ ᱛᱟᱠᱚᱣᱟ᱾ ᱤᱧ ᱫᱚ ᱡᱚᱛᱚ ᱦᱚᱲ ᱜᱮ ᱵᱟᱠᱚ ᱠᱩᱥᱤᱭᱟᱹᱧᱟ, ᱠᱟᱨᱚᱱ ᱡᱟᱦᱟᱸ ᱛᱤᱱᱟᱹᱜ ᱚᱱᱟ ᱥᱟᱹᱨᱤ ᱫᱷᱚᱨᱚᱢ ᱟᱹᱨᱤ ᱵᱟᱝ ᱢᱮᱱ ᱠᱟᱛᱮ ᱢᱟᱹᱡᱷᱤ ᱟᱹᱨᱤ, ᱯᱟᱨᱜᱟᱱᱟ ᱟᱹᱨᱤ ᱠᱚ ᱞᱟᱹᱭᱫᱟ, ᱩᱱᱠᱩ ᱦᱚᱲ ᱫᱚ ᱠᱤᱱᱛᱩ ᱤᱧ ᱫᱚ ᱵᱟᱠᱚ ᱠᱩᱥᱤᱭᱟᱹᱧᱟ᱾ ᱮᱠᱫᱚᱢ ᱵᱟᱠᱚ ᱠᱩᱥᱤᱭᱟᱹᱧᱟ᱾ ᱠᱟᱨᱚᱱ ᱤᱧ ᱫᱚᱧ ᱞᱟᱹᱭᱟ, ᱥᱟᱹᱨᱤ ᱫᱷᱚᱨᱚᱢ ᱟᱹᱨᱤ ᱞᱟᱜᱟᱣ ᱢᱮ᱾ ᱟᱫᱚ ᱚᱱᱟ ᱜᱮᱛᱚ, ᱟᱫᱚ ᱥᱟᱹᱨᱤ ᱥᱟᱹᱨᱤᱢ ᱠᱟᱹᱢᱤ ᱞᱮᱠᱷᱟᱱ, ᱥᱟᱹᱨᱤ ᱠᱟᱛᱷᱟᱢ ᱨᱚᱲ ᱞᱮᱠᱷᱟᱱ, ᱥᱟᱹᱨᱤᱢ ᱵᱤᱪᱟᱹᱨ ᱞᱮᱠᱷᱟᱱ, ᱟᱫᱚ ᱵᱟᱠᱚ ᱠᱩᱥᱤᱭᱟᱢ ᱠᱟᱱᱟ᱾ ᱦᱮᱸ, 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 ᱦᱮᱸ᱾ ᱦᱚᱸᱜᱼᱚᱭ ᱱᱩᱱᱟᱹᱜ ᱢᱟᱨᱟᱝ ᱮᱢ ᱨᱤᱥᱟᱨᱪ ᱟᱠᱟᱫ ᱛᱟᱵᱚᱱᱟ, ᱱᱚᱜᱼᱚ ᱱᱚᱣᱟ ᱠᱚ ᱨᱟᱱ ᱠᱚᱛᱮ ᱵᱚᱱ ᱵᱷᱟᱜᱮᱜ ᱠᱟᱱᱟ, ᱫᱮᱞᱟ ᱞᱟᱠᱷ ᱞᱟᱠᱷ ᱴᱟᱠᱟ ᱵᱚᱱ ᱠᱷᱚᱨᱪᱟᱭᱮᱫᱟ ᱥᱚᱦᱚᱨ ᱵᱟᱡᱟᱨ ᱠᱚᱨᱮ, ᱦᱮᱸ ᱥᱮ? ᱟᱨᱚ ᱠᱚ ᱞᱟᱹᱭᱫᱟ, ᱡᱟᱦᱟᱸ ᱢᱟᱹᱡᱷᱤ ᱟᱹᱛᱩ ᱠᱚᱨᱮ, ᱯᱟᱨᱜᱟᱱᱟ ᱟᱹᱛᱩ ᱠᱚᱨᱮᱧ ᱵᱚᱞᱚᱜ ᱠᱟᱱ ᱠᱷᱟᱱ ᱢᱮᱱᱫᱟ, "ᱱᱩᱭ ᱫᱚ ᱨᱟᱱ ᱟᱹᱠᱷᱨᱤᱧ ᱦᱮᱡ ᱠᱟᱱᱟ, ᱞᱟᱜᱟᱭᱮ ᱯᱮ, ᱱᱩᱭ ᱫᱚ ᱟᱞᱚᱯᱮ ᱵᱚᱞᱚ ᱦᱚᱪᱚᱣᱟᱭᱟ᱾" ᱢᱮᱱᱠᱷᱟᱱ ᱮᱴᱟᱜ ᱡᱟᱹᱛᱤ ᱨᱟᱱ ᱟᱛᱮ ᱠᱚ ᱵᱚᱞᱚ ᱟᱠᱚ ᱠᱟᱱᱟ, ᱥᱚᱠᱛᱚ ᱠᱚ ᱯᱩᱴᱩᱨ ᱤᱫᱤᱭᱮᱫ ᱠᱚᱣᱟ, ᱩᱱ ᱫᱚ ᱵᱟᱝ ᱠᱚ ᱢᱮᱱ ᱵᱟᱲᱟᱭᱮᱫᱟ ᱩᱱᱠᱩ ᱢᱟᱹᱡᱷᱤ ᱯᱟᱨᱜᱟᱱᱟ ᱠᱚᱫᱚ᱾ ᱫᱩᱨ, ᱦᱟᱡᱟᱨ ᱦᱟᱡᱟᱨ ᱴᱟᱠᱟ, ᱱᱚᱜᱼᱚᱭ ᱥᱮᱛᱟᱜ ᱠᱷᱟᱱ ᱜᱮ ᱟᱹᱞᱤᱧᱟᱜ ᱟᱹᱛᱩ ᱨᱮᱜᱮ ᱠᱚ ᱵᱚᱞᱚᱱ ᱠᱟᱱᱟ ᱛᱚ᱾ ᱩᱱᱠᱩ ᱫᱚ ᱩᱱ ᱫᱚ ᱵᱟᱠᱚ ᱵᱟᱨᱚᱱᱮᱫ ᱠᱚᱣᱟ ᱠᱚ᱾ ᱟᱱᱴᱤ ᱨᱮᱱᱟᱜ ᱫᱟᱢ 1000 ᱴᱟᱠᱟ᱾ ᱟᱫᱚ ᱚᱱᱟ ᱪᱮᱫᱠᱟ ᱠᱚ ᱞᱟᱹᱭ ᱤᱫᱤᱭᱮᱫᱟ, ᱱᱚᱣᱟ ᱠᱚ ᱵᱟᱫ ᱜᱮᱥ ᱪᱟᱵᱟᱜᱼᱟ, ᱦᱮᱸ, ᱵᱚᱦᱚᱜ ᱟᱹᱪᱩᱨ ᱪᱟᱵᱟᱜᱼᱟ, ᱱᱟᱨ ᱯᱨᱮᱥᱟᱨ ᱵᱷᱟᱜᱮᱜᱼᱟ, ᱦᱮᱸ᱾ ᱟᱨ ᱱᱚᱣᱟ ᱦᱟᱛᱟᱣ ᱯᱮ, ᱜᱮᱨᱮᱱᱴᱤ ᱥᱚᱦᱚᱠᱟᱨ ᱨᱚᱥᱤᱫ ᱨᱮᱠᱚ ᱮᱢᱟ ᱠᱚᱣᱟ, ᱯᱷᱳᱱ ᱱᱟᱢᱵᱟᱨ, ᱡᱩᱫᱤ ᱵᱟᱝ ᱵᱷᱟᱜᱮᱜᱼᱟ ᱯᱷᱮᱨᱚᱛ ᱡᱳᱜᱽᱜᱚ, ᱦᱮᱸ᱾ ᱫᱷᱟᱹᱨᱛᱤ ᱨᱮ ᱠᱳᱱᱳ ᱜᱮᱨᱮᱱᱴᱤ ᱜᱮ ᱵᱟᱹᱱᱩᱜᱼᱟ᱾ ᱦᱮᱸ, ᱟᱫᱚ ᱚᱱᱟᱜᱤᱧ ᱢᱮᱛᱟ ᱠᱚᱣᱟ, ᱞᱟᱹᱭ, ᱫᱷᱟᱹᱨᱛᱤ ᱨᱮ ᱠᱳᱱᱳ ᱜᱮᱨᱮᱱᱴᱤ ᱢᱮᱱᱟᱜᱼᱟ? ᱦᱮᱸ? ᱟᱫᱚ ᱜᱮᱨᱮᱱᱴᱤ ᱟᱛᱮᱫ ᱠᱚ ᱮᱢᱚᱜ ᱠᱟᱱᱟ᱾ ᱟᱪᱪᱷᱟ ᱫᱟᱫᱟ, ᱟᱢ ᱢᱟᱥᱮ ᱞᱟᱹᱭ ᱢᱮ, ᱟᱢ ᱡᱟᱦᱟᱸ ᱨᱟᱱ ᱠᱚ ᱮᱢᱚᱜ ᱠᱟᱱᱟ, ᱟᱢ ᱜᱮᱨᱮᱱᱴᱤ ᱛᱮᱢ ᱮᱢ ᱫᱟᱲᱮᱭᱟᱜᱼᱟ ᱡᱮ ᱱᱚᱣᱟ ᱡᱮ ᱟᱢ ᱮᱨᱟᱧ ᱮᱢᱟᱭ ᱛᱟᱢᱟ, ᱮᱠᱫᱚᱢ ᱢᱮᱲᱦᱮᱫ ᱞᱮᱠᱟᱭ ᱵᱮᱱᱟᱣ ᱩᱛᱟᱹᱨᱚᱜᱼᱟ? ᱛᱟᱦᱚᱞᱮ ᱛᱚ ᱚᱱᱠᱟ ᱜᱮ ᱢᱮᱱ ᱜᱮ, ᱜᱮᱨᱮᱱᱴᱤ ᱵᱟᱵᱚᱱ ᱜᱩᱡᱩᱜᱼᱟ᱾ ᱛᱟᱦᱚᱞᱮ ᱡᱮ ᱱᱚᱣᱟ ᱨᱟᱱᱤᱧ ᱮᱢᱟ ᱯᱮ, ᱜᱮᱨᱮᱱᱴᱤ ᱮᱠᱫᱚᱢ ᱵᱟᱯᱮ ᱜᱩᱡᱩᱜᱼᱟ᱾ ᱦᱮᱸ᱾ ᱛᱮᱦᱮᱧ ᱢᱤᱫᱴᱟᱝ ᱜᱤᱧ ᱧᱮᱞ ᱮᱫᱟ, ᱛᱮᱦᱮᱧ ᱡᱟᱦᱟᱸ ᱛᱤᱱᱟᱹᱜ ᱠᱚ ᱵᱤᱨᱳᱫᱷᱤᱛᱟ ᱦᱚᱪᱚ, ᱤᱧᱟᱹᱜ ᱥᱟᱹᱨᱤ ᱫᱷᱚᱨᱚᱢ ᱠᱳᱢᱯᱟᱱᱤ ᱠᱟᱛᱮ ᱜᱮ ᱦᱟᱸᱜ ᱨᱟᱱᱤᱧ, ᱯᱤᱭᱳ ᱵᱚᱰᱤᱭᱟ ᱥᱟᱱᱛᱟᱲ ᱢᱮᱰᱤᱥᱤᱱ ᱦᱟᱸᱜ ᱤᱧ ᱯᱞᱟᱴᱯᱷᱚᱨᱢᱮᱫ ᱛᱟᱵᱚᱱᱟ᱾ ᱟᱫᱚ ᱦᱟᱸᱜ ᱡᱟᱦᱟᱸᱭ ᱠᱚᱠᱚ ᱨᱟᱹᱜᱤᱜ ᱠᱟᱱᱟ, ᱩᱱᱠᱩ ᱦᱚᱸ ᱢᱤᱫ ᱫᱤᱱ ᱦᱤᱞᱳᱜ ᱩᱱᱤ ᱡᱟᱦᱟᱸᱭ ᱦᱚᱲᱮ ᱨᱟᱹᱜᱤᱜ ᱠᱟᱱᱟ, ᱩᱱᱤ ᱡᱩᱫᱤ ᱟᱹᱲᱤᱥ ᱵᱮᱡᱟᱨ ᱛᱮ ᱵᱟᱝ ᱮ ᱡᱚᱢ ᱨᱮᱦᱚᱸ, ᱩᱱᱤ ᱨᱮᱱ ᱵᱚᱝᱥᱚᱫᱷᱚᱨ ᱦᱚᱸᱠᱚ ᱡᱚᱢᱟ ᱦᱟᱸᱜ᱾ ᱵᱟᱝ, ᱟᱫᱚ ᱱᱩᱠᱩ ᱫᱚᱠᱚ ᱟᱫ ᱟᱠᱟᱱ ᱛᱟᱵᱚᱱᱟ ᱫᱟᱫᱟ, ᱦᱮᱸ᱾ ᱦᱮᱸ, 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 ᱦᱮᱸ᱾ ᱚᱱᱮ ᱡᱮ ᱜᱤᱫᱽᱨᱟᱹ ᱠᱷᱚᱱ ᱠᱚ ᱚᱱᱟ ᱠᱚ ᱵᱟᱠᱚ ᱪᱚᱨᱪᱟ ᱫᱟᱲᱮ ᱠᱟᱣᱫᱟ, ᱵᱟᱯ ᱴᱷᱟᱹᱠᱩᱨ ᱫᱟ ᱠᱚ, ᱱᱚᱣᱟ ᱠᱚ ᱟᱵᱚᱨᱮᱱ ᱟᱹᱜᱤᱞ ᱦᱟᱯᱲᱟᱢ ᱠᱚ ᱠᱟᱹᱴᱤᱡ ᱤᱭᱟᱹ ᱠᱟᱫᱟ ᱠᱚ, ᱩᱱᱟᱹᱜ ᱵᱤᱱᱛᱤ ᱵᱟᱵᱚ ᱟᱹᱭᱩᱨ ᱫᱟᱲᱮ ᱠᱟᱜ ᱠᱚᱣᱟ᱾ ᱵᱟᱝ᱾ ᱦᱮᱸ, ᱯᱟᱹᱦᱤᱞ ᱦᱟᱯᱲᱟᱢ ᱠᱚ ᱚᱱᱟ ᱡᱮ ᱵᱟᱵᱚ, ᱟᱵᱚ ᱫᱚ ᱱᱚᱜᱼᱚ ᱱᱚᱣᱟ ᱨᱮᱱ ᱦᱚᱲ ᱠᱟᱱᱟ ᱵᱚᱱ, ᱱᱚᱜᱼᱚ ᱱᱚᱝᱠᱟ, ᱟᱫᱚ ᱱᱚᱜᱼᱚᱭ ᱠᱟᱹᱢᱤ ᱠᱟᱹᱥᱱᱤ ᱩᱱ ᱡᱚᱠᱷᱚᱱ ᱮᱛᱚ ᱨᱮᱸᱜᱮᱡ ᱚᱨᱮᱡ ᱦᱚᱲ ᱠᱚ ᱛᱟᱦᱮᱸ ᱠᱟᱱ ᱛᱟᱵᱚᱱᱟ, ᱟᱫᱚ ᱱᱚᱣᱟ ᱪᱟᱨᱪᱟ ᱨᱮᱱᱟᱜ ᱥᱚᱢᱚᱭ ᱵᱟᱹᱱᱩᱜ ᱛᱟᱠᱚᱣᱟ᱾ ᱦᱮᱸ, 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 ᱦᱮᱸ᱾ ᱢᱟᱱᱮ ᱫᱤᱠᱩ ᱠᱚ ᱧᱮᱞ ᱠᱚᱢ, ᱱᱩᱠᱩ ᱫᱚ ᱢᱟᱱᱮ ᱫᱤᱱᱟᱹᱢ ᱜᱮ ᱪᱟᱨᱪᱟ, ᱦᱚᱸᱜᱼᱚᱭ ᱟᱵᱚ ᱠᱚ ᱠᱷᱨᱤᱥᱴᱟᱱ ᱫᱷᱚᱨᱚᱢᱮᱫ ᱵᱚᱱᱟ᱾ ᱦᱮᱸ, ᱦᱮᱸ, ᱦᱮᱸ᱾ ᱤᱭᱟᱹᱭᱮᱫ ᱵᱚᱱᱟ ᱠᱚ, ᱱᱚᱣᱟ ᱫᱚ ᱩᱱᱠᱩ ᱠᱚ ᱪᱟᱨᱪᱟᱣ ᱠᱟᱛᱮ ᱱᱩᱠᱩ ᱠᱚ ᱯᱨᱚᱴᱮᱥᱴ ᱟᱠᱚ ᱠᱟᱱᱟ ᱠᱚ, ᱮᱢᱚᱱ ᱵᱮᱨᱮ ᱨᱮᱠᱚ ᱥᱟᱢᱵᱟᱣ ᱟᱠᱚ ᱠᱟᱱᱟ ᱡᱮ ᱱᱚᱣᱟ ᱫᱷᱚᱨᱚᱢ ᱟᱹᱨᱤ ᱨᱮ ᱛᱟᱦᱮᱸ ᱞᱮᱠᱷᱟᱱ ᱟᱹᱰᱤ ᱢᱮᱲᱦᱮᱫ ᱞᱮᱠᱟ ᱵᱮᱱᱟᱣ ᱟᱹᱱᱤᱡᱼᱟ᱾ ᱦᱮᱸ, ᱦᱮᱸ, ᱦᱮᱸ᱾ ᱦᱮᱸ᱾ ᱟᱫᱚ ᱚᱱᱮ ᱚᱱᱟ ᱞᱮᱠᱟᱛᱮ ᱮᱢᱚᱱ ᱠᱚ ᱵᱷᱤᱲᱠᱟᱹᱣ ᱪᱟᱵᱟ ᱠᱟᱛᱮ ᱠᱚ ᱵᱟᱝ ᱵᱩᱡᱽ ᱵᱟᱝ ᱥᱩᱡᱽ ᱠᱟᱛᱮ ᱟᱫᱚ ᱱᱚᱜᱼᱚ ᱱᱟ ᱨᱮ ᱴᱮᱠᱟᱣ ᱫᱟᱨᱟᱢ ᱨᱮ ᱟᱹᱰᱤ ᱡᱟᱞᱟᱜ ᱠᱟᱱᱟ᱾ ᱟᱫᱚ ᱫᱚᱢᱮ, ᱟᱫᱚ ᱤᱧ ᱫᱚ ᱱᱚᱣᱟ ᱠᱚᱨᱮ ᱫᱚ ᱡᱚᱛᱚᱧ ᱤᱭᱟᱹ ᱪᱟᱵᱟ ᱟᱠᱟᱫ ᱠᱚᱣᱟ, ᱡᱚᱛᱚ ᱜᱮ ᱥᱟᱱᱛᱟᱲ, ᱫᱤᱠᱩ ᱠᱚᱦᱚᱸ ᱥᱟᱹᱨᱤ ᱫᱷᱚᱨᱚᱢᱤᱧ ᱨᱚᱲ ᱦᱚᱪᱚ ᱟᱠᱟᱫ ᱠᱚᱣᱟ᱾ ᱮᱠᱫᱚᱢ, ᱟᱫᱚ ᱱᱚᱣᱟ ᱫᱚ ᱪᱷᱩᱴᱟᱹᱣ ᱫᱚ ᱢᱮᱱᱟᱜᱼᱟ, ᱡᱚᱛᱚ ᱦᱚᱲ ᱜᱮ ᱵᱩᱡᱷᱟᱹᱣ ᱦᱩᱭᱩᱜ ᱠᱟᱱᱟ᱾ ᱟᱫᱚ ᱱᱩᱜᱼᱩ ᱱᱩᱠᱩ ᱫᱚ ᱢᱟᱱᱮ ᱮᱢᱚᱱ ᱢᱤᱫᱴᱟᱝ ᱥᱚᱢᱚᱥᱥᱟ ᱨᱮᱠᱚ ᱛᱤᱸᱜᱩ ᱟᱠᱟᱱᱟ᱾ ᱟᱫᱚ ᱚᱱᱮ ᱡᱮ ᱟᱵᱚᱣᱟᱜ ᱱᱮᱥᱟ, ᱦᱮᱸ, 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 ᱦᱮᱸ᱾ ᱦᱮᱸ, ᱛᱮᱦᱮᱧ ᱟᱵᱚ ᱟᱹᱰᱤ ᱢᱟᱨᱟᱝ ᱫᱟᱹᱢᱤ ᱠᱟᱛᱷᱟ, ᱤᱭᱩᱴᱩᱵᱽ ᱨᱮ ᱢᱤᱫᱴᱟᱝ ᱦᱚᱲ ᱜᱚᱞᱯᱚ, ᱩᱱᱤᱭᱟᱜ ᱧᱩᱛᱩᱢ ᱞᱤᱧ ᱦᱤᱲᱤᱧᱮᱫ ᱛᱟᱭᱟ, ᱩᱱᱤ ᱫᱟᱫᱟ ᱞᱟᱹᱭᱫᱟ, ᱦᱟᱺᱰᱤ ᱯᱟᱹᱣᱨᱟᱹ ᱥᱮ ᱪᱤᱠᱟᱹᱛᱮ ᱱᱚᱛᱮ ᱵᱚᱱ ᱟᱹᱭᱩᱨ ᱠᱚᱣᱟ? ᱟᱫᱚ ᱢᱤᱫᱴᱟᱝ ᱨᱮᱸᱜᱮᱡ ᱚᱨᱮᱡ ᱟᱹᱰᱤ ᱡᱟᱞᱟ, ᱫᱟᱫᱟ, ᱟᱢᱟᱜ ᱠᱟᱛᱷᱟ ᱢᱤᱫᱴᱟᱝ ᱟᱸᱡᱚᱢ ᱠᱮᱫ ᱛᱟᱢᱟ ᱡᱮ ᱟᱹᱵᱤᱱ ᱦᱚᱸ ᱢᱤᱫ ᱥᱚᱢᱚᱭ ᱫᱚ ᱯᱮ ᱛᱮᱠᱮ ᱞᱟᱜᱼᱟ ᱵᱤᱱ, ᱦᱮᱸ? ᱟᱫᱚ ᱚᱵᱷᱟᱵ ᱨᱮᱱᱟᱜ ᱥᱚᱵᱷᱟᱵ ᱟᱨᱠᱤ᱾ ᱵᱟᱝ, ᱵᱟᱝ, ᱚᱱᱟ ᱫᱚ ᱤᱧ ᱫᱚ ᱚᱵᱷᱟᱵ ᱛᱮᱫᱚ ᱵᱟᱝ, ᱚᱵᱷᱟᱵ ᱫᱚ ᱧᱮᱞ ᱢᱮ, ᱯᱨᱤᱛᱷᱤᱵᱤ ᱨᱮ ᱡᱚᱛᱚ ᱦᱚᱲᱟᱜ ᱜᱮ ᱚᱵᱷᱟᱵ ᱢᱮᱱᱟᱜᱼᱟ᱾ ᱢᱮᱱᱠᱷᱟᱱ ᱱᱚᱣᱟ ᱫᱚ ᱱᱚᱣᱟ ᱠᱟᱨᱚᱱ ᱛᱮᱜᱮ ᱟᱛᱳ ᱨᱮ ᱵᱤᱱᱟᱹ ᱯᱚᱭᱥᱟ ᱛᱮ ᱜᱤᱫᱽᱨᱟᱹᱧ ᱯᱟᱲᱦᱟᱣᱮᱫ ᱠᱚ ᱛᱟᱦᱮᱱᱟ᱾ ᱦᱮᱸ, ᱟᱪᱪᱷᱟ, ᱟᱪᱪᱷᱟ᱾ ᱜᱚᱴᱟ ᱟᱛᱳ ᱨᱮᱱ, ᱟᱞᱮ ᱯᱚᱠᱚ ᱟᱛᱳ ᱨᱮ ᱥᱟᱱᱛᱟᱲ ᱡᱟᱹᱛᱤ ᱪᱮᱛᱟᱱ ᱨᱮ ᱥᱤᱠᱠᱷᱟ ᱨᱮᱱᱟᱜ ᱢᱟᱨᱥᱟᱞ ᱞᱮ ᱯᱟᱥᱱᱟᱣ ᱦᱚᱴᱚ ᱠᱟᱫᱟ ᱟᱞᱮᱭᱟᱜ ᱵᱚᱝᱥᱚᱫᱷᱚᱨ ᱠᱷᱚᱡ᱾ ᱮᱠᱫᱚᱢ, ᱮᱠᱫᱚᱢ᱾ ᱦᱮᱸ, ᱟᱫᱚ ᱛᱟᱦᱞᱮ ᱟᱞᱮᱭᱟᱜ ᱰᱤᱞᱟᱨ ᱛᱟᱦᱮᱸ ᱞᱮᱱᱟ᱾ ᱟᱫᱚ ᱰᱤᱞᱟᱨ ᱛᱟᱦᱮᱸ ᱞᱮᱱᱠᱷᱟᱱ ᱫᱚ ᱟᱫᱚ ᱛᱟᱦᱞᱮ ᱟᱞᱮ 16 ᱟᱱᱟ ᱨᱮᱱᱟᱜ ᱦᱮᱪᱮᱠ ᱞᱟᱭᱤᱴ ᱛᱟᱦᱮᱸ ᱞᱮᱱ ᱛᱟᱞᱮᱭᱟ, ᱛᱟᱦᱞᱮ ᱤᱧ ᱫᱚ ᱴᱤᱭᱩᱥᱤᱱᱤ ᱯᱷᱤ ᱠᱚᱦᱚᱸ ᱵᱟᱹᱧ ᱦᱟᱛᱟᱣᱟ᱾ ᱦᱮᱸ, ᱪᱮᱫ ᱦᱚᱸ ᱵᱟᱝ, ᱥᱩᱫᱷᱩ ᱚᱱᱟ ᱦᱮᱪᱮᱠ ᱞᱟᱭᱤᱴ ᱨᱮᱱᱟᱜ ᱥᱩᱱᱩᱢ ᱛᱮᱫ ᱵᱚᱱ ᱠᱤᱨᱤᱧᱟ ᱥᱚᱯᱛᱟᱦᱚ ᱨᱮ 1 ᱴᱟᱠᱟ ᱪᱟᱸᱫᱟ ᱠᱟᱛᱮᱫ, ᱦᱮᱸ᱾ ᱦᱮᱸ, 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 ᱦᱮᱸ᱾ ᱟᱫᱚ ᱚᱱᱟ ᱞᱟᱹᱜᱤᱫ ᱤᱭᱟᱹ, ᱟᱫᱚ ᱚᱱᱟᱨᱤᱧ ᱧᱮᱞ ᱠᱮᱫᱟ, ᱢᱟᱱᱮ ᱢᱤᱫ ᱪᱟᱸᱫᱚ ᱜᱮ 4 ᱴᱟᱠᱟ, ᱥᱚᱯᱛᱟᱦᱚ ᱨᱮ 1 ᱴᱟᱠᱟ ᱠᱟᱛᱮ ᱤᱧ ᱠᱟᱞᱮᱠᱥᱚᱱ ᱞᱮᱫ ᱠᱚᱣᱟ ᱜᱤᱫᱽᱨᱟᱹ ᱠᱚ, ᱢᱟᱱᱮ ᱟᱭᱳ ᱵᱟᱵᱟ ᱞᱟᱹᱭ ᱠᱟᱛᱮ ᱜᱮ, ᱦᱮᱸ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱦᱮᱪᱮᱠ ᱞᱟᱭᱤᱴ, ᱟᱨ ᱠᱳᱱᱳ ᱯᱟᱲᱦᱟᱣ ᱨᱮᱱᱟᱜ ᱯᱚᱭᱥᱟ ᱫᱚ ᱵᱟᱹᱧ ᱦᱟᱛᱟᱣᱟ᱾ ᱦᱮᱸ, ᱚᱱᱟ ᱨᱮᱱᱟᱜ ᱮᱴᱮᱱᱰᱮᱱᱥ ᱠᱷᱟᱛᱟ ᱠᱚᱦᱚᱸ ᱱᱮᱛᱟᱨ ᱦᱚᱸ ᱢᱮᱱᱟᱜ ᱜᱮᱛᱤᱧᱟ᱾ ᱟᱫᱚ ᱛᱟᱦᱞᱮ ᱡᱟᱦᱟᱸ ᱴᱷᱮᱡ ᱦᱚᱭᱛᱳ 50-70 ᱡᱚᱱ ᱜᱤᱫᱽᱨᱟᱹ ᱠᱚ ᱯᱟᱲᱦᱟᱜᱼᱟ, ᱚᱸᱰᱮ, ᱦᱮᱸ, ᱦᱮᱸ᱾ ᱚᱱᱮ ᱚᱱᱟ ᱥᱩᱱᱩᱢ ᱠᱷᱚᱨᱪᱟ, ᱛᱟᱨᱯᱚᱨᱮ ᱚᱱᱟ ᱠᱷᱟᱛᱟ ᱠᱚᱞᱚᱢ ᱠᱚᱞᱮ ᱦᱟᱛᱟᱣ ᱵᱟᱹᱲᱛᱤ ᱞᱮᱱᱠᱷᱟᱱ, ᱦᱮᱸ᱾ ᱟᱫᱚ ᱚᱱᱟ ᱠᱚ ᱞᱟᱹᱭ ᱠᱮᱫᱟ, ᱚᱱᱟ ᱫᱚ ᱴᱤᱠᱟᱹᱨᱟᱢᱮ ᱢᱟᱨᱟᱣ ᱮᱫᱟ᱾ ᱦᱮᱸ᱾ ᱢᱟᱨᱟᱣ ᱮᱫᱟ᱾ ᱟᱫᱚᱧ ᱧᱮᱞ ᱠᱮᱫᱟ, ᱟᱫᱚ ᱛᱟᱦᱞᱮ ᱤᱧ ᱢᱟ ᱯᱚᱭᱥᱟ ᱢᱟ ᱵᱟᱠᱚ ᱤᱢᱟᱹᱧᱟ, ᱟᱫᱚ ᱤᱧ ᱫᱚᱧ ᱪᱤᱠᱟᱹᱭᱟ? ᱩᱱᱫᱚ ᱛᱟᱦᱞᱮ ᱤᱧᱟᱹᱜ ᱯᱚᱭᱥᱟ ᱚᱰᱚᱠ ᱞᱟᱹᱜᱤᱫ ᱤᱧ ᱛᱚ ᱩᱱᱠᱩ ᱯᱮᱪᱷᱟᱱ ᱨᱤᱧ ᱠᱷᱟᱴᱟᱜ ᱠᱷᱟᱡ ᱫᱚ ᱤᱧᱟᱹᱜ ᱛᱚ ᱡᱚᱢ ᱧᱩ ᱫᱚ ᱢᱮᱱᱟᱜᱼᱟ ᱥᱮ? ᱮᱠᱫᱚᱢ, ᱮᱠᱫᱚᱢ ᱢᱮᱱᱟᱜᱼᱟ᱾ ᱦᱮᱸ, ᱟᱫᱚ ᱛᱟᱦᱞᱮ ᱠᱷᱟᱡ ᱚᱱᱟ ᱢᱟ ᱵᱟᱠᱚ ᱮᱢᱟᱢᱟ᱾ ᱟᱫᱚ ᱚᱱᱟ ᱤᱧ ᱫᱚ ᱠᱷᱟᱛᱟ ᱠᱟᱹᱞᱤ ᱠᱚᱞᱚᱢᱤᱧ ᱫᱚᱠᱟᱱ ᱠᱟᱜᱼᱟ᱾ ᱦᱮᱸ, ᱤᱱᱟᱹᱜᱮ ᱤᱧᱟᱹᱜ ᱫᱚ ᱞᱟᱵᱷ ᱫᱚ, ᱯᱚᱭᱥᱟ ᱫᱚ ᱵᱟᱹᱧ ᱦᱟᱛᱟᱣᱟ᱾ ᱵᱟᱝ ᱦᱟᱛᱟᱣ᱾ ᱦᱮᱸ, ᱟᱫᱚ ᱚᱱᱟ ᱠᱚᱦᱚᱸ ᱢᱮᱱ ᱫᱟᱠᱚ, "ᱭᱟ, ᱠᱤᱥᱟᱹᱬᱚᱜ ᱞᱟᱹᱜᱤᱫ ᱢᱟᱨᱟᱣ ᱮᱫᱟᱭ ᱭᱟ", ᱦᱮᱸ᱾ ᱛᱚ ᱚᱱᱟ ᱡᱚᱛᱚ ᱦᱚᱲ ᱫᱚ ᱵᱟᱠᱚ ᱮᱢ ᱮᱫᱟ᱾ ᱟᱫᱚ ᱩᱱ ᱥᱚᱢᱚᱭ ᱧᱮᱞ ᱮᱫᱟ, ᱤᱥ ᱥᱟᱞᱟ, ᱱᱩᱠᱩ ᱛᱚ ᱱᱚᱛᱮ ᱠᱷᱟᱛᱟ ᱠᱟᱹᱞᱤ ᱠᱚᱞᱚᱢ ᱦᱚᱸ ᱵᱟᱠᱚ ᱠᱤᱨᱤᱧ ᱠᱚᱣᱟ᱾ ᱦᱮᱸ? ᱦᱮᱸ, ᱟᱨ ᱚᱱᱮ ᱚᱱᱟ 1 ᱴᱟᱠᱟ ᱮᱢ ᱠᱟᱛᱮ ᱚᱱᱟ ᱪᱟᱸᱫᱟ, ᱢᱟᱱᱮ, ᱚᱱᱟ ᱥᱩᱱᱩᱢ ᱯᱚᱭᱥᱟ, ᱚᱱᱟ ᱦᱚᱸ ᱡᱟᱣᱟᱛᱮ ᱜᱤᱫᱽᱨᱟᱹ ᱡᱚᱱᱢᱚ ᱞᱮᱠᱟ ᱠᱚ ᱵᱩᱡᱷᱟᱹᱣᱟ ᱜᱟᱨᱡᱮᱱ ᱠᱚ᱾ ᱦᱮᱸ, ᱦᱮᱸ, ᱦᱮᱸ᱾ ᱟᱫᱚ ᱩᱱ ᱥᱚᱢᱚᱭ ᱫᱚᱧ ᱢᱮᱱ ᱮᱫᱟ, ᱦᱟᱯᱮ, ᱱᱩᱠᱩ ᱮᱲᱮ ᱥᱟᱱᱛᱟᱲ ᱫᱚᱧ ᱡᱚᱵᱫᱚ ᱠᱚᱣᱟ᱾ ᱟᱫᱚ ᱯᱟᱹᱣᱨᱟᱹ ᱫᱚᱠᱟᱱᱤᱧ ᱫᱷᱩᱨᱟᱹᱣ ᱮᱱᱟ᱾ ᱫᱷᱩᱨᱟᱹᱣ ᱮᱱᱟ᱾ ᱡᱟᱦᱟᱸᱭ ᱦᱚᱲ ᱢᱤᱫᱴᱟᱝ ᱜᱤᱫᱽᱨᱟᱹ ᱯᱮᱪᱷᱟᱱ ᱨᱮ ᱢᱟᱥᱮ 10-5 ᱴᱟᱠᱟ ᱠᱚᱥᱴᱚ ᱛᱮ ᱩᱠᱲᱟᱹᱣ ᱵᱟᱲᱟᱭᱟ, ᱩᱱᱠᱩ 300-400 ᱴᱟᱠᱟ ᱨᱮᱱᱟᱜ ᱤᱧᱟᱹᱜ ᱫᱚᱠᱟᱱ ᱨᱮ ᱯᱟᱹᱣᱨᱟᱹ ᱠᱚ ᱧᱩᱭᱟ᱾ ᱦᱮᱸ, ᱦᱮᱸ, ᱢᱮᱱᱫᱟᱹᱧ, ᱦᱮᱸ, ᱮᱲᱮ ᱥᱟᱱᱛᱟᱲ ᱜᱤᱧ ᱥᱟᱹᱨᱤ ᱫᱷᱚᱨᱚᱢ ᱟᱠᱟᱫ ᱠᱚᱣᱟ᱾ ᱦᱮᱸ᱾ ᱟᱪᱪᱷᱟ, ᱠᱚᱱᱚ ᱠᱚᱨᱢᱮ ᱚᱱᱟ 3, 4 ᱠᱚᱨᱮ ᱠᱚ ᱨᱟᱠᱟᱵ ᱵᱟᱲᱟᱭᱮᱱ ᱠᱷᱟᱱ, ᱦᱮᱸ, ᱤᱧ ᱨᱮᱱ ᱜᱤᱫᱽᱨᱟᱹ ᱵᱤᱥᱟᱞ, ᱦᱮᱸ, ᱵᱩᱫᱽᱫᱷᱤ ᱢᱮᱱᱟᱜ ᱛᱟᱭᱟ, ᱦᱟᱱᱟ ᱠᱚᱨᱮ ᱱᱚᱣᱟ ᱠᱚᱨᱮ ᱠᱚ ᱵᱷᱚᱨᱛᱤ ᱵᱟᱲᱟ ᱠᱮᱫ ᱠᱚᱣᱟ, ᱵᱩᱡᱽ ᱫᱟᱢ? ᱟᱨ ᱢᱟᱨ ᱠᱚ ᱯᱷᱮᱞ᱾ ᱟᱫᱚ ᱚᱱᱟ ᱫᱚ ᱴᱳᱴᱟᱞ ᱜᱟᱭᱤᱰ ᱞᱟᱭᱤᱱ ᱮᱢ ᱵᱟᱛᱟᱣᱟ, ᱛᱚᱵᱮ ᱛᱚ ᱩᱱᱤ ᱫᱚ ᱜᱤᱫᱽᱨᱟᱹ ᱫᱚᱭ ᱯᱟᱠᱚᱲᱚᱜ ᱛᱟᱢᱟ᱾ ᱮᱠᱫᱚᱢ, ᱮᱠᱫᱚᱢ, ᱴᱳᱴᱟᱞ ᱜᱟᱭᱤᱰ ᱞᱟᱭᱤᱱ ᱫᱚ ᱚᱵᱚᱥᱥᱳᱭ ᱫᱚᱨᱠᱟᱨ ᱠᱟᱱᱟ᱾ ᱛᱟᱨᱯᱚᱨᱮ ᱤᱧ ᱦᱚᱸ ᱚᱱᱠᱟ ᱜᱮ, ᱤᱧ ᱫᱚ ᱠᱟᱹᱴᱤᱡ ᱠᱟᱹᱴᱤᱡ ᱠᱷᱚᱡ ᱜᱮ ᱪᱟᱞᱟᱠ ᱤᱧ ᱛᱟᱦᱮᱸ ᱞᱮᱱᱟ, ᱡᱮ ᱪᱮᱫᱟᱜ ᱟᱵᱚ ᱫᱚ ᱛᱟᱭᱚᱢ ᱨᱮ? ᱟᱫᱚ ᱚᱱᱠᱟ ᱠᱟᱛᱮ ᱛᱟᱦᱞᱮ ᱚᱲᱟᱜ ᱠᱷᱚᱱ ᱦᱚᱸ ᱤᱧ ᱦᱚᱸ ᱚᱲᱟᱜ ᱫᱩᱣᱟᱹᱨ ᱵᱟᱠᱚ ᱜᱚᱲᱚ ᱫᱟᱲᱮᱧᱟ᱾ ᱟᱫᱚ 200 ᱵᱤᱜᱷᱟᱹ ᱡᱟᱭᱜᱟ ᱨᱮ ᱢᱤᱫᱴᱮᱱ ᱵᱤᱴ ᱚᱯᱷᱤᱥᱟᱨ ᱮ ᱛᱟᱦᱮᱸ ᱞᱮᱱᱟ, ᱜᱳᱨᱟᱪᱟᱸᱫᱽ ᱢᱩᱨᱢᱩ ᱜᱚᱢᱠᱮ, ᱩᱱᱤᱭᱟᱜ ᱱᱮᱛᱨᱤᱛᱵ ᱛᱮ, ᱤᱧ ᱵᱟᱵᱟᱣᱟᱜ ᱥᱚᱵᱷᱟᱯᱚᱛᱤ ᱛᱮ 200 ᱵᱤᱜᱷᱟᱹ ᱡᱟᱭᱜᱟ ᱨᱮ ᱵᱟᱥᱠᱚᱢ ᱤᱧ ᱨᱚᱦᱚᱭ ᱦᱚᱪᱚ ᱠᱮᱫ ᱠᱚᱣᱟ᱾ ᱟᱪᱪᱷᱟ, ᱟᱪᱪᱷᱟ᱾ ᱱᱚᱣᱟ ᱠᱤᱨᱤᱧ ᱟᱹᱠᱷᱨᱤᱧ ᱟᱵᱚᱱ, ᱱᱚᱣᱟ ᱨᱮᱱᱟᱜ ᱠᱤᱨᱤᱧ ᱟᱹᱠᱷᱨᱤᱧ ᱛᱮ ᱵᱳᱭ ᱠᱚᱵᱚᱱ ᱠᱤᱨᱤᱧᱟ, ᱯᱟᱲᱦᱟᱜ ᱟᱵᱚᱱ᱾ ᱦᱮᱸ᱾ ᱯᱨᱚᱛᱷᱚᱢ ᱨᱮ 3000 ᱴᱟᱠᱟ ᱨᱮᱱᱟᱜ ᱦᱩᱭ ᱞᱮᱱ ᱛᱟᱞᱮᱭᱟ᱾ ᱟᱫᱚ ᱜᱤᱫᱽᱨᱟᱹ ᱠᱚ ᱡᱟᱢᱟ ᱯᱮᱱᱴ ᱮᱢ ᱵᱟᱲᱟ ᱦᱩᱭᱱᱟ᱾ ᱦᱮᱸ, ᱟᱨ ᱠᱷᱟᱛᱟ ᱠᱟᱹᱞᱤ ᱠᱚᱞᱚᱢ, ᱚᱱᱟ ᱠᱚ ᱢᱮᱱᱫᱟ, "ᱢᱟᱨᱟᱣ ᱫᱟᱭ ᱭᱟ, ᱢᱟᱨᱟᱣ ᱫᱟᱭ᱾" ᱦᱮᱸ᱾ ᱟᱫᱚ ᱮᱢᱚᱱᱤᱧ ᱛᱮᱠ ᱠᱮᱫᱟ, 2000 ᱥᱟᱞ ᱨᱮ ᱚᱱᱟᱧ ᱵᱟᱹᱜᱤ ᱦᱚᱴᱚ ᱟᱫᱟ᱾ ᱩᱱᱟᱹᱜ 200 ᱵᱤᱜᱷᱟᱹ ᱨᱮᱱᱟᱜ ᱡᱟᱭᱜᱟ ᱨᱮᱱᱟᱜ ᱱᱚᱝᱠᱟ ᱵᱟᱪᱠᱚᱢ ᱯᱚᱨᱮ ᱛᱚ ᱦᱩᱭ ᱞᱮᱱᱟ, ᱚᱱᱟ ᱡᱟᱹᱱᱤᱡ 50-1 ᱞᱟᱠᱷ ᱴᱟᱠᱟ ᱨᱮᱱᱟᱜ ᱦᱩᱭ ᱠᱚᱜᱼᱟ᱾ ᱚᱱᱟ ᱦᱚᱸ ᱵᱟᱠᱚ ᱤᱨ ᱵᱟᱲᱟ ᱞᱮᱫᱟ ᱟᱠᱚ ᱦᱚᱸ᱾ ᱢᱮᱱ ᱫᱟᱠᱚ, "ᱦᱮᱸ, ᱴᱤᱠᱟᱹᱨᱟᱢᱮ ᱦᱮᱡ ᱞᱮᱱᱠᱷᱟᱱ ᱜᱮ ᱦᱟᱸᱜ ᱢᱟᱨᱟᱣᱟᱭ᱾" ᱵᱩᱡᱽ ᱫᱟᱢ? ᱟᱫᱚ ᱱᱚᱝᱠᱟ ᱵᱷᱮᱲᱟ ᱪᱟᱵᱟᱭᱮᱱᱟ ᱠᱚ, ᱚᱠᱚᱭ ᱚᱱᱟ, ᱤᱧ ᱩᱱ ᱨᱮᱜᱮᱧ ᱢᱮᱛᱟᱜ ᱠᱟᱱᱟ, ᱥᱮᱛᱟ ᱪᱩᱯᱤ ᱯᱮ ᱧᱮᱞ ᱠᱟᱫᱟ? ᱥᱮᱛᱟ ᱪᱩᱯᱤ ᱛᱤᱱ ᱜᱷᱟᱹᱲᱤᱡ ᱮᱢ ᱥᱟᱵ ᱠᱟᱜᱼᱟ, ᱤᱱ ᱜᱷᱟᱹᱲᱤᱡ ᱢᱟᱱᱮ ᱥᱚᱡᱷᱮ ᱛᱟᱦᱮᱱᱟ᱾ ᱛᱚ ᱟᱯᱮ ᱥᱟᱱᱛᱟᱲ ᱫᱚᱯᱮ ᱥᱮᱛᱟ ᱪᱩᱯᱤ ᱥᱟᱱᱛᱟᱲ ᱠᱟᱱᱟ ᱯᱮ᱾ ᱦᱮᱸ, ᱟᱫᱚ ᱱᱮᱛᱟᱨ ᱫᱚ ᱚᱠᱚᱭ 9, 10 ᱦᱟᱹᱨᱤᱡ ᱠᱚ ᱨᱟᱠᱟᱵ ᱵᱟᱲᱟᱭᱮᱱᱟ, ᱚᱠᱚᱭ 7 ᱦᱟᱹᱨᱤᱡ, ᱟᱫᱚ ᱩᱱᱠᱩ ᱜᱮ ᱱᱤᱛᱚᱜ ᱥᱚᱢᱟᱡᱽ ᱠᱚ ᱪᱟᱞᱟᱣᱮᱫᱟ, ᱟᱫᱚ ᱩᱱᱠᱩ ᱤᱧ ᱚᱱᱟ ᱰᱮᱞᱤᱵᱷᱟᱨᱤ ᱛᱟᱭᱚᱢ ᱛᱮ ᱵᱷᱟᱸᱰᱟᱱ ᱛᱟᱭᱚᱢ ᱛᱮᱠᱚ ᱵᱟᱯᱞᱟ ᱞᱤᱫᱤᱧᱟ᱾ ᱦᱮᱸ᱾ ᱟᱫᱚ ᱚᱱᱟ ᱛᱮᱜᱮ ᱠᱚ ᱞᱟᱹᱭᱫᱟ, ᱥᱟᱱᱛᱟᱲ ᱫᱚ ᱠᱟᱴᱠᱚᱢ ᱡᱟᱹᱛᱤ ᱠᱟᱱᱟ ᱵᱚᱱ, ᱢᱤᱫᱴᱤᱡ ᱠᱟᱴᱠᱚᱢᱮ ᱨᱟᱠᱟᱵ ᱠᱷᱟᱱ ᱨᱟᱜᱟᱵᱟ, ᱨᱟᱜᱟᱵᱟ, ᱫᱮᱱ ᱩᱱᱤ ᱚᱨ ᱟᱬᱜᱚᱭ ᱢᱟ᱾ ᱫᱮᱱ ᱟᱨᱚ ᱚᱨ ᱟᱬᱜᱚᱭᱮᱢ᱾ ᱦᱮᱸ᱾ ᱟᱫᱚ ᱱᱤᱛᱚᱜ ᱫᱚ ᱯᱟᱲᱟ ᱯᱨᱚᱛᱤᱵᱮᱥᱤ ᱟᱹᱛᱩ ᱚᱲᱟᱜ ᱠᱚᱨᱮ ᱫᱚ ᱵᱟᱠᱚ ᱚᱨ ᱟᱬᱜᱚᱭᱮᱫᱟ, ᱱᱤᱛᱚᱜ ᱫᱚ ᱵᱤᱥᱥᱚᱵᱮᱯᱤ ᱤᱧ ᱠᱚ ᱚᱨ ᱟᱬᱜᱚ ᱨᱮᱱᱟᱜ ᱠᱚ ᱪᱮᱥᱴᱟᱭᱮᱫᱟ᱾ ᱦᱮᱸ, ᱦᱮᱸ᱾ ᱟᱫᱚ ᱤᱧ ᱫᱚ ᱟᱫᱚ ᱱᱩᱠᱩ ᱵᱟᱠᱚ ᱵᱩᱡᱷᱟᱹᱣ ᱫᱟᱲᱮᱭᱟᱛᱟᱵᱚᱱ ᱠᱟᱱᱟ, ᱱᱚᱜᱼᱚᱭ ᱡᱮ ᱢᱤᱫᱴᱟᱝ ᱟᱵᱚᱣᱟᱜ ᱟᱹᱰᱤ ᱢᱟᱨᱟᱝ ᱱᱤᱛᱚᱜ ᱫᱚ ᱵᱤᱯᱚᱫ ᱠᱚ ᱫᱟᱨᱟᱭ ᱠᱟᱱ ᱛᱟᱵᱚᱱᱟ, ᱱᱚᱜᱼᱚᱭ SIR ᱠᱚ ᱪᱮᱫ ᱠᱚᱠᱚ ᱵᱮᱱᱟᱣᱮᱫ ᱛᱟᱵᱚᱱᱟ᱾ ᱦᱮᱸ, ᱟᱹᱭᱤᱱ ᱞᱮᱠᱟᱛᱮ ᱟᱵᱚ ᱡᱟᱭᱜᱟ ᱦᱚᱸᱜᱼᱚᱭ ᱛᱮᱦᱮᱧ ᱡᱚᱢᱤ ᱡᱚᱝᱜᱚᱞ ᱜᱚᱴᱟ ᱠᱚ ᱨᱮᱡᱮᱫ ᱵᱚᱱᱟ, ᱦᱮᱸ? ᱦᱮᱸ, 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 ᱦᱮᱸ᱾ ᱜᱚᱴᱟ ᱠᱚ ᱨᱮᱡᱮᱫ ᱵᱚᱱᱟ, ᱢᱟᱱᱮ ᱫᱟᱭᱟ ᱜᱮ ᱵᱩᱡᱷᱟᱹᱜ ᱠᱟᱱᱟ, ᱱᱚᱣᱟ ᱨᱮ ᱵᱟᱵᱚ ᱡᱩᱢᱤᱫ ᱫᱟᱲᱮᱭᱟᱜ ᱠᱟᱱᱟ, ᱥᱩᱫᱷᱩ ᱟᱵᱚ ᱟᱵᱚ ᱵᱚ ᱛᱟᱯᱟᱢ ᱵᱚᱱ ᱪᱷᱩᱴᱟᱹᱣ ᱠᱟᱱᱟ, ᱱᱚᱣᱟ ᱜᱮ ᱫᱩᱠ ᱫᱚ ᱵᱩᱡᱷᱟᱹᱜ ᱠᱟᱱᱟ ᱟᱨᱠᱤ᱾ ᱟᱨ ᱢᱤᱫᱴᱮᱱ, ᱤᱧ ᱫᱚ ᱦᱟᱸᱜ ᱯᱤ.ᱳ. ᱵᱳᱰᱤᱝ ᱥᱟᱱᱛᱟᱲ ᱢᱮᱰᱤᱥᱤᱱ ᱫᱚ ᱵᱟᱹᱧ ᱚᱞ ᱟᱠᱟᱫᱼᱟ᱾ ᱟᱪᱪᱷᱟ, ᱟᱪᱪᱷᱟ᱾ ᱚᱱᱟ ᱫᱚ ᱯᱤ.ᱳ. ᱵᱳᱰᱤᱝ ᱮ ᱚᱞ ᱟᱠᱟᱫᱟ, ᱤᱭᱩᱨᱳᱯ ᱢᱚᱦᱟᱫᱮᱥ ᱨᱮᱱ ᱱᱚᱨᱣᱮ ᱫᱤᱥᱚᱢ ᱨᱮᱱ ᱦᱚᱲ, ᱦᱮᱸ ᱥᱮ? ᱟᱪᱪᱷᱟ, ᱟᱪᱪᱷᱟ, ᱟᱪᱪᱷᱟ᱾ ᱟᱫᱚ ᱚᱱᱟ ᱵᱳᱭ ᱜᱮᱠᱚ ᱥᱟᱢᱟᱝ ᱵᱟᱲᱟ ᱛᱟᱵᱚᱱᱟ ᱟᱵᱚᱨᱮᱱ ᱠᱚᱵᱤ ᱠᱚ, ᱢᱟᱨᱟᱝ ᱢᱟᱨᱟᱝ ᱥᱤᱠᱠᱷᱤᱛᱚ ᱵᱩᱫᱽᱫᱷᱤᱡᱤᱵᱤ ᱦᱚᱲ, ᱡᱮ ᱱᱚᱜᱼᱚᱭ ᱟᱞᱮᱭᱟᱜ ᱥᱟᱱᱛᱟᱲ ᱢᱮᱰᱤᱥᱤᱱ, ᱥᱟᱱᱛᱟᱲ ᱰᱤᱠᱥᱱᱟᱨᱤ, ᱦᱮᱸ ᱥᱮ? ᱦᱮᱸ᱾ ᱟᱫᱚ ᱥᱟᱱᱛᱟᱲ ᱢᱮᱰᱤᱥᱤᱱ ᱫᱚ, ᱥᱟᱱᱛᱟᱲᱟᱜ ᱢᱮᱰᱤᱥᱤᱱ ᱫᱚ ᱢᱤᱫᱴᱤᱡ ᱚᱱᱟ ᱵᱳᱭ ᱠᱷᱚᱱ ᱱᱤᱝᱲᱟᱹᱣ ᱠᱟᱛᱮ ᱢᱤᱫᱴᱤᱡ ᱨᱟᱱ ᱚᱰᱚᱠ ᱠᱟᱛᱮ ᱵᱟᱢ ᱡᱚᱢ ᱦᱚᱪᱚ ᱫᱟᱲᱮ ᱠᱚᱣᱟ ᱥᱚᱢᱟᱡᱽ ᱨᱮᱱ ᱦᱚᱲ᱾ ᱵᱟᱝ, ᱵᱟᱠᱚ ᱡᱚᱢ ᱦᱚᱪᱚ ᱫᱟᱲᱮ ᱠᱚᱣᱟ᱾ ᱦᱮᱸ, ᱦᱮᱸ᱾ ᱟᱫᱚ ᱚᱱᱟᱧ ᱠᱟᱹᱢᱤ ᱠᱟᱜ, ᱛᱟᱦᱞᱮ ᱱᱩᱭ ᱫᱚᱠᱚ ᱢᱮᱱᱫᱟ, ᱢᱟ, ᱱᱩᱭᱟᱜ ᱢᱟ ᱡᱚᱛᱚ ᱥᱮᱫ ᱜᱮ ᱯᱚᱭᱥᱟ ᱛᱟᱭ᱾ ᱯᱚᱭᱥᱟ ᱛᱟᱭ᱾ ᱟᱫᱚ ᱠᱤᱪᱷᱩ ᱠᱤᱪᱷᱩ ᱟᱵᱚᱨᱮᱱ ᱵᱮᱨᱤᱥᱴᱟᱨ ᱫᱚᱠᱚ ᱠᱩᱞᱤ ᱵᱟᱲᱟ ᱠᱟᱫᱤᱧᱟ, "ᱛᱤᱱᱟᱹᱜ ᱮᱢ ᱤᱱᱠᱟᱢᱟ?" ᱟᱫᱚᱧ ᱢᱮᱱᱫᱟ, "ᱫᱚᱢᱮᱧ ᱤᱱᱠᱟᱢᱟ", ᱢᱮᱛᱟ ᱠᱚᱣᱟᱹᱧ᱾ ᱵᱟᱝ, ᱟᱫᱚ ᱤᱱᱠᱟᱢ ᱛᱚ ᱦᱩᱭᱩᱜᱼᱟ, ᱡᱩᱫᱤ ᱟᱹᱵᱤᱱ ᱱᱚᱜᱼᱚᱭ ᱠᱚᱢ ᱯᱚᱭᱥᱟ ᱛᱮ ᱡᱟᱦᱟᱸ ᱠᱚᱠᱚ ᱨᱟᱱ ᱠᱚᱠᱚ ᱡᱚᱢ ᱮᱫᱟ, ᱮᱵᱚᱝ ᱦᱚᱲᱢᱚ ᱨᱮ ᱠᱟᱹᱢᱤ ᱮᱢ ᱫᱟᱭ, ᱥᱟᱭᱤᱰ ᱮᱯᱷᱮᱠᱴ ᱠᱚ ᱵᱟᱹᱱᱩᱜᱼᱟ᱾ ᱦᱮᱸ, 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 ᱦᱮᱸ᱾ ᱟᱫᱚ ᱚᱱᱟ ᱛᱚ ᱡᱚᱢ ᱜᱮᱭᱟᱭ ᱦᱚᱲ᱾ ᱦᱮᱸ, ᱟᱫᱚ ᱠᱚ ᱢᱮᱱᱫᱟ, "ᱢᱟ, ᱛᱟᱦᱞᱮ ᱱᱩᱭ ᱫᱚ ᱨᱚᱛ ᱫᱮᱠᱷᱟ ᱦᱩᱭᱩᱜ ᱠᱟᱱ ᱛᱟᱭᱟ, ᱠᱚᱞᱟ ᱵᱮᱪᱟ ᱦᱩᱭᱩᱜ ᱠᱟᱱ ᱛᱟᱭᱟ᱾" ᱟᱫᱚ ᱚᱱᱟ ᱨᱮᱦᱚᱸ ᱪᱮᱫ ᱞᱮᱠᱟ ᱥᱟᱱᱛᱟᱲ ᱠᱚ ᱞᱟᱜᱟᱣ ᱠᱟᱱᱟ᱾ ᱱᱚᱜᱼᱚᱭ ᱟᱢ ᱪᱮᱛᱟᱱ ᱨᱮ ᱴᱤᱠᱟᱹᱨᱟᱢ ᱫᱟᱫᱟ, ᱱᱚᱜᱼᱚᱭ ᱟᱢ ᱢᱤᱫᱴᱟᱝ ᱦᱚᱲᱮᱢ ᱵᱟᱧᱪᱟᱣᱮᱫ ᱠᱚᱣᱟ, ᱮᱵᱚᱝ ᱦᱚᱲ ᱵᱷᱟᱜᱮ ᱡᱟᱭᱜᱟ ᱛᱮᱢ ᱤᱫᱤᱭᱮᱫ ᱠᱚᱣᱟ, ᱦᱮᱸ? ᱱᱚᱣᱟ ᱨᱮ ᱛᱤᱱᱟᱹᱜ ᱮᱴᱠᱮᱴᱚᱬᱮ? ᱚᱱᱟ ᱴᱤᱠᱟᱹᱨᱟᱢ ᱫᱟᱫᱟ ᱫᱚ ᱮᱢᱚᱱ ᱵᱮᱵᱽᱥᱟᱭ ᱠᱷᱩᱞᱟᱹᱣ ᱠᱟᱫᱟ, ᱫᱚᱢᱮ ᱴᱟᱠᱟᱭ ᱤᱱᱠᱟᱢ ᱡᱚᱱᱟᱜ ᱠᱟᱱᱟ᱾ ᱦᱚᱲᱮ ᱵᱷᱩᱞ ᱵᱩᱡᱷᱟᱹᱣ ᱠᱟᱛᱮ ᱤᱫᱤᱭᱮᱫ ᱠᱚᱛᱮ, ᱦᱮᱸ, ᱟᱭᱟᱜ ᱡᱟᱞ ᱨᱮ ᱠᱷᱟᱸᱡᱚᱭᱮᱫ ᱠᱚᱣᱟᱭ᱾ ᱟᱪᱪᱷᱟ, ᱦᱮᱸ᱾ ᱟᱠᱚ ᱦᱚᱸᱛᱚ ᱠᱚ ᱡᱟᱞ ᱠᱚ ᱵᱮᱱᱟᱣ ᱠᱟᱫᱟ, ᱟᱠᱚᱣᱟᱜ ᱢᱟ ᱡᱟᱞ ᱢᱟ ᱡᱷᱟᱸᱡᱽᱨᱟ ᱜᱮᱛᱟ ᱠᱚᱣᱟ᱾ ᱟᱫᱚ ᱟᱠᱚᱣᱟᱜ ᱫᱚ ᱵᱟᱠᱚ ᱞᱟᱹᱭ ᱫᱟ, ᱴᱷᱤᱠᱟᱹᱱᱟ ᱫᱟ, ᱟᱠᱚᱣᱟᱜ ᱫᱚ ᱵᱟᱠᱚ ᱞᱟᱹᱭ ᱫᱟ ᱡᱮ ᱦᱚᱸᱜᱼᱚᱭ ᱟᱵᱚ ᱦᱚᱲ ᱵᱚᱱ ᱱᱚᱣᱟ ᱵᱷᱩᱞ ᱟᱹᱨᱤ ᱛᱮᱵᱚᱱ ᱟᱹᱜᱩᱭᱮᱫ ᱠᱟᱫᱟ, ᱟᱵᱚ ᱥᱟᱨᱛᱷᱚ ᱤᱭᱟᱹ ᱞᱮᱠᱟᱛᱮ ᱟᱵᱚ ᱵᱚᱱ ᱞᱩᱴᱟᱹ ᱯᱩᱴᱟᱹ ᱵᱚᱱ ᱡᱚᱢ ᱡᱚᱱᱟᱜ ᱠᱟᱱᱟ᱾ ᱦᱮᱸ, ᱦᱮᱸ, ᱦᱮᱸ᱾ ᱟᱨ ᱞᱤᱴᱟᱹ ᱜᱚᱸᱥᱟᱭ ᱡᱟᱦᱮᱨ ᱛᱷᱟᱱ ᱵᱚᱱ ᱚᱯᱚᱵᱤᱛᱨᱚᱭᱮᱫᱟ, ᱱᱚᱣᱟ ᱫᱚ ᱵᱟᱠᱚ ᱞᱟᱹᱭ ᱮᱫᱟ᱾ ᱟᱪᱪᱷᱟ, ᱟᱪᱪᱷᱟ, ᱚᱱᱮ ᱚᱸᱰᱮ ᱯᱨᱚᱥᱟᱱᱛᱚ ᱫᱟᱫᱟ, ᱚᱱᱟ ᱨᱟᱱᱤᱵᱟᱸᱫᱷ ᱮᱠᱫᱚᱢ ᱚᱱᱟ ᱯᱷᱚᱨᱮᱥᱴ ᱰᱤᱯᱟᱨᱴᱢᱮᱱᱴ ᱛᱷᱟᱱᱟ ᱜᱚᱲᱟ ᱥᱩᱨ ᱨᱮ ᱤᱧ ᱚᱸᱰᱮ ᱤᱧ ᱱᱤᱡᱮ ᱫᱩᱲᱩᱵ ᱴᱷᱤᱠᱟᱹ ᱠᱟᱛᱮ ᱚᱸᱰᱮ ᱨᱟᱱ ᱟᱹᱠᱷᱨᱤᱧ ᱤᱧ ᱤᱭᱟᱹ ᱞᱮᱱᱟ᱾ ᱯᱟᱨ ᱰᱮ 2-3-4 ᱦᱟᱡᱟᱨ, 5 ᱦᱟᱡᱟᱨ ᱴᱟᱠᱟ ᱞᱤᱧ ᱟᱹᱠᱷᱨᱤᱧᱮᱫ ᱛᱟᱦᱮᱱᱟ᱾ ᱦᱮᱸ᱾ ᱚᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱯᱚᱨᱮ 6 ᱫᱤᱱ ᱛᱮ 40,000 ᱴᱟᱠᱟ ᱨᱮᱱᱟᱜ ᱟᱹᱠᱷᱨᱤᱧ ᱠᱟᱛᱮ ᱤᱧ ᱱᱚᱰᱮ ᱫᱮᱱᱟ ᱯᱟᱣᱱᱟᱧ ᱮᱢ ᱟᱠᱟᱫ ᱠᱚᱣᱟ᱾ ᱛᱟᱦᱚᱞᱮ? ᱢᱮᱱᱠᱷᱟᱱ ᱥᱟᱱᱛᱟᱲ ᱫᱚ ᱩᱱᱟᱹᱜ ᱵᱟᱠᱚ ᱦᱟᱛᱟᱣ ᱠᱟᱫᱟ, ᱫᱤᱠᱩ ᱦᱚᱲ ᱜᱮ ᱵᱮᱥᱤ ᱠᱚ ᱦᱟᱛᱟᱣ ᱠᱟᱫᱟ᱾ ᱩᱱᱤ ᱚᱸᱰᱮ ᱯᱟᱨ ᱰᱮ 3-4 ᱦᱟᱡᱟᱨ ᱴᱟᱠᱟ ᱨᱮᱱᱟᱜ ᱟᱹᱠᱷᱨᱤᱧᱮᱫ ᱛᱟᱦᱮᱱᱟ, ᱩᱱᱤ ᱠᱚ ᱵᱟᱨᱚᱱ ᱠᱮᱫᱮᱭᱟ ᱯᱨᱚᱥᱟᱱᱛᱚ ᱥᱚᱨᱮᱱ ᱡᱮ ᱩᱱᱤᱭᱟᱜ ᱫᱚ ᱥᱟᱹᱨᱤ ᱫᱷᱚᱨᱚᱢ ᱫᱚ ᱵᱟᱝ ᱠᱟᱱᱟ, ᱨᱟᱱ ᱵᱮᱵᱽᱥᱟ ᱠᱟᱱᱟ, ᱩᱱᱤ ᱠᱚ ᱵᱟᱹᱜᱤ ᱦᱚᱪᱚ ᱠᱮᱫᱮᱭᱟ᱾ ᱟᱨ ᱩᱱᱤ ᱵᱚᱠᱟ ᱦᱚᱸᱭ ᱵᱟᱹᱜᱤ ᱠᱮᱜᱼᱟ᱾ ᱦᱮᱸ, ᱟᱫᱚ ᱦᱚᱸᱜᱼᱚᱭ ᱡᱮ, ᱟᱫᱚ ᱱᱩᱠᱩ ᱫᱚ ᱢᱟᱱᱮ ᱪᱮᱫᱠᱟ, ᱦᱚᱸᱜᱼᱚ ᱱᱚᱝᱠᱟ ᱱᱩᱠᱩ ᱢᱮᱱᱟᱜ ᱠᱚ ᱛᱟᱵᱚᱱᱟ ᱥᱮ, ᱱᱚᱣᱟ ᱠᱚ ᱢᱟᱱᱮ ᱫᱷᱩᱢᱠᱤ ᱦᱩᱢᱠᱤ, ᱦᱮᱸ᱾ ᱦᱮᱸ, ᱦᱮᱸ, ᱦᱮᱸ᱾ ᱟᱫᱚ ᱮᱠᱞᱟᱢ ᱯᱟᱲᱟᱣ ᱞᱮᱠᱷᱟᱱ ᱵᱚᱛᱚᱨᱚᱜᱼᱟ, ᱵᱟᱫ ᱠᱟᱜ ᱢᱮ, ᱤᱧ ᱫᱚ ᱡᱚᱢᱟᱹᱧ ᱧᱩᱭᱟᱹᱧ, ᱴᱤᱠᱟᱹᱨᱟᱢ ᱫᱟᱫᱟ ᱥᱚᱸᱜᱮ ᱫᱚ ᱟᱫᱚ ᱵᱟᱹᱧ ᱠᱟᱞᱮᱠᱥᱮᱱᱟ᱾ ᱟᱪᱪᱷᱟ, ᱚᱸᱰᱮ ᱚᱱᱟ ᱟᱵᱚ ᱚᱱᱟ ᱨᱟᱱᱤᱵᱟᱸᱫᱷ ᱮᱞᱟᱠᱟ ᱨᱮᱱ ᱯᱟᱨᱜᱟᱱᱟ ᱢᱚᱦᱚᱞ ᱠᱚ ᱚᱱᱟ ᱠᱷᱚᱢᱚᱛᱟ ᱠᱚ ᱮᱢᱟᱫᱮ ᱫᱟᱲᱮ ᱛᱟᱦᱮᱱᱟ ᱡᱮ ᱚᱱᱟ ᱥᱤᱨᱤᱥ ᱵᱩᱴᱟᱹ ᱡᱟᱭᱜᱟ ᱨᱮ ᱫᱩᱲᱩᱵ ᱠᱟᱛᱮ ᱨᱟᱱ ᱠᱚᱭ ᱟᱹᱠᱷᱨᱤᱧᱟ ᱥᱮ ᱢᱟᱹᱡᱷᱤ ᱟᱹᱨᱤ ᱯᱨᱚᱪᱟᱨᱟ, ᱯᱨᱚᱥᱟᱱᱛᱚ ᱫᱟᱫᱟ ᱠᱚ ᱮᱢᱟᱫᱮ ᱛᱟᱦᱮᱱᱟ? ᱵᱟᱠᱚ ᱮᱢ ᱫᱟᱲᱮᱭᱟᱫᱮ ᱛᱟᱦᱮᱱᱟ᱾ ᱢᱮᱱᱠᱷᱟᱱ ᱤᱧ ᱚᱸᱰᱮᱧ ᱮᱢᱟ ᱦᱚᱴᱚ ᱟᱫᱮ ᱛᱟᱦᱮᱱᱟ ᱡᱮ ᱤᱧ ᱡᱩᱫᱤᱧ ᱵᱚᱞᱚᱜᱼᱟ ᱡᱮᱞ ᱨᱮ, ᱤᱧᱤᱧ ᱵᱚᱞᱚᱜᱼᱟ, ᱤᱧᱤᱧ ᱨᱤᱥᱟᱨᱪ ᱮᱫᱟ ᱯᱤᱭᱳ ᱤᱧ ᱛᱚ ᱩᱱᱠᱩ ᱯᱩᱞᱤᱥ ᱠᱚ ᱛᱚᱧ ᱡᱚᱢ ᱦᱚᱪᱚ ᱠᱮᱫ ᱠᱚᱣᱟ᱾ ᱦᱮᱸ? ᱛᱟᱦᱚᱞᱮ? ᱦᱮᱸ᱾ ᱟᱫᱚ ᱵᱟᱠᱚ ᱧᱮᱞ ᱥᱟᱦᱟᱣ ᱫᱟᱲᱮᱭᱟᱫᱤᱧᱟ᱾ ᱩᱱᱤ ᱦᱚᱸ ᱵᱮᱪᱟᱨᱟ, ᱟᱹᱠᱤᱱ ᱜᱮᱭᱟ ᱠᱤᱱ ᱦᱟᱲᱟᱢ ᱵᱩᱲᱦᱤ, ᱵᱟᱭ ᱴᱮᱠᱟᱣ ᱛᱟᱦᱮᱸ ᱫᱟᱲᱮᱭᱟᱫᱟ ᱩᱱᱠᱩᱣᱟᱜ ᱡᱟᱞᱟ ᱨᱮ᱾ ᱦᱮᱸ, ᱡᱮ ᱚᱱᱟ ᱫᱚ ᱟᱞᱚᱢ ᱵᱮᱨᱮᱧᱪᱟ᱾ ᱦᱮᱸ᱾ ᱟᱪᱪᱷᱟ, ᱟᱨᱚᱧ ᱞᱟᱹᱭᱫᱟ, ᱥᱟᱹᱨᱤ ᱠᱟᱛᱷᱟ ᱜᱮ, ᱱᱚᱜᱼᱚᱭ ᱟᱵᱚᱨᱮᱱ ᱥᱚᱢᱟᱡᱽ ᱠᱤᱥᱠᱩ ᱜᱩᱨᱩ ᱵᱟ, ᱩᱱᱤ ᱦᱚᱸᱛᱚ ᱵᱳᱭᱮ ᱟᱹᱠᱷᱨᱤᱧ ᱮᱫᱟ, ᱡᱚᱢᱥᱤᱢ ᱵᱤᱱᱛᱤ 320 ᱴᱟᱠᱟ ᱠᱟᱛᱮ ᱫᱟᱢ᱾ ᱦᱮᱸ, ᱦᱮᱸ᱾ ᱦᱮᱸ? ᱛᱟᱦᱚᱞᱮ ᱚᱱᱟ ᱠᱤ ᱵᱮᱵᱽᱥᱟ ᱵᱟᱝ ᱠᱟᱱᱟ? ᱡᱷᱚᱛᱚ ᱜᱮ ᱠᱟᱱ ᱛᱟᱵᱚᱱᱟ᱾ ᱦᱮᱸ? ᱟᱪᱪᱷᱟ, ᱩᱱᱤ ᱠᱤ, ᱡᱩᱫᱤ ᱩᱱᱤ ᱵᱮᱵᱽᱥᱟ ᱵᱚᱱ ᱢᱮᱛᱟ ᱛᱟᱭᱟ, ᱛᱟᱦᱚᱞᱮ ᱩᱱᱤ ᱠᱤ ᱥᱟᱨᱟ ᱠᱷᱚᱱᱮ ᱪᱟᱞᱟᱣ ᱫᱟᱲᱮᱭᱟᱜᱼᱟ ᱟᱭᱟᱜ ᱠᱷᱚᱨᱪᱟ ᱛᱮ? ᱵᱟᱝ, ᱵᱟᱝ, ᱵᱟᱝ᱾ ᱱᱚᱜᱼᱚᱭ ᱡᱮ ᱱᱩᱱᱟᱹᱜ ᱯᱮ ᱥᱴᱮᱡᱽ ᱵᱟᱲᱟᱭ ᱠᱟᱱᱟ, ᱛᱟᱦᱚᱞᱮ ᱩᱱᱤ ᱫᱚ ᱟᱭᱟᱜ ᱯᱚᱠᱮᱴ ᱠᱷᱚᱱᱮ ᱠᱷᱚᱨᱪᱟᱭᱮᱫᱟ? ᱵᱟᱝ, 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 ᱮᱠᱫᱚᱢ ᱱᱚᱣᱟ ᱫᱚ ᱥᱚᱢᱵᱷᱚᱵ ᱵᱟᱝ ᱠᱟᱱ ᱫᱚ᱾ ᱦᱮᱸ? ᱮᱨᱯᱚᱨ ᱛᱮᱦᱮᱧ ᱥᱚᱢᱟᱡᱽ ᱠᱤᱥᱠᱩ ᱜᱩᱨᱩ ᱵᱟᱵᱟ ᱠᱚᱲᱟᱢ ᱡᱚᱴᱮᱫ ᱠᱟᱛᱮ ᱵᱟᱭ ᱞᱟᱹᱭ ᱫᱟᱲᱮᱭᱟᱜᱼᱟ ᱡᱮ ᱴᱤᱠᱟᱹᱨᱟᱢ ᱫᱚ ᱦᱚᱲ ᱴᱷᱮᱡ ᱠᱟᱞᱮᱠᱥᱚᱱ ᱠᱟᱛᱮ ᱟᱨ ᱦᱚᱲ ᱴᱷᱮᱡ ᱤᱭᱟᱹ ᱠᱟᱛᱮ ᱥᱴᱮᱡᱽ ᱟᱠᱟᱫᱮᱭᱟ᱾ ᱤᱧ ᱱᱤᱡᱮᱨᱟᱜ ᱠᱷᱚᱨᱪᱟ ᱛᱤᱧ ᱟᱹᱜᱩ ᱟᱠᱟᱫ ᱠᱚᱣᱟ, ᱱᱤᱡᱮᱨᱟᱜ ᱠᱷᱚᱨᱪᱟ ᱛᱤᱧ ᱤᱭᱟᱹ ᱟᱠᱟᱫ ᱠᱚᱣᱟ᱾ ᱦᱮᱸ᱾ ᱦᱮᱸ᱾ ᱥᱚᱢᱟᱡᱽ ᱞᱟᱹᱜᱤᱫ ᱤᱧ ᱠᱟᱹᱢᱤ ᱠᱟᱱᱟ, ᱡᱩᱫᱤ ᱟᱢ ᱫᱚ ᱥᱚᱫᱟ ᱚᱲᱟᱜ ᱨᱮ, ᱢᱟᱱᱮ, ᱤᱭᱟᱹ ᱠᱚᱲᱟ ᱠᱷᱟᱱ ᱫᱚ ᱢᱚᱡᱽ ᱢᱚᱪᱲᱟ ᱢᱚᱪᱲᱟ ᱛᱮᱢ ᱥᱟᱹᱨᱤ ᱫᱷᱚᱨᱚᱢᱟ, ᱟᱨ ᱠᱩᱲᱤ ᱠᱷᱟᱱ ᱫᱚ ᱟᱢ ᱫᱚ ᱢᱚᱡᱽ ᱵᱟᱹᱱᱩᱜ ᱛᱟᱢ ᱠᱷᱟᱱ ᱫᱚ ᱟᱢ ᱫᱚ ᱚᱱᱟ ᱞᱤᱯᱤᱥᱴᱤᱠ ᱚᱡᱚᱜ ᱚᱡᱚᱜ ᱛᱮᱢ ᱥᱟᱹᱨᱤ ᱫᱷᱚᱨᱚᱢᱟ᱾ ᱚᱱᱠᱟ ᱠᱟᱱᱟ ᱠᱤᱪᱷᱩ? ᱦᱮᱸ? ᱵᱟᱝ, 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 ᱵᱟᱝ᱾ ᱟᱫᱚ ᱚᱱᱟ ᱞᱟᱹᱜᱤᱫ ᱛᱮᱫᱚ ᱤᱧ ᱫᱚ ᱠᱚᱠᱚᱭ ᱫᱚᱧ ᱚᱰᱚᱠ ᱠᱟᱱ ᱜᱮᱭᱟ, ᱠᱩᱢᱵᱽᱲᱩ ᱫᱚ ᱵᱟᱹᱧ ᱚᱰᱚᱠ ᱠᱟᱱᱟ᱾ ᱵᱩᱡᱽ ᱫᱟᱢ? ᱦᱮᱸ, ᱦᱮᱸ᱾ ᱟᱫᱚ ᱛᱟᱦᱞᱮ, ᱟᱫᱚ ᱤᱧ ᱫᱚᱠᱚ ᱢᱤᱛᱟᱹᱧᱟ, "ᱩᱱᱤ ᱫᱚ ᱟᱡ ᱮ ᱫᱟᱫᱟᱜᱤᱨᱤᱭᱮᱫᱟ᱾" ᱤᱧ ᱦᱚᱸᱛᱚᱧ ᱢᱮᱱᱟ, "ᱟᱯᱮ ᱛᱚᱯᱮ ᱫᱟᱫᱟᱜᱤᱨᱤᱭᱮᱫᱟ᱾" ᱦᱮᱸ᱾ ᱤᱧ ᱡᱩᱫᱤ ᱫᱟᱫᱟᱜᱤᱨᱤ ᱨᱮᱱᱟᱜ ᱠᱟᱛᱷᱟ ᱡᱩᱫᱤ ᱯᱮ ᱨᱟᱠᱟᱵᱤᱧᱟ, ᱛᱟᱦᱞᱮ ᱤᱧ ᱦᱚᱸᱛᱚᱧ ᱢᱮᱱᱟ, "ᱟᱯᱮ ᱛᱚᱯᱮ ᱫᱟᱫᱟᱜᱤᱨᱤᱭᱮᱫᱟ᱾" ᱦᱮᱸ, ᱮᱠᱫᱚᱢ᱾ ᱤᱧᱟᱹᱜ ᱡᱩᱫᱤ ᱥᱟᱱᱛᱟᱲ ᱢᱮᱰᱤᱥᱤᱱ ᱡᱩᱫᱤ ᱵᱮᱵᱽᱥᱟ ᱥᱟᱹᱨᱤ ᱫᱷᱚᱨᱚᱢ ᱠᱟᱱᱟ, ᱛᱟᱦᱞᱮ ᱥᱚᱢᱟᱭ ᱠᱤᱥᱠᱩ ᱜᱩᱨᱩ ᱵᱟᱵᱟ ᱫᱚ ᱡᱚᱢᱥᱤᱢ ᱵᱤᱱᱛᱤ 320 ᱴᱟᱠᱟ ᱠᱟᱛᱮ ᱫᱟᱢ, ᱚᱱᱟ ᱦᱚᱸᱛᱚ ᱵᱮᱵᱽᱥᱟ ᱠᱟᱱ ᱛᱟᱭᱟ, ᱵᱟᱝ ᱠᱟᱱᱟ? ᱵᱮᱵᱽᱥᱟ ᱠᱟᱱᱟ, ᱮᱠᱫᱚᱢ᱾ ᱦᱮᱸ? ᱟᱫᱚ ᱱᱚᱜᱼᱚ ᱱᱚᱝᱠᱟ, ᱟᱫᱚ ᱯᱨᱚᱥᱟᱱᱛᱚ ᱥᱚᱨᱮᱱ ᱫᱚ ᱮᱠᱫᱚᱢ ᱚᱸᱰᱮ ᱠᱷᱚᱡ ᱠᱚ, ᱢᱟᱱᱮ, ᱤᱧᱟᱹᱜ ᱚᱱᱟ ᱨᱟᱱ ᱟᱹᱠᱷᱨᱤᱧ ᱠᱷᱚᱡ ᱠᱚ ᱵᱟᱫ ᱦᱚᱪᱚ ᱠᱮᱫᱮ ᱜᱮᱭᱟ, ᱵᱩᱡᱽ ᱫᱟᱢ? ᱦᱮᱸ, ᱟᱪᱪᱷᱟ, ᱟᱪᱪᱷᱟ᱾ ᱟᱫᱚ ᱩᱱᱤ ᱦᱚᱸ, ᱟᱫᱚ ᱱᱮᱛᱟᱨ ᱫᱚ ᱠᱟᱹᱴᱤᱡ ᱯᱚᱥᱛᱟᱜ ᱠᱟᱱ ᱜᱮᱭᱟᱭ ᱡᱮ ᱩᱱᱫᱤᱱ ᱫᱚ ᱯᱚᱭᱥᱟᱭ ᱧᱟᱢᱮᱫ ᱛᱟᱦᱮᱱᱟ ᱠᱤᱨᱤᱧ ᱟᱹᱠᱷᱨᱤᱧ ᱠᱟᱛᱮ, ᱤᱱᱟᱹ ᱛᱮᱦᱚᱸ ᱠᱚ ᱯᱟᱹᱛᱭᱟᱹᱣᱟᱭ ᱠᱟᱱ ᱛᱟᱦᱮᱱᱟ, ᱦᱮᱸ? ᱦᱮᱸ, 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 ᱦᱮᱸ᱾ ᱟᱨ ᱱᱮᱛᱟᱨ ᱢᱟ ᱟᱫᱚ ᱵᱟᱠᱚ ᱯᱟᱹᱛᱭᱟᱹᱣᱟᱭ ᱠᱟᱱᱟ, ᱵᱩᱡᱽ ᱫᱟᱢ? ᱵᱟᱝ᱾ ᱦᱮᱸ, ᱚᱱᱟ ᱨᱮ ᱢᱚᱛᱚᱵᱷᱮᱫ ᱛᱤᱸᱜᱩᱱ ᱠᱟᱱᱟ᱾ ᱦᱮᱸ᱾ ᱦᱮᱸ᱾ ᱟᱨ ᱢᱤᱫᱴᱮᱱ ᱦᱟᱸᱜ ᱤᱭᱩᱴᱩᱵᱽ ᱠᱚᱨᱮ ᱧᱮᱞ ᱢᱮ, ᱟᱞᱮ ᱪᱮᱫ ᱞᱮᱠᱟᱱ ᱥᱟᱹᱨᱤ ᱫᱷᱚᱨᱚᱢ ᱯᱷᱟᱭᱴᱟᱨ ᱤᱧ ᱨᱤᱪᱟᱨ ᱞᱮᱫ ᱠᱚᱣᱟ ᱩᱱ ᱥᱚᱢᱚᱭ, ᱪᱮᱫ ᱞᱮᱠᱟ ᱡᱮᱢᱚᱱ ᱮᱠᱫᱚᱢ ᱩᱱᱠᱩ ᱡᱮᱢᱚᱱ ᱚᱱᱟ ᱦᱟᱺᱰᱤ, ᱪᱮᱫ ᱛᱟᱝ ᱦᱟᱺᱰᱤ ᱪᱮᱫ ᱞᱮᱠᱟ ᱨᱟᱥᱟ ᱛᱟᱦᱮᱸ ᱞᱮᱱᱠᱷᱟᱱ, ᱚᱱᱟ ᱛᱟᱝ ᱦᱟᱺᱰᱤ ᱨᱟᱥᱟ ᱢᱤᱫᱴᱤᱡ ᱠᱚᱲᱟ ᱠᱩᱲᱤ ᱧᱩ ᱞᱮᱠᱷᱟᱱ ᱪᱮᱫ ᱞᱮᱠᱟ ᱢᱟᱱᱮ ᱴᱚᱠ ᱵᱚᱜᱟᱣ ᱵᱟᱲᱟᱭᱟᱠᱚ, ᱚᱱᱠᱟ ᱯᱷᱟᱭᱴᱟᱨ ᱠᱚᱞᱮ ᱴᱚᱠ ᱵᱚᱜᱟᱣ ᱵᱟᱲᱟ ᱞᱮᱱᱟ ᱥᱮ? ᱦᱮᱸ, ᱮᱠᱫᱚᱢ, ᱮᱠᱫᱚᱢ᱾ ᱦᱮᱸ᱾ ᱡᱮᱢᱚᱱ ᱢᱚᱱᱮ ᱦᱩᱭᱩᱜ ᱠᱟᱱ ᱛᱟᱦᱮᱸ ᱱᱩᱠᱩ ᱠᱚ ᱪᱟᱹᱴᱤ ᱤᱫᱤᱭᱟᱠᱚ ᱱᱩᱠᱩ ᱯᱷᱟᱭᱴᱟᱨ ᱫᱚ᱾ ᱮᱠᱫᱚᱢ, ᱯᱷᱟᱭᱴᱟᱨ ᱠᱚ ᱢᱟᱱᱮ ᱮᱢᱚᱱ ᱧᱮᱞ ᱞᱮᱱᱟ ᱡᱮ ᱢᱟᱱᱮ ᱱᱤᱛᱚᱜ ᱫᱚ ᱢᱚᱴᱟᱢᱩᱴᱤ ᱥᱟᱱᱛᱟᱲ ᱫᱚᱠᱚ ᱡᱩᱢᱤᱫᱮᱫ ᱠᱚᱜᱮᱭᱟ᱾ ᱛᱚ ᱱᱩᱠᱩ ᱯᱷᱟᱭᱴᱟᱨ ᱫᱚ ᱤᱧ ᱴᱷᱮᱱ ᱠᱚ ᱨᱤᱪᱟᱨᱡᱽ ᱦᱚᱪᱚ ᱞᱮᱱᱟ᱾ ᱦᱮᱸ, ᱦᱮᱸ, ᱟᱫᱚ ᱵᱩᱡᱚᱜ ᱠᱟᱱᱟ ᱛᱚ, ᱱᱩᱠᱩ ᱫᱚ ᱢᱟᱱᱮ ᱟᱢ ᱴᱷᱮᱱ ᱴᱤᱠᱟᱹᱨᱟᱢ ᱫᱟᱫᱟ, ᱟᱢ ᱴᱷᱮᱱ ᱤᱭᱟᱹ ᱠᱟᱛᱮ ᱢᱤᱫᱴᱮᱱ ᱥᱩᱡᱳᱜᱽ ᱥᱩᱵᱤᱫᱷᱟ ᱠᱚ ᱞᱩᱴᱟᱹᱣ ᱨᱮᱱᱟᱜ ᱠᱚ ᱵᱮᱵᱚᱥᱛᱷᱟ ᱞᱟᱜᱼᱟ᱾ ᱦᱮᱸ, ᱟᱫᱚ ᱛᱟᱦᱞᱮ ᱫᱚᱢᱮ ᱠᱚ ᱜᱚᱴᱟ ᱵᱤᱥᱥᱚ ᱨᱮᱠᱚ ᱩᱨᱩᱢ ᱠᱮᱫ ᱠᱷᱟᱱ ᱢᱮᱱᱫᱟ, "ᱴᱤᱠᱟᱹᱨᱟᱢ ᱫᱚ ᱟᱨ ᱚᱠᱚᱭ ᱠᱟᱱᱟᱭ?" ᱢᱮᱱᱫᱟ, "ᱱᱩᱭ ᱫᱚ ᱡᱤᱨᱳ ᱯᱷᱟᱭᱴᱟᱨ ᱠᱟᱱᱟ᱾" ᱡᱤᱨᱳ᱾ ᱟᱫᱚ ᱱᱤᱛᱚᱜ ᱯᱮ ᱧᱮᱞᱮᱫ ᱠᱚᱣᱟ, ᱯᱷᱟᱭᱴᱟᱨ ᱡᱚᱛᱚ ᱠᱚ ᱞᱟᱭᱴᱟᱨ ᱯᱷᱟᱭᱴᱟᱨ ᱪᱟᱵᱟᱭᱮᱱᱟ᱾ ᱦᱮᱸ, ᱮᱠᱫᱚᱢ, ᱮᱠᱫᱚᱢ, ᱱᱚᱣᱟ ᱫᱚ ᱟᱫᱚ ᱥᱟᱹᱨᱤ ᱠᱷᱚᱵᱚᱨ, ᱥᱟᱹᱨᱤ ᱫᱷᱚᱨᱚᱢ ᱫᱚ ᱵᱟᱭ ᱮᱲᱮᱜ ᱫᱚ᱾ ᱵᱟᱭ ᱮᱲᱮᱜ ᱫᱚ᱾ ᱮᱠᱫᱚᱢ ᱵᱟᱭ ᱮᱲᱮᱜᱼᱟ, ᱱᱚᱣᱟ ᱠᱚᱫᱚ ᱮᱠᱫᱚᱢ ᱯᱟᱹᱛᱭᱟᱹᱣ ᱢᱮᱱᱟᱜᱼᱟ᱾ ᱦᱮᱸ᱾ ᱟᱫᱚ ᱛᱟᱦᱞᱮ ᱱᱤᱛᱚᱜ ᱫᱚ ᱚᱱᱮ ᱡᱮ ᱤᱧ ᱴᱷᱮᱱ ᱠᱚ ᱟᱞᱟᱫᱟ ᱠᱟᱛᱮ ᱯᱨᱚᱥᱟᱱᱛᱚ ᱫᱟᱫᱟ ᱦᱚᱸᱭ ᱟᱞᱟᱫᱟ ᱠᱮᱫᱟ, ᱚᱞ ᱤᱱᱰᱤᱭᱟ ᱥᱟᱹᱨᱤ ᱫᱷᱚᱨᱚᱢ ᱯᱷᱟᱭᱴᱟᱨ ᱚᱠᱟ ᱥᱮᱫ ᱜᱚᱞ ᱮᱱ ᱜᱮᱭᱟ ᱮᱱᱛᱮ ᱦᱟᱱᱛᱮ᱾ ᱵᱟᱝ, ᱟᱫᱚ ᱱᱚᱣᱟ ᱠᱚᱜᱮ ᱢᱟᱱᱮ ᱟᱵᱚ ᱵᱟᱵᱚ ᱵᱩᱡᱽ ᱫᱟᱲᱮᱭᱟᱜ ᱠᱟᱱᱟ, ᱟᱵᱚ ᱟᱵᱚ ᱛᱮᱵᱚᱱ ᱦᱟᱹᱴᱤᱧᱚᱜ ᱠᱟᱱᱟ᱾ ᱦᱮᱸ᱾ ᱟᱨ ᱱᱚᱣᱟ ᱡᱟᱦᱟᱸ ᱨᱤᱥᱟᱨᱪ ᱤᱭᱟᱹ ᱠᱟᱱᱟ, ᱟᱨ ᱟᱹᱵᱤᱱᱟᱜ ᱛᱟᱲᱟᱢ ᱰᱟᱦᱟᱨ ᱡᱟᱦᱟᱸ ᱠᱟᱱᱟ, ᱮᱠᱫᱚᱢ ᱱᱚᱣᱟ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱜᱮ ᱠᱟᱱᱟ ᱟᱨ ᱥᱟᱹᱨᱤ ᱤᱭᱟᱹ ᱜᱮ ᱠᱟᱱᱟ᱾ ᱦᱮᱸ, ᱮᱲᱮ ᱫᱚ ᱢᱤᱫᱴᱟᱝ ᱦᱚᱸ ᱵᱟᱝ ᱛᱟᱦᱮᱱ ᱠᱟᱱᱟ ᱥᱮ ᱱᱚᱣᱟ ᱨᱮᱫᱚ᱾ ᱟᱫᱚ ᱚᱱᱮ ᱛᱚᱧ ᱢᱮᱱᱫᱟ, ᱤᱧ ᱦᱚᱸ ᱟᱞᱚᱯᱮ ᱜᱚᱡᱤᱧᱟ, ᱟᱨ ᱟᱯᱮ ᱦᱚᱸ ᱵᱟᱹᱧ ᱜᱚᱡ ᱯᱮᱭᱟ᱾ ᱤᱧ ᱦᱚᱸ ᱡᱩᱫᱤᱧ ᱵᱷᱩᱞ ᱠᱷᱟᱱ ᱟᱯᱮᱭᱟᱜ ᱡᱟᱸᱜᱟ ᱡᱟᱯᱟᱜ ᱨᱮ ᱠᱷᱚᱢᱟᱧ ᱦᱟᱛᱟᱣᱟ, ᱟᱨ ᱟᱯᱮ ᱦᱚᱸ ᱡᱩᱫᱤ ᱯᱮ ᱵᱷᱩᱞᱟ, ᱚᱱᱟ ᱫᱚ ᱤᱧ ᱴᱷᱮᱱ ᱯᱮ ᱠᱷᱚᱢᱟ ᱯᱮ ᱦᱟᱛᱟᱣᱟ ᱥᱮ ᱵᱟᱯᱮ ᱠᱷᱚᱢᱟ, ᱚᱱᱟ ᱫᱚ ᱵᱟᱹᱧ ᱵᱟᱲᱟᱭᱟ᱾ ᱛᱚᱵᱮ ᱡᱚᱛᱚ ᱦᱚᱲ ᱜᱮ ᱡᱤᱣᱮᱫ ᱵᱚᱱ ᱛᱟᱦᱮᱱ ᱢᱟ, ᱟᱨ ᱵᱚᱱ ᱛᱟᱲᱟᱢ ᱵᱟᱲᱟᱭ ᱢᱟ, ᱟᱨ ᱧᱮᱞ ᱧᱮᱯᱮᱞ ᱢᱟᱵᱚᱱ ᱚᱠᱚᱭ ᱪᱮᱫ ᱵᱚᱱ ᱠᱟᱹᱢᱤ ᱠᱟᱱᱟ᱾ ᱠᱟᱹᱢᱤ ᱠᱟᱱᱟ, ᱦᱮᱸ᱾ ᱦᱮᱸ᱾ ᱟᱫᱚ ᱚᱱᱟᱜᱤᱧ ᱢᱮᱛᱟ ᱠᱚᱣᱟ, ᱞᱟᱹᱭᱫᱟᱹᱧ, ᱟᱵᱚ ᱫᱚ ᱟᱞᱚᱵᱚᱱ ᱛᱟᱯᱟᱢ ᱢᱟ, ᱟᱨ ᱟᱵᱚ ᱫᱚ ᱟᱞᱚᱵᱚᱱ ᱜᱚᱯᱚᱡ ᱢᱟ᱾ ᱦᱮᱸ, ᱦᱮᱸ, ᱦᱮᱸ᱾ ᱟᱵᱚ ᱫᱚ ᱠᱟᱛᱷᱟ ᱠᱚᱛᱮ ᱥᱟᱹᱨᱤ ᱫᱚ ᱟᱵᱚ ᱫᱚ ᱢᱮᱱᱟᱜ ᱛᱟᱵᱚᱱᱟ, 12 ᱥᱮᱨᱢᱟ ᱟᱪᱟᱨ ᱠᱟᱛᱮ, ᱵᱤᱪᱟᱹᱨ ᱠᱟᱛᱮ, ᱡᱟᱦᱟᱸ ᱡᱟᱦᱟᱱᱟᱜ ᱟᱹᱨᱤ ᱫᱷᱚᱨᱚᱢ ᱠᱚ ᱵᱮᱱᱟᱣ ᱟᱠᱟᱫ ᱵᱚᱱᱟ, ᱞᱤᱴᱟᱹ ᱜᱚᱸᱥᱟᱭ ᱟᱹᱭᱩᱨ ᱥᱟᱥᱛᱚᱜ ᱛᱮ᱾ ᱦᱮᱸ, ᱦᱮᱸ᱾ ᱟᱫᱚ ᱱᱚᱣᱟ ᱫᱚᱵᱚ ᱟᱞᱚᱵᱚᱱ ᱱᱤᱥᱲᱟᱹᱣ ᱠᱟᱛᱮ ᱟᱞᱚᱵᱚᱱ ᱰᱩᱵᱩᱡ ᱜᱚᱫ ᱠᱟᱜ ᱢᱟ, ᱦᱮᱸ? ᱦᱮᱸ, ᱦᱮᱸ, ᱦᱮᱸ᱾ ᱟᱫᱚ ᱱᱩᱠᱩ ᱟᱵᱚ ᱰᱩᱵᱩᱡᱚᱜ ᱠᱟᱱ ᱞᱮᱠᱟᱧ ᱵᱩᱡ ᱮᱫᱟ ᱟᱨᱠᱤ᱾ ᱟᱞᱮᱭᱟᱜ ᱱᱚᱰᱮ, ᱦᱮᱸ, ᱟᱞᱮ ᱱᱚᱰᱮ ᱢᱤᱫᱴᱮᱡ ᱡᱮᱞᱟ ᱯᱟᱨᱜᱟᱱᱟ ᱢᱮᱱᱟᱭᱟ, ᱨᱚᱛᱚᱱᱞᱟᱞ ᱦᱟᱸᱥᱫᱟᱜ ᱜᱚᱢᱠᱮ, ᱦᱮᱸ? ᱦᱮᱸ, ᱵᱟᱝ, ᱩᱱᱠᱩᱣᱟᱜ ᱡᱷᱚᱛᱚᱧ ᱧᱮᱞ ᱮᱫᱟ, ᱟᱫᱚ ᱱᱩᱠᱩ ᱫᱚ ᱪᱮᱫ ᱠᱚ ᱠᱷᱚᱡᱚᱜ ᱠᱟᱱ ᱛᱟᱵᱚᱱᱟ? ᱟᱫᱚ ᱛᱟᱦᱞᱮ ᱤᱧ ᱩᱱ ᱢᱟᱨᱟᱝ ᱵᱤᱥᱥᱚ ᱨᱮᱱᱟᱜ ᱤᱧ ᱠᱟᱹᱢᱤ ᱠᱟᱱᱟ, ᱴᱟᱠᱤ ᱴᱩᱠᱤ ᱦᱚᱲ ᱴᱷᱮᱡ ᱜᱮ ᱵᱟᱹᱧ ᱫᱮᱱᱟ ᱯᱟᱣᱱᱟ, ᱥᱮ ᱟᱡ ᱜᱮ ᱫᱮᱱᱟ ᱯᱟᱣᱱᱟ ᱵᱟᱹᱱᱩᱜ ᱠᱟᱫᱮᱭᱟ? ᱟᱨ ᱠᱷᱚᱵᱚᱨ ᱨᱮ ᱵᱟᱲᱟᱭ ᱢᱮᱱᱟᱜᱼᱟ, ᱟᱡ ᱜᱮ ᱵᱟᱹᱦᱩ ᱴᱷᱮᱱᱮ ᱠᱮᱥᱮ ᱡᱚᱢ ᱟᱠᱟᱫᱟ᱾ ᱟᱡ ᱜᱮ ᱵᱟᱹᱦᱩ ᱵᱟᱭ ᱫᱚᱦᱚᱭᱮ ᱠᱟᱱᱟ, ᱩᱱᱤ ᱠᱚ ᱯᱟᱨᱜᱟᱱᱟ ᱟᱠᱟᱫᱮᱭᱟ᱾ ᱯᱟᱨᱜᱟᱱᱟ᱾ ᱟᱫᱚ ᱤᱧᱟᱹᱜ ᱫᱚ ᱵᱟᱝᱢᱟ ᱪᱮᱞᱮᱫ ᱵᱟᱹᱧ ᱥᱠᱩᱞᱟ, ᱯᱷᱟᱸᱠᱤᱭᱮᱫᱟᱹᱧ, ᱦᱮᱸ, ᱟᱨᱚ ᱦᱚᱲᱤᱧ ᱜᱚᱡᱮᱫ ᱠᱚᱣᱟ, ᱱᱚᱣᱟ ᱠᱚ ᱞᱟᱹᱜᱤᱫ ᱛᱮ ᱦᱚᱲ ᱟᱛᱮᱫ ᱮ ᱠᱮᱥ ᱟᱠᱟᱫᱤᱧᱟ, ᱵᱩᱡ ᱠᱮᱫᱟᱢ? ᱦᱮᱸ᱾ ᱟᱫᱚ ᱢᱮᱱᱫᱟ, ᱴᱷᱤᱠ ᱜᱮᱭᱟ᱾ ᱵᱟᱠᱚ ᱫᱟᱲᱮᱭᱟᱜᱼᱟ ᱥᱟᱹᱨᱤ ᱠᱚ᱾ ᱟᱫᱚ ᱱᱚᱣᱟ ᱠᱚᱫᱚ ᱵᱟᱠᱚ ᱫᱟᱲᱮᱭᱟᱜᱼᱟ᱾ ᱡᱟᱦᱟᱸ ᱛᱤᱱᱟᱹᱜ ᱠᱚ ᱠᱮᱥ ᱠᱚ ᱟᱨ ᱠᱚ ᱡᱟᱦᱟᱸ ᱠᱚ ᱥᱟᱹᱨᱤ ᱫᱷᱚᱨᱚᱢ ᱥᱟᱹᱨᱤ ᱞᱤᱴᱟᱹ ᱜᱚᱸᱥᱟᱭ ᱟᱵᱚ ᱛᱟᱭᱚᱢ ᱨᱮ ᱢᱮᱱᱟᱭᱟ, ᱚᱱᱟ ᱫᱚ ᱫᱟᱫᱟ ᱤᱧ ᱫᱩᱧ ᱯᱟᱹᱛᱭᱟᱹᱜᱼᱟ᱾ ᱦᱮᱸ, ᱟᱨ ᱥᱟᱹᱨᱤ ᱠᱷᱚᱵᱚᱨ ᱥᱟᱹᱨᱤ ᱤᱭᱟᱹ ᱠᱟᱱᱟ ᱱᱚᱣᱟ ᱫᱚ᱾ ᱟᱫᱚ ᱵᱟᱠᱚ ᱞᱟᱹᱭᱟ, ᱥᱚᱨᱜᱚ ᱨᱮᱱᱟᱜ ᱥᱤᱲᱤ ᱫᱚ ᱟᱹᱰᱤ ᱠᱩᱪᱤᱛ ᱜᱮᱭᱟ, ᱟᱨ ᱱᱚᱨᱚᱠ ᱨᱮᱱᱟᱜ ᱫᱚ ᱟᱹᱰᱤ ᱚᱥᱟᱨ ᱜᱮᱭᱟ, ᱢᱤᱫ ᱜᱷᱟᱹᱲᱤ ᱛᱮ ᱠᱷᱟᱸᱡᱚᱝᱚᱜᱼᱟ᱾ ᱦᱮᱸ᱾ ᱟᱪᱪᱷᱟ, ᱱᱚᱣᱟ ᱨᱟᱱ ᱠᱚ ᱟᱛᱮᱧ ᱢᱮᱛᱟ ᱠᱚ ᱠᱟᱱᱟ, ᱢᱮᱱᱫᱟᱹᱧ ᱜᱟᱹᱰᱤ ᱮᱢᱟ ᱯᱮ ᱦᱩᱭᱩᱜᱼᱟ, ᱟᱯᱮ ᱱᱚᱣᱟ ᱜᱟᱹᱰᱤ ᱟᱛᱮ ᱫᱟᱬᱟᱱ ᱯᱮ, ᱵᱮᱯᱟᱨ ᱵᱟᱱᱤᱡᱽᱡᱚᱭ ᱯᱮ, ᱮᱴᱟᱜ ᱫᱤᱠᱩ ᱡᱟᱹᱛᱤ ᱞᱮᱠᱟᱜᱮ ᱥᱟᱹᱨᱤ ᱫᱷᱚᱨᱚᱢ ᱨᱮᱱᱟᱜ ᱨᱟᱱ ᱫᱚᱠᱟᱱ ᱫᱚ ᱯᱨᱤᱛᱷᱤᱵᱤ ᱨᱮ ᱤᱧᱟᱹᱜ ᱱᱮᱛᱨᱤᱛᱵ ᱛᱮᱜᱮ ᱯᱤᱭᱳᱵᱚᱰᱤᱭᱟᱜ ᱥᱟᱱᱛᱟᱲ ᱢᱮᱰᱤᱥᱤᱱ ᱛᱟᱞᱟᱛᱤᱧ ᱞᱟᱦᱟᱭᱮᱫ ᱯᱮᱭᱟ᱾ ᱱᱚᱰᱮ ᱨᱳᱡᱽᱜᱟᱨ ᱯᱮ ᱨᱳᱡᱽᱜᱟᱨᱟ, ᱥᱚᱢᱟᱡᱽ ᱠᱟᱹᱢᱤ ᱫᱚ ᱵᱟᱝ᱾ ᱩᱱᱠᱩ ᱫᱚ ᱠᱷᱟᱹᱞᱤ ᱚᱲᱟᱜ ᱨᱮ ᱵᱟᱹᱦᱩ ᱛᱩᱞᱩᱡ ᱤᱧ ᱡᱟᱹᱯᱤᱫᱟ, ᱠᱚᱢᱵᱚᱞ ᱩᱭᱩ ᱠᱟᱛᱮᱫ ᱮᱠᱫᱚᱢ ᱢᱟᱱᱮ ᱟᱹᱰᱤ ᱞᱚᱞᱚ ᱜᱮ ᱱᱮᱛᱟᱨ ᱫᱚ᱾ ᱚᱱᱮ ᱚᱱᱠᱟᱱ ᱠᱚᱲᱟ ᱠᱚ ᱯᱷᱟᱭᱴᱟᱨ ᱠᱚᱧ ᱧᱟᱢ ᱞᱮᱫ ᱠᱚᱣᱟ, ᱵᱩᱡᱽ ᱫᱟᱢ? ᱵᱟᱝ, ᱮᱠᱫᱚᱢ ᱱᱚᱣᱟ ᱫᱚ ᱮᱠᱫᱚᱢ ᱥᱟᱹᱨᱤ ᱠᱷᱚᱵᱚᱨ᱾ ᱦᱮᱸ᱾ ᱟᱫᱚ ᱠᱚ ᱢᱮᱱᱟ, "ᱴᱤᱠᱟᱹᱨᱟᱢ ᱫᱚ ᱡᱚᱛᱚᱭ ᱨᱚᱲ ᱛᱟᱢᱟ᱾" ᱟᱫᱚ ᱢᱮᱱᱫᱟ, ᱟᱯᱮ ᱫᱚ ᱚᱱᱠᱟ ᱜᱮᱯᱮ ᱠᱟᱹᱢᱤᱭᱮᱫ ᱫᱚ᱾ ᱠᱟᱹᱢᱤᱭᱮᱫ ᱫᱚ, ᱦᱮᱸ᱾ ᱤᱧ ᱦᱚᱸᱛᱚ ᱵᱟᱹᱦᱩ ᱛᱩᱞᱩᱡ ᱤᱧ ᱡᱟᱹᱯᱤᱫᱮᱫ ᱜᱮᱭᱟ᱾ ᱦᱮᱸ᱾ ᱠᱤᱱᱛᱩ ᱤᱧ ᱫᱚ ᱥᱚᱢᱟᱡᱽ ᱨᱮᱱᱟᱜ ᱠᱟᱹᱢᱤ ᱠᱟᱛᱮᱧ ᱡᱟᱹᱯᱤᱫ ᱮᱫᱟ᱾ ᱟᱨ ᱟᱯᱮ ᱫᱚ ᱠᱚᱢᱵᱚᱞ ᱠᱚᱯᱮ ᱩᱭᱩᱝᱚᱜ ᱠᱟᱱ ᱫᱚ, ᱚᱲᱟᱜ ᱨᱮᱯᱮ ᱩᱨᱜᱩᱢ ᱜᱮᱯᱮ ᱡᱟᱹᱯᱤᱫᱟ ᱟᱨ ᱯᱮ ᱯᱷᱟᱭᱴᱟᱨᱚᱜ ᱠᱟᱱᱟ ᱢᱳᱵᱟᱭᱤᱞ ᱨᱮ᱾ ᱢᱳᱵᱟᱭᱤᱞ᱾ ᱟᱫᱚ ᱩᱱ ᱫᱚᱠᱚ ᱢᱮᱱᱟ, "ᱱᱩᱭ ᱫᱚ ᱢᱚᱪᱟ ᱨᱮ ᱥᱤᱞᱯᱤᱧ ᱵᱟᱹᱱᱩᱜ ᱛᱤᱧᱟ, ᱥᱤᱞᱯᱤᱧ ᱫᱚ ᱡᱚᱠᱷᱚᱱᱤᱧ ᱞᱟᱜᱟᱣᱟ ᱩᱱ ᱥᱚᱢᱚᱭ᱾" ᱟᱫᱚ ᱚᱱᱟ ᱫᱚ ᱨᱚᱲ ᱵᱟᱹᱲᱤᱡ, ᱠᱟᱹᱢᱤ ᱵᱟᱹᱲᱤᱡ, ᱧᱮᱞ ᱵᱟᱹᱲᱤᱡ, ᱢᱚᱱᱮ ᱵᱟᱹᱲᱤᱡ, ᱥᱟᱱᱟᱢᱟᱜ ᱜᱮ ᱵᱟᱹᱲᱤᱡ ᱛᱟᱦᱮᱱᱟ, ᱠᱤᱱᱛᱩ ᱠᱷᱚᱢᱟ ᱛᱚ ᱵᱟᱢ ᱵᱟᱲᱟᱭᱟ ᱟᱢ ᱢᱟ᱾ ᱦᱮᱸ᱾ ᱠᱷᱚᱢᱟ ᱵᱟᱠᱚ ᱵᱟᱲᱟᱭ ᱦᱚᱛᱮᱡ ᱛᱮᱜᱮ ᱛᱚ ᱚᱱᱠᱟᱜ ᱠᱟᱱᱟ ᱵᱚᱱ᱾ ᱮᱠᱫᱚᱢ᱾ ᱦᱚᱲᱟᱜ ᱫᱳᱥ ᱫᱚ ᱮᱠᱫᱚᱢ ᱪᱩᱞ ᱪᱮᱦᱨᱟᱢ ᱵᱤᱥᱞᱮᱥᱚᱱᱟ᱾ ᱦᱮᱸ᱾ ᱟᱨ ᱟᱭᱟᱜ ᱫᱳᱥ ᱡᱚᱠᱷᱚᱱ ᱟᱢ ᱯᱟᱸᱡᱟᱭᱟ, ᱛᱟᱦᱮᱱᱟ, ᱩᱱ ᱫᱚ ᱩᱠᱩ ᱵᱟᱲᱟᱭᱟ᱾ ᱩᱠᱩ ᱵᱟᱲᱟᱭᱟ᱾ ᱦᱮᱸ᱾ ᱟᱫᱚ ᱚᱱᱟ ᱫᱚ ᱴᱮᱱᱥᱮᱱ ᱫᱚ ᱵᱟᱹᱱᱩᱜᱼᱟ, ᱱᱩᱠᱩ ᱫᱚ ᱚᱱᱟᱛᱮ ᱤᱧ ᱟᱫᱚ ᱢᱤᱫᱴᱟᱝ ᱱᱚᱣᱟ ᱪᱤᱠᱟᱹᱛᱮ ᱤᱭᱟᱹᱜ ᱠᱟᱱᱟ, ᱟᱫᱚ ᱱᱚᱜᱼᱚᱭ ᱫᱚᱞᱚᱜᱚᱛᱚ ᱢᱤᱫᱴᱟᱝ ᱥᱚᱝᱜᱚᱴᱷᱚᱱ ᱞᱮᱠᱟ ᱯᱟᱨᱜᱟᱱᱟ ᱠᱚ ᱵᱮᱱᱟᱜ ᱠᱟᱱ ᱫᱚ᱾ ᱦᱮᱸ᱾ ᱟᱨ ᱢᱟᱹᱡᱷᱤ ᱠᱚᱦᱚᱸ ᱠᱚ ᱚᱱᱠᱟ ᱠᱚ ᱵᱮᱱᱟᱜ ᱠᱟᱱᱟ, ᱟᱫᱚ ᱟᱹᱰᱤ ᱢᱟᱨᱟᱝ ᱵᱤᱯᱚᱫ ᱠᱚ ᱟᱹᱜᱩᱭᱮᱫᱟ᱾ ᱦᱳᱭ, ᱟᱹᱞᱤᱧ ᱡᱮᱢᱚᱱ ᱥᱟᱹᱨᱤ ᱫᱷᱚᱨᱚᱢ, ᱥᱟᱹᱨᱤ ᱠᱷᱚᱵᱚᱨ, ᱥᱟᱹᱨᱤ ᱞᱤᱧ ᱵᱤᱪᱟᱹᱨ ᱟᱪᱟᱨᱟ, ᱥᱟᱹᱨᱤ ᱠᱟᱛᱷᱟ ᱞᱤᱧ ᱨᱚᱲᱟ᱾ ᱦᱮᱸ, ᱡᱟᱦᱟᱸ ᱨᱮ ᱮᱴᱠᱮᱴᱚᱬᱮ ᱛᱟᱦᱮᱱᱟ, ᱵᱷᱩᱞ ᱵᱷᱟᱱᱛᱤ, ᱨᱚᱲ ᱵᱟᱹᱲᱤᱡ, ᱠᱟᱛᱷᱟ ᱵᱟᱹᱲᱤᱡ ᱨᱮ ᱛᱟᱦᱮᱱ ᱜᱮᱭᱟ, ᱚᱱᱟ ᱫᱚ ᱠᱷᱚᱢᱟ ᱫᱚ ᱦᱟᱛᱟᱣ ᱦᱩᱭᱩᱜ ᱜᱮᱭᱟ᱾ ᱦᱮᱸ, ᱦᱮᱸ, ᱦᱮᱸ᱾ ᱟᱫᱚ ᱱᱩᱠᱩ ᱫᱚ ᱵᱟᱠᱚ ᱠᱷᱚᱢᱟ ᱠᱚ ᱦᱟᱛᱟᱣᱮᱫᱼᱟ᱾ ᱵᱟᱝ᱾ ᱟᱫᱚ ᱟᱹᱞᱤᱧ ᱞᱤᱧ ᱧᱮᱧᱟᱢᱮᱫ ᱠᱚᱣᱟ, ᱥᱟᱹᱨᱤ ᱠᱷᱚᱵᱚᱨ, ᱥᱟᱹᱨᱤ ᱠᱟᱛᱷᱟ, ᱥᱟᱹᱨᱤ ᱞᱤᱧ ᱵᱤᱪᱟᱹᱨ ᱟᱠᱚ ᱠᱟᱱ ᱠᱷᱟᱱ ᱞᱟᱹᱭᱫᱟ, "ᱱᱚᱣᱟ ᱫᱚ ᱵᱷᱩᱞᱚᱜ ᱠᱟᱱ ᱛᱟᱢᱟ᱾" ᱦᱮᱸ, ᱦᱮᱸ, ᱦᱮᱸ᱾ ᱦᱮᱸ᱾ ᱟᱫᱚ ᱚᱱᱟ ᱞᱮᱠᱟ ᱫᱚ ᱟᱹᱞᱤᱧ ᱫᱚ ᱥᱟᱹᱨᱤ ᱤᱭᱟᱹ ᱠᱟᱱᱟᱞᱤᱧ, ᱥᱟᱹᱨᱤ ᱯᱷᱟᱭᱴᱟᱨ ᱞᱮᱠᱟᱜᱮ᱾ ᱟᱫᱚ ᱚᱱᱟᱛᱮ ᱟᱹᱵᱤᱱᱟᱜ ᱤᱭᱟᱹ ᱠᱚᱞᱤᱧ ᱧᱮᱞᱮᱫ ᱛᱮ ᱞᱤᱧ, ᱵᱟᱝ, ᱦᱟᱯᱮ ᱴᱤᱠᱟᱹᱨᱟᱢ ᱫᱟᱫᱟ, ᱤᱧᱟᱹᱜ ᱦᱚᱸ ᱠᱟᱹᱴᱤᱡ ᱫᱩᱠ ᱫᱚ ᱢᱮᱱᱟᱜᱼᱟ, ᱟᱨ ᱱᱚᱝᱠᱟ ᱥᱩᱵᱤᱫᱷᱟ ᱨᱮ ᱵᱟᱹᱱᱩᱜ ᱜᱮᱭᱟ ᱟᱹᱞᱤᱧ ᱮᱨᱟ᱾ ᱟᱫᱚ ᱞᱟᱹᱭᱫᱟᱹᱧ, ᱛᱟᱦᱚᱞᱮ ᱟᱯᱮ ᱚᱠᱟᱨᱮ ᱡᱳᱜᱟᱡᱳᱜᱽ ᱜᱟᱱᱚᱜ ᱠᱟᱱᱟ, ᱱᱚᱜᱼᱚ ᱱᱚᱣᱟ ᱠᱚ ᱧᱮᱞᱮᱫ ᱛᱟᱭᱟ ᱛᱚ, ᱟᱨ ᱜᱚᱞᱯᱷᱚ ᱦᱚᱸ ᱦᱩᱭᱩᱜᱼᱟ᱾ ᱦᱮᱸ, ᱦᱮᱸ, ᱦᱮᱸ᱾ ᱟᱨ ᱨᱟᱱ ᱠᱚᱦᱚᱸ ᱛᱟᱦᱚᱞᱮ ᱥᱮᱨᱚᱠᱚᱢ ᱢᱤᱫ ᱫᱤᱱ ᱪᱟᱞᱟᱣ ᱦᱩᱭᱩᱜᱼᱟ ᱥᱮ ᱪᱤᱠᱟᱹ ᱦᱩᱭᱩᱜᱼᱟ? ᱦᱮᱸ᱾ ᱦᱮᱸ, ᱦᱮᱡ ᱞᱮᱱᱠᱷᱟᱱ ᱜᱮ᱾ ᱱᱤᱛᱚᱜ ᱤᱧ ᱛᱚ ᱫᱚᱢᱮ ᱫᱟᱬᱟ ᱨᱮᱱᱟᱜ ᱥᱩᱡᱳᱜᱽ ᱵᱟᱹᱱᱩᱜ ᱛᱤᱧᱟᱹ ᱛᱚ᱾ ᱦᱮᱸ, ᱦᱮᱸ, ᱵᱟᱝ, ᱟᱫᱚ ᱥᱮᱨᱚᱠᱚᱢ ᱤᱧᱟᱹᱜ ᱫᱚᱨᱠᱟᱨ ᱨᱮ ᱪᱟᱞᱟᱣ ᱦᱩᱭᱩᱜᱼᱟ, ᱱᱤᱡᱮᱨᱟᱜ ᱡᱤᱣᱤ ᱱᱤᱡᱮᱨᱟᱜ ᱛᱮᱜᱮ ᱵᱟᱧᱪᱟᱣ ᱦᱩᱭᱩᱜᱼᱟ᱾ ᱦᱮᱸ, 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 ᱦᱮᱸ᱾ ᱟᱫᱚ ᱵᱟᱱᱫᱳᱣᱟᱱ ᱛᱷᱟᱱᱟ ᱚᱠᱟ ᱨᱮ ᱟᱬᱜᱚ ᱦᱩᱭᱩᱜᱼᱟ, ᱢᱟᱥᱮ ᱞᱟᱹᱭ ᱢᱮ ᱫᱟᱫᱟ? ᱚᱱᱟ ᱵᱟᱱᱫᱟᱱ ᱵᱟᱥ ᱥᱴᱮᱱᱰ ᱨᱮ, ᱦᱮᱸ ᱥᱮ? ᱟᱪᱪᱷᱟ, ᱟᱪᱪᱷᱟ᱾ ᱵᱟᱱᱫᱟᱱ ᱵᱟᱥ ᱥᱴᱮᱱᱰ ᱨᱮ ᱟᱬᱜᱚ ᱠᱟᱛᱮ ᱚᱸᱰᱮ ᱴᱳᱴᱳ ᱠᱚ ᱢᱮᱛᱟ ᱠᱚ ᱠᱷᱟᱱ, ᱤᱧᱟᱹᱜ ᱧᱩᱛᱩᱢ ᱞᱟᱹᱭ ᱠᱟᱱᱟ ᱥᱚᱵᱚᱨ ᱵᱟᱡᱟᱨ ᱡᱟᱵᱚ, ᱦᱮᱸ ᱥᱮ? ᱟᱪᱪᱷᱟ, ᱟᱪᱪᱷᱟ᱾ ᱵᱟᱱᱫᱳᱣᱟᱱ ᱥᱮᱫ ᱨᱮᱜᱮ ᱮᱠᱫᱚᱢ ᱟᱬᱜᱚ ᱠᱟᱛᱮ, ᱵᱟᱝ? ᱦᱮᱸ, ᱟᱫᱚ ᱱᱚᱛᱮ ᱫᱚ ᱚᱱᱟ ᱵᱟᱱᱫᱟᱱ ᱵᱟᱥ ᱥᱴᱮᱱᱰ ᱠᱷᱚᱱ ᱫᱚ 3 ᱠᱤᱞᱳᱢᱤᱴᱟᱨ ᱯᱟᱲᱟᱜᱼᱟ, ᱪᱚᱠ ᱵᱟᱡᱟᱨ ᱠᱷᱚᱱ ᱫᱚ 2 ᱠᱤᱞᱳᱢᱤᱴᱟᱨ᱾ ᱟᱸᱡᱚᱢ ᱢᱮᱥᱮ ᱴᱤᱠᱟᱹᱨᱟᱢ ᱫᱟᱫᱟ, ᱟᱫᱚ ᱵᱟᱥᱟ ᱵᱩᱨᱩ ᱯᱚᱨᱡᱚᱱᱛᱚ ᱨᱟᱱ ᱟᱹᱜᱩ ᱪᱟᱣ ᱦᱩᱭ ᱠᱟᱱᱟ᱾ ᱚᱱᱟ ᱫᱚ ᱦᱟᱱᱟ ᱩᱛᱛᱚᱨ ᱥᱮᱫ, ᱤᱧ ᱫᱚ ᱫᱚᱠᱠᱷᱤᱱ ᱥᱮᱫ, ᱦᱟᱱᱟ ᱠᱩᱪᱤᱭᱟᱹ ᱨᱳᱰ ᱤᱧ ᱫᱚ᱾ ᱚᱸᱰᱮ ᱦᱚᱸ ᱠᱟᱹᱴᱤᱡ ᱮ ᱡᱚᱢ ᱵᱟᱲᱟ ᱠᱮᱫ ᱨᱮᱦᱚᱸ, ᱚᱸᱰᱮ ᱦᱚᱸ ᱥᱩᱵᱤᱫᱷᱟ ᱵᱟᱝ ᱵᱩᱡᱷᱟᱹᱣ ᱞᱮᱱᱟ, ᱦᱮᱸ᱾ ᱦᱮᱸ᱾ ᱟᱫᱚ ᱵᱟᱹᱞᱤᱧ ᱪᱟᱞᱟᱣ ᱫᱟᱲᱮᱭᱟᱜ ᱠᱟᱱᱟ, ᱩᱱᱟᱹᱜ ᱥᱟᱺᱜᱤᱧᱟ᱾ ᱟᱫᱚ ᱚᱱᱮ ᱚᱱᱠᱟᱱᱟᱜ, ᱟᱫᱚ ᱡᱩᱫᱤ ᱪᱟᱞᱟᱣ ᱦᱩᱭᱩᱜ ᱠᱷᱟᱱ ᱠᱟᱹᱴᱤᱡ ᱰᱷᱮᱨ ᱧᱚᱜ ᱜᱮ ᱨᱟᱱ ᱟᱹᱜᱩ ᱦᱩᱭᱩᱜᱼᱟ, ᱦᱮᱸ᱾ ᱦᱮᱸ, ᱟᱫᱚ ᱜᱟᱞᱢᱟᱨᱟᱣ ᱫᱚ ᱦᱩᱭᱩᱜ ᱠᱟᱱᱟ ᱪᱮᱫ ᱞᱮᱠᱟ, ᱢᱟᱱᱮ ᱵᱟᱠᱚ ᱞᱟᱹᱭᱟ ᱰᱟᱠᱛᱟᱨ ᱠᱚᱵᱤᱨᱟᱡᱽ ᱠᱚᱣᱟᱜ ᱫᱚ ᱛᱤ ᱡᱚᱥ? ᱦᱮᱸ, ᱛᱤ ᱡᱚᱥ, ᱮᱠᱫᱚᱢ᱾ ᱟᱨ ᱨᱩᱜᱤ ᱠᱚᱣᱟᱜ ᱫᱚ ᱢᱚᱞᱚᱝ ᱡᱚᱥ᱾ ᱢᱚᱞᱚᱝ ᱡᱚᱥ᱾ ᱮᱠᱫᱚᱢ ᱱᱚᱣᱟ ᱟᱹᱞᱤᱧ ᱫᱚᱞᱤᱧ ᱯᱟᱹᱛᱭᱟᱹᱜᱼᱟ, ᱟᱹᱵᱤᱱ ᱥᱟᱹᱨᱤ ᱫᱷᱚᱨᱚᱢ, ᱥᱟᱹᱨᱤ ᱠᱟᱛᱷᱟ ᱵᱤᱱ ᱨᱚᱲ ᱠᱟᱱᱟ᱾ ᱦᱮᱸ᱾ ᱟᱫᱚ ᱰᱟᱠᱛᱟᱨ ᱠᱚᱵᱤᱨᱟᱡᱽ ᱦᱚᱸ ᱵᱟᱠᱚ ᱢᱮᱱ ᱫᱟᱲᱮᱭᱟᱜᱼᱟ ᱡᱮ ᱤᱧ ᱜᱮ ᱦᱟᱸᱜ ᱜᱮᱨᱮᱱᱴᱤᱧ ᱵᱮᱥ ᱢᱮᱭᱟ᱾ ᱮᱠᱫᱚᱢ ᱵᱟᱝ, ᱚᱱᱟ ᱫᱚ ᱵᱟᱝ, ᱚᱱᱟ ᱯᱟᱹᱛᱭᱟᱹᱣ ᱢᱟᱱᱮ ᱵᱤᱥᱥᱟᱹᱥ ᱩᱯᱚᱨ ᱤᱭᱟᱹ ᱠᱟᱱᱟ, ᱵᱟᱠᱚ ᱞᱟᱹᱭᱟ ᱵᱤᱥᱥᱟᱹᱥ ᱪᱮᱛᱟᱱ ᱨᱮᱜᱮ ᱵᱚᱸᱜᱟ ᱵᱩᱨᱩ ᱫᱚ᱾ ᱦᱮᱸ, ᱟᱨ ᱛᱟᱯᱚᱨᱮ ᱵᱤᱥᱥᱟᱹᱥ ᱪᱮᱛᱟᱱ ᱨᱮ᱾ ᱦᱮᱸ, ᱛᱟᱯᱚᱨᱮ ᱨᱩᱜᱤ ᱠᱚᱦᱚᱸ ᱠᱚᱲᱟᱢ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ ᱡᱮ ᱱᱩᱭ ᱰᱟᱠᱛᱟᱨ ᱠᱚᱵᱤᱨᱟᱡᱽ ᱴᱷᱮᱡ ᱜᱮ ᱤᱧ ᱜᱮᱨᱮᱱᱴᱤᱧ ᱵᱮᱥᱚᱜᱼᱟ᱾ ᱦᱮᱸ, ᱦᱮᱸ, ᱮᱠᱫᱚᱢ ᱵᱟᱝ, ᱱᱚᱣᱟ ᱫᱚ ᱵᱟᱝ᱾ ᱯᱟᱹᱛᱭᱟᱹᱣ ᱠᱟᱛᱮ ᱵᱮᱵᱚᱦᱟᱨ ᱦᱩᱭᱩᱜᱼᱟ, ᱠᱟᱨᱚᱱ ᱯᱚᱫᱚᱞᱟᱞ ᱵᱟᱹᱵᱩ ᱫᱚ ᱜᱚᱴᱟ ᱵᱤᱥᱥᱚ ᱨᱮᱱ ᱦᱚᱲ ᱠᱚ ᱩᱨᱩᱢᱮᱭᱟ ᱚᱱᱟ ᱨᱟᱱ ᱛᱟᱞᱟ ᱛᱮᱜᱮ, ᱢᱮᱱᱠᱷᱟᱱ ᱡᱚᱛᱚ ᱠᱤ ᱠᱚ ᱵᱮᱥᱚᱜ ᱠᱟᱱᱟ? ᱡᱚᱛᱚ ᱫᱚ ᱵᱟᱝ᱾ ᱵᱟᱝ, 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 ᱵᱟᱝ᱾ ᱟᱨ ᱯᱟᱥ ᱠᱚᱨᱟ ᱰᱟᱠᱛᱟᱨ ᱴᱷᱮᱱ ᱦᱚᱸ ᱡᱚᱛᱚ ᱦᱚᱲ ᱫᱚ ᱵᱟᱠᱚ ᱵᱮᱥᱚᱜ ᱠᱟᱱᱟ᱾ ᱟᱨ ᱤᱧ ᱦᱚᱸ ᱵᱟᱹᱧ ᱢᱮᱱ ᱫᱟᱲᱮᱭᱟᱜᱼᱟ ᱡᱮ ᱡᱚᱛᱚ ᱜᱤᱧ ᱵᱮᱥ ᱫᱟᱲᱮᱭᱟᱠᱚ ᱠᱟᱱᱟ᱾ ᱵᱟᱝ, ᱵᱟᱝ, ᱵᱟᱝ᱾ ᱦᱮᱸ᱾ ᱡᱮ ᱵᱮᱥᱚᱜ ᱜᱮᱭᱟ, ᱥᱮ ᱮᱠᱫᱚᱢ ᱵᱷᱟᱜᱮᱜ ᱜᱮᱭᱟ, ᱱᱚᱝᱠᱟᱱᱟᱜ ᱠᱟᱛᱷᱟ ᱛᱚ ᱵᱟᱹᱱᱩᱜᱼᱟ᱾ ᱦᱮᱸ, ᱦᱮᱸ᱾ ᱛᱚᱵᱮ ᱡᱟᱦᱟᱸ ᱠᱚᱠᱚ ᱚᱞ ᱵᱟᱲᱟ ᱦᱚᱴᱚ ᱠᱟᱫᱟ, ᱚᱱᱟ ᱠᱚᱜᱮ ᱤᱭᱟᱹ ᱠᱟᱛᱮ, ᱛᱤ ᱡᱚᱥ ᱢᱚᱞᱚᱝ ᱡᱚᱥ᱾ ᱦᱮᱸ, ᱦᱮᱸ, ᱦᱮᱸ᱾ ᱡᱮᱢᱚᱱ ᱦᱚᱞᱟ ᱢᱟᱦᱫᱮᱨ ᱢᱤᱫᱴᱮᱱ ᱟᱵᱚᱨᱮᱱ ᱯᱟᱨᱜᱟᱱᱟ ᱢᱚᱦᱚᱞ ᱨᱮᱱ ᱜᱮ, ᱩᱱᱤ ᱫᱚ ᱯᱟᱨᱜᱟᱱᱟ ᱢᱚᱦᱚᱞ ᱨᱮᱱ ᱟᱹᱰᱤ ᱮᱠᱴᱤᱵᱷ ᱤᱭᱟᱹ ᱠᱟᱱᱟᱭ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱛᱚ ᱩᱱᱠᱩᱣᱟᱜ ᱯᱚᱨᱤᱵᱟᱨ ᱨᱮ ᱱᱚᱝᱠᱟ ᱯᱮᱥᱮᱱᱴ ᱠᱚ ᱯᱮᱥᱮᱱᱴ ᱟᱠᱟᱱ ᱛᱟᱠᱚᱣᱟ, ᱜᱚᱴᱟ ᱦᱟᱸᱰᱮ ᱱᱟᱸᱰᱮ ᱫᱟᱹᱲ ᱵᱟᱲᱟ ᱛᱮ ᱡᱚᱛᱚ ᱛᱮ ᱮᱠᱫᱚᱢ ᱞᱟᱸᱜᱟ᱾ ᱟᱫᱚ ᱮᱢᱚᱱ ᱢᱤᱫᱴᱮᱱ ᱨᱟᱱᱤᱧ ᱮᱢᱟᱜ ᱠᱚᱣᱟ, ᱴᱚᱴᱠᱟ ᱨᱟᱱ, ᱴᱚᱴᱠᱟ ᱨᱟᱱ᱾ ᱦᱮᱸ, ᱦᱮᱸ, ᱦᱮᱸ᱾ ᱡᱟᱦᱟᱸᱭ ᱯᱮᱥᱮᱱᱴ ᱠᱟᱱ ᱛᱟᱠᱚᱣᱟᱭ, ᱮᱠᱫᱚᱢ ᱢᱟᱱᱮ ᱞᱟᱲᱟ ᱞᱟᱯᱯᱟ ᱠᱟᱛᱮ ᱠᱚ ᱟᱹᱜᱩ ᱞᱮᱫᱮᱭᱟ᱾ ᱟᱪᱪᱷᱟ᱾ ᱚᱱᱟ ᱫᱚ ᱴᱚᱴᱠᱟ ᱨᱟᱱ ᱠᱟᱱᱟ, ᱚᱱᱟ ᱫᱚ ᱦᱟᱹᱛᱲᱟᱹᱣ ᱛᱮᱫᱚ ᱵᱟᱢ ᱧᱟᱢᱟ᱾ ᱵᱟᱝ, ᱵᱟᱝ ᱧᱟᱢᱚᱜᱼᱟ᱾ ᱦᱮᱸ, ᱟᱫᱚ ᱚᱱᱠᱟ, ᱟᱫᱚ ᱤᱧ ᱟᱭᱳ ᱦᱚᱸ ᱴᱩᱠ ᱴᱟᱠ ᱚᱱᱠᱟ ᱫᱚ ᱴᱚᱴᱠᱟ ᱨᱟᱱ ᱠᱚᱫᱚ ᱵᱟᱲᱟᱭ ᱜᱚᱫ ᱜᱮᱭᱟ, ᱦᱮᱸ᱾ ᱦᱮᱸ᱾ ᱟᱫᱚ ᱱᱮᱛᱟᱨ ᱫᱚ ᱢᱮᱫ ᱛᱮ ᱵᱟᱭ ᱧᱮᱧᱮᱞ ᱠᱟᱱᱟ, ᱚᱱᱟ ᱨᱟᱱ ᱠᱚ ᱵᱟᱭ ᱴᱷᱟᱹᱣᱠᱟᱹᱭᱮᱫᱟ᱾ ᱦᱮᱸ, ᱡᱮᱢᱚᱱ ᱱᱚᱜᱼᱚᱭ ᱟᱵᱚ ᱵᱟᱱᱟ ᱞᱮᱠᱟ ᱵᱟᱵᱚ ᱨᱩᱣᱟᱹᱜᱼᱟ? ᱦᱮᱸ, ᱦᱮᱸ, ᱦᱮᱸ᱾ ᱚᱱᱟ ᱛᱚᱞᱟᱢ ᱠᱷᱟᱱ ᱜᱮ ᱵᱮᱥ ᱩᱛᱟᱹᱨ ᱜᱚᱫᱚᱜᱼᱟ᱾ ᱦᱮᱸ, ᱦᱮᱸ, ᱦᱮᱸ᱾ ᱦᱮᱸ, ᱟᱹᱰᱤ ᱠᱤᱪᱷᱩ᱾ ᱦᱮᱸ, ᱟᱫᱚ ᱛᱟᱦᱚᱞᱮ ᱪᱤᱠᱟᱹᱭᱮᱱᱟ? ᱩᱱᱤ ᱜᱟᱹᱰᱤ ᱛᱮᱠᱚ ᱟᱹᱜᱩ ᱠᱮᱫᱮᱭᱟ ᱟᱨ ᱛᱟᱲᱟᱢ ᱠᱟᱛᱮ ᱠᱚ ᱤᱫᱤ ᱠᱮᱫᱮᱭᱟ᱾ ᱦᱮᱸ᱾ ᱟᱵᱚᱣᱟᱜ ᱨᱟᱱ ᱫᱚ ᱮᱲᱮ ᱫᱚ ᱵᱟᱭ ᱞᱟᱹᱭ ᱫᱚ᱾ ᱵᱟᱝ᱾ ᱦᱮᱸ᱾ ᱟᱵᱚᱣᱟᱜ ᱡᱟᱦᱟᱸ ᱛᱩᱭᱩ ᱵᱩᱰᱤᱝ ᱚᱱᱟ ᱨᱚᱥᱤᱫ ᱠᱟᱛᱮ ᱡᱟᱦᱟᱸ ᱠᱚᱢ ᱚᱰᱚᱠᱮᱫ ᱛᱟᱵᱚᱱᱟ ᱫᱟᱫᱟ, ᱚᱱᱟ ᱮᱠᱫᱚᱢ ᱚᱱᱟ ᱫᱚ ᱠᱷᱟᱹᱴᱤᱭᱟᱜ ᱠᱟᱱᱟ ᱮᱠᱫᱚᱢ᱾ ᱵᱟᱝ, ᱠᱳᱱᱳ ᱵᱷᱮᱡᱟᱞ ᱵᱟᱹᱱᱩᱜᱼᱟ᱾ ᱚᱱᱟ ᱠᱚ ᱨᱟᱱ ᱜᱮᱛᱚ ᱰᱨᱟᱜᱽ ᱠᱚᱱᱴᱨᱳᱞ ᱚᱯᱷᱤᱥ ᱠᱷᱚᱱ ᱞᱟᱭᱥᱮᱱᱥ ᱚᱰᱚᱠ ᱠᱟᱛᱮ ᱥᱮ ᱠᱮᱯᱥᱩᱞ ᱨᱮᱠᱚ ᱥᱟᱢᱵᱟᱣ ᱮᱫᱟ ᱟᱨ ᱟᱵᱚ ᱰᱷᱮᱨ ᱫᱟᱢ ᱛᱮᱠᱚ ᱮᱢᱟ ᱵᱚᱱ ᱠᱟᱱᱟ᱾ ᱦᱮᱸ, ᱮᱢᱟ ᱵᱚᱱ ᱠᱟᱱᱟ ᱠᱚ, ᱦᱮᱸ᱾ ᱱᱚᱣᱟ ᱪᱮᱫᱠᱟ ᱠᱚ ᱦᱟᱸᱜ ᱠᱟᱞᱢᱮᱫ ᱫᱟᱨᱮ ᱠᱚ, ᱦᱮᱸ᱾ ᱦᱮᱸ, ᱦᱮᱸ᱾ ᱢᱟᱱᱮ 500 ᱴᱟᱠᱟ ᱠᱮᱡᱤ ᱠᱟᱛᱮ ᱠᱚ ᱤᱫᱤᱭᱮᱫᱟ, ᱫᱚᱢᱮ ᱠᱚ ᱛᱟᱲᱟᱣ ᱠᱚ ᱞᱟᱜᱟᱣ ᱠᱟᱱᱟ᱾ ᱦᱮᱸ᱾ ᱟᱫᱚ ᱞᱟᱹᱭᱫᱟᱹᱧ, ᱱᱚᱣᱟ ᱠᱚᱫᱚ ᱟᱵᱚᱣᱟᱜ ᱨᱟᱱ ᱠᱟᱱᱟ, ᱟᱨ ᱪᱮᱫᱟᱜ ᱯᱮ ᱱᱚᱝᱠᱟ ᱯᱮ ᱵᱮᱵᱟᱹᱲᱤᱡᱮᱫ ᱛᱟᱵᱚᱱᱟ, ᱱᱚᱣᱟ ᱵᱤᱫᱮᱥ ᱯᱮ ᱯᱟᱪᱟᱨ ᱦᱚᱪᱚᱭᱮᱫ ᱠᱚᱣᱟ? ᱦᱮᱸ᱾ ᱟᱫᱚ ᱦᱚᱸᱜᱼᱚ ᱱᱚᱝᱠᱟ ᱟᱵᱚᱣᱟᱜ ᱨᱟᱱ, ᱟᱵᱚᱣᱟᱜ ᱵᱤᱨ ᱫᱤᱥᱚᱢ ᱨᱮᱱᱟᱜ ᱨᱟᱱ ᱠᱚ ᱵᱤᱫᱮᱥ ᱯᱟᱪᱟᱨᱚᱜ ᱠᱟᱱᱟ᱾ ᱟᱨ ᱚᱱᱮ ᱟᱵᱚᱨᱮᱱ ᱱᱤᱛᱚᱜ, ᱟᱵᱚᱨᱮᱱ ᱪᱟᱹᱠᱨᱤᱡᱤᱵᱤ ᱠᱚ ᱫᱚᱢᱮ ᱠᱚ ᱮᱡᱮᱱᱴᱚᱜ ᱠᱟᱱᱟ, ᱚᱱᱟ ᱵᱟᱹᱠᱤᱭᱟᱹ ᱵᱟᱦᱨᱮ ᱨᱮᱱᱟᱜ ᱨᱟᱱ ᱠᱚᱨᱮ ᱪᱮᱛᱟᱱ ᱨᱮ᱾ ᱦᱮᱸ, ᱦᱮᱸ, ᱫᱚᱢᱮ ᱮᱡᱮᱱᱴ᱾ ᱵᱟᱵᱟ, ᱟᱨ ᱱᱚᱣᱟ ᱠᱚᱨᱮ ᱡᱟ ᱠᱚ ᱮᱡᱮᱱᱴ ᱱᱟᱠᱚ, ᱦᱮᱸ, ᱟᱫᱚ ᱫᱚᱢᱮ ᱫᱟᱢ, ᱚᱠᱚᱭ ᱦᱟᱛᱟᱣᱟ? ᱵᱟᱠᱚ ᱦᱟᱛᱟᱣ ᱫᱟᱲᱮᱭᱟᱜ ᱠᱟᱱᱟ, ᱟᱵᱚ ᱨᱮᱸᱜᱮᱡ ᱚᱨᱮᱡ ᱫᱚ ᱪᱤᱠᱟᱹᱛᱮ ᱦᱟᱛᱟᱣᱟᱭ? ᱛᱟᱨᱯᱚᱨᱮ, ᱟᱨ ᱱᱚᱣᱟ ᱥᱟᱹᱨᱤ ᱫᱷᱚᱨᱚᱢ ᱯᱤᱭᱳ ᱵᱩᱰᱷᱤᱭᱟᱜ ᱥᱟᱱᱛᱟᱞ ᱢᱮᱰᱤᱥᱤᱱ ᱪᱮᱛᱟᱱ ᱨᱮᱫᱚ ᱟᱵᱚᱨᱮᱱ ᱩᱱᱠᱩ ᱪᱟᱹᱠᱨᱤᱡᱤᱵᱤ ᱠᱚ ᱵᱟᱠᱚ ᱮᱡᱮᱱᱴᱚᱜ ᱠᱟᱱᱟ᱾ ᱦᱮᱸ, ᱦᱮᱸ, ᱦᱮᱸ᱾ ᱱᱚᱣᱟ ᱡᱮ ᱟᱵᱚᱣᱟᱜ ᱫᱚ ᱮᱠᱫᱚᱢ ᱠᱷᱟᱹᱴᱤ ᱥᱟᱱᱛᱟᱲᱟᱜ ᱮᱠᱫᱚᱢ ᱢᱮᱰᱤᱥᱤᱱ ᱨᱟᱱ ᱠᱟᱱ ᱛᱟᱵᱚ, ᱯᱤᱭᱳ ᱵᱩᱰᱷᱤ ᱮᱠᱫᱚᱢ ᱢᱟᱱᱮ ᱨᱤᱥᱟᱨᱪ ᱠᱟᱛᱮ ᱩᱰᱩᱠ ᱠᱟᱱᱟ᱾ ᱦᱮᱸ, ᱱᱚᱣᱟ ᱠᱚ ᱵᱮᱵᱚᱦᱟᱨ ᱞᱮᱠᱷᱟᱱ ᱵᱷᱟᱜᱮ ᱛᱟᱦᱮᱱᱟ, ᱥᱟᱭᱤᱰ ᱮᱯᱷᱮᱠᱴ ᱠᱚ ᱵᱟᱝ ᱛᱟᱦᱮᱱᱟ᱾ ᱱᱚᱜᱼᱚ ᱱᱚᱣᱟ ᱠᱚ ᱡᱟᱦᱟᱸ ᱠᱚᱠᱚ ᱮᱡᱮᱱᱴᱚᱜ ᱠᱟᱱ ᱫᱚ, ᱚᱱᱟ ᱫᱚᱢᱮ ᱥᱟᱭᱤᱰ ᱮᱯᱷᱮᱠᱴ ᱮ ᱟᱹᱜᱩᱭᱮᱫᱟ᱾ ᱦᱮᱸ᱾ ᱥᱟᱭᱤᱰ ᱮᱯᱷᱮᱠᱴ ᱠᱚ ᱟᱹᱜᱩᱭᱮᱫᱟ᱾ ᱟᱫᱚ ᱚᱱᱟ ᱫᱚᱠᱚ ᱢᱮᱱᱫᱟ GMP certified, ᱟᱫᱚ ᱢᱮᱱᱫᱟ ᱥᱟᱨᱴᱤᱯᱷᱟᱭᱤᱰ ᱛᱮᱢ ᱵᱮᱥᱚᱜᱼᱟ ᱥᱮ ᱨᱟᱱ ᱛᱮᱢ ᱵᱮᱥᱚᱜᱼᱟ? ᱵᱮᱥᱚᱜᱼᱟ, ᱦᱮᱸ᱾ ᱟᱫᱚ ᱢᱤᱫᱴᱟᱝ ᱤᱧ ᱢᱟᱢᱟ ᱦᱚᱲ ᱚᱱᱠᱟ ᱢᱤᱫᱴᱟᱝ ᱮᱡᱮᱱᱴ ᱟᱠᱟᱱᱟ᱾ ᱦᱮᱸ᱾ ᱟᱫᱚ ᱞᱟᱹᱭᱫᱟ, "ᱮ ᱵᱷᱟᱹᱜᱽᱱᱟᱹ, ᱱᱚᱣᱟ ᱨᱟᱱ ᱡᱚᱢ ᱢᱮᱥᱮ, ᱛᱟᱦᱞᱮ ᱵᱳᱢᱟ ᱠᱟᱹᱴᱤᱡ ᱡᱚᱢ ᱦᱚᱪᱚᱭᱮᱢ᱾" ᱢᱮᱱᱫᱟᱹᱧ, "ᱵᱟᱝ, ᱵᱟᱝ, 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 ᱟᱫᱚ ᱤᱧ ᱫᱚ ᱚᱠᱟ ᱨᱟᱱ ᱦᱚᱸ ᱵᱟᱹᱧ ᱡᱚᱢ ᱦᱚᱪᱚᱭᱟ, ᱡᱩᱲᱤ ᱵᱩᱴᱤ ᱪᱷᱟᱲᱟ ᱤᱧᱟᱹᱜ ᱫᱚ ᱠᱳᱱᱳ ᱨᱟᱱ ᱨᱮᱱᱟᱜ ᱵᱮᱥ ᱫᱚ ᱵᱟᱹᱱᱩᱜᱼᱟ᱾" ᱦᱮᱸ, ᱟᱵᱚᱣᱟᱜ ᱨᱮᱦᱮᱫ ᱪᱷᱟᱲᱟ ᱟᱫᱚ ᱠᱳᱱᱳ ᱚᱱᱱᱚ ᱨᱟᱱ ᱫᱚ ᱵᱟᱹᱧ ᱧᱮᱧᱟᱢ ᱮᱫᱟ᱾ ᱦᱮᱸ, ᱟᱫᱚ ᱱᱤᱛᱚᱜ ᱫᱚ ᱪᱤᱠᱟᱹ ᱠᱟᱱᱟ ᱵᱚᱱ? ᱟᱵᱚ ᱫᱚ ᱵᱤᱥ ᱟᱨ ᱵᱤᱥ ᱪᱮᱛᱟᱱ ᱨᱮ ᱢᱮᱱᱟᱜ ᱵᱚᱱᱟ᱾ ᱦᱮᱸ᱾ ᱦᱮᱸ, ᱦᱮᱸ, ᱦᱮᱸ᱾ ᱟᱫᱚ ᱵᱤᱥ ᱜᱮᱵᱚᱱ ᱡᱚᱢ ᱡᱚᱱᱟᱜ ᱠᱟᱱᱟ, ᱟᱫᱚ ᱨᱳᱜᱽ ᱠᱚᱫᱚ ᱫᱚᱢᱮ ᱦᱮᱡ ᱟᱵᱚᱱ ᱠᱟᱱᱟ᱾ ᱵᱟᱠᱚ ᱞᱟᱹᱭᱟ, ᱢᱤᱫᱴᱟᱝ ᱥᱚᱢᱟᱡᱽ ᱠᱤᱥᱠᱩ ᱞᱟᱹᱭ ᱞᱮᱫ ᱛᱟᱵᱚᱱᱟ ᱜᱚᱢᱠᱮ, ᱯᱳᱦᱳ ᱠᱚ ᱦᱤᱡᱩᱜ ᱠᱟᱱ ᱛᱟᱵᱚᱱᱟ ᱟᱨᱠᱤ᱾ ᱟᱫᱚ ᱡᱚᱛᱚ ᱟᱵᱚ ᱵᱚ ᱵᱟᱹᱲᱤᱡᱟ ᱛᱚ ᱯᱳᱦᱳ ᱫᱚᱠᱚ ᱟᱬᱜᱚᱱ ᱜᱮᱭᱟ, ᱨᱳᱜᱽ ᱟᱡᱟᱨ ᱠᱚ ᱦᱤᱡᱩᱜ ᱜᱮᱭᱟ ᱱᱟᱣᱟ ᱱᱟᱣᱟᱱᱟᱜ᱾ ᱦᱮᱸ, ᱦᱮᱸ, ᱦᱮᱸ᱾ ᱚᱱᱟ ᱡᱷᱚᱛᱚ ᱵᱤᱜᱽᱜᱟᱱᱤᱠ ᱤᱭᱟᱹᱛᱮ ᱦᱩᱭᱩᱜ ᱠᱟᱱ ᱛᱟᱵᱚᱱᱟ᱾ ᱛᱮᱦᱮᱧ ᱟᱵᱚ ᱩᱨᱤᱡ ᱱᱟᱦᱮᱞ ᱪᱟᱵᱟᱭᱮᱱ ᱛᱟᱵᱚᱱᱟ᱾ ᱩᱨᱤᱡ ᱱᱟᱦᱮᱞ ᱡᱚᱛᱚ ᱢᱟᱱᱮ ᱡᱮ ᱩᱱᱠᱩ ᱰᱟᱝᱨᱤ ᱠᱟᱰᱟ ᱵᱟᱵᱚᱱ ᱡᱟᱹᱛ ᱠᱚᱣᱟ ᱥᱮ᱾ ᱦᱮᱸ, ᱟᱫᱚ ᱛᱮᱦᱮᱧ ᱱᱚᱜᱼᱚᱭ ᱥᱚᱦᱨᱟᱭᱚᱜ ᱠᱟᱱᱟ, ᱵᱚᱸᱜᱟ ᱵᱩᱨᱩᱜ ᱠᱟᱱᱟ ᱵᱚᱱ, ᱰᱟᱝᱨᱤ ᱡᱩᱫᱤ ᱵᱟᱠᱚ ᱛᱟᱦᱮᱱ ᱛᱟᱵᱚᱱᱟ, ᱟᱫᱚ ᱟᱵᱚᱣᱟᱜ ᱥᱚᱦᱨᱟᱭ ᱵᱚᱸᱜᱟ ᱫᱚ ᱪᱟᱵᱟᱜ ᱟᱛᱚ᱾ ᱦᱮᱸ, ᱦᱮᱸ, ᱦᱮᱸ᱾ ᱦᱮᱸ? ᱟᱫᱚ ᱚᱱᱟᱜᱤᱧ ᱢᱚᱱᱮ ᱠᱚᱣᱟ, ᱡᱟᱦᱟᱸ ᱛᱤᱱᱟᱹᱜ ᱴᱟᱠᱴᱟᱨ ᱠᱚ ᱡᱟᱦᱟᱸ ᱠᱚᱯᱮ ᱟᱹᱜᱩᱭ ᱜᱮᱭᱟ, ᱚᱱᱟ ᱵᱟᱨᱭᱟ ᱩᱨᱤᱡ ᱫᱚ ᱫᱚᱦᱚ ᱠᱟᱜ ᱯᱮ᱾ ᱦᱮᱸ, ᱦᱮᱸ, ᱦᱮᱸ᱾ ᱟᱨ ᱢᱤᱫᱴᱟᱝ ᱠᱟᱹᱯᱤᱞ ᱜᱟᱹᱭ ᱫᱚ ᱫᱚᱦᱚ ᱠᱟᱜ ᱯᱮ, ᱟᱹᱣᱲᱤ ᱨᱮ ᱜᱮᱡ ᱜᱩᱨᱤᱡ ᱦᱩᱭᱩᱜᱼᱟ ᱵᱚᱸᱜᱟ ᱵᱩᱨᱩ, ᱛᱚᱵᱮᱱᱟ ᱠᱚ ᱠᱩᱥᱤᱜ ᱛᱟᱵᱚᱱᱟ᱾ ᱦᱮᱸ, ᱦᱮᱸ, ᱦᱮᱸ᱾ ᱟᱫᱚ ᱪᱤᱠᱟᱹᱭ ᱫᱟᱠᱚ, ᱚᱱᱟ ᱢᱟᱱᱮ ᱜᱩᱨᱤᱡ ᱛᱚ ᱵᱟᱝ, ᱟᱫᱚ ᱥᱟᱱ ᱫᱟᱜ ᱠᱚ ᱤᱨᱪᱤᱭᱟ ᱛᱟᱵᱚᱱ ᱠᱟᱱᱟ᱾ ᱦᱮᱸ᱾ ᱦᱮᱸ᱾ ᱟᱫᱚ ᱚᱱᱟᱜᱮ ᱦᱩᱭᱱᱟ᱾ ᱟᱫᱚ ᱟᱵᱚᱨᱮᱱ ᱚᱲᱟᱜ ᱵᱚᱸᱜᱟ ᱠᱚᱠᱚ ᱠᱩᱥᱤᱜᱼᱟ ᱱᱚᱣᱟ ᱛᱮ, ᱥᱟᱱ ᱫᱟᱜ ᱛᱮ? ᱵᱟᱝ, ᱵᱟᱝ᱾ ᱦᱮᱸ? ᱟᱵᱚ ᱫᱚ ᱮᱠᱫᱚᱢ ᱫᱷᱚᱨᱚᱢ ᱨᱮᱱᱟᱜ ᱜᱩᱨᱤᱡ ᱠᱟᱱᱟ, ᱵᱟᱠᱚ ᱞᱟᱹᱭ ᱠᱟᱜ ᱛᱚᱣᱟ ᱫᱟᱨᱮ ᱛᱮ ᱜᱮᱡ ᱢᱮ, ᱜᱩᱨᱤᱡ ᱢᱮ᱾ ᱟᱵᱚ ᱫᱚ ᱡᱷᱚᱛᱚ ᱡᱟᱦᱮᱨ ᱵᱚᱸᱜᱟ ᱮᱠᱫᱚᱢ, ᱡᱷᱚᱛᱚ ᱠᱚ ᱥᱮᱬᱟ ᱟᱠᱟᱫ ᱛᱟᱵᱚᱱᱟ, ᱡᱷᱚᱛᱚ ᱟᱵᱚ ᱥᱮᱨᱮᱧ ᱫᱩᱨᱟᱹᱝ ᱛᱮ ᱚᱞ ᱛᱚᱞ ᱢᱮᱱᱟᱜ ᱛᱟᱵᱚᱱᱟ, ᱛᱚᱵᱩ ᱥᱟᱱᱛᱟᱲ ᱵᱟᱠᱚ ᱵᱩᱡᱷᱟᱹᱜ ᱠᱟᱱ ᱛᱟᱵᱚᱱᱟ᱾ ᱟᱵᱚ ᱫᱚ ᱡᱷᱚᱛᱚ ᱠᱚ ᱥᱮᱬᱟ ᱦᱚᱴᱚ ᱠᱟᱜ ᱵᱚᱱᱟ, ᱯᱟᱹᱦᱤᱞ ᱦᱟᱯᱲᱟᱢ ᱠᱚ ᱡᱮ ᱮᱢᱚᱱ ᱵᱷᱟᱵᱽ ᱠᱚ ᱛᱚᱞ ᱦᱚᱴᱚ ᱟᱠᱟᱫ ᱛᱟᱵᱚᱱᱟ, ᱟᱵᱚᱣᱟᱜ ᱡᱷᱚᱛᱚ ᱵᱤᱱᱛᱤ ᱨᱮᱜᱮ ᱡᱷᱚᱛᱚ ᱢᱮᱱᱟᱜᱼᱟ᱾ ᱟᱨ ᱚᱱᱟ ᱠᱚᱠᱚ ᱚᱞ ᱵᱤᱞ ᱠᱟᱛᱮ ᱟᱵᱚ ᱠᱚ ᱩᱫᱩᱜ ᱦᱚᱴᱚ ᱠᱟᱜ ᱵᱚᱱᱟ, ᱦᱮᱸ᱾ ᱟᱫᱚ ᱚᱠᱚᱭ ᱠᱚ ᱚᱠᱟ ᱫᱤᱥ ᱦᱩᱫᱤᱥ ᱞᱮᱠᱟ ᱛᱮ, ᱟᱫᱚ ᱚᱱᱟ ᱚᱞ ᱪᱮᱛᱟᱱ ᱨᱮ ᱫᱚᱢᱮ ᱵᱚᱱ ᱨᱟᱯᱟᱪᱟᱜ ᱠᱟᱱᱟ᱾ ᱫᱚᱢᱮ ᱛᱮᱦᱮᱧ ᱟᱵᱚ ᱵᱚ ᱛᱟᱯᱟᱢ ᱠᱟᱱᱟ᱾ ᱟᱫᱚ ᱚᱱᱟᱜᱤᱧ ᱞᱟᱹᱭᱫᱟ, ᱡᱷᱚᱛᱚ ᱥᱟᱱᱛᱟᱲ ᱠᱚ ᱫᱮᱞᱟ ᱵᱚ ᱦᱮᱡ ᱞᱮᱱ ᱜᱮ, ᱟᱵᱚᱣᱟᱜ ᱫᱚᱨᱵᱟᱨ ᱪᱟᱹᱴᱟᱹᱱᱤ ᱨᱮ 12 ᱥᱮᱨᱢᱟ ᱟᱨᱦᱚᱸ ᱵᱚᱱ ᱟᱪᱟᱨ ᱞᱮᱜᱮ, ᱵᱤᱪᱟᱹᱨ ᱫᱷᱚᱨᱚᱢ ᱞᱚᱴᱟ ᱫᱟᱜ ᱫᱚᱲᱚᱢ ᱠᱟᱛᱮ ᱟᱨᱦᱚᱸ ᱵᱚᱱ ᱥᱟᱹᱠᱷᱤ ᱥᱚᱵᱷᱟ ᱠᱟᱛᱮ ᱡᱩᱢᱤᱫᱚᱜ ᱵᱚᱱ ᱫᱮᱞᱟ᱾ ᱦᱮᱸ? ᱟᱫᱚ ᱚᱱᱟ ᱵᱟᱝ ᱠᱟᱛᱮ ᱦᱟᱱᱮ ᱴᱤᱠᱟᱹᱨᱟᱢ ᱫᱟᱫᱟ ᱪᱮᱫ ᱮ ᱞᱟᱹᱭᱫᱟ? ᱦᱮᱸ, ᱱᱚᱛᱮ ᱟᱵᱚ ᱡᱟᱦᱟᱸᱭ ᱥᱟᱞᱠᱷᱟᱱ ᱢᱩᱨᱢᱩ ᱪᱮᱫ ᱮ ᱞᱟᱹᱭᱮᱫ ᱛᱟᱵᱚᱱᱟ? ᱱᱩᱭᱟᱜ ᱜᱮ ᱴᱷᱤᱠ ᱠᱟᱱᱟ, ᱦᱟᱹᱱᱤᱭᱟᱜ ᱜᱮ ᱴᱷᱤᱠ ᱠᱟᱱᱟ, ᱚᱱᱟ ᱫᱚ ᱵᱟᱝ᱾ ᱟᱵᱚ ᱫᱚ ᱡᱷᱚᱛᱚ ᱜᱮ ᱤᱭᱟᱹ ᱠᱟᱱᱟ ᱵᱚᱱ᱾ ᱟᱵᱚ ᱥᱟᱱᱛᱟᱲ ᱡᱟᱹᱛᱤ ᱯᱤᱞᱪᱩ ᱦᱟᱲᱟᱢ, ᱱᱚᱜᱼᱚ ᱱᱚᱣᱟ ᱵᱚᱱ ᱩᱭᱦᱟᱹᱨ ᱞᱮᱠᱷᱟᱱ ᱜᱮ ᱯᱤᱞᱪᱩ ᱦᱟᱲᱟᱢ, ᱯᱤᱞᱪᱩ ᱵᱩᱲᱦᱤ ᱨᱮᱱ ᱜᱟᱲᱟ ᱠᱟᱱᱟ ᱵᱚᱱ᱾ ᱱᱚᱜᱼᱚᱭ ᱨᱤᱥᱟᱨᱪ ᱠᱟᱛᱮ ᱛᱤᱱᱟᱹᱜ ᱪᱷᱟᱴᱮᱢ ᱵᱩᱡᱷᱟᱹᱣ ᱦᱚᱪᱚ ᱟᱠᱟᱫ ᱠᱚᱣᱟ ᱢᱟᱥᱮ ᱫᱟᱫᱟ ᱞᱟᱹᱭ ᱢᱮ? ᱦᱮᱸ? ᱟᱫᱚ ᱵᱟᱠᱚ ᱵᱩᱡᱷᱟᱹᱜ ᱠᱟᱱᱟ ᱛᱚᱵᱩ ᱨᱮᱦᱚᱸ᱾ ᱱᱚᱜᱼᱚᱭ ᱟᱯᱟᱦᱮᱲᱮᱫ ᱠᱟᱛᱷᱟ ᱠᱚᱛᱮ ᱫᱚᱢᱮ ᱠᱚ ᱵᱩᱡᱷᱟᱹᱣ ᱠᱚᱣᱟ᱾ ᱱᱚᱜᱼᱚᱭ ᱩᱱᱟᱹᱜ ᱮᱢ ᱵᱩᱡᱷᱟᱹᱣᱮᱫ ᱠᱚᱣᱟ, ᱩᱱᱟᱹᱜ ᱮᱢ ᱞᱟᱹᱭ ᱟᱠᱚ ᱠᱟᱱᱟ, ᱵᱟᱝ, ᱵᱟᱝ, ᱴᱤᱠᱟᱹᱨᱟᱢ ᱫᱟᱫᱟ ᱜᱮ ᱱᱚᱣᱟ ᱫᱚ ᱵᱟᱹᱲᱤᱡ ᱫᱟᱭ ᱡᱷᱚᱛᱚ ᱥᱚᱵ᱾ ᱦᱮᱸ? ᱦᱮᱸ, ᱵᱟᱹᱲᱤᱡ ᱞᱮᱱ ᱜᱮ, ᱵᱟᱝ ᱵᱟᱹᱲᱤᱡ ᱞᱮᱠᱷᱟᱱ ᱫᱚ ᱵᱟᱝ ᱵᱮᱥ ᱵᱟᱝ ᱦᱤᱡᱩᱜᱼᱟ ᱛᱚ᱾ ᱦᱮᱸ, ᱟᱫᱚ ᱚᱱᱟᱜᱮ ᱤᱧ ᱩᱭᱦᱟᱹᱨ ᱫᱟ, ᱚᱱᱟ ᱡᱟᱦᱟᱸ ᱤᱭᱟᱹᱧ ᱢᱮᱱᱫᱟ, ᱥᱟᱹᱨᱤ ᱜᱮ ᱢᱮᱱᱫᱟ, ᱞᱟᱹᱭᱟ ᱠᱚ ᱪᱮᱛᱟ, ᱤᱝᱨᱮᱡᱽ ᱟᱢᱚᱞ ᱨᱮ ᱡᱚᱠᱷᱚᱱ ᱠᱚ ᱛᱟᱯᱟᱢ ᱞᱮᱱᱟ ᱡᱮ ᱥᱟᱱᱛᱟᱲ ᱫᱚᱠᱚ ᱡᱷᱚᱛᱚ ᱠᱚ ᱜᱚᱡ ᱪᱟᱵᱟᱜᱼᱟ, ᱠᱤᱱᱛᱩ ᱵᱟᱵᱚ ᱜᱚᱡ ᱟᱠᱟᱱᱟ᱾ ᱱᱚᱝᱠᱟ, ᱟᱫᱚ ᱵᱟᱝ, ᱢᱤᱫ ᱫᱤᱱ ᱵᱟᱝ ᱢᱤᱫ ᱫᱤᱱ ᱱᱚᱣᱟ ᱠᱟᱛᱷᱟ ᱫᱚ ᱡᱚᱣᱟᱜ ᱠᱟᱱ ᱜᱮᱭᱟ᱾ ᱴᱤᱠᱟᱹᱨᱟᱢ ᱫᱟ, ᱟᱢ, ᱤᱧ ᱫᱚ ᱯᱟᱹᱛᱭᱟᱹᱣ ᱢᱮᱱᱟᱜ ᱛᱤᱧᱟ ᱟᱵᱚᱨᱮᱱ ᱞᱤᱴᱟᱹ ᱜᱚᱸᱥᱟᱭ ᱪᱮᱛᱟᱱ ᱨᱮ, ᱟᱵᱚᱣᱟᱜ ᱡᱟᱦᱮᱨ ᱪᱮᱛᱟᱱ ᱨᱮ ᱤᱧ ᱫᱚ ᱯᱟᱹᱛᱭᱟᱹᱣ ᱢᱮᱱᱟᱜᱼᱟ, ᱮᱠᱷᱚᱱᱳ ᱢᱮᱱᱟᱜ ᱞᱮᱜᱮᱭᱟ᱾ ᱟᱨ ᱚᱱᱟ ᱟᱹᱨᱤ ᱛᱮᱜᱮ ᱟᱞᱮ ᱛᱟᱲᱟᱢᱟ᱾ ᱟᱫᱚ ᱱᱤᱛᱚᱜ ᱥᱟᱱᱛᱟᱲ ᱠᱚ ᱪᱤᱠᱟᱹ ᱠᱟᱱᱟ, ᱟᱹᱰᱤ ᱩᱥᱛᱟᱹᱨ ᱪᱮᱛᱟᱱ ᱨᱮᱠᱚ ᱪᱟᱣ ᱠᱟᱱ ᱛᱟᱵᱚᱱᱟ, ᱟᱵᱚᱣᱟᱜ ᱟᱹᱨᱤᱪᱟᱹᱞᱤ, ᱞᱟᱭᱼᱞᱟᱠᱪᱟᱨ, ᱫᱷᱚᱨᱚᱢ ᱠᱚᱨᱚᱢ ᱠᱚᱠᱚ ᱟᱫᱮᱫ ᱛᱟᱵᱚᱱᱟ᱾ ᱛᱮᱦᱮᱧ ᱟᱵᱚᱨᱮᱱ ᱜᱤᱫᱽᱨᱟᱹ ᱠᱚ ᱡᱩᱫᱤ ᱵᱚᱱ ᱢᱮᱛᱟ ᱠᱚᱣᱟ, "ᱢᱟ ᱵᱟᱹᱵᱩ, ᱢᱤᱫᱴᱟᱝ ᱫᱚᱝ ᱥᱮᱨᱮᱧ ᱞᱟᱹᱭ ᱛᱟᱵᱚᱱ", ᱵᱟᱠᱚ ᱞᱟᱹᱭ ᱫᱟᱲᱮᱭᱟᱜ ᱠᱟᱱᱟ᱾ ᱛᱤᱱ ᱢᱟᱨᱟᱝ ᱤᱭᱟᱹ ᱪᱟᱞᱟᱜ ᱠᱟᱱᱟ, ᱛᱮᱦᱮᱧ ᱛᱩᱢᱫᱟᱜ ᱴᱟᱢᱟᱠ ᱟᱠᱟ ᱨᱮᱜᱮ ᱛᱟᱦᱮᱱ ᱠᱟᱱ, ᱰᱤᱡᱮ ᱪᱟᱞᱟᱜ ᱠᱟᱱ ᱛᱟᱵᱚᱱᱟ᱾ ᱟᱫᱚ ᱱᱚᱜᱼᱚ ᱱᱚᱣᱟ ᱠᱚᱫᱚ ᱯᱟᱨᱜᱟᱱᱟ ᱠᱚ ᱵᱟᱠᱚ ᱧᱮᱞᱮᱫ ᱛᱟᱵᱚᱱᱟ᱾ ᱚᱠᱚᱭ ᱪᱮᱫ ᱮ ᱵᱟᱹᱲᱤᱡ ᱫᱟ, ᱚᱠᱚᱭ ᱟᱫᱚ ᱟᱠᱚᱣᱟᱜ ᱧᱩᱛᱩᱢ ᱦᱟᱛᱟᱣ ᱞᱟᱹᱜᱤᱫ, ᱱᱩᱭ ᱫᱚ ᱵᱟᱝ ᱵᱚᱱ ᱦᱮᱡ ᱦᱚᱪᱚᱣᱟᱭᱟ, ᱱᱩᱭ ᱫᱚ ᱨᱟᱱ ᱵᱟᱵᱚᱱ ᱟᱹᱠᱷᱨᱤᱧ ᱦᱚᱪᱚᱣᱟᱭᱟ, ᱱᱩᱭ ᱱᱟᱰᱮ ᱵᱟᱵᱚᱱ ᱦᱮᱡ ᱦᱚᱪᱚᱣᱟᱭᱟ, ᱱᱚᱜᱼᱚ ᱱᱚᱣᱟ ᱠᱚ ᱢᱟᱱᱮ ᱱᱚᱜᱼᱚᱭ ᱫᱤᱢᱚᱛᱚᱜ ᱠᱟᱱᱟ᱾ ᱦᱮᱸ, ᱟᱫᱚ ᱱᱚᱣᱟ ᱛᱮᱫᱚ ᱚᱠᱚᱭᱟᱜ ᱠᱷᱚᱛᱤᱜ ᱠᱟᱱᱟ? ᱟᱵᱚᱣᱟᱜ ᱠᱷᱚᱛᱤᱜ ᱠᱟᱱᱟ᱾ ᱟᱨ ᱫᱤᱠᱩ ᱫᱚᱠᱚ ᱪᱟᱦᱟᱵ ᱟᱠᱟᱫᱟ, ᱱᱩᱠᱩ ᱡᱚᱛᱚ ᱠᱚ ᱟᱠᱚ ᱟᱠᱚ ᱠᱚ ᱛᱟᱯᱟᱝᱟ, ᱟᱠᱚ ᱠᱚᱠᱚ ᱜᱚᱯᱚᱡᱼᱟ᱾ ᱦᱮᱸ, ᱱᱚᱜᱼᱚ ᱱᱚᱣᱟ ᱠᱚᱠᱚ ᱥᱮᱬᱟ ᱠᱟᱜ ᱵᱚᱱᱟ ᱟᱨᱠᱤ᱾ ᱟᱨ ᱟᱵᱚᱨᱮᱱ ᱦᱚᱲ ᱠᱚ ᱚᱱᱟ ᱛᱤᱞᱠᱟᱹ ᱢᱟᱹᱡᱷᱤ ᱟᱹᱨᱤ ᱫᱚᱵᱚᱱ ᱦᱤᱲᱤᱧ ᱠᱮᱫᱟ, ᱞᱳᱵᱷ ᱞᱟᱞᱚᱥᱟ ᱛᱮᱵᱚᱱ ᱵᱟᱹᱲᱛᱤ ᱠᱟᱱᱟ᱾ ᱦᱮᱸ? ᱟᱫᱚ ᱞᱳᱵᱷ ᱞᱟᱞᱚᱥᱟ ᱫᱚ ᱡᱚᱠᱷᱚᱱ ᱵᱚᱱ ᱵᱟᱹᱲᱛᱤ ᱠᱟᱱᱟ, ᱴᱟᱠᱟ ᱯᱚᱭᱥᱟ, ᱤᱧᱤᱡ ᱜᱤᱫᱽᱨᱟᱹ ᱫᱚ ᱡᱮᱢᱚᱱ ᱚᱯᱷᱤᱥᱟᱨᱮ ᱦᱩᱭᱩᱜ ᱢᱟ, ᱛᱮᱦᱮᱧ 12 ᱞᱟᱠᱷ, 13 ᱞᱟᱠᱷ ᱴᱟᱠᱟ ᱮᱢ ᱠᱟᱛᱮ, ᱜᱷᱩᱥ ᱢᱩᱥ ᱮᱢ ᱠᱟᱛᱮ ᱵᱚᱱ ᱥᱟᱢᱵᱟᱣᱮᱫ ᱠᱚ ᱛᱟᱵᱚᱱᱟ᱾ ᱦᱮᱸ? ᱱᱤᱡᱮ ᱛᱮᱜᱮ ᱟᱵᱚ ᱫᱳᱥ ᱵᱚᱱ ᱟᱨᱡᱟᱣ ᱠᱟᱣᱱᱟ, ᱱᱤᱡᱮ ᱛᱮᱜᱮ ᱟᱵᱚ ᱨᱟᱡᱽᱟᱹᱨᱤ ᱨᱮᱭᱟᱜ ᱛᱟᱭᱚᱢ ᱛᱮ ᱛᱟᱲᱟᱢ ᱠᱟᱛᱮ, ᱩᱱᱠᱩᱣᱟᱜ ᱪᱩᱯᱤ ᱥᱟᱵ ᱠᱟᱛᱮ ᱟᱵᱚ ᱵᱟᱹᱲᱤᱡ ᱰᱟᱦᱟᱨ ᱛᱮᱵᱚᱱ ᱛᱟᱲᱟᱢ ᱟᱠᱟᱫᱟ᱾ ᱦᱮᱸ? ᱛᱮᱦᱮᱧ ᱱᱩᱱ ᱢᱟᱨᱟᱝ ᱠᱷᱚᱛᱤᱜ ᱠᱟᱱᱟ ᱟᱵᱚᱣᱟᱜ ᱥᱟᱶᱛᱟ, ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱟᱵᱚᱣᱟᱜ ᱫᱷᱚᱨᱚᱢ ᱠᱚᱨᱚᱢ᱾ ᱛᱮᱦᱮᱧ ᱞᱤᱴᱟᱹ ᱜᱚᱸᱥᱟᱭ ᱡᱟᱹᱯᱤᱫ ᱟᱠᱟᱫ ᱪᱚ ᱪᱤᱠᱟᱹ ᱟᱠᱟᱫ ᱪᱚ, ᱵᱟᱭ ᱮᱵᱷᱮᱱ ᱫᱟᱲᱮᱭᱟᱵᱚᱱ ᱠᱟᱱᱟ᱾ ᱟᱨ ᱚᱱᱟᱛᱤᱧ ᱢᱚᱱᱮᱭᱮᱫᱟ, ᱦᱳᱭᱛᱳ ᱞᱤᱴᱟᱹ ᱜᱚᱸᱥᱟᱭ ᱟᱹᱨᱤ ᱞᱮᱠᱟᱛᱮ ᱟᱹᱵᱤᱱ ᱚᱱᱟ ᱵᱤᱱ ᱮᱵᱷᱮᱱ ᱟᱠᱟᱱᱟ᱾ ᱟᱨ ᱦᱚᱲ ᱵᱤᱱ ᱵᱩᱡᱷᱟᱹᱣ ᱵᱤᱱ ᱪᱷᱩᱴᱟᱹᱣ ᱠᱟᱱᱟ, ᱡᱟᱦᱟᱸ ᱛᱤᱱᱟᱹᱜ ᱠᱟᱹᱢᱤ ᱠᱷᱚᱛᱤ, ᱡᱟᱦᱟᱸ ᱛᱤᱱᱟᱹᱜ ᱦᱤᱡᱩᱜ, ᱦᱮᱸ, ᱚᱱᱟᱛᱮ ᱛᱮᱦᱮᱧ ᱫᱚ ᱚᱱᱟ ᱫᱚ ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ᱾ ᱱᱚᱣᱟ ᱡᱟᱦᱟᱸ ᱠᱚᱵᱤᱱ ᱨᱚᱲ ᱠᱟᱱᱟ, ᱮᱠᱫᱚᱢ ᱱᱚᱣᱟ ᱫᱚ ᱵᱚᱸᱜᱟ ᱟᱹᱨᱤ ᱞᱮᱠᱟ ᱵᱩᱡᱷᱟᱹᱜ ᱠᱟᱱᱟ᱾ ᱚᱱᱟᱛᱮ ᱟᱹᱵᱤᱱ ᱫᱚ ᱡᱟᱦᱟᱸ ᱛᱤᱱᱟᱹᱜ ᱠᱚ ᱨᱚᱲ, ᱡᱟᱦᱟᱸ ᱛᱤᱱᱟᱹᱜ ᱠᱚ ᱟᱹᱲᱤᱥ ᱠᱟᱹᱦᱤᱥᱚᱜ, ᱱᱚᱣᱟ ᱯᱨᱚᱪᱟᱨ ᱨᱮᱫᱚ ᱵᱟᱵᱚ ᱛᱟᱭᱚᱢᱚᱜᱼᱟ᱾ ᱦᱮᱸ᱾ ᱦᱮᱸ, ᱟᱫᱚ ᱩᱱᱠᱩ ᱫᱚ ᱵᱟᱝ ᱵᱟᱲᱟᱭ ᱠᱟᱛᱮ ᱠᱚ ᱨᱚᱲ ᱠᱟᱱᱟ᱾ ᱦᱮᱸ, ᱵᱟᱠᱚ ᱞᱟᱹᱭᱟ ᱡᱮ ᱚᱱᱟ ᱵᱚᱨᱚᱝ ᱦᱟᱲᱟᱢ ᱦᱟᱯᱲᱟᱢ ᱵᱟᱠᱚ ᱞᱟᱹᱭᱟ, ᱤᱧᱟᱹᱜ ᱠᱟᱛᱷᱟ ᱫᱚ ᱵᱟᱝ ᱠᱟᱱᱟ, ᱵᱟᱠᱷᱟᱡ ᱤᱧᱟᱹᱜ ᱠᱟᱛᱷᱟ ᱫᱚᱠᱚ ᱟᱹᱲᱤᱥᱟᱜᱼᱟ᱾ ᱡᱮ ᱚᱱᱟ ᱫᱚ ᱦᱟᱲᱟᱢ ᱦᱟᱯᱲᱟᱢ ᱠᱟᱛᱷᱟ ᱠᱚ ᱞᱟᱹᱭ ᱠᱟᱫᱟ ᱡᱮ ᱦᱟᱲᱟᱢ ᱵᱟᱱᱟ ᱫᱚ ᱵᱚᱭᱦᱟ ᱵᱚᱥ ᱵᱟᱠᱚ ᱢᱟᱱᱟᱣᱟ᱾ ᱦᱮᱸ᱾ ᱟᱫᱚ ᱚᱱᱟᱛᱮ ᱟᱫᱚᱧ ᱢᱮᱱᱫᱟ, ᱦᱟᱲᱟᱢ ᱵᱟᱱᱟ ᱫᱚ ᱚᱱᱟ ᱫᱚ ᱵᱚᱥ ᱵᱟᱠᱚ ᱢᱟᱱᱟᱣ ᱦᱚᱛᱮᱡ ᱛᱮ ᱵᱟᱹᱧ ᱵᱚᱥ ᱵᱟᱱᱟ, ᱵᱟᱹᱧ ᱵᱚᱥ ᱠᱚ ᱞᱟᱹᱜᱤᱫ᱾ ᱦᱮᱸ, ᱦᱮᱸ, ᱦᱮᱸ᱾ ᱦᱮᱸ᱾ ᱟᱫᱚ ᱮᱠᱷᱚᱱ ᱨᱚᱲ ᱫᱚᱠᱚ ᱨᱚᱲ ᱦᱚᱪᱚᱜ ᱠᱚ, ᱩᱱᱠᱩ ᱫᱚ ᱪᱤᱠᱟᱹ ᱵᱟᱝ ᱵᱟᱲᱟᱭ ᱛᱮᱠᱚ ᱨᱚᱲ ᱠᱟᱱᱟ᱾ ᱨᱚᱲ ᱠᱟᱱᱟ ᱠᱚ, ᱦᱮᱸ᱾ ᱦᱮᱸ, ᱡᱮ ᱦᱤᱞᱳᱜ ᱚᱱᱟ ᱨᱚᱲ ᱨᱚᱲ ᱛᱮᱠᱚ ᱛᱤᱸᱜᱤᱫᱚᱜᱼᱟ, ᱟᱠᱚ ᱛᱮ ᱠᱚ ᱞᱟᱸᱜᱟᱜᱼᱟ, ᱟᱠᱚ ᱛᱮᱠᱚ ᱵᱩᱡᱟᱠᱚ᱾ ᱵᱩᱡᱟᱠᱚ᱾ ᱦᱮᱸ, ᱟᱞᱮ ᱱᱚᱣᱟ ᱠᱚᱨᱮ ᱱᱮᱛᱟᱨ ᱤᱧ ᱠᱚ ᱟᱫᱚ ᱠᱚ ᱨᱟᱹᱜᱤᱧᱟ, ᱢᱮᱱᱟ, "ᱩᱱᱤ ᱫᱚ ᱪᱟᱹᱠᱨᱤ ᱨᱮᱱᱟᱜ ᱴᱟᱠᱟᱭᱟ, ᱜᱚᱨᱚᱵᱮ ᱫᱮᱠᱷᱟᱣ ᱫᱟ, ᱮᱭ ᱰᱟᱠᱛᱟᱨ ᱨᱮᱱᱟᱜ ᱴᱟᱠᱟᱭᱟ, ᱜᱚᱨᱚᱵ ᱨᱮᱱᱟᱜ ᱴᱟᱠᱟ ᱫᱮᱠᱷᱟᱣ ᱫᱟ", ᱚᱱᱠᱟᱛᱮ ᱟᱫᱚ ᱠᱤᱪᱷᱩ ᱠᱤᱪᱷᱩ ᱚᱱᱮ ᱤᱭᱟᱹ ᱠᱚᱞᱮ ᱪᱟᱞᱟᱣ ᱵᱟᱲᱟᱭᱮᱱᱟ, ᱱᱚᱣᱟ ᱠᱚᱨᱮᱱ ᱫᱚ ᱠᱤᱪᱷᱩ ᱠᱤᱪᱷᱩ ᱯᱟᱨᱜᱟᱱᱟ ᱠᱚᱫᱚ ᱟᱞᱮ ᱵᱟᱨᱟ ᱯᱟᱨᱜᱟᱱᱟ ᱫᱚ ᱜᱚᱲᱚ ᱠᱟᱹᱫᱤᱧᱟ, ᱠᱤᱪᱷᱩ ᱠᱤᱪᱷᱩ ᱯᱟᱨᱜᱟᱱᱟ ᱠᱚᱫᱚ ᱵᱟᱝ ᱠᱚ ᱜᱚᱲᱚ ᱞᱮᱱᱟ, ᱩᱱᱠᱩ ᱠᱟᱹᱴᱤᱡ ᱞᱟᱛᱟᱨ ᱜᱟᱛᱟᱠ ᱠᱚᱨᱮᱱ ᱯᱟᱨᱜᱟᱱᱟ ᱠᱚ ᱢᱮᱱᱫᱟ, "ᱮᱭᱟ, ᱩᱱᱤ ᱫᱚᱨᱮ ᱧᱟᱢᱟ ᱦᱟᱸᱜ᱾" ᱦᱮᱸ᱾ ᱟᱫᱚ ᱤᱧ ᱫᱚ ᱚᱱᱟ ᱦᱚᱸ ᱵᱷᱟᱹᱞᱤ ᱠᱟᱱ ᱜᱮᱭᱟ, ᱚᱲᱟᱜ ᱨᱮ ᱫᱩᱲᱩᱵ ᱠᱟᱛᱮ ᱡᱩᱫᱤ ᱚᱲᱟᱜ ᱨᱮᱱ ᱮᱨᱟ ᱛᱩᱞᱩᱡ ᱠᱚᱢᱵᱚᱞ ᱨᱮ ᱦᱟᱹᱢᱵᱩᱫ ᱠᱟᱛᱮ ᱡᱩᱫᱤᱢ ᱥᱟᱹᱨᱤ ᱫᱷᱚᱨᱚᱢᱟ, ᱚᱱᱟ ᱦᱚᱸ ᱩᱨᱜᱩᱢ ᱥᱟᱹᱨᱤ ᱫᱷᱚᱨᱚᱢ ᱠᱟᱱ ᱜᱮᱭᱟ᱾ ᱦᱮᱸ, ᱮᱠᱫᱚᱢ ᱩᱨᱜᱩᱢ ᱥᱟᱹᱨᱤ ᱫᱷᱚᱨᱚᱢ ᱠᱟᱱ ᱜᱮᱭᱟ᱾ ᱦᱮᱸ᱾ ᱤᱭᱟᱹ ᱞᱮ ᱚᱱᱟ ᱞᱚᱞᱚ ᱛᱮᱜᱮᱢ ᱨᱟᱯᱟᱜ ᱛᱚᱨᱚᱡ ᱠᱚᱣᱟ, ᱮᱱᱦᱤᱞᱳᱜ ᱟᱢᱨᱮᱱ ᱦᱚᱯᱚᱱ ᱠᱚ, ᱦᱚᱱ ᱦᱚᱯᱚᱱ ᱠᱚᱠᱚ ᱵᱩᱡᱷᱟᱹᱣᱟ, "ᱢᱟᱭᱟ, ᱤᱧ ᱨᱮᱱ ᱜᱚᱲᱚᱢ ᱦᱟᱲᱟᱢᱮ ᱪᱮᱫ ᱮ ᱪᱤᱠᱟᱹ ᱦᱚᱴᱚ ᱞᱮᱫᱟ?" ᱪᱮᱫ ᱮ ᱪᱤᱠᱟᱹ ᱦᱚᱴᱚ ᱠᱟᱜ? ᱚᱱᱟ ᱚᱱᱠᱟ ᱠᱚ ᱨᱚᱲ ᱢᱮᱭᱟ ᱠᱚ, ᱢᱟᱱᱮ ᱜᱚᱲᱚᱢ ᱵᱩᱲᱦᱤ ᱛᱮᱞᱮ ᱜᱚᱲᱚᱢ ᱦᱟᱲᱟᱢ ᱫᱚ ᱦᱟᱹᱵᱩᱫ ᱛᱮᱜᱮ ᱩᱨᱜᱩᱢ ᱛᱮ ᱡᱟᱹᱯᱤᱫ ᱛᱮᱜᱮ ᱜᱚᱡ ᱞᱚᱦᱚᱱ ᱦᱚᱴᱚ ᱠᱟᱜ ᱛᱟᱵᱚᱱ ᱫᱚᱭ᱾ ᱦᱮᱸ᱾ ᱚᱱᱠᱟᱜ ᱠᱟᱱᱟ ᱟᱨᱠᱤ, ᱦᱮᱸ᱾ ᱦᱮᱸ, ᱦᱮᱸ᱾ ᱦᱮᱸ, ᱱᱚᱜᱼᱚ ᱱᱚᱝᱠᱟᱱᱟᱜ ᱠᱟᱛᱷᱟ ᱠᱟᱱ ᱫᱚ ᱫᱟᱫᱟ, ᱟᱫᱚ ᱦᱚᱸᱜᱼᱚᱭ ᱟᱵᱚ ᱫᱚ ᱱᱚᱣᱟ ᱠᱚᱫᱚ ᱵᱚᱱ ᱯᱨᱚᱪᱟᱨ ᱤᱫᱤ ᱜᱮᱭᱟ᱾ ᱦᱮᱸ, ᱟᱨ ᱱᱚᱣᱟ ᱠᱚᱫᱚ ᱵᱚᱱ ᱨᱚᱲ ᱜᱮᱭᱟ, ᱥᱟᱹᱨᱤᱭᱟᱜ, ᱥᱟᱹᱨᱤ ᱠᱟᱛᱷᱟ ᱫᱚᱵᱚᱱ ᱨᱚᱲ ᱜᱮᱭᱟ, ᱵᱟᱵᱚ ᱵᱚᱛᱚᱨᱚᱜᱼᱟ᱾ ᱦᱮᱸ᱾ ᱦᱮᱸ, ᱦᱮᱸ, ᱦᱮᱸ᱾ ᱦᱮᱸ, ᱟᱫᱚ ᱫᱚᱢᱮ ᱮᱴᱮᱠ ᱠᱚᱫᱚ ᱦᱤᱡᱩᱜ ᱜᱮᱭᱟ᱾ ᱱᱚᱜᱼᱚᱭ ᱡᱮ ᱟᱹᱞᱤᱧ ᱪᱮᱛᱟᱱ ᱨᱮᱦᱚᱸ ᱮᱴᱮᱠ ᱠᱚᱫᱚ ᱦᱤᱡᱩᱜ ᱜᱮᱭᱟ᱾ ᱟᱫᱚ ᱞᱟᱹᱭᱟ ᱠᱚ ᱪᱮᱛᱟᱱ ᱱᱩᱠᱩ ᱫᱚ ᱟᱹᱰᱤ ᱠᱤᱥᱟᱹᱬᱟ ᱠᱚ ᱛᱚ, ᱦᱮᱸ, ᱫᱚᱢᱮ ᱠᱚ ᱪᱟᱹᱠᱨᱤ ᱵᱟᱹᱠᱨᱤᱭᱟ ᱛᱚ, ᱚᱱᱟ ᱛᱮᱜᱮ ᱯᱷᱩᱴᱟᱹᱱᱤ ᱛᱟᱠᱚ᱾ ᱦᱮᱸ᱾ ᱦᱮᱸ᱾ ᱟᱫᱚ ᱟᱵᱚᱣᱟᱜ ᱫᱚ ᱯᱷᱩᱴᱟᱹᱱᱤ ᱫᱚ ᱵᱟᱹᱱᱩᱜᱼᱟ, ᱟᱵᱚ ᱡᱟᱦᱟᱸ ᱥᱟᱹᱨᱤᱭᱟᱜ ᱠᱟᱱᱟ, ᱥᱟᱹᱨᱤᱭᱟᱜ ᱜᱮ, ᱦᱮᱸ᱾ ᱦᱮᱸ, ᱦᱮᱸ᱾ ᱟᱫᱚ ᱱᱩᱠᱩ ᱫᱚ ᱚᱱᱮ ᱚᱱᱠᱟ ᱠᱚ ᱢᱚᱱᱮ ᱡᱚᱱᱟᱜ ᱠᱟᱱᱟ᱾ ᱟᱞᱮ ᱦᱚᱸ ᱟᱹᱰᱤ, ᱟᱹᱰᱤ ᱵᱚᱭᱦᱟᱜ ᱟᱞᱮ ᱟᱨᱠᱤ, ᱱᱚ ᱵᱚᱭᱦᱟ᱾ ᱦᱮᱸ, ᱟᱞᱮ ᱦᱚᱸ ᱱᱚ ᱵᱚᱭᱦᱟ ᱜᱮᱞᱮ ᱛᱟᱦᱮᱸ ᱞᱮᱱᱟ᱾ ᱟᱫᱚ ᱟᱫᱷᱮᱠ ᱠᱚᱫᱚᱞᱮ, ᱚᱨᱫᱷᱮᱠ ᱫᱚᱞᱮ ᱠᱚᱢᱟᱣ ᱠᱟᱱᱟ᱾ ᱟᱫᱚ ᱤᱧ ᱵᱟᱵᱟ ᱚᱱᱟ ᱠᱷᱚᱫᱮ ᱪᱟᱣᱞᱮ, ᱤᱭᱟᱹ ᱪᱟᱣᱞᱮ ᱠᱟᱛᱮ ᱦᱟᱨᱟ ᱵᱩᱨᱩ ᱠᱟᱛᱮ ᱦᱚᱸ ᱱᱩᱱ ᱢᱟᱨᱟᱝ ᱮ ᱵᱮᱱᱟᱣ ᱟᱠᱟᱫ ᱞᱮ᱾ ᱦᱮᱸ, ᱦᱮᱸ, ᱦᱮᱸ᱾ ᱟᱫᱚ ᱡᱚᱛᱚ ᱦᱚᱲ ᱜᱮ, ᱟᱨᱚ ᱥᱟᱭᱤᱰ ᱠᱚᱨᱮᱱ ᱠᱚ ᱚᱞᱚᱜ ᱯᱟᱲᱦᱟᱣ ᱠᱚᱞᱮ ᱥᱮᱬᱟ ᱦᱚᱪᱚ ᱟᱠᱟᱫ ᱠᱚᱣᱟ, ᱪᱟᱹᱠᱨᱤ ᱵᱟᱹᱠᱨᱤ ᱞᱮ ᱧᱟᱢ ᱦᱚᱪᱚ ᱟᱠᱟᱫ ᱠᱚᱣᱟ, ᱦᱮᱸ᱾ ᱦᱮᱸ᱾ ᱯᱟᱲᱦᱟᱜ ᱛᱟᱵᱚᱱ ᱯᱮ ᱵᱟᱹᱵᱩ, ᱵᱮᱠᱟᱨ ᱫᱚ ᱟᱞᱚᱯᱮ ᱪᱮᱫ ᱦᱚᱪᱚ᱾ ᱦᱮᱸ, ᱦᱮᱸ, ᱦᱮᱸ᱾ ᱱᱚᱜᱼᱚ ᱱᱚᱝᱠᱟ ᱟᱢᱟᱜ ᱠᱟᱛᱷᱟ ᱡᱮᱢᱚᱱ ᱱᱚᱜᱼᱚᱭ ᱵᱤᱱᱟᱹ ᱯᱚᱭᱥᱟ ᱛᱮ, ᱟᱞᱮ ᱵᱤᱱᱟᱹ ᱯᱚᱭᱥᱟ ᱛᱮᱞᱮ ᱯᱟᱲᱦᱟᱣ ᱟᱠᱟᱫ ᱠᱚᱣᱟ ᱜᱤᱫᱽᱨᱟᱹ ᱠᱚ᱾ ᱦᱮᱸ, ᱦᱮᱸ᱾ 1 ᱴᱟᱠᱟ ᱯᱚᱭᱥᱟ ᱵᱟᱝ, ᱡᱟᱛᱮ ᱠᱚ ᱦᱟᱨᱟ ᱵᱩᱨᱩᱜ ᱛᱟᱵᱚᱱᱟ ᱟᱵᱚᱨᱮᱱ ᱜᱤᱫᱽᱨᱟᱹ ᱜᱮ᱾ ᱩᱱᱠᱩ ᱜᱮ ᱡᱮ ᱵᱤᱱᱟᱹ ᱯᱚᱭᱥᱟ ᱛᱮᱞᱮ ᱯᱟᱲᱦᱟᱣ ᱵᱟᱲᱟ ᱞᱮᱠᱟ, ᱩᱱᱠᱩ ᱜᱮ ᱮᱱᱛᱮ ᱢᱮᱫ ᱞᱮ ᱵᱩᱥᱟᱹᱲ ᱟᱠᱟᱫ ᱛᱟᱠᱚ ᱦᱚᱛᱮ ᱛᱮ ᱱᱮᱛᱟᱨ ᱟᱞᱮ ᱵᱤᱨᱩᱫᱽ ᱨᱮᱠᱚ ᱞᱟᱜᱟᱜ ᱟᱠᱚ᱾ ᱟᱨ ᱚᱱᱟ ᱜᱮᱛᱚ, ᱱᱩᱠᱩ ᱡᱟᱦᱟᱸ ᱠᱚᱞᱮ ᱪᱟᱹᱠᱨᱤ ᱵᱟᱹᱠᱨᱤ ᱞᱮ ᱧᱟᱢ ᱦᱚᱪᱚ ᱟᱠᱟᱫ ᱠᱚᱣᱟ, ᱩᱱᱠᱩ ᱜᱮᱠᱚ ᱴᱷᱮᱭᱟᱹᱧ ᱠᱟᱱᱟ ᱛᱮᱦᱮᱧ᱾ ᱦᱮᱸ᱾ ᱟᱫᱚ ᱟᱞᱮ ᱫᱚ ᱠᱮᱴᱮᱡ ᱜᱮᱭᱟᱞᱮ, ᱠᱮᱴᱮᱡ ᱵᱟᱠᱚ ᱴᱮᱠᱮᱥ ᱫᱟᱲᱮᱭᱟᱞᱮ ᱠᱟᱱᱟ, ᱟᱫᱚ ᱫᱚᱢᱮ ᱠᱚ ᱨᱟᱹᱜᱤᱜ ᱠᱟᱱᱟ᱾ ᱦᱮᱸ᱾ ᱟᱫᱚ ᱞᱟᱹᱭᱫᱟᱹᱧ, ᱱᱚᱣᱟ ᱠᱚᱫᱚ ᱚᱱᱱᱟᱭᱚᱜ ᱠᱟᱱᱟ, ᱵᱟᱵᱚ ᱵᱷᱟᱜᱟ᱾ ᱦᱮᱸ᱾ ᱟᱞᱮ ᱟᱹᱛᱩ ᱠᱚᱨᱮᱱ ᱯᱟᱲᱟ ᱯᱩᱛᱤ ᱠᱚ ᱥᱮᱱ ᱩᱱᱠᱩ ᱯᱚᱫᱟᱫᱷᱤᱠᱟᱨ ᱥᱟᱱᱛᱟᱲ ᱠᱚ ᱤᱧᱟᱹᱜ ᱪᱟᱹᱠᱨᱤ ᱠᱚ ᱡᱚᱢᱟ ᱢᱮᱱᱛᱮ᱾ ᱟᱫᱚ ᱮᱞᱟᱠᱟ ᱵᱤᱥᱮᱥ ᱛᱮ ᱵᱟᱠᱚ ᱡᱚᱢ ᱫᱟᱲᱮᱭᱟᱫᱟ, ᱵᱟᱠᱚ ᱡᱚᱢ ᱫᱟᱲᱮᱭᱟᱫᱟ᱾ ᱟᱫᱚ ᱡᱮᱞᱟ ᱯᱟᱨᱜᱟᱱᱟ ᱞᱟᱜᱟᱣ ᱠᱟᱛᱮ ᱤᱧᱟᱹᱜ ᱪᱟᱹᱠᱨᱤ ᱠᱚ ᱡᱚᱢᱟ ᱢᱮᱱᱛᱮ᱾ ᱦᱮᱸ, ᱟᱫᱚ ᱵᱟᱠᱚ ᱡᱚᱢ ᱫᱟᱲᱮᱭᱟᱫᱟ᱾ ᱟᱫᱚ ᱤᱧ ᱢᱟᱧ ᱵᱟᱲᱟᱭ, ᱤᱧ ᱢᱟ ᱠᱚᱭ ᱠᱟᱛᱮ ᱪᱟᱹᱠᱨᱤᱧ ᱧᱟᱢ ᱠᱟᱫᱟ᱾ ᱟᱫᱚ ᱱᱤᱛᱚᱜ ᱡᱩᱫᱤ ᱯᱮ ᱡᱚᱢ ᱛᱤᱧ ᱠᱷᱟᱱ, ᱫᱚᱥᱟᱨ ᱦᱤᱞᱳᱜ ᱠᱟᱛᱮ ᱵᱟᱱᱟᱢ ᱟᱛᱮ ᱡᱟᱦᱟᱸᱭ ᱪᱟᱹᱠᱨᱤ ᱡᱚᱢ ᱛᱤᱧᱟ ᱥᱮ ᱩᱱᱤ ᱴᱷᱮᱡ ᱜᱮ ᱟᱠᱚ ᱠᱚᱭᱤᱧ ᱵᱟᱜᱟᱜᱼᱟ᱾ ᱮᱠᱫᱚᱢ, ᱦᱮᱸ᱾ ᱦᱮᱸ᱾ ᱡᱟᱦᱟᱸᱭ ᱜᱮ ᱪᱟᱵᱟᱭ ᱛᱤᱧᱟ, ᱩᱱᱤ ᱴᱷᱮᱱ ᱜᱮᱛᱚᱧ ᱠᱷᱚᱭᱟ᱾ ᱦᱮᱸ, ᱠᱟᱨᱚᱱ ᱤᱧ ᱫᱚ ᱠᱩᱢᱵᱽᱲᱩ ᱫᱚ ᱵᱟᱹᱧ ᱵᱟᱜᱟᱜᱼᱟ᱾ ᱵᱟᱝ, ᱵᱟᱝ, ᱵᱟᱝ᱾ ᱚᱠᱚᱧ ᱵᱟᱱᱟᱢ ᱦᱚᱴᱚ ᱟᱭᱟ, ᱟᱫᱚᱢ ᱤᱢᱟᱹᱧᱟ ᱟᱨ ᱵᱟᱢ ᱤᱢᱟᱹᱧᱟ᱾ ᱵᱟᱢ ᱤᱢᱟᱹᱧ, ᱦᱮᱸ᱾ ᱮᱠᱫᱚᱢ᱾ ᱛᱮᱦᱮᱧ ᱡᱩᱫᱤ ᱟᱞᱮ ᱡᱮᱞᱟ ᱯᱟᱨᱜᱟᱱᱟ ᱦᱟᱸᱜ ᱤᱧᱟᱹᱜ ᱪᱟᱹᱠᱨᱤ ᱡᱚᱢ ᱨᱮᱱᱟᱜ ᱫᱷᱟᱱᱫᱟ ᱟᱠᱟᱫ᱾ ᱦᱮᱸ᱾ ᱟᱫᱚ ᱟᱡ ᱚᱱᱟ, ᱟᱭᱟᱜ ᱫᱩᱣᱟᱹᱨ ᱨᱮᱦᱚᱸ ᱛᱚ ᱠᱚᱠᱚᱧ ᱪᱟᱞᱟᱜᱼᱟ, ᱞᱟᱡᱟᱣ ᱛᱮᱢᱟ ᱵᱟᱭ ᱚᱰᱚᱠᱚᱜᱼᱟ ᱦᱟᱸᱜ, ᱦᱮᱸ? ᱵᱟᱝ, ᱵᱟᱝ, ᱵᱟᱭ ᱚᱰᱚᱠᱚᱜᱼᱟ᱾ ᱦᱮᱸ, ᱟᱫᱚ ᱜᱤᱫᱽᱨᱟᱹ ᱯᱤᱫᱽᱨᱟᱹ ᱫᱚᱠᱚ ᱚᱰᱚᱠᱚᱜ ᱜᱮᱭᱟ᱾ ᱦᱮᱸ᱾ ᱡᱩᱫᱤ ᱠᱚᱭ ᱵᱟᱠᱚ ᱤᱢᱟᱹᱧᱟ, ᱟᱭᱟᱜ ᱟᱹᱛᱩ ᱠᱚᱨᱮᱱ ᱦᱚᱲ ᱛᱚ ᱠᱚ ᱤᱢᱟᱹᱧ ᱜᱮᱭᱟ᱾ ᱦᱮᱸ? ᱮᱠᱫᱚᱢ ᱮᱢᱚᱜ ᱜᱮᱭᱟ ᱠᱚ᱾ ᱦᱮᱸ, ᱟᱫᱚ ᱠᱩᱢᱵᱽᱲᱩ ᱛᱚ ᱟᱨ ᱵᱟᱹᱧ ᱪᱟᱞᱟᱜᱼᱟ᱾ ᱦᱮᱸ, ᱵᱟᱝ, ᱵᱟᱝ, ᱵᱟᱝ᱾ ᱟᱨ ᱟᱵᱚ ᱫᱚᱠᱚ ᱥᱮᱬᱟ ᱦᱚᱴᱚ ᱠᱟᱜ ᱫᱚ, ᱠᱩᱢᱵᱽᱲᱩ ᱠᱟᱛᱮ ᱵᱟᱵᱚ ᱡᱚᱢᱟ, ᱠᱷᱚᱭ ᱠᱟᱛᱮ ᱵᱚ ᱡᱚᱢᱟ᱾ ᱦᱮᱸ᱾ ᱦᱮᱸ? ᱤᱧ ᱟᱭᱳ ᱮᱠᱷᱚᱱᱳ ᱵᱟᱧᱪᱟᱣ ᱢᱮᱱᱟᱭ ᱜᱮᱭᱟ, ᱞᱟᱹᱭᱟᱭ, "ᱵᱟᱹᱵᱩ, ᱮᱠᱫᱚᱢ ᱦᱚᱲᱟᱜ ᱵᱤᱱᱟᱹ ᱠᱟᱛᱷᱟ ᱛᱮ ᱟᱞᱚᱯᱮ ᱡᱚᱴᱮᱫᱟ᱾ ᱦᱮᱸ, ᱦᱮᱸ᱾ ᱡᱟᱦᱟᱱᱟᱜ ᱜᱮ ᱡᱚᱢ ᱥᱟᱱᱟ ᱢᱮᱭᱟ, ᱞᱟᱹᱭ ᱢᱮ ᱡᱮ ᱱᱚᱣᱟ ᱠᱟᱹᱴᱤᱡ ᱫᱮᱱ ᱮᱢᱟ ᱞᱮᱯᱮ᱾" ᱦᱮᱸ, ᱦᱮᱸ᱾ ᱟᱫᱚ ᱟᱞᱮ ᱫᱚ ᱡᱚᱛᱚ ᱚᱱᱠᱟ ᱜᱮ, ᱟᱫᱚ ᱢᱟᱱᱮ ᱟᱞᱮ ᱫᱚ ᱦᱚᱲᱟᱜ ᱫᱚ ᱵᱟᱞᱮ ᱡᱚᱴᱮᱫ ᱵᱟᱲᱟᱭᱟ, ᱦᱚᱲᱟᱜ, ᱟᱫᱚ ᱦᱚᱲ ᱵᱷᱟᱜᱮ ᱥᱤᱠᱠᱷᱟᱹ ᱞᱮ ᱮᱢᱟ ᱠᱚᱣᱟ, ᱵᱷᱟᱜᱮ ᱰᱟᱦᱟᱨ ᱛᱮᱞᱮ ᱟᱹᱭᱩᱨ ᱠᱚᱣᱟ, ᱱᱚᱣᱟ ᱜᱮ᱾ ᱟᱫᱚ ᱱᱚᱜᱼᱚ ᱱᱚᱝᱠᱟᱱ ᱠᱚᱭᱮᱠ ᱜᱩᱞᱳ ᱟᱵᱚᱨᱮᱱ ᱢᱟᱹᱡᱷᱤ ᱠᱚᱠᱚ ᱱᱚᱜᱼᱚ ᱱᱚᱝᱠᱟ ᱠᱚ ᱠᱟᱹᱢᱤᱭᱮᱫ ᱛᱟᱵᱚᱱᱟ, ᱟᱫᱚ ᱡᱚᱛᱚ ᱢᱟᱹᱡᱷᱤ ᱫᱚ ᱵᱟᱠᱚ ᱱᱚᱝᱠᱟᱱ ᱛᱟᱵᱚᱱᱟ, ᱡᱚᱛᱚ ᱯᱟᱨᱜᱟᱱᱟ ᱫᱚ ᱵᱟᱠᱚ ᱱᱚᱝᱠᱟᱱ ᱛᱟᱵᱚᱱᱟ, ᱦᱮᱸ? ᱵᱟᱝ᱾ ᱟᱫᱚ ᱠᱤᱪᱷᱩ ᱠᱤᱪᱷᱩ ᱦᱚᱸ ᱱᱚᱣᱟ ᱨᱮ ᱠᱤᱪᱷᱩ ᱥᱚᱲᱚᱡᱚᱱᱛᱨᱤ ᱢᱟᱹᱡᱷᱤ ᱠᱚᱠᱚ ᱵᱚᱞᱚ ᱟᱠᱟᱱ ᱛᱟᱵᱚᱱᱟ, ᱥᱚᱲᱚᱡᱚᱱᱛᱨᱤ ᱯᱟᱨᱜᱟᱱᱟ ᱠᱚᱠᱚ ᱵᱚᱞᱚ ᱟᱠᱟᱱ, ᱟᱠᱚᱣᱟᱜ ᱢᱚᱱ ᱢᱚᱦᱚᱛ ᱵᱟᱧᱪᱟᱣ ᱞᱟᱹᱜᱤᱫ, ᱟᱠᱚᱣᱟᱜ ᱥᱟᱨᱛᱷᱚ ᱧᱮᱞ ᱞᱟᱹᱜᱤᱫ ᱟᱵᱚᱣᱟᱜ ᱥᱟᱶᱛᱟ ᱟᱹᱨᱤᱪᱟᱹᱞᱤ ᱠᱚ ᱱᱤᱥᱲᱟᱹᱣᱮᱫ ᱛᱟᱵᱚᱱᱟ᱾ ᱦᱚᱸᱜᱼᱚ ᱱᱚᱣᱟ ᱜᱮ ᱠᱷᱟᱨᱟᱯ᱾ ᱦᱮᱸ᱾ ᱟᱨᱚ ᱢᱤᱫᱴᱤᱡ ᱠᱟᱛᱷᱟ, ᱚᱱᱮ ᱠᱤᱪᱷᱩ ᱠᱤᱪᱷᱩ ᱚᱱᱠᱟ ᱢᱟᱹᱡᱷᱤ ᱟᱹᱛᱩ ᱠᱚᱧ ᱵᱚᱞᱚᱜᱼᱟ ᱛᱚ, ᱦᱮᱸ᱾ ᱯᱟᱨᱜᱟᱱᱟ ᱟᱹᱛᱩ ᱠᱚ, ᱟᱫᱚ ᱚᱱᱟ ᱪᱩᱯᱩᱫ ᱪᱟᱣᱞᱮ ᱦᱚᱸ ᱠᱚᱭ ᱵᱟᱠᱚ ᱮᱢ ᱦᱚᱪᱚ ᱠᱚᱣᱟ, ᱢᱮᱱᱫᱟ, "ᱩᱱᱤ ᱫᱚ ᱠᱚᱭ ᱟᱞᱚᱯᱮ ᱮᱢᱟᱭᱟ ᱪᱩᱯᱩᱫ ᱪᱟᱣᱞᱮ ᱦᱚᱸ᱾" ᱦᱮᱸ᱾ ᱦᱮᱸ᱾ ᱚᱱᱠᱟᱱᱟᱜ ᱡᱤᱱᱤᱥ ᱠᱟᱱᱟ, ᱦᱮᱸ᱾ ᱦᱮᱸ᱾ ᱟᱫᱚ ᱴᱷᱤᱠ ᱜᱮᱭᱟ᱾ ᱟᱫᱚ ᱚᱱᱛᱮ ᱨᱮ ᱚᱱᱮ ᱟᱞᱮ ᱨᱮᱱ ᱤᱭᱟᱹ ᱨᱮ ᱯᱮᱲᱟ ᱫᱚ ᱢᱮᱱᱟᱜ ᱠᱚᱣᱟ, ᱦᱮᱸ᱾ ᱦᱮᱸ᱾ ᱯᱮᱲᱟ ᱚᱱᱟ ᱥᱩᱨ ᱠᱚᱨᱮ ᱫᱚ ᱢᱮᱱᱟᱜ ᱠᱚᱣᱟ, ᱢᱤᱫᱴᱟᱝ ᱮᱨᱮᱞᱤᱧ ᱠᱩᱲᱤ ᱚᱱᱟ ᱤᱭᱟᱹ ᱥᱮᱫ ᱨᱮᱜᱮ ᱮᱢ ᱦᱩᱭ ᱠᱟᱱᱟ, ᱪᱟᱞᱟᱣ ᱠᱟᱱᱟᱭ ᱟᱨᱠᱤ᱾ ᱦᱮᱸ᱾ ᱚᱱᱟ ᱵᱟᱨᱤᱠᱩᱞ ᱨᱚᱛᱚᱱᱯᱩᱨ ᱥᱮᱫ, ᱚᱱᱟ ᱫᱚ ᱚᱱᱛᱮ ᱜᱮ ᱟᱨᱠᱤ᱾ ᱦᱮᱸ᱾ ᱜᱷᱟᱴᱯᱟᱞ, ᱟᱹᱛᱩ ᱧᱩᱛᱩᱢ ᱫᱚ ᱦᱩᱭᱩᱜ ᱠᱟᱱᱟ ᱜᱷᱟᱴᱯᱟᱞ᱾ ᱦᱮᱸ᱾ ᱦᱮᱸ᱾ ᱚᱱᱛᱮ᱾ ᱦᱮᱸ᱾ ᱚᱱᱠᱟᱱᱟᱜ ᱚᱠᱚᱭ ᱠᱚ ᱵᱟᱹᱠᱤ ᱢᱮᱱᱟᱜ ᱯᱮ ᱢᱟ? ᱟᱫᱚ ᱱᱚᱝᱠᱟ ᱜᱚᱞᱯᱚ ᱵᱟᱝ, ᱟᱫᱚ ᱦᱚᱸᱜᱼᱚᱭ ᱟᱢ ᱥᱚᱸᱜᱮ ᱨᱚᱯᱚᱲ ᱠᱟᱛᱮ ᱟᱹᱰᱤ ᱱᱟᱯᱟᱭ ᱵᱩᱡᱷᱟᱹᱣ ᱮᱱᱟ, ᱟᱹᱰᱤ ᱵᱷᱟᱜᱮ ᱜᱮ ᱵᱩᱡᱷᱟᱹᱣ ᱮᱱᱟ᱾ ᱦᱮᱸ᱾ ᱟᱫᱚ ᱟᱹᱰᱤ ᱫᱤᱱ ᱠᱚᱞᱟᱹᱧ, ᱠᱚᱞᱟᱹᱧ, ᱠᱟᱹᱴᱤᱡ ᱤᱧ ᱨᱚᱯᱚᱲᱟ᱾ ᱦᱮᱸ᱾ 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 ᱤᱧ ᱦᱚᱸ ᱱᱚᱣᱟᱴᱟᱜ ᱚᱱᱟ ᱵᱟᱹᱵᱩ ᱴᱷᱮᱱ ᱱᱚᱣᱟᱴᱟᱜ ᱢᱳᱵᱟᱭᱤᱞ ᱫᱚ ᱛᱟᱦᱮᱱᱟ, ᱟᱨ ᱢᱤᱫᱴᱤᱡ ᱫᱚ ᱦᱟᱱᱟ ᱠᱟᱹᱴᱤᱡ, ᱦᱟᱱᱟ ᱫᱚ ᱰᱤᱥᱴᱟᱵ ᱜᱮᱛᱤᱧᱟ, ᱚᱱᱠᱟ ᱢᱟᱡᱷᱮ ᱢᱟᱡᱷᱮ ᱜᱮ ᱯᱨᱟᱭ ᱜᱮ ᱢᱟᱨᱮ ᱧᱚᱜ ᱮᱱᱟ ᱛᱚ ᱥᱮᱴ ᱛᱮ᱾ ᱦᱮᱸ, ᱦᱮᱸ, ᱦᱮᱸ᱾ ᱟᱨ ᱱᱚᱣᱟ ᱫᱚ ᱱᱟᱣᱟ ᱜᱷᱩᱨᱮ ᱟᱨ ᱢᱤᱫᱴᱤᱡ ᱡᱟᱦᱟᱸᱧ ᱦᱟᱛᱟᱣ ᱞᱮᱫᱟ, ᱚᱱᱟ ᱫᱚ ᱵᱟᱹᱲᱤᱡ ᱮᱱ ᱛᱤᱧᱟ, ᱚᱱᱟᱛᱮ ᱤᱭᱩᱴᱩᱵᱽ ᱤᱧ ᱟᱲᱟᱜ ᱵᱟᱲᱟᱭᱮᱫ ᱛᱟᱦᱮᱱᱟ, ᱚᱱᱟᱴᱟᱜ ᱱᱚᱣᱟ ᱟᱨ ᱜᱷᱩᱨᱮ ᱦᱟᱛᱟᱣ ᱠᱟᱱ ᱛᱮ ᱱᱚᱣᱟ ᱠᱚᱜᱮ ᱠᱟᱹᱴᱤᱡ ᱤᱭᱟᱹ ᱵᱟᱲᱟᱭ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱫᱟᱫᱟ, ᱛᱟᱦᱚᱞᱮ ᱢᱤᱫ ᱫᱤᱱ ᱦᱤᱨᱤ ᱫᱚ ᱪᱟᱞᱟᱣ ᱦᱩᱭᱩᱜᱼᱟ ᱢᱚᱴᱟᱢᱩᱴᱤ ᱤᱭᱟᱹᱛᱮ, ᱦᱮᱸ? ᱦᱮᱸ, ᱚᱱᱟ ᱨᱳᱵᱵᱟᱨ ᱫᱤᱱ ᱫᱷᱚᱨᱮ ᱯᱮ ᱦᱤᱡᱩᱜᱼᱟ, ᱮᱴᱟᱜ ᱫᱤᱱ ᱠᱚᱨᱮ ᱫᱚ ᱥᱠᱩᱞᱤᱧ ᱪᱟᱞᱟᱜ ᱠᱟᱱᱟ ᱛᱚ᱾ ᱟᱪᱪᱷᱟ, ᱟᱪᱪᱷᱟ, ᱨᱳᱵᱵᱟᱨ, ᱦᱮᱸ? ᱦᱮᱸ, ᱦᱮᱸ᱾ ᱟᱨ ᱚᱱᱠᱟ ᱜᱮ ᱦᱟᱸᱜ ᱱᱚᱰᱮ ᱦᱟᱸᱜ ᱡᱷᱟᱲᱜᱨᱟᱢ ᱨᱮ ᱵᱮᱱᱟᱣ ᱫᱚᱧ ᱵᱮᱱᱟᱣ ᱠᱟᱫᱟ, ᱟᱫᱚ ᱦᱮᱸ, ᱟᱫᱚᱧ ᱧᱮᱞᱮᱫ ᱛᱟᱦᱮᱸᱫ ᱡᱮ ᱡᱷᱟᱲᱜᱨᱟᱢ ᱨᱮ ᱚᱱᱟ ᱢᱤᱫᱴᱟᱝ ᱵᱮᱱᱟᱣ ᱫᱟ ᱜᱟᱹᱰᱤ ᱤᱭᱟᱹ, ᱛᱟᱦᱚᱞᱮ ᱡᱩᱫᱤ ᱱᱚᱰᱮ ᱥᱩᱨ ᱨᱮ ᱧᱟᱢᱚᱜ ᱠᱟᱱ ᱠᱷᱟᱱ, ᱦᱮᱸ᱾ ᱦᱮᱸ, ᱟᱫᱚ ᱚᱱᱟ ᱜᱮ ᱦᱟᱸᱜ ᱟᱯᱮ ᱜᱮ ᱦᱟᱸᱜ ᱟᱹᱣᱨᱤᱧ ᱡᱳᱜᱟᱡᱳᱜᱟ, ᱛᱮᱦᱮᱧ ᱦᱟᱸᱜ ᱤᱧ ᱯᱷᱳᱱᱟ᱾ ᱟᱫᱚ ᱠᱤᱪᱷᱩ ᱨᱟᱱ ᱫᱚᱧ ᱤᱫᱤ ᱵᱟᱲᱟ ᱦᱚᱴᱚ ᱞᱮᱫᱟ, ᱟᱫᱚ ᱩᱱᱠᱩ ᱫᱚ ᱥᱮ ᱚᱸᱰᱮᱧ ᱥᱮᱬᱟ ᱟᱠᱚ ᱠᱟᱱᱟ ᱛᱚ᱾ ᱦᱮᱸ, ᱟᱪᱪᱷᱟ, ᱟᱪᱪᱷᱟ᱾ ᱠᱚᱢᱤᱴᱤ ᱫᱚ ᱵᱮᱱᱟᱣ ᱦᱩᱭ ᱠᱟᱱᱟ, ᱡᱷᱟᱲᱜᱨᱟᱢ ᱡᱮᱞᱟ ᱠᱚᱢᱤᱴᱤ᱾ ᱟᱫᱚ ᱛᱟᱦᱚᱞᱮ ᱤᱧ ᱢᱮᱱᱫᱟᱹᱧ ᱮᱴᱟᱜ ᱟᱫᱚ ᱱᱚᱛᱮ ᱡᱩᱫᱤ ᱚᱱᱠᱟᱱᱟᱜ ᱠᱚᱢᱤᱴᱤ ᱵᱮᱱᱟᱣ ᱜᱟᱱᱚᱜᱼᱟ, ᱦᱮᱸ᱾ ᱟᱯᱮ ᱫᱚ ᱪᱮᱫ ᱯᱚᱥᱪᱤᱢ ᱢᱮᱫᱤᱱᱤᱯᱩᱨ ᱯᱮ ᱯᱟᱲᱟᱜᱼᱟ? ᱦᱮᱸ, ᱯᱚᱥᱪᱤᱢ ᱢᱮᱫᱤᱱᱤᱯᱩᱨ, ᱵᱷᱚᱸᱡᱽᱢᱩᱞᱩᱠ ᱯᱚᱥᱪᱤᱢ ᱢᱮᱫᱤᱱᱤᱯᱩᱨ ᱠᱟᱱᱟ, ᱥᱟᱞᱵᱚᱱᱤ ᱵᱞᱚᱠ ᱟᱹᱞᱤᱧᱟᱜ ᱤᱭᱟᱹ ᱫᱚ, ᱦᱮᱸ, ᱛᱷᱟᱱᱟ ᱦᱚᱸ ᱥᱟᱞᱵᱚᱱᱤ, ᱦᱮᱸ᱾ ᱦᱮᱸ ᱛᱚ, ᱛᱟᱦᱚᱞᱮ ᱛᱚ ᱫᱚᱢᱮ ᱜᱟᱱᱚᱜ ᱜᱮᱭᱟ᱾ ᱢᱟᱱᱮ ᱪᱮᱫ ᱞᱮᱠᱟ ᱦᱩᱭᱩᱜ ᱠᱟᱱᱟ, ᱡᱮᱢᱚᱱ ᱟᱵᱚ ᱡᱮᱢᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱵᱮᱱᱟᱣ ᱠᱟᱜᱼᱟ᱾ ᱦᱮᱸ, ᱟᱫᱚ ᱱᱚᱣᱟ ᱵᱟᱡᱟᱨ ᱥᱩᱨ ᱨᱮ ᱢᱤᱫᱴᱟᱝ ᱞᱤᱧ ᱫᱚᱠᱟᱱ ᱠᱟᱜᱼᱟ᱾ ᱦᱮᱸ, ᱟᱫᱚ ᱛᱟᱦᱚᱞᱮ ᱱᱚᱣᱟ ᱠᱷᱟᱱ ᱫᱚ ᱪᱮᱫ ᱪᱤᱠᱟᱹᱜᱼᱟ? ᱱᱚᱣᱟ ᱦᱚᱸ ᱵᱤᱥᱥᱚ ᱯᱤᱭᱳ ᱵᱩᱰᱷᱤᱭᱟ ᱥᱟᱱᱛᱟᱲ ᱢᱮᱰᱤᱥᱤᱱ ᱨᱮᱱᱟᱜ ᱡᱩᱫᱤ ᱯᱨᱚᱛᱮᱠᱴᱟ ᱱᱚᱣᱟ ᱥᱚᱝᱜᱚᱴᱷᱚᱱ ᱵᱚᱱ ᱡᱮᱞᱟ ᱠᱚᱢᱤᱴᱤ ᱵᱚᱱ ᱵᱮᱱᱟᱣᱟ, ᱚᱱᱟ ᱠᱚ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱦᱮᱸ ᱦᱚᱪᱚ, ᱱᱚᱣᱟ ᱦᱚᱸ ᱛᱟᱦᱮᱸ ᱦᱚᱪᱚ᱾ ᱠᱤᱱᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱛᱚ ᱚᱲᱟᱜ ᱨᱮᱱᱟᱜ ᱡᱚᱢ ᱠᱟᱛᱮ ᱛᱚ ᱵᱟᱢ ᱪᱮᱫᱟ, ᱟᱢ ᱫᱚ ᱟᱵᱚᱨᱮᱱ ᱥᱟᱱᱛᱟᱲ ᱦᱚᱲ ᱴᱷᱮᱱ ᱜᱮ ᱛᱚ ᱠᱟᱞᱮᱠᱥᱚᱱ ᱫᱚᱢ ᱦᱟᱛᱟᱣᱮᱫ ᱜᱮᱭᱟ᱾ ᱦᱟᱛᱟᱣᱮᱫ ᱜᱮᱭᱟ, ᱦᱮᱸ᱾ ᱢᱮᱱᱠᱷᱟᱱ ᱱᱚᱣᱟ ᱨᱟᱱ ᱛᱟᱞᱟ ᱛᱮᱫᱚ ᱫᱤᱠᱩ ᱦᱚᱲ ᱦᱚᱸᱭ ᱠᱟᱞᱮᱠᱥᱚᱱ ᱮᱢᱟᱱ ᱠᱟᱱᱟ, ᱱᱚᱣᱟ ᱨᱟᱱᱮ ᱦᱟᱛᱟᱣ ᱮᱫᱟ᱾ ᱦᱮᱸ? ᱨᱟᱱᱮ ᱦᱟᱛᱟᱣ ᱮᱫᱟ᱾ ᱢᱮᱱᱠᱷᱟᱱ ᱟᱵᱚ, ᱤᱧ ᱫᱚ ᱵᱟᱹᱧ ᱱᱤᱱᱫᱟᱹᱭᱮᱫ ᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ᱾ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱ ᱢᱮᱱ ᱫᱟᱲᱮᱭᱟᱜᱼᱟ ᱡᱮ ᱩᱱᱠᱩ ᱫᱤᱠᱩ ᱦᱚᱲ ᱟᱵᱚ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱫᱚᱢᱮ ᱜᱚᱲᱚ ᱠᱚ ᱮᱢᱟ ᱵᱚᱱ ᱠᱟᱱᱟ? ᱵᱟᱝ, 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 ᱵᱟᱝ᱾ ᱡᱟᱦᱟᱱᱟᱜ ᱴᱟᱠᱟ ᱯᱚᱭᱥᱟ ᱡᱟᱦᱟᱱᱟᱜ ᱜᱮ ᱡᱳᱨ ᱠᱟᱛᱮ ᱵᱚᱱ ᱠᱚᱭᱮᱫ ᱠᱚᱣᱟ, ᱚᱱᱟ ᱫᱚ ᱟᱞᱟᱫᱟ ᱵᱮᱯᱟᱨ᱾ ᱦᱮᱸ, ᱦᱮᱸ᱾ ᱛᱟᱦᱚᱞᱮ ᱤᱧ ᱫᱚ ᱵᱟᱹᱧ ᱵᱤᱨᱳᱫᱷᱤᱛᱟᱭᱮᱫᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱵᱟᱝ ᱠᱟᱱᱟ, ᱠᱤᱱᱛᱩ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱚᱛᱚ ᱦᱚᱲ ᱫᱚ ᱵᱟᱠᱚ ᱵᱟᱹᱲᱤᱡᱼᱟ᱾ ᱵᱟᱝ, ᱵᱟᱝ, ᱵᱟᱝ᱾ ᱡᱚᱛᱚ ᱯᱟᱨᱜᱟᱱᱟ, ᱡᱚᱛᱚ ᱢᱟᱹᱡᱷᱤ ᱫᱚ ᱵᱟᱠᱚ ᱵᱟᱹᱲᱤᱡᱼᱟ᱾ ᱵᱟᱝ, ᱵᱟᱝ, ᱵᱟᱠᱚ ᱩᱱᱠᱩ ᱢᱩᱥᱴᱤᱢᱮᱭᱚ ᱵᱟᱹᱲᱤᱡ ᱠᱷᱟᱹᱛᱤᱨ ᱛᱮᱜᱮ ᱵᱟᱹᱲᱤᱡ ᱦᱚᱴᱚ ᱠᱟᱜ ᱠᱟᱱᱟ ᱠᱚ᱾ ᱵᱟᱹᱲᱤᱡ᱾ ᱦᱮᱸ, ᱦᱮᱸ, ᱦᱮᱸ᱾ ᱦᱮᱸ, ᱟᱫᱚ ᱚᱱᱟ ᱞᱮᱠᱟ ᱠᱟᱛᱮ ᱛᱮᱦᱮᱧ ᱡᱮᱢᱚᱱ ᱮᱴᱟᱜ ᱱᱚᱜᱼᱚᱭ ᱡᱮᱢᱚᱱ ᱥᱚᱢᱟᱭ ᱠᱤᱥᱠᱩ ᱜᱩᱨᱩ ᱵᱟᱭ ᱨᱮᱡᱤᱥᱴᱟᱨ ᱠᱟᱫᱟ 13-14 ᱠᱚᱨᱮ᱾ ᱦᱮᱸ, ᱦᱮᱸ, ᱦᱮᱸ᱾ ᱟᱨ ᱤᱧ ᱚᱱᱟ, ᱤᱧ ᱢᱤᱫᱴᱮᱱ, ᱤᱧ ᱡᱟᱦᱟᱸᱭ ᱱᱤᱛᱚᱜ ᱡᱷᱟᱲᱜᱨᱟᱢ ᱠᱩᱵᱨᱟᱹ ᱜᱟᱲ, ᱚᱱᱟ ᱫᱚ ᱤᱧ ᱫᱚ 11-12 ᱨᱮ᱾ ᱟᱪᱪᱷᱟ᱾ ᱱᱚᱣᱟ ᱞᱟᱦᱟ ᱨᱮ ᱟᱨᱚ ᱢᱤᱫᱴᱮᱱ ᱨᱮᱡᱤᱥᱴᱟᱨ ᱞᱮᱫᱟ, ᱱᱚᱣᱟ 6-7 ᱥᱟᱞ ᱨᱮ᱾ ᱦᱮᱸ᱾ ᱦᱮᱸ, ᱚᱱᱟ ᱠᱚᱦᱚᱸ ᱚᱱᱠᱟ ᱜᱮ ᱤᱧ ᱜᱮ ᱡᱚᱢ ᱠᱚ ᱧᱮᱞ ᱠᱤᱫᱤᱧᱟ ᱠᱚ, ᱵᱩᱡᱽ ᱫᱟᱢ? ᱦᱮᱸ, ᱟᱪᱪᱷᱟ᱾ ᱟᱫᱚ ᱤᱧ ᱫᱚ ᱩᱱ ᱫᱚᱧ ᱪᱤᱠᱟᱹ ᱠᱮᱫᱟ, ᱟᱫᱚᱧ ᱢᱮᱱᱫᱟ, ᱦᱟᱯᱮ, ᱤᱧ ᱫᱚ ᱥᱟᱭᱮᱱᱥ ᱨᱮᱱ ᱜᱤᱫᱽᱨᱟᱹ ᱛᱚ, ᱟᱫᱚ ᱥᱟᱭᱮᱱᱥ ᱞᱮᱠᱟ ᱢᱤᱫᱴᱤᱡ ᱦᱚᱲ ᱫᱚᱢ ᱵᱩᱡᱮᱭᱟ ᱥᱮ᱾ ᱟᱢ ᱡᱩᱫᱤᱧ ᱮᱲᱮ ᱢᱮᱭᱟ, ᱢᱟᱱᱮ ᱚᱥᱚᱢᱵᱷᱚᱵ ᱤᱧ ᱮᱲᱮ ᱢᱮᱭᱟ, ᱟᱢ ᱵᱟᱢ ᱢᱮᱱ ᱫᱟᱲᱮᱭᱟᱜ ᱨᱮᱦᱚᱸ ᱠᱤᱱᱛᱩ ᱟᱢᱮᱢ ᱵᱩᱡᱽ ᱧᱟ ᱡᱮ ᱴᱤᱠᱟᱹᱨᱟᱢ ᱵᱟᱹᱵᱩ ᱱᱩᱱᱟᱹᱜ ᱮ ᱮᱲᱮ ᱠᱤᱫᱤᱧᱟ᱾ ᱮᱲᱮ ᱠᱤᱫᱤᱧᱟ, ᱦᱮᱸ, ᱱᱚᱣᱟ ᱫᱚ ᱠᱤᱱᱛᱩ ᱢᱚᱱ ᱫᱚᱭ ᱵᱩᱡᱽ ᱜᱚᱫᱟ᱾ ᱮᱠᱫᱚᱢ ᱢᱚᱱᱮ ᱫᱚᱭ ᱵᱩᱡᱽ ᱜᱚᱫᱟ᱾ ᱛᱮᱦᱮᱧ ᱡᱟᱦᱟᱸᱭ ᱤᱧ ᱠᱚ ᱵᱤᱨᱳᱫᱷ ᱛᱤᱧ ᱠᱟᱱᱟ, ᱩᱱᱠᱩᱣᱟᱜ ᱢᱚᱱ ᱦᱚᱸᱭ ᱵᱩᱡᱽ ᱮᱫᱟ ᱡᱮ ᱟᱞᱮ ᱫᱚ ᱱᱚᱣᱟ ᱤᱞᱤᱜᱮᱞ ᱵᱷᱟᱵᱽᱛᱮ ᱴᱤᱠᱟᱹᱨᱟᱢ ᱞᱮ ᱫᱟᱜᱤᱭᱮ ᱠᱟᱱᱟ᱾ ᱫᱟᱜᱤᱭᱮ ᱠᱟᱱᱟ, ᱦᱮᱸ, ᱮᱠᱫᱚᱢ᱾ ᱚᱱᱟ ᱫᱚ ᱩᱱᱠᱩᱣᱟᱜ ᱢᱚᱱ ᱫᱚ ᱴᱷᱤᱠᱮ ᱵᱤᱪᱟᱹᱨᱮᱫ ᱛᱟᱠᱚᱣᱟ᱾ ᱵᱤᱪᱟᱹᱨᱟᱭ᱾ ᱦᱮᱸ, ᱵᱤᱪᱟᱹᱨ ᱛᱮ ᱵᱟᱫᱽᱫᱷᱚᱜᱼᱟᱭ᱾ ᱦᱮᱸ, ᱚᱱᱟᱛᱮ ᱢᱚᱫᱚᱱ ᱵᱟᱹᱵᱩ ᱮᱥᱮᱠᱟ ᱨᱮᱱ ᱢᱤᱫᱴᱮᱱ ᱵᱷᱟᱭᱤᱥ ᱯᱨᱮᱥᱤᱰᱮᱱᱴ ᱥᱮ ᱪᱤᱞᱤ ᱠᱟᱱᱟᱭ, ᱩᱱᱤ ᱢᱤᱫᱴᱮᱱ ᱤᱧ ᱨᱮᱱ ᱪᱮᱞᱟᱭ ᱢᱮᱛᱟᱫᱮ ᱛᱟᱦᱮᱱᱟ᱾ ᱦᱮᱸ᱾ ᱢᱮᱱᱫᱟᱭ, ᱫᱤᱞᱞᱤ ᱨᱮᱫᱚ ᱥᱚᱢᱚᱭ ᱵᱟᱝ ᱦᱚᱛᱮᱡ ᱛᱮ ᱴᱤᱠᱟᱹᱨᱟᱢ ᱵᱟᱹᱵᱩ ᱚᱠᱛᱚ, ᱥᱩᱡᱳᱜᱽ ᱵᱟᱞᱮ ᱮᱢᱟ ᱫᱮᱭᱟ᱾ ᱦᱮᱸ, ᱦᱮᱸ᱾ ᱦᱮᱸ, ᱢᱚᱫᱚᱱ ᱵᱟᱹᱵᱩ, ᱩᱱᱤ ᱫᱚ ᱦᱩᱭᱩᱜ ᱠᱟᱱᱟ ᱮᱥᱮᱠᱟ ᱨᱮᱱ ᱵᱷᱟᱭᱤᱥ ᱯᱨᱮᱥᱤᱰᱮᱱᱴ᱾ ᱟᱫᱚ ᱤᱧ ᱨᱮᱱ ᱪᱮᱞᱟ ᱫᱚ ᱡᱟᱦᱟᱸ ᱤᱧ ᱧᱮᱞ ᱯᱮ, ᱤᱧ ᱨᱮᱱ ᱦᱟᱡᱟᱨ ᱦᱟᱡᱟᱨ ᱪᱮᱞᱟ ᱢᱮᱱᱟᱜ ᱠᱚᱣᱟ ᱵᱷᱤᱛᱨᱤ ᱵᱷᱤᱛᱨᱤ ᱛᱮ᱾ ᱦᱮᱸ, ᱦᱮᱸ, ᱮᱠᱫᱚᱢ᱾ ᱦᱮᱸ, ᱟᱫᱚ ᱩᱱᱤ ᱪᱮᱞᱟ ᱠᱚ ᱢᱮᱛᱟᱭ ᱠᱟᱱᱟ᱾ ᱦᱮᱸ, ᱦᱮᱸ᱾ ᱦᱮᱸ, ᱩᱱᱤ ᱪᱮᱞᱟ ᱠᱚ ᱢᱮᱛᱟᱭ ᱠᱟᱱᱟ, ᱢᱮᱱᱫᱟ, ᱫᱤᱞᱞᱤ ᱨᱮᱫᱚ ᱴᱤᱠᱟᱹᱨᱟᱢ ᱵᱟᱹᱵᱩ ᱥᱚᱢᱚᱭ ᱵᱟᱞᱮ ᱮᱢ ᱫᱟᱲᱮᱭᱟᱫᱮᱭᱟ, ᱩᱱᱤ ᱫᱚ ᱮᱱ ᱦᱤᱞᱳᱜ ᱫᱚ ᱥᱚᱢᱚᱭ ᱜᱮ ᱵᱟᱝ᱾ ᱦᱮᱸ᱾ ᱦᱮᱸ, ᱟᱫᱚ ᱤᱧ ᱢᱮᱱᱫᱟᱹᱧ, ᱡᱩᱫᱤ ᱫᱤᱞᱞᱤ ᱨᱮ ᱥᱚᱢᱚᱭ ᱵᱟᱯᱮ ᱮᱢ ᱫᱟᱲᱮᱭᱟᱫᱤᱧᱟ ᱮᱥᱮᱠᱟ ᱠᱷᱚᱱ, ᱦᱮᱸ, ᱦᱮᱸ᱾ ᱛᱟᱦᱞᱮ 2023 ᱥᱟᱞ ᱨᱮᱱᱟᱜ 7, 8, 9 ᱮᱯᱨᱤᱞ ᱤᱧ ᱫᱚ ᱫᱩᱨᱜᱟᱹᱯᱩᱨᱤᱧ ᱪᱟᱞᱟᱣ ᱞᱮᱱᱟ᱾ ᱦᱮᱸ᱾ ᱚᱸᱰᱮ ᱦᱚᱸ ᱥᱚᱢᱟᱭ ᱠᱤᱥᱠᱩ ᱫᱚ ᱩᱱ ᱫᱚ ᱦᱟᱸᱜ ᱥᱚᱢᱟᱭ ᱠᱤᱥᱠᱩ ᱜᱩᱨᱩ ᱵᱟᱵᱟ ᱫᱚ ᱵᱟᱠᱚ ᱱᱮᱣᱛᱟ ᱟᱠᱟᱫᱮᱭᱟ᱾ ᱥᱟᱹᱨᱤ ᱫᱷᱚᱨᱚᱢ ᱠᱳᱰ ᱠᱚᱢᱤᱴᱤ ᱠᱷᱚᱡ ᱜᱮ ᱦᱟᱸᱜ, ᱵᱩᱡᱽ ᱫᱟᱢ? ᱟᱪᱪᱷᱟ᱾ ᱟᱫᱚ ᱚᱱᱟ ᱠᱚᱜᱮ ᱤᱧᱤᱧ ᱞᱤᱠ ᱟᱣᱩᱴ ᱞᱮᱠᱷᱟᱱ ᱫᱚ, ᱟᱫᱚ ᱥᱚᱢᱟᱭ ᱠᱤᱥᱠᱩ ᱜᱩᱨᱩ ᱵᱟᱵᱟ ᱫᱚ ᱢᱩᱨᱠᱷᱚ ᱵᱚᱱᱫᱷᱩ ᱪᱟᱭᱛᱮ ᱥᱤᱠᱠᱷᱤᱛᱚ ᱯᱚᱱᱰᱤᱛ ᱥᱚᱛᱨᱩ ᱚᱱᱮᱠ ᱵᱷᱟᱞᱚ, ᱚᱱᱠᱟᱭ ᱨᱚᱲᱟᱹᱧᱟ᱾ ᱦᱮᱸ᱾ ᱟᱫᱚ ᱥᱚᱢᱟᱭ ᱠᱤᱥᱠᱩ ᱜᱩᱨᱩ ᱵᱟᱵᱟ ᱦᱚᱸᱭ ᱵᱟᱲᱟᱭ ᱜᱮᱭᱟ, ᱚᱱᱟ ᱞᱟᱡᱟᱣ ᱫᱟᱯᱟᱞ ᱞᱟᱹᱜᱤᱫ ᱮᱜᱮᱨᱤᱧᱟᱭ᱾ ᱦᱮᱸ᱾ ᱢᱮᱱᱠᱷᱟᱱ ᱟᱡ ᱦᱚᱸ ᱵᱟᱲᱟᱭ ᱜᱮᱭᱟ, ᱴᱤᱠᱟᱹᱨᱟᱢ ᱫᱚ ᱥᱟᱹᱨᱤ ᱪᱷᱟᱲᱟ ᱮᱲᱮ ᱵᱟᱭ ᱵᱩᱡᱟ᱾ ᱮᱲᱮ ᱵᱟᱭ ᱵᱟᱲᱟᱭᱟ, ᱮᱠᱫᱚᱢ᱾ ᱟᱫᱚ ᱤᱧ ᱫᱩᱧ ᱵᱩᱡᱟ, ᱩᱱᱤ ᱫᱚ ᱵᱚᱭᱚᱥᱠᱚ ᱦᱚᱲ ᱠᱟᱱᱟᱭ ᱛᱚ, ᱚᱱᱟᱛᱮ ᱜᱩᱨᱩ ᱞᱮᱠᱟᱜᱤᱧ ᱢᱟᱱᱟᱣᱮᱭᱟ, ᱟᱫᱚ ᱮᱜᱮᱨᱤᱧ ᱨᱮᱦᱚᱸᱧ ᱥᱟᱦᱟᱣ ᱠᱟᱜ ᱜᱮᱭᱟ᱾ ᱦᱮᱸ, ᱦᱮᱸ᱾ ᱟᱫᱚ ᱟᱡ ᱦᱚᱸ ᱫᱟᱫᱟ, ᱟᱡ ᱦᱚᱸ ᱜᱚᱢᱠᱮ ᱚᱱᱟ ᱫᱩᱨᱜᱟᱹᱯᱩᱨ ᱫᱚ ᱵᱟᱠᱚ ᱱᱮᱣᱛᱟ ᱞᱮᱫᱮᱭᱟ᱾ ᱩᱱ ᱦᱚᱸ ᱫᱚᱢᱮ ᱤᱧ ᱴᱷᱮᱱ ᱟᱹᱲᱤᱥ ᱵᱮᱡᱟᱨ ᱮ ᱥᱚᱫᱚᱨ ᱠᱮᱫᱟ ᱡᱮ, "ᱴᱤᱠᱟᱹᱨᱟᱢ ᱵᱟᱹᱵᱩ, ᱱᱚᱝᱠᱟ ᱜᱮ ᱤᱧ ᱜᱤᱧ ᱵᱮᱱᱟᱣ ᱠᱮᱫᱟ᱾ ᱦᱮᱸ, ᱥᱟᱹᱨᱤ ᱫᱷᱚᱨᱚᱢ ᱠᱳᱰ ᱠᱚᱢᱤᱴᱤ ᱟᱨ ᱤᱧ ᱜᱮ ᱛᱮᱦᱮᱧ ᱥᱩᱵᱳᱫᱷ ᱵᱟᱹᱵᱩ ᱛᱟᱠᱚ ᱵᱟᱠᱚ ᱮᱞᱟᱣᱟᱹᱧ ᱠᱟᱱᱟ᱾ ᱟᱨ ᱤᱧ ᱫᱚ ᱧᱮᱧᱮᱞᱤᱧ ᱪᱟᱞᱟᱣ ᱠᱟᱱᱟ ᱚᱸᱰᱮ, ᱦᱮᱸ᱾ ᱵᱟᱨᱭᱟ ᱜᱟᱹᱰᱤ ᱛᱤᱧ ᱵᱟᱜᱟᱣ ᱠᱟᱱᱟ, ᱛᱩᱢᱫᱟᱹᱜ ᱴᱟᱢᱟᱠ ᱟᱛᱮ, ᱨᱟᱱ ᱟᱛᱮ, ᱦᱮᱸ᱾ ᱛᱚ ᱜᱚᱢᱠᱮᱧ ᱞᱟᱹᱭᱟᱢ ᱠᱟᱱᱟ, ᱫᱤᱞᱞᱤ ᱨᱮ ᱡᱩᱫᱤ ᱢᱤᱫ ᱫᱤᱱ ᱨᱮ ᱥᱚᱢᱚᱭ ᱵᱟᱠᱚ ᱧᱟᱢ ᱫᱟᱲᱮᱭᱟᱫᱤᱧᱟ, ᱛᱚ ᱯᱮ ᱫᱤᱱᱤᱧ ᱛᱟᱦᱮᱸ ᱞᱮᱱᱟ ᱚᱸᱰᱮ, ᱯᱮ ᱫᱤᱱ 450 ᱴᱟᱠᱟ ᱠᱟᱛᱮ ᱰᱮᱞᱤᱜᱮᱴ ᱯᱷᱤᱧ ᱮᱢ ᱟᱠᱟᱫ ᱠᱚᱣᱟ, 17-18 ᱡᱚᱱᱟ ᱨᱮᱱᱟᱜ᱾ ᱚᱱᱟ ᱨᱚᱥᱤᱫ ᱱᱤᱛᱚᱜ ᱤᱧ ᱴᱷᱮᱱ ᱦᱚᱸ ᱢᱮᱱᱟᱜᱼᱟ᱾ ᱡᱟᱦᱟᱸ ᱠᱚ ᱜᱮᱫ ᱟᱠᱟᱫᱤᱧᱟ ᱠᱚ ᱨᱩᱥᱤᱫ, 450 ᱴᱟᱠᱟ ᱠᱟᱛᱮ, ᱢᱟᱱᱮ ᱢᱤᱫ ᱫᱤᱱ ᱠᱷᱟᱡ ᱫᱚ 200 ᱴᱟᱠᱟ, ᱯᱮ ᱫᱤᱱ ᱠᱷᱟᱡ ᱫᱚ 600 ᱴᱟᱠᱟ᱾ ᱟᱫᱚ ᱡᱮ ᱯᱮ ᱫᱤᱱᱮ ᱛᱟᱦᱮᱱᱟ, ᱩᱱᱤ ᱫᱚ 450 ᱴᱟᱠᱟ ᱠᱟᱛᱮ ᱠᱚ ᱦᱟᱛᱟᱣ ᱠᱟᱜᱼᱟ᱾ ᱛᱚ ᱜᱚᱝᱠᱮ, ᱞᱟᱹᱭᱟᱢ ᱠᱟᱱᱟ, ᱥᱩᱵᱳᱫᱷ ᱵᱟᱹᱵᱩ ᱛᱟᱠᱚ, ᱱᱩᱠᱩ ᱢᱚᱫᱚᱱ ᱵᱟᱹᱵᱩ ᱵᱷᱟᱭᱤᱥ ᱯᱨᱮᱥᱤᱰᱮᱱᱴ, ᱚᱱᱮ ᱡᱮ ᱢᱮᱱ ᱴᱤᱠᱟᱹᱱ ᱵᱟᱹᱵᱩ ᱫᱚ ᱥᱩᱡᱳᱜᱽ ᱵᱟᱞᱮ ᱮᱢ ᱫᱟᱲᱮᱭᱟᱫᱮᱭᱟ ᱫᱤᱞᱞᱤ ᱨᱮ, ᱢᱮᱱᱠᱷᱟᱱ ᱯᱮ ᱫᱤᱱ ᱛᱟᱦᱮᱸ ᱠᱟᱛᱮ ᱤᱧᱟᱹᱜ ᱡᱚᱢ ᱡᱚᱢ ᱛᱮ ᱵᱟᱨᱭᱟ ᱜᱟᱹᱰᱤ ᱛᱤᱧ ᱪᱟᱞᱟᱣ ᱠᱟᱱᱟ ᱠᱚ, ᱵᱟ ᱯᱮ ᱟᱨ ᱵᱟ ᱛᱮ, ᱯᱮ ᱫᱤᱱ ᱨᱮ ᱢᱤᱫ ᱫᱤᱱ ᱦᱚᱸ ᱢᱤᱫ ᱢᱤᱱᱤᱴ ᱦᱚᱸ ᱚᱸᱰᱮ ᱨᱚᱲ ᱨᱮᱱᱟᱜ ᱫᱟᱣ ᱵᱟᱠᱚ ᱮᱢ ᱠᱟᱫᱤᱧᱟ ᱠᱚ ᱤᱭᱟᱹ ᱨᱮ᱾ ᱛᱚ ᱚᱱᱟ ᱨᱟᱹᱜᱤ ᱛᱮ ᱤᱧᱤᱧ ᱪᱤᱠᱟᱹᱭᱮᱱᱟ ᱢᱮᱱᱛᱮ, ᱟᱯᱮᱭᱟᱜ ᱵᱤᱥᱥᱚ ᱥᱟᱹᱨᱤ ᱫᱷᱚᱨᱚᱢ ᱥᱚᱢᱢᱮᱞᱚᱱ, ᱤᱧ ᱱᱚᱰᱮ ᱟᱨᱚᱧ ᱦᱮᱡ ᱮᱱᱟ ᱵᱟᱱᱟᱢ ᱨᱮᱛᱟ ᱟᱛᱮ, ᱢᱮᱱᱫᱟᱹᱧ, ᱟᱯᱮ ᱡᱩᱫᱤ ᱚᱸᱰᱮ ᱠᱳᱰ ᱠᱚᱢᱤᱴᱤ ᱠᱷᱚᱱ ᱯᱮ ᱥᱟᱹᱨᱤ ᱫᱷᱚᱨᱚᱢᱟ, ᱠᱳᱰ ᱠᱚᱢᱤᱴᱤ ᱵᱚᱱ ᱵᱮᱱᱟᱣ ᱠᱟᱫᱟ 2021 ᱥᱟᱞ ᱨᱮᱱᱟᱜ 5 ᱡᱟᱱᱩᱣᱟᱨᱤ ᱟᱨ 12 ᱡᱟᱱᱩᱣᱟᱨᱤ ᱨᱮ, ᱦᱮᱸ ᱥᱮ? ᱛᱟᱨ ᱟᱜᱮ ᱨᱮ ᱠᱳᱱᱳ ᱠᱳᱰ ᱠᱚᱢᱤᱴᱤ ᱵᱟᱝ ᱛᱟᱦᱮᱸ ᱞᱮᱱᱟ᱾ ᱵᱟᱝ ᱛᱟᱦᱮᱸ ᱠᱟᱱᱟ, ᱦᱮᱸ᱾ ᱟᱫᱚ ᱩᱱ ᱥᱚᱢᱚᱭ ᱤᱧ ᱨᱟᱹᱜᱤᱭᱮᱱᱟ ᱚᱸᱰᱮ ᱢᱚᱱᱮ ᱢᱚᱱᱮ ᱛᱮ᱾ ᱢᱚᱱᱮ ᱢᱚᱱᱮ ᱛᱮ ᱟᱫᱚ ᱦᱟᱯᱮ, ᱤᱧ ᱦᱚᱸ ᱥᱮᱱ ᱠᱟᱛᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱᱤᱧ ᱠᱚᱨᱟᱣᱟ᱾ ᱟᱫᱚ ᱛᱟᱦᱞᱮ ᱱᱩᱜᱼᱩ ᱱᱩᱠᱩ ᱯᱷᱟᱭᱴᱟᱨ ᱠᱚᱠᱚ ᱦᱮᱡ ᱵᱟᱲᱟᱭᱮᱱᱟ, ᱦᱮᱸ᱾ ᱚᱱᱟ ᱤᱭᱩᱴᱩᱵᱽ ᱨᱮ ᱱᱚᱜᱼᱚᱭ ᱡᱮ ᱟᱯᱮ ᱯᱮ ᱧᱟᱢᱤᱧ ᱠᱟᱱᱟ, ᱨᱟᱱ ᱛᱟᱞᱟᱛᱮ, ᱤᱭᱩᱴᱩᱵᱽ ᱨᱮ ᱨᱟᱱ ᱛᱟᱞᱟ, ᱤᱭᱩᱴᱩᱵᱽ ᱛᱟᱞᱟᱛᱮ ᱨᱟᱱ ᱞᱟᱹᱜᱤᱫ ᱛᱮ, ᱡᱟᱹᱛᱤ ᱞᱟᱹᱜᱤᱫ ᱛᱮ, ᱫᱷᱚᱨᱚᱢ ᱞᱟᱹᱜᱤᱫ ᱛᱮ, ᱩᱱᱠᱩ ᱦᱚᱸ ᱚᱱᱠᱟ ᱜᱮ᱾ ᱟᱫᱚ ᱡᱚᱛᱚ ᱜᱮᱠᱚ ᱦᱮᱡ ᱵᱚᱞᱚ ᱥᱟᱢᱟᱭ, ᱢᱮᱥᱟᱭᱮᱱᱟ ᱠᱚ ᱡᱚᱛᱚ ᱜᱮ᱾ ᱦᱮᱸ᱾ ᱢᱮᱥᱟᱭᱮᱱ ᱠᱷᱟᱡ ᱛᱟᱦᱞᱮ ᱤᱧ ᱢᱟᱧ ᱠᱷᱚᱡᱚᱜ ᱠᱟᱱ ᱜᱮ, ᱟᱢ ᱫᱚ ᱵᱮᱛᱚᱱᱤᱧ ᱮᱢᱟᱢᱟ, ᱟᱢ 400-500 ᱴᱟᱠᱟ ᱠᱟᱛᱮ ᱫᱤᱱᱟᱹᱢ ᱡᱚᱢ ᱧᱩ ᱟᱨ ᱢᱟ ᱥᱟᱹᱨᱤ ᱫᱷᱚᱨᱚᱢ ᱯᱟᱥᱱᱟᱣ ᱢᱮ᱾ ᱢᱮᱱᱠᱷᱟᱱ ᱵᱟᱠᱚ ᱫᱟᱲᱮᱭᱟᱫᱟ᱾ ᱠᱤᱪᱷᱩ ᱫᱤᱱ ᱤᱧ ᱛᱮ, ᱢᱟᱱᱮ, ᱥᱮᱛᱟ ᱪᱩᱯᱤ ᱛᱤᱱ ᱜᱷᱟᱹᱲᱤᱡ ᱮᱢ ᱥᱟᱵ ᱠᱟᱜᱼᱟ, ᱤᱱ ᱜᱷᱟᱹᱲᱤᱡ ᱩᱱ ᱥᱚᱡᱷᱮ ᱛᱟᱦᱮᱱᱟ᱾ ᱥᱮᱨᱚᱠᱚᱢ ᱤᱧ ᱛᱤᱱ ᱜᱷᱟᱹᱲᱤᱡ ᱤᱧ ᱟᱹᱪᱩᱨ ᱠᱟᱱᱟ, ᱤᱱ ᱜᱷᱟᱹᱲᱤᱡ ᱤᱧ ᱥᱟᱶ ᱛᱮᱠᱚ ᱟᱹᱪᱩᱨ ᱠᱟᱱᱟ᱾ ᱦᱮᱸ, ᱤᱧ ᱫᱚ ᱢᱟᱨᱟᱝ ᱯᱷᱟᱭᱴᱟᱨ᱾ ᱵᱩᱡᱽ ᱫᱟᱢ? ᱛᱟᱨᱯᱚᱨᱮ ᱤᱧ ᱢᱟ ᱪᱟᱹᱠᱨᱤ ᱡᱤᱵᱤ ᱦᱚᱲ ᱠᱟᱹᱱᱟᱹᱧ, ᱦᱮᱸ? ᱛᱚ ᱟᱯᱮ ᱫᱚ ᱵᱟᱝ ᱪᱟᱹᱠᱨᱤ ᱡᱤᱵᱤ ᱦᱚᱲ ᱠᱟᱱᱟ ᱯᱮ, ᱟᱯᱮ ᱫᱚ ᱥᱟᱨᱟᱠᱷᱚᱱ ᱯᱷᱟᱭᱴᱟᱨᱚᱜ ᱯᱮ, ᱜᱟᱹᱰᱤᱧ ᱮᱢᱟ ᱯᱮ ᱠᱟᱱᱟ᱾ ᱦᱮᱸ? ᱵᱟᱠᱚ ᱯᱷᱟᱭᱴᱟᱨ ᱫᱟᱲᱮᱭᱟᱫᱟ, ᱮᱠᱫᱚᱢ ᱜᱟᱲᱯᱩᱡ ᱠᱟᱛᱮ ᱠᱚ ᱵᱚᱞᱚᱭᱮᱱᱟ᱾ ᱛᱟᱦᱞᱮ ᱟᱫᱚ ᱤᱧ ᱦᱮᱡ ᱠᱟᱛᱮ ᱨᱟᱹᱜᱤ ᱛᱮ ᱟᱫᱚ ᱥᱩᱵᱳᱫᱷ ᱵᱟᱹᱵᱩᱭ ᱢᱤᱛᱟᱹᱧ ᱠᱟᱱᱟ, "ᱤᱧ ᱫᱚ ᱵᱟᱯᱮ ᱱᱮᱣᱛᱟᱧᱟ", ᱟᱨ ᱱᱩᱠᱤᱱ ᱵᱟᱹᱠᱤᱱ ᱯᱚᱴᱟᱜᱼᱟ, ᱥᱚᱢᱟᱭ ᱠᱤᱥᱠᱩ ᱜᱩᱨᱩ ᱵᱟᱵᱟ ᱟᱨ ᱵᱷᱤᱛᱨᱤ ᱵᱷᱤᱛᱨᱤ ᱛᱮ ᱟᱨ ᱥᱩᱵᱳᱫᱷ ᱵᱟᱹᱵᱩ᱾ ᱥᱚᱢᱟᱭ ᱠᱤᱥᱠᱩ ᱜᱩᱨᱩ ᱵᱟᱵᱟᱭ ᱢᱮᱱᱟ, "ᱩᱱᱤ ᱡᱩᱫᱤ ᱯᱮ ᱱᱮᱣᱛᱟᱭ ᱠᱷᱟᱡ, ᱤᱧ ᱵᱟᱹᱧ ᱵᱟᱜᱟᱜᱼᱟ᱾" ᱟᱫᱚ ᱥᱩᱵᱳᱫᱷ ᱵᱟᱹᱵᱩᱣᱟᱜ ᱫᱚ ᱟᱯᱚᱛᱛᱤ ᱫᱚ, ᱩᱱᱤ ᱫᱚ ᱥᱟᱹᱨᱤ ᱫᱷᱚᱨᱚᱢ ᱨᱮᱫᱚ ᱜᱩᱨᱩ ᱫᱚ ᱵᱟᱹᱱᱩᱜ ᱠᱟᱜ ᱠᱚᱣᱟ᱾ ᱟᱨ ᱩᱱᱤ ᱫᱚ ᱜᱩᱨᱩ ᱵᱟᱵᱟ ᱫᱚ, ᱚᱱᱟ ᱫᱚ ᱚᱱᱟ ᱥᱤᱫᱟᱹ ᱵᱮᱲᱟ, ᱚᱱᱟ ᱥᱚᱫᱚᱱ ᱵᱟᱲᱤ ᱥᱤᱫᱟᱹ ᱵᱮᱲᱟ, ᱚᱱᱟ ᱵᱟᱸᱠᱩᱲᱟ ᱥᱮᱫ ᱨᱮ ᱢᱤᱫᱴᱮᱡ ᱥᱚᱢᱢᱮᱞᱚᱱ ᱛᱟᱠᱚ, ᱚᱸᱰᱮ ᱥᱚᱨᱟᱥᱚᱨᱤ ᱟᱸᱡᱚᱢ ᱟᱠᱟᱫᱮᱭᱟ᱾ ᱟᱫᱚ ᱚᱱᱟ ᱠᱚᱫᱚ ᱟᱠᱚ ᱫᱚᱠᱚ ᱫᱟᱯᱟᱞᱟ, ᱟᱠᱚᱣᱟᱜ ᱨᱚᱲ ᱨᱚᱯᱚᱲ ᱫᱚᱠᱚ ᱫᱟᱯᱟᱞᱟ, ᱟᱠᱚ ᱫᱚ ᱵᱩᱫᱽᱫᱷᱤᱡᱤᱵᱤ ᱠᱟᱱᱟ ᱠᱚ ᱥᱮ᱾ ᱟᱨ ᱤᱧ ᱢᱟ ᱯᱟᱲᱟᱜ ᱢᱚᱪᱟᱧ ᱟᱲᱟᱜ ᱜᱚᱫ ᱠᱟᱜᱼᱟ᱾ ᱟᱫᱚ ᱛᱟᱦᱞᱮ ᱨᱟᱹᱜᱤ ᱛᱮ ᱟᱫᱚ ᱥᱚᱢᱚᱭ ᱥᱩᱵᱳᱫᱷ ᱵᱟᱹᱵᱩᱭ ᱢᱮᱛᱟᱹᱧ ᱠᱟᱱᱟ, "ᱴᱤᱠᱟᱹᱨᱟᱢ ᱵᱟᱹᱵᱩ, ᱤᱧ ᱫᱚ ᱵᱟᱯᱮ ᱱᱮᱣᱛᱟᱧᱟ?" ᱟᱫᱚ ᱟᱞᱤᱧ ᱢᱮᱱᱟ, ᱤᱧ ᱫᱚ ᱱᱮᱣᱛᱟ ᱫᱚ ᱱᱮᱣᱛᱟ ᱠᱮᱜᱮᱭᱟ, ᱟᱫᱚ ᱛᱟᱦᱞᱮ ᱧᱮᱞ ᱫᱟ, ᱩᱱᱤ ᱡᱩᱫᱤ ᱱᱮᱣᱛᱟ ᱟᱹᱜᱩᱭᱟ, ᱛᱟᱦᱞᱮ ᱥᱚᱢᱟᱭ ᱠᱤᱥᱠᱩ ᱜᱩᱨᱩ ᱵᱟᱵᱟᱭ ᱢᱮᱱᱟ, "ᱛᱟᱦᱞᱮ ᱤᱧ ᱵᱟᱹᱧ ᱪᱟᱞᱟᱜᱼᱟ᱾" ᱦᱳᱭ ᱥᱮ? ᱦᱮᱸ, ᱛᱟᱦᱞᱮ ᱧᱮᱞ ᱢᱮ, ᱤᱧ ᱴᱷᱮᱱ ᱫᱚ ᱟᱹᱠᱤᱱ ᱠᱤᱱ ᱵᱷᱟᱜᱟ ᱵᱷᱟᱜᱤᱜᱼᱟ᱾ ᱦᱮᱸ ᱥᱮ? ᱟᱨ ᱡᱚᱠᱷᱚᱱ ᱟᱠᱚᱣᱟᱜ ᱯᱞᱟᱴᱯᱷᱚᱨᱢ ᱨᱮ ᱦᱟᱸᱜ ᱥᱟᱹᱨᱤ ᱫᱷᱚᱨᱚᱢ ᱫᱚ, ᱩᱱ ᱫᱚ ᱦᱟᱸᱜ ᱵᱷᱤᱛᱨᱤ ᱨᱮᱫᱚ ᱦᱟᱸᱜ ᱟᱹᱠᱤᱱ ᱫᱚ ᱦᱟᱸᱜ ᱩᱱ ᱫᱚ ᱦᱟᱸᱜ ᱴᱷᱤᱠ ᱜᱮᱭᱟ᱾ ᱟᱫᱚ ᱛᱟᱦᱞᱮ ᱟᱯᱮ ᱡᱮᱢᱚᱱ ᱯᱮ ᱡᱚᱛᱚ ᱦᱚᱲ ᱛᱮᱯᱮ ᱧᱮᱞ ᱯᱮ, ᱮᱠᱷᱚᱱ ᱟᱢᱟᱜ ᱡᱚᱢ ᱧᱩ ᱫᱚ ᱤᱧ ᱵᱟᱹᱧ ᱵᱚᱱᱫᱚ ᱫᱟᱲᱮᱭᱟᱜᱼᱟ, ᱟᱨ ᱤᱧᱟᱹᱜ ᱡᱚᱢ ᱧᱩ ᱦᱚᱸ ᱟᱢ ᱵᱟᱢ ᱵᱚᱱᱫᱚ ᱫᱟᱲᱮᱭᱟᱜᱼᱟ᱾ ᱵᱟᱝ, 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 ᱵᱟᱝ᱾ ᱚᱱᱟ ᱫᱚ ᱵᱮᱠᱛᱤᱜᱚᱛᱚ ᱵᱮᱯᱟᱨ, ᱦᱮᱸ ᱥᱮ? ᱵᱮᱯᱟᱨ ᱠᱟᱱᱟ, ᱦᱮᱸ᱾ ᱟᱫᱚ ᱛᱟᱦᱞᱮ ᱟᱯᱮ ᱫᱚ ᱤᱧ ᱫᱚ ᱡᱚᱛᱚ ᱦᱚᱲ ᱛᱮᱯᱮ ᱥᱚᱛᱨᱩ ᱯᱮ ᱵᱮᱱᱟᱣᱤᱧ ᱠᱟᱱᱟ, ᱤᱧ ᱫᱚ ᱥᱚᱛᱨᱩᱜ ᱢᱟᱹᱧ, ᱟᱨ ᱟᱯᱮ ᱫᱚᱯᱮ ᱢᱤᱛᱨᱚᱜ ᱠᱟᱱᱟ, ᱟᱨ ᱪᱮᱛᱟᱱ ᱪᱮᱛᱟᱱ ᱢᱤᱛᱨᱚ, ᱠᱤᱱᱛᱩ ᱵᱷᱤᱛᱨᱤ ᱨᱮᱫᱚ ᱚᱱᱛᱚᱨ ᱛᱮᱫᱚ ᱢᱤᱞᱟᱹᱣ ᱵᱟᱹᱱᱩᱜ ᱛᱟᱠᱚᱣᱟ᱾ ᱵᱟᱝ, ᱵᱟᱝ, ᱢᱤᱞᱟᱹᱣ ᱵᱟᱹᱱᱩᱜᱼᱟ᱾ ᱟᱨ ᱥᱚᱢᱟᱭ ᱠᱤᱥᱠᱩ ᱜᱩᱨᱩ ᱵᱟᱵᱟ ᱦᱚᱸ ᱮᱠᱷᱚᱱ ᱜᱩᱨᱩ ᱠᱟᱱ ᱨᱮᱦᱚᱸ ᱧᱮᱞ ᱠᱮᱫᱟᱢ ᱥᱮ, ᱩᱱᱤ ᱱᱩᱭ ᱛᱩᱞᱥᱤᱫᱟᱥ ᱪᱮᱫ ᱞᱮᱠᱟᱭ ᱮᱢ ᱠᱮᱜᱼᱟ? ᱦᱮᱸ? ᱦᱮᱸ, ᱦᱮᱸ, ᱦᱮᱸ᱾ ᱛᱟᱦᱞᱮ ᱩᱱᱤ ᱜᱮᱠᱚ ᱠᱮᱥ ᱟᱫᱮᱭᱟ᱾ ᱦᱮᱸ? ᱟᱪᱪᱷᱟ, ᱤᱧ ᱫᱚ ᱱᱟᱦᱚᱭ ᱤᱧ ᱫᱚᱧ ᱥᱟᱹᱨᱤ ᱫᱷᱚᱨᱚᱢ ᱠᱟᱱ ᱜᱮᱭᱟ᱾ ᱱᱩᱭ ᱢᱤᱫᱴᱮᱱ ᱟᱹᱲᱭᱟᱹ ᱚᱰᱚᱠ ᱠᱟᱱ ᱛᱟᱵᱚᱱᱟ ᱫᱤᱥᱚᱢ ᱫᱟᱬᱟᱱ ᱜᱮᱱᱛᱮᱡ ᱯᱷᱟᱭᱴᱟᱨ᱾ ᱦᱮᱸ, ᱵᱟᱝ, ᱩᱱᱤᱭᱟᱜ ᱦᱚᱸᱧ ᱧᱮᱞ ᱠᱮᱫᱟ, ᱢᱚᱴᱟᱢᱩᱴᱤ ᱱᱚᱝᱠᱟ ᱵᱷᱟᱵᱛᱮ ᱟᱹᱲᱭᱟᱹ ᱠᱚ ᱵᱮᱱᱟᱣ ᱠᱮᱫᱟ᱾ ᱦᱮᱸ, ᱱᱚᱝᱠᱟ ᱱᱤᱛᱚᱜ ᱫᱚᱠᱚ ᱠᱷᱟᱹᱥᱤ ᱚᱰᱚᱠ, ᱚᱱᱮᱠ ᱴᱟᱠᱚ ᱠᱷᱟᱹᱥᱤ ᱠᱟᱫᱟ᱾ ᱟᱫᱚ ᱤᱧ ᱦᱟᱸᱜ ᱠᱷᱟᱹᱥᱤᱧ ᱞᱟᱹᱜᱤᱫ ᱦᱟᱸᱜ ᱛᱤᱥ ᱪᱚᱝ ᱦᱟᱸᱜ, ᱵᱩᱡᱽ ᱫᱟᱢ? ᱵᱟᱝ, ᱟᱫᱚ ᱩᱱᱤ ᱚᱱᱟ ᱱᱚᱛᱮ ᱠᱷᱚᱱ ᱵᱷᱚᱸᱡᱽ ᱢᱩᱞᱩᱠ ᱠᱷᱚᱱ ᱚᱱᱮ ᱯᱤᱲ ᱜᱚᱰᱮᱛ ᱪᱮᱫ ᱦᱩᱢᱠᱤ ᱠᱚ ᱮᱢᱟᱫᱮ ᱫᱚ, ᱮᱠᱫᱚᱢ ᱟᱹᱲᱭᱟᱹ ᱠᱟᱹᱴᱤᱡ ᱵᱟᱜᱟᱣ ᱦᱟᱛᱟᱣ᱾ ᱦᱮᱸ, ᱫᱚᱢᱮ ᱠᱚ ᱨᱟᱹᱜᱤ ᱠᱟᱱᱟ ᱪᱮᱛᱟ ᱥᱟᱨᱱᱟ ᱠᱚ, ᱤᱭᱟᱹ ᱠᱚ, ᱛᱤᱥ ᱪᱚᱠᱚ ᱪᱤᱠᱟᱹ ᱜᱚᱫᱮ ᱪᱚ ᱚᱱᱟ᱾ ᱦᱮᱸ᱾ ᱚᱱᱟ ᱫᱚ ᱚᱠᱛᱚ ᱜᱮ ᱨᱚᱲᱟ, ᱤᱧ ᱫᱚ ᱚᱠᱚᱭ ᱫᱚ᱾ ᱟᱫᱚ ᱱᱚᱰᱮ ᱤᱧ ᱜᱤᱧ ᱵᱟᱧᱪᱟᱣ ᱠᱮᱫᱟ, ᱚᱱᱮ ᱠᱮᱥᱤᱭᱟᱹᱲᱤ ᱨᱮ ᱵᱟᱠᱚ ᱨᱟᱯᱟᱜ ᱠᱮᱫᱮᱭᱟ ᱥᱮ, ᱦᱮᱸ? ᱦᱮᱸ, ᱦᱮᱸ, ᱞᱩᱠᱩᱱ ᱞᱩᱠᱩᱱ ᱦᱤᱡᱩᱜ ᱠᱟᱱ ᱛᱟᱦᱮᱱᱟ ᱩᱱᱤ, ᱩᱱ ᱫᱚ ᱟᱹᱲᱭᱟᱹ, ᱵᱩᱡᱽ ᱫᱟᱢ? ᱦᱮᱸ, ᱢᱮᱱᱫᱟ, "ᱢᱟ ᱫᱟᱫᱟ, ᱢᱟ ᱫᱟᱫᱟ᱾" ᱦᱮᱸ, ᱦᱮᱸ᱾ ᱟᱫᱚ ᱛᱟᱦᱞᱮ ᱠᱷᱟᱱ ᱫᱚ ᱤᱧᱤᱧ ᱵᱟᱧᱪᱟᱣ ᱠᱮᱫᱮᱭᱟ᱾ ᱟᱨ ᱚᱱᱟ ᱥᱩᱵᱳᱫᱷ ᱵᱟᱹᱵᱩ ᱛᱟᱠᱚ ᱦᱚᱸ ᱛᱟᱠᱚ ᱚᱱᱮ ᱜᱮᱱᱛᱮᱡ ᱟᱠᱚ ᱯᱷᱟᱭᱴᱟᱨ, ᱫᱤᱥᱚᱢ ᱫᱟᱬᱟᱱ ᱟᱹᱲᱭᱟᱹ, ᱜᱮᱱᱛᱮᱡ ᱟᱠᱚ ᱯᱷᱟᱭᱴᱟᱨ, ᱚᱱᱟ ᱛᱟᱦᱮᱱᱟ, ᱫᱩᱨᱜᱟᱹᱯᱩᱨ ᱨᱮᱜᱮ ᱠᱚ ᱞᱚᱦᱚᱢᱮ ᱠᱟᱱ ᱛᱟᱦᱮᱱᱟ᱾ ᱢᱟ ᱥᱩᱵᱳᱫᱷ ᱵᱟᱹᱵᱩ ᱠᱚ ᱢᱤᱛᱟᱹᱧ ᱠᱟᱱᱟ, "ᱢᱟ ᱴᱤᱠᱟᱹᱨᱟᱢ ᱵᱟᱹᱵᱩ, ᱟᱢᱟᱜ ᱚᱧᱪᱚᱞ ᱨᱮᱱ ᱠᱟᱱ ᱜᱮᱭᱟᱭ, ᱦᱮᱸ, ᱢᱟ ᱧᱮᱞᱮ ᱢᱮ᱾" ᱟᱫᱚ ᱤᱧᱤᱧ ᱥᱟᱢᱴᱟᱣ ᱠᱮᱫ ᱠᱚ ᱠᱷᱟᱱ ᱥᱟᱱᱟᱢ ᱦᱚᱲ, ᱥᱮᱥ ᱨᱮ ᱩᱱᱤ ᱜᱮ ᱵᱮᱥ ᱮᱱᱟ᱾ ᱚᱱᱮ ᱚᱱᱟ ᱥᱟᱨᱱᱟ ᱠᱚᱠᱚ ᱵᱟᱠᱚ ᱨᱚᱜᱽᱲᱟᱣ ᱦᱚᱪᱚᱭᱮᱱᱟ ᱵᱚᱨᱚ ᱯᱟᱛᱟ ᱨᱮ? ᱟᱫᱚ ᱩᱱᱤ ᱚᱸᱰᱮ ᱟᱹᱲᱭᱟᱹᱭ ᱫᱮᱠᱷᱟᱣ ᱠᱮᱫᱟ, ᱦᱮᱸ, ᱨᱚᱜᱽᱲᱟᱣ ᱠᱟᱛᱮ ᱮ ᱞᱟᱜᱟ ᱠᱮᱫ ᱠᱚᱣᱟ ᱥᱟᱨᱱᱟ᱾ ᱦᱮᱸ᱾ ᱟᱫᱚ ᱩᱱᱤ ᱫᱚ ᱨᱚᱜᱽᱲᱟᱣ ᱵᱟᱲᱟ ᱞᱟᱹᱜᱤᱫ ᱟᱹᱲᱭᱟᱹ ᱠᱚ ᱵᱮᱱᱟᱣ ᱠᱟᱫᱮᱭᱟ ᱱᱤᱛᱚᱜ ᱫᱚ, ᱵᱩᱡᱽ ᱫᱟᱢ? ᱦᱮᱸ, ᱟᱫᱚ ᱚᱠᱟ ᱦᱤᱞᱳᱜ ᱠᱚ ᱠᱷᱟᱹᱥᱤᱭᱟ, ᱵᱩᱡᱷᱟᱹᱣ ᱩᱛᱟᱹᱨᱟᱠᱚ᱾ ᱵᱟᱝ, ᱟᱫᱚ ᱱᱩᱠᱩ ᱫᱚ ᱟᱵᱚᱨᱮᱱ ᱥᱟᱱᱛᱟᱲ ᱵᱚᱭᱦᱟ ᱠᱚ ᱠᱟᱱᱟ, ᱵᱟᱵᱚ ᱨᱚᱜᱽᱲᱟ ᱨᱩᱜᱽᱲᱤᱜᱼᱟ, ᱦᱮᱸ᱾ ᱵᱟᱝ, ᱡᱩᱠᱛᱤ ᱛᱮ, ᱡᱩᱠᱛᱤ ᱛᱮ ᱞᱟᱹᱭ ᱯᱮ᱾ ᱤᱧ ᱡᱮᱢᱚᱱ ᱡᱩᱠᱛᱤ ᱛᱤᱧ ᱞᱟᱹᱭᱫᱟ᱾ ᱢᱩᱞ ᱠᱟᱛᱷᱟ, ᱢᱩᱞ ᱦᱟᱛᱮ, ᱤᱧ ᱫᱚ ᱵᱟᱹᱧ ᱞᱟᱹᱭ, ᱤᱧ ᱫᱚ ᱥᱟᱨᱱᱟ ᱦᱚᱸ ᱵᱟᱹᱧ ᱵᱤᱨᱳᱫᱷ ᱮᱫᱟ, ᱥᱟᱹᱨᱤ ᱦᱚᱸ ᱵᱟᱹᱧ ᱵᱤᱨᱳᱫᱷ ᱮᱫᱟ᱾ ᱟᱢ ᱡᱩᱫᱤ ᱡᱩᱠᱛᱤᱢ ᱠᱩᱥᱤᱭᱟᱛᱤᱧ, ᱟᱢ ᱡᱩᱫᱤ ᱡᱩᱠᱛᱤᱢ ᱠᱩᱥᱤᱭᱟᱛᱤᱧᱟ, ᱟᱢ ᱢᱚᱛ ᱵᱟᱛᱟᱣ ᱛᱤᱧ ᱢᱮ᱾ ᱟᱨ ᱦᱮᱸ, ᱡᱮ ᱡᱩᱫᱤ ᱟᱢ ᱦᱚᱸ ᱚᱱᱠᱟᱢ ᱵᱩᱡᱷᱟᱹᱣ ᱫᱟᱲᱮᱭᱟᱹᱧᱟ, ᱟᱢᱟᱜ ᱡᱩᱠᱛᱤ ᱡᱩᱫᱤ ᱟᱢ ᱥᱚᱢᱟᱡᱽ ᱞᱟᱹᱜᱤᱫ, ᱡᱟᱹᱛᱤ, ᱥᱟᱱᱛᱟᱲ ᱡᱟᱹᱛᱤ ᱞᱟᱹᱜᱤᱫ ᱡᱩᱫᱤ ᱥᱟᱹᱨᱤ ᱠᱟᱛᱷᱟ, ᱥᱟᱹᱨᱤ ᱨᱚᱲᱮᱢ ᱮᱢᱟ ᱫᱟᱲᱮᱭᱟᱹᱧᱟ, ᱟᱢᱟᱜ ᱡᱩᱠᱛᱤ ᱛᱮᱜᱮᱧ ᱛᱟᱲᱟᱢᱟ᱾ ᱦᱳᱭ, ᱟᱢᱟᱜ ᱡᱩᱠᱛᱤ ᱛᱮ ᱤᱧ ᱤᱫᱤᱧ ᱢᱮ, ᱟᱨ ᱵᱟᱠᱷᱟᱱ ᱤᱧᱟᱹᱜ ᱡᱩᱠᱛᱤ ᱛᱮ ᱟᱢ ᱛᱟᱲᱟᱢ ᱢᱮ᱾ ᱟᱢ ᱛᱟᱲᱟᱢ ᱢᱮ᱾ ᱦᱮᱸ, ᱠᱟᱨᱚᱱ ᱤᱧ ᱫᱚ ᱚᱱᱟ ᱢᱟᱛᱚ ᱟᱹᱰᱤ ᱢᱟᱨᱟᱝ, ᱟᱹᱰᱤ ᱢᱟᱨᱟᱝ ᱫᱟᱢᱟᱱ ᱠᱟᱛᱷᱟᱢ ᱞᱟᱹᱭ ᱠᱟᱜ ᱠᱚᱣᱟ, ᱟᱹᱰᱤ ᱢᱟᱨᱟᱝ ᱠᱟᱛᱷᱟ ᱜᱮᱢ ᱨᱚᱲ ᱠᱟᱜ ᱠᱚᱣᱟ᱾ ᱡᱮ ᱚᱠᱚᱭ ᱜᱮ ᱤᱧ ᱫᱚᱠᱚ ᱯᱷᱳᱱᱟᱹᱧᱟ, ᱩᱱᱠᱩ ᱜᱮ ᱟᱫᱚ ᱥᱟᱹᱨᱤ ᱫᱷᱚᱨᱚᱢ ᱪᱮᱫ ᱠᱚᱧ ᱡᱟ ᱦᱮᱸ, ᱤᱧ ᱚᱱᱟᱛᱮ ᱞᱟᱹᱭ ᱠᱟᱫᱟ, ᱚᱱᱟᱛᱮ ᱤᱧ ᱫᱚ ᱵᱚᱛᱚᱨ ᱫᱚ ᱵᱟᱠᱚ ᱯᱷᱳᱱᱟ᱾ ᱦᱮᱸ, ᱦᱮᱸ, ᱥᱟᱹᱨᱤ ᱫᱷᱚᱨᱚᱢ ᱢᱟᱱᱮ ᱥᱟᱹᱨᱤ ᱥᱟᱹᱨᱤᱢ ᱨᱚᱲ ᱠᱟᱫᱟ, ᱢᱟᱱᱮ ᱥᱟᱹᱨᱤ ᱫᱷᱚᱨᱚᱢ ᱠᱮᱫ ᱢᱮᱭᱟ᱾ ᱥᱟᱹᱨᱤ ᱫᱷᱚᱨᱚᱢ ᱠᱮᱫ ᱢᱮᱭᱟ᱾ ᱟᱫᱚ ᱟᱢ ᱫᱚ ᱵᱟᱹᱲᱤᱡ ᱮᱢ ᱨᱚᱲ ᱠᱮᱫᱟ ᱥᱮ ᱵᱮᱥ ᱮᱢ ᱨᱚᱲ ᱠᱮᱫᱟ, ᱤᱧ ᱦᱚᱸᱛᱚ ᱫᱚᱢᱮ ᱠᱚ ᱢᱮᱛᱟ ᱟᱠᱟᱫᱤᱧᱟ ᱩᱱ ᱥᱚᱢᱚᱭ, ᱟᱢ ᱨᱮᱱ ᱩᱢᱩᱠ ᱦᱚᱯᱚᱱ ᱮᱨᱟ, ᱩᱢᱩᱠ ᱠᱚᱣᱟᱞᱮ, ᱛᱩᱥᱩᱠ ᱠᱚᱣᱟᱞᱮ, ᱛᱟᱦᱞᱮ ᱤᱧ ᱟᱜᱮᱧ ᱨᱚᱲ ᱠᱟᱫᱟ ᱥᱮ ᱟᱠᱚ ᱠᱚ ᱨᱚᱲ ᱠᱟᱫᱟ ᱠᱚ? ᱵᱟ, ᱟᱫᱚ ᱱᱩᱠᱩ ᱪᱮᱫᱠᱟ ᱠᱚ ᱨᱚᱨᱚᱲ ᱠᱟᱱᱟ, ᱦᱮᱸ? ᱦᱮᱸ, ᱦᱮᱸ᱾ ᱟᱫᱚ ᱱᱩᱠᱩ ᱫᱚ ᱵᱟᱝ ᱥᱩᱡᱽ, ᱵᱟᱝ ᱵᱩᱡᱽ, ᱵᱟᱝ ᱜᱮᱭᱟᱱ ᱵᱳᱫᱷ ᱟᱛᱮ ᱠᱚ ᱨᱚᱨᱚᱲ ᱠᱟᱱᱟ, ᱦᱮᱸ? ᱦᱮᱸ, ᱦᱮᱸ᱾ ᱟᱫᱚ ᱱᱩᱠᱩ ᱫᱚ ᱵᱟᱠᱚ ᱵᱩᱡᱽ ᱫᱟᱲᱮᱭᱟᱜ ᱠᱟᱱᱟ ᱪᱮᱫ ᱞᱮ ᱨᱚᱨᱚᱲ ᱠᱟᱱᱟ, ᱪᱮᱫ ᱞᱮ ᱨᱚᱲ ᱠᱟᱫᱟ, ᱦᱮᱸ? ᱚᱱᱟᱛᱮ ᱟᱵᱚᱨᱮᱱ ᱤᱭᱩᱴᱤᱭᱩᱵᱟᱨ ᱨᱤᱯᱳᱨᱴᱟᱨ ᱠᱚᱦᱚᱸ ᱵᱚᱛᱚᱨ ᱢᱮᱱᱟᱜ ᱛᱟᱠᱚᱣᱟ, ᱢᱟᱱᱮ ᱴᱤᱠᱟᱹᱨᱟᱢ ᱵᱟᱹᱵᱩ ᱨᱚᱲ ᱠᱟᱫᱟ ᱥᱮ ᱥᱟᱹᱨᱤ ᱫᱷᱚᱨᱚᱢ ᱢᱮᱭᱟᱭ᱾ ᱵᱟᱝ, ᱵᱟᱝ, ᱮᱠᱫᱚᱢ, ᱮᱠᱫᱚᱢ ᱱᱚᱣᱟ ᱫᱚ ᱥᱟᱹᱨᱤ ᱠᱷᱚᱵᱚᱨ, ᱥᱟᱹᱨᱤ ᱫᱷᱚᱨᱚᱢ ᱠᱟᱛᱷᱟ ᱠᱟᱱᱟ, ᱮᱠᱫᱚᱢ ᱱᱚᱣᱟ ᱠᱚᱫᱚ ᱵᱟᱝ ᱥᱟᱦᱟᱜᱼᱟ ᱥᱮ᱾ ᱦᱮᱸ, ᱦᱮᱸ, ᱦᱮᱸ᱾ ᱟᱫᱚ ᱟᱵᱚ ᱫᱚ ᱮᱠᱫᱚᱢ ᱥᱟᱹᱨᱤ ᱥᱟᱹᱨᱤ ᱵᱚᱱ ᱨᱚᱲᱟ, ᱥᱟᱹᱨᱤ ᱥᱟᱹᱨᱤ ᱵᱚᱱ ᱞᱟᱹᱭᱟ, ᱥᱟᱹᱨᱤ ᱥᱟᱹᱨᱤ ᱵᱚᱱ ᱠᱟᱛᱷᱟᱭᱟ᱾ ᱦᱮᱸ, ᱦᱮᱸ, ᱦᱮᱸ᱾ ᱦᱮᱸ᱾ ᱟᱫᱚ ᱚᱱᱟᱨᱮ ᱢᱟᱱᱟ ᱟᱨ ᱵᱟᱢ ᱢᱟᱱᱟ᱾ ᱢᱟᱱᱟ ᱟᱨ ᱵᱟᱢ ᱢᱟᱱᱟ᱾ ᱦᱮᱸ᱾ ᱤᱧ ᱫᱚ ᱟᱫᱚ ᱦᱚᱸᱜᱼᱚ ᱱᱚᱝᱠᱟ, ᱵᱟ, ᱟᱫᱚ ᱚᱠᱚᱭ ᱜᱮᱠᱚ ᱟᱹᱵᱤᱱ ᱥᱚᱸᱜᱮ ᱠᱚ ᱜᱚᱞᱯᱷᱚᱭᱟ, ᱩᱱᱠᱩ ᱫᱚ ᱮᱠᱫᱚᱢ ᱥᱟᱹᱨᱤ ᱫᱷᱚᱨᱚᱢ ᱥᱟᱹᱨᱤ ᱡᱟᱭᱜᱟ ᱨᱮ ᱟᱹᱜᱩ ᱜᱚᱫ ᱠᱟᱠᱚ ᱵᱤᱱ᱾ ᱚᱱᱟ ᱛᱮᱜᱮ ᱛᱚ, ᱚᱱᱟ ᱛᱮᱜᱮ ᱛᱚ ᱱᱤᱛᱚᱜ ᱫᱚ ᱱᱚᱜᱼᱚᱭ ᱡᱟᱦᱟᱸ ᱠᱚ ᱱᱤᱛᱚᱜ ᱟᱯᱮ ᱫᱚ ᱮᱠᱫᱚᱢ ᱪᱷᱟᱴᱟᱣ ᱠᱚᱨᱟ, ᱱᱤᱛᱚᱜ ᱡᱟᱦᱟᱸᱭ ᱠᱚ ᱱᱤᱛᱚᱜ ᱜᱷᱩᱨᱮ ᱟᱯᱮ ᱤᱧ ᱛᱩᱞᱩᱡ ᱯᱮ ᱨᱚᱯᱚᱲ ᱠᱟᱱᱟ, ᱱᱩᱠᱩ ᱫᱚ ᱟᱯᱮ ᱫᱚ ᱮᱠᱫᱚᱢ ᱟᱹᱰᱤ ᱵᱩᱡᱽ ᱠᱟᱛᱮ, ᱟᱹᱰᱤ ᱥᱩᱡᱽ ᱠᱟᱛᱮ, ᱮᱠᱫᱚᱢ ᱥᱟᱹᱨᱤ ᱪᱷᱟᱲᱟ ᱮᱲᱮ ᱦᱚᱲ ᱫᱚ ᱵᱟᱝ ᱠᱟᱱᱟ ᱯᱮ᱾ ᱦᱮᱸ᱾ ᱥᱟᱹᱨᱤ ᱪᱷᱟᱲᱟ ᱮᱲᱮ ᱦᱚᱲ ᱵᱟᱝ ᱠᱟᱱᱟ ᱯᱮ᱾ ᱩᱱᱠᱩ ᱦᱚᱲ ᱮᱠᱫᱚᱢ ᱮᱲᱮ, ᱟᱞᱮ ᱴᱷᱮᱱ ᱫᱚ ᱮᱲᱮ ᱦᱚᱸ ᱵᱟᱹᱱᱩᱜᱼᱟ᱾ ᱦᱮᱸ, ᱦᱮᱸ ᱪᱚ ᱦᱚᱸ ᱵᱟᱹᱱᱩᱜᱼᱟ, ᱵᱟᱪᱚ ᱦᱚᱸ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ᱾ ᱵᱟᱹᱱᱩᱜᱼᱟ᱾ ᱚᱱᱟ ᱟᱢᱟᱜ ᱠᱟᱛᱷᱟ ᱵᱟᱠᱚ ᱞᱟᱹᱭᱟ, ᱱᱚᱰᱮ ᱫᱚ ᱦᱮᱸ ᱪᱚ ᱦᱚᱸ ᱵᱟᱹᱱᱩᱜᱼᱟ, ᱵᱟᱝ ᱪᱚ ᱦᱚᱸ ᱵᱟᱹᱱᱩᱜᱼᱟ, ᱮᱠᱫᱚᱢ ᱥᱟᱹᱨᱤ, ᱥᱟᱹᱨᱤ, ᱥᱟᱹᱨᱤ ᱠᱷᱚᱵᱚᱨ, ᱥᱟᱹᱨᱤ ᱠᱟᱛᱷᱟ᱾ ᱦᱮᱸ, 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 ᱦᱮᱸ᱾ ᱟᱫᱚ ᱚᱱᱟᱛᱮ ᱢᱮᱱᱫᱟ, ᱦᱟᱯᱮ ᱴᱤᱠᱟᱹᱨᱟᱢ ᱫᱟᱫᱟ ᱥᱚᱸᱜᱮ ᱠᱟᱹᱴᱤᱡ ᱤᱧ ᱜᱚᱞᱯᱚᱭᱟ ᱟᱨ ᱱᱚᱣᱟ ᱨᱟᱱ ᱠᱚᱨᱮᱱᱟᱜ ᱵᱮᱯᱟᱨ ᱤᱧ ᱪᱟᱞᱟᱜᱼᱟ᱾ ᱱᱚᱝᱠᱟᱱᱟᱜ ᱠᱷᱚᱵᱚᱨ ᱠᱟᱱᱟ᱾ ᱱᱚᱜᱼᱚᱭ ᱦᱟᱸᱜ ᱤᱛᱤᱢᱚᱫᱽᱫᱷᱮ ᱜᱮ ᱦᱟᱸᱜ ᱤᱧᱟᱹᱜ ᱥᱚᱝᱜᱚᱴᱷᱚᱱ ᱠᱚ ᱦᱟᱸᱜ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱠᱷᱚᱱ ᱦᱟᱸᱜ ᱡᱮᱢᱚᱱ ᱚᱱᱟ ᱫᱩᱨᱜᱟᱹᱯᱩᱨ ᱨᱮᱠᱚ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱫᱚ ᱤᱧ ᱪᱟᱱᱥ ᱵᱟᱠᱚ ᱮᱢᱟᱫᱤᱧ ᱛᱟᱦᱮᱱᱟ᱾ ᱦᱮᱸ, ᱚᱱᱟ ᱞᱟᱹᱜᱤᱫ ᱛᱮ 2023 ᱥᱟᱞ ᱨᱮᱱᱟᱜ 29, 30 ᱥᱮᱯᱴᱮᱢᱵᱚᱨ, 1 ᱚᱠᱴᱳᱵᱚᱨ ᱚᱸᱰᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱞᱤᱫᱟᱹᱧ᱾ ᱱᱮᱯᱟᱞ ᱠᱷᱚᱱ ᱦᱮᱡ ᱞᱮᱱᱟ ᱯᱚᱨᱢᱮᱥᱣᱚᱨ ᱢᱩᱨᱢᱩ ᱜᱚᱢᱠᱮ᱾ ᱦᱮᱸ, ᱚᱱᱠᱟ ᱜᱮ ᱱᱤᱛᱚᱜ ᱤᱧ ᱦᱚᱸ ᱡᱩᱫᱤᱧ ᱠᱚᱲᱟ ᱠᱟᱱᱟ, ᱤᱧ ᱡᱩᱫᱤ ᱵᱷᱮᱲᱟ ᱛᱚᱣᱟ ᱵᱟᱹᱧ ᱱᱩᱱᱩ ᱠᱟᱫᱟ, ᱵᱷᱤᱲᱤ ᱛᱚᱣᱟ, ᱡᱩᱫᱤ ᱤᱧᱟᱜ ᱥᱟᱱᱛᱟᱲ ᱡᱟᱹᱛᱤᱭᱟᱜ ᱡᱟᱱᱟᱢ ᱟᱭᱳᱣᱟᱜ, ᱡᱩᱫᱤ ᱥᱟᱱᱛᱟᱲ ᱡᱟᱹᱛᱤᱭᱟᱜ ᱡᱟᱱᱟᱢ ᱟᱭᱳᱣᱟᱜ ᱛᱚᱣᱟ ᱡᱩᱫᱤᱧ ᱱᱩᱱᱩ ᱠᱟᱫᱟ, ᱛᱟᱦᱞᱮ ᱚᱱᱠᱟ ᱜᱮ ᱟᱨᱚ ᱱᱤᱛᱚᱜ ᱫᱚ ᱤᱧᱟᱹᱜ ᱱᱮᱛᱨᱤᱛᱵ ᱛᱮ ᱚᱱᱟ ᱡᱚᱱᱛᱚᱨ ᱢᱚᱱᱛᱚᱨ ᱨᱮ ᱦᱟᱸᱜ ᱤᱧ ᱦᱟᱸᱜ ᱤᱧ ᱨᱮᱰᱤᱭᱮᱫᱟ, ᱤᱧᱟᱹᱜ ᱥᱚᱝᱜᱚᱴᱷᱚᱱ ᱠᱷᱚᱱ ᱟᱵᱟᱨ ᱥᱟᱹᱨᱤ ᱫᱷᱚᱨᱚᱢ ᱫᱤᱞᱞᱤ ᱪᱚᱞᱚ᱾ ᱮᱠᱫᱚᱢ᱾ ᱵᱟᱱᱟᱢ ᱨᱮᱛᱟ ᱠᱟᱛᱮ ᱜᱮ ᱡᱩᱫᱤ ᱥᱟᱱᱛᱟᱲ ᱡᱟᱹᱛᱤ ᱞᱟᱹᱜᱤᱫ ᱠᱳᱰ ᱵᱟᱹᱧ ᱟᱹᱫᱟᱹᱭ ᱠᱟᱜ ᱠᱷᱟᱡ, ᱤᱧ ᱫᱚ ᱚᱱᱟ ᱦᱚᱲᱢᱚ, ᱵᱚᱦᱚᱜ ᱨᱮᱱᱟᱜ ᱩᱵ ᱜᱮ ᱵᱟᱹᱧ ᱫᱚᱦᱚᱭᱟ, ᱯᱩᱴᱩᱨ ᱠᱟᱛᱮ ᱜᱤᱧ ᱛᱟᱦᱮᱱᱟ᱾ ᱯᱟᱹᱛᱭᱟᱹᱣ, ᱦᱮᱸ, ᱟᱨ ᱯᱟᱹᱛᱭᱟᱹᱣ ᱦᱚᱸ ᱢᱮᱱᱟᱜᱼᱟ, ᱮᱠᱫᱚᱢ ᱱᱚᱣᱟ ᱫᱚ ᱡᱤᱛᱠᱟᱹᱨᱚᱜ ᱠᱟᱱ ᱜᱮᱭᱟ, ᱟᱨ ᱮᱠᱫᱚᱢ ᱚᱱᱟ ᱡᱟᱭᱜᱟ ᱨᱮᱵᱚᱱ ᱯᱳᱸᱣᱪᱷᱟᱜ ᱠᱟᱱ ᱜᱮᱭᱟ᱾ ᱱᱚᱣᱟ ᱫᱚ ᱮᱠᱫᱚᱢ ᱯᱟᱹᱛᱭᱟᱹᱣ ᱢᱮᱱᱟᱜᱼᱟ, ᱵᱟᱝᱠᱷᱟᱱ ᱟᱵᱚ ᱟᱹᱜᱤᱞ ᱦᱟᱯᱲᱟᱢ ᱠᱚ ᱮᱠᱫᱚᱢ ᱱᱚᱣᱟ ᱡᱟᱦᱟᱸ ᱟᱹᱨᱤ ᱠᱚᱠᱚ ᱛᱚᱞᱟ, ᱵᱟᱝᱠᱷᱟᱱ ᱞᱤᱴᱟᱹ ᱜᱚᱸᱥᱟᱭᱟᱜ ᱠᱟᱛᱷᱟ ᱮᱲᱮ ᱜᱚᱫᱚᱜᱼᱟ᱾ ᱟᱫᱚ ᱠᱟᱨᱚᱱ ᱤᱧ ᱦᱚᱸ, ᱤᱧ ᱡᱮᱦᱮᱛᱩ ᱤᱧᱟᱹᱜ ᱢᱤᱫ ᱢᱤᱱᱤᱴ ᱤᱧᱟᱹᱜ ᱡᱚᱠᱷᱚᱱ ᱥᱚᱢᱟᱡᱽ ᱨᱮ ᱥᱩᱡᱳᱜᱽ ᱵᱟᱹᱱᱩᱜᱼᱟ, ᱤᱧ ᱡᱩᱫᱤ ᱥᱟᱹᱨᱤᱜᱤᱧ ᱠᱚᱲᱟ ᱠᱟᱱᱟ, ᱟᱨ ᱥᱟᱱᱛᱟᱲ ᱡᱟᱹᱛᱤᱭᱟᱜ ᱤᱧ ᱟᱭᱳᱣᱟᱜ ᱡᱟᱱᱟᱢ ᱛᱚᱣᱟ ᱡᱩᱫᱤᱧ ᱱᱩᱱᱩ ᱠᱟᱫᱟ ᱥᱟᱱᱛᱟᱲ ᱞᱮᱠᱟ ᱠᱟᱛᱮ, ᱛᱚ ᱤᱧᱟᱹᱜ ᱥᱚᱝᱜᱚᱴᱷᱚᱱ ᱠᱷᱚᱱ ᱟᱵᱟᱨ ᱫᱤᱞᱞᱤ ᱪᱚᱞᱚ ᱱᱤᱛᱚᱜ ᱤᱧᱤᱧ ᱰᱟᱠᱟ ᱮᱵᱚᱝ ᱤᱧ ᱚᱱᱟ ᱱᱚᱣᱟ ᱪᱟᱹᱠᱨᱤ ᱛᱟᱞᱟ ᱛᱮᱜᱮ ᱤᱧ ᱥᱩᱡᱳᱜᱽ ᱧᱮᱞ ᱠᱟᱛᱮ ᱚᱸᱰᱮᱧ ᱯᱟᱨᱢᱤᱥᱚᱱᱟ᱾ ᱤᱧ ᱫᱮᱠᱷᱤ ᱤᱧ ᱯᱨᱟᱭᱢᱟᱨᱤ ᱢᱟᱥᱴᱟᱨ ᱦᱩᱭ ᱠᱟᱛᱮ ᱚᱸᱰᱮ ᱯᱟᱨᱢᱤᱥᱚᱱ ᱠᱟᱛᱮ ᱤᱧ ᱫᱟᱲᱮᱜ ᱠᱟᱱᱟ ᱥᱮ ᱵᱟᱝ, ᱚᱱᱟ ᱦᱚᱸᱧ ᱩᱫᱩᱜᱟ᱾ ᱟᱨ ᱠᱳᱰ ᱤᱧ ᱟᱹᱫᱟᱹᱭ ᱫᱟᱲᱮᱜ ᱠᱟᱱᱟ ᱥᱮ ᱵᱟᱝ, ᱚᱱᱟ ᱦᱚᱸᱧ ᱧᱮᱞ ᱫᱟ᱾ ᱱᱚᱣᱟ ᱫᱚ ᱯᱟᱹᱛᱭᱟᱹᱣ ᱢᱮᱱᱟᱜᱼᱟ ᱟᱨ ᱫᱟᱲᱮᱜ ᱜᱮᱭᱟ᱾ ᱦᱮᱸ᱾ ᱵᱟᱱᱟᱢ ᱨᱮᱛᱟ ᱠᱟᱛᱮ ᱜᱮ ᱚᱱᱟ ᱡᱮ ᱦᱤᱞᱳᱜ ᱡᱩᱫᱤ ᱥᱚᱝᱥᱚᱫ ᱵᱷᱚᱵᱚᱱ ᱨᱮᱧ ᱨᱚᱲᱟ ᱥᱮ ᱚᱸᱰᱮ, ᱯᱨᱚᱛᱷᱚᱢ ᱤᱧ ᱵᱟᱱᱟᱢᱟ, ᱵᱟᱱᱟᱢ ᱟᱛᱮ ᱤᱧ ᱥᱮᱨᱮᱧᱟ᱾ ᱮᱠᱫᱚᱢ᱾ ᱚᱱᱟ ᱥᱟᱱᱛᱟᱲ ᱛᱮ, ᱟᱹᱫᱤᱵᱟᱹᱥᱤ ᱞᱮᱠᱟ ᱠᱟᱛᱮ ᱫᱚ ᱵᱟᱝ᱾ ᱦᱮᱸ, ᱚᱱᱟ ᱟᱹᱫᱤᱵᱟᱹᱥᱤ ᱢᱟ ᱥᱟᱱᱛᱟᱲ ᱢᱚᱛᱚ ᱢᱟ ᱵᱟᱝ ᱠᱟᱱ᱾ ᱵᱟᱝ᱾ ᱤᱧ ᱫᱚ ᱥᱟᱱᱛᱟᱲ ᱞᱮᱠᱟ ᱠᱟᱛᱮ ᱤᱧ ᱥᱮᱨᱮᱧᱟ, ᱥᱟᱱᱛᱟᱲ ᱛᱮ ᱥᱟᱹᱨᱤ ᱫᱷᱚᱨᱚᱢ ᱨᱮᱱᱟᱜ ᱥᱮᱨᱮᱧ, ᱚᱱᱟ ᱥᱮᱨᱮᱧ ᱛᱟᱞᱟ ᱛᱮᱜᱮ ᱤᱝᱞᱤᱥ ᱛᱮ, ᱵᱟᱝᱞᱟ ᱛᱮ, ᱥᱟᱱᱛᱟᱲ ᱛᱮᱧ ᱨᱚᱲᱟ᱾ ᱟᱨ ᱥᱟᱱᱛᱟᱲ ᱡᱟᱹᱛᱤᱭᱟᱜ ᱪᱮᱫᱟᱜ ᱥᱮᱵᱷ ᱴᱨᱤ, ᱥᱮᱵᱷ ᱞᱟᱭᱤᱯᱷ, ᱥᱮᱵᱷ ᱢᱟᱨᱟᱝ ᱵᱩᱨᱩ, ᱥᱮᱵᱷ ᱥᱟᱹᱨᱤ ᱫᱷᱚᱨᱚᱢ ᱨᱮᱱᱟᱜ ᱠᱳᱰ ᱵᱟᱭ ᱧᱟᱢᱟ, ᱚᱱᱟ ᱡᱚᱛᱚ ᱫᱤᱱ ᱥᱟᱹᱨᱤ ᱫᱷᱚᱨᱚᱢ ᱵᱟᱝ ᱠᱳᱰᱚᱜ ᱠᱟᱱ, ᱛᱚᱛᱚ ᱫᱤᱱ ᱯᱩᱴᱩᱨ ᱠᱟᱛᱮ ᱜᱤᱧ ᱛᱟᱦᱮᱱᱟ᱾ ᱮᱠᱫᱚᱢ, ᱟᱨ ᱡᱟᱹᱯᱤᱫ ᱜᱮ ᱵᱟᱝ ᱦᱤᱡᱩᱜᱼᱟ᱾ ᱵᱟᱝ᱾ ᱢᱟᱱᱮ ᱯᱩᱨᱟᱹ ᱠᱚᱭᱚᱜ ᱠᱟᱛᱮ ᱜᱮ ᱱᱚᱣᱟ ᱫᱚ ᱞᱟᱹᱲᱦᱟᱹᱭᱚᱜᱼᱟ᱾ ᱦᱮᱸ, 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 ᱦᱮᱸ᱾ ᱟᱫᱚ ᱚᱱᱟᱛᱮ ᱱᱤᱛᱚᱜ ᱫᱚ ᱤᱧ ᱫᱚᱧ ᱞᱟᱹᱲᱦᱟᱹᱭ ᱛᱟᱵᱚᱱᱟ ᱤᱱᱴᱟᱨᱱᱮᱥᱱᱟᱞ ᱥᱟᱹᱨᱤ ᱫᱷᱚᱨᱚᱢ ᱥᱟᱱᱛᱟᱲ ᱥᱳᱥᱟᱭᱴᱤ, ᱢᱟᱱᱮ ᱟᱱᱛᱚᱨᱡᱟᱛᱤᱠ ᱥᱟᱹᱨᱤ ᱫᱷᱚᱨᱚᱢ ᱥᱟᱱᱛᱟᱲ ᱥᱚᱢᱟᱡᱽ᱾ ᱱᱚᱣᱟ ᱥᱟᱹᱨᱤ ᱫᱷᱚᱨᱚᱢ ᱫᱚ ᱥᱟᱱᱛᱟᱲ ᱥᱚᱢᱟᱡᱽ ᱞᱟᱹᱜᱤᱫ ᱜᱮ ᱥᱟᱹᱨᱤ ᱫᱷᱚᱨᱚᱢ ᱫᱚ᱾ ᱮᱠᱫᱚᱢ᱾ ᱦᱮᱸ᱾ ᱛᱟᱦᱞᱮ ᱡᱟᱦᱟᱸ ᱡᱚᱛᱚ ᱜᱩᱞᱳ ᱯᱟᱹᱨᱤᱥ ᱵᱤᱱ ᱞᱟᱹᱭ ᱟᱠᱟᱫ ᱫᱚᱢ ᱴᱤᱠᱟᱹᱨᱟᱢ ᱫᱟᱫᱟ, ᱟᱫᱚ ᱩᱱᱟᱹᱜ ᱢᱚᱱᱮ ᱵᱟᱹᱱᱩᱜᱼᱟ᱾ ᱱᱩᱜᱼᱩ ᱱᱩᱠᱩ ᱡᱟᱹᱛᱤ ᱟᱛᱮ ᱥᱟᱱᱛᱟᱲ ᱡᱟᱹᱛᱤ ᱮᱠᱫᱚᱢ ᱥᱟᱹᱨᱤ ᱫᱷᱚᱨᱚᱢ ᱥᱟᱹᱨᱤ ᱯᱷᱟᱭᱴᱟᱨ ᱱᱚᱣᱟ ᱫᱚ ᱵᱮᱱᱟᱜ ᱠᱟᱱ ᱜᱮᱭᱟ, ᱟᱨ ᱱᱚᱣᱟ ᱥᱟᱹᱨᱤ ᱫᱷᱚᱨᱚᱢ ᱠᱳᱰ ᱫᱚ ᱟᱫᱚ ᱥᱟᱱᱛᱟᱲ ᱡᱟᱹᱛᱤ ᱫᱚ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮ ᱵᱚᱝᱥᱚ ᱵᱤᱨᱟᱹᱫᱟᱹᱞᱤ ᱫᱚ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ᱾ ᱱᱩᱜᱼᱩ ᱱᱩᱠᱩ 12 ᱯᱷᱩᱴ ᱥᱟᱱᱛᱟᱲ ᱞᱟᱹᱜᱤᱫ ᱜᱮ ᱥᱟᱱᱛᱟᱲ ᱵᱷᱟᱥᱟ 2003 ᱥᱟᱞ 22 ᱰᱤᱥᱮᱢᱵᱚᱨ ᱵᱚᱱ ᱧᱟᱢ ᱟᱠᱟᱫᱟ᱾ ᱧᱟᱢ ᱟᱠᱟᱫᱟ᱾ ᱵᱷᱟᱨᱚᱛ ᱵᱚᱨᱥᱚ ᱨᱮ 720 ᱜᱳᱥᱴᱤ ᱟᱹᱫᱤᱵᱟᱹᱥᱤ, ᱚᱥᱩᱨ, ᱵᱳᱭᱜᱟ, ᱵᱤᱫᱤᱭᱟ, ᱵᱤᱨ ᱦᱚᱲ, ᱵᱤᱨᱟᱡᱮ, ᱪᱟᱠᱢᱟ, ᱪᱮᱨᱮ, ᱪᱤᱠᱵᱟᱲᱮ, ᱜᱟᱨᱮ, ᱜᱚᱸᱰᱚ, ᱜᱚᱭᱮᱴ, ᱦᱟᱡᱚᱝ, ᱦᱳ, ᱠᱟᱨᱢᱟᱞᱮ, ᱠᱷᱚᱨᱟ, ᱠᱷᱚᱸᱫᱟ, ᱠᱤᱥᱟᱱ, ᱞᱮᱯᱪᱟ, ᱢᱟᱞᱯᱟᱲᱤᱭᱟ, ᱢᱮᱪᱷᱚ, ᱥᱚᱨᱚ, ᱢᱩᱱᱰᱟ, ᱨᱟᱵᱟ, ᱥᱟᱱᱛᱟᱲ, ᱞᱤᱢᱵᱩ, ᱛᱟᱢᱵᱟ, ᱱᱚᱝᱠᱟ ᱱᱩᱠᱩ ᱞᱟᱹᱜᱤᱫ ᱛᱮᱫᱚ ᱵᱟᱝ᱾ ᱦᱮᱸ᱾ ᱠᱟᱨᱚᱱ ᱩᱱᱠᱩ ᱫᱚ ᱥᱟᱱᱛᱟᱲ ᱛᱚ ᱛᱮᱦᱚᱸ ᱵᱟᱭ ᱨᱚᱲᱟ᱾ ᱵᱟᱝ, ᱵᱟᱝ᱾ ᱥᱟᱹᱨᱤ ᱫᱷᱚᱨᱚᱢ ᱟᱹᱨᱤ ᱢᱟᱹᱡᱷᱤ ᱥᱤᱥᱴᱮᱢ ᱵᱟᱭ ᱵᱟᱛᱟᱣᱟ, ᱯᱟᱨᱜᱟᱱᱟ ᱥᱤᱥᱴᱮᱢ ᱵᱟᱭ ᱵᱟᱛᱟᱣᱟ, ᱟᱨ ᱩᱱᱠᱩ ᱛᱩᱞᱩᱡ ᱫᱚ ᱥᱟᱫᱤ ᱜᱩᱢᱤ ᱠᱟᱛᱮ ᱵᱟᱯᱞᱟ ᱵᱤᱦᱟᱹ ᱦᱚᱸ ᱵᱟᱝ ᱪᱟᱞᱟᱜ ᱛᱟᱵᱚᱱᱟ᱾ ᱵᱟᱭ ᱪᱟᱞᱟᱜ ᱛᱟᱵᱚᱱᱟ, ᱦᱮᱸ᱾ ᱟᱫᱚ ᱚᱱᱟ ᱱᱤᱛᱚᱜ ᱤᱧᱟᱹᱜ, ᱟᱨ ᱟᱨᱚᱧ ᱠᱟᱹᱰᱤᱭᱟ ᱤᱧ ᱚᱱᱟ ᱪᱮᱫ 2.5 ᱞᱟᱠᱷ ᱴᱟᱠᱟ ᱠᱷᱟᱱ ᱜᱮ ᱢᱤᱫᱴᱮᱱ ᱵᱟᱥ ᱦᱩᱭᱩᱜᱼᱟ᱾ ᱦᱮᱸ? ᱦᱮᱸ, ᱦᱮᱸ, ᱮᱠᱫᱚᱢ᱾ ᱛᱟᱦᱞᱮ ᱤᱧ ᱚᱠᱚᱭ ᱜᱚᱲᱚᱧᱟᱭ ᱵᱟᱭ ᱜᱚᱲᱚᱧᱟ ᱚᱱᱟ ᱫᱚ ᱦᱟᱸᱜ ᱯᱩᱨᱟᱹ ᱯᱚᱨᱮ᱾ ᱛᱟᱦᱞᱮ ᱤᱧ ᱫᱩᱧ ᱧᱮᱞᱟ, ᱤᱧ ᱡᱚᱠᱷᱚᱱ ᱜᱮ ᱵᱟᱯᱮ ᱜᱚᱲᱚᱧᱟ, ᱛᱟᱦᱞᱮᱧ ᱵᱩᱡᱟ ᱛᱚ, ᱚ, ᱱᱚᱣᱟ ᱫᱚ ᱤᱧᱟᱹᱜ ᱥᱟᱹᱨᱤ ᱫᱷᱚᱨᱚᱢ ᱠᱟᱱᱟ, ᱟᱯᱮᱭᱟᱜ ᱥᱟᱹᱨᱤ ᱫᱷᱚᱨᱚᱢ ᱫᱚ ᱦᱚᱲ ᱴᱷᱮᱱ ᱜᱚᱲᱚ ᱯᱮ ᱠᱷᱚᱡᱚᱜᱼᱟ, ᱟᱨ ᱤᱧᱟᱹᱜ ᱥᱟᱹᱨᱤ ᱫᱷᱚᱨᱚᱢ ᱠᱟᱱᱟ, ᱵᱟᱯᱮ ᱜᱚᱲᱚᱜᱼᱟ, ᱮᱱᱠᱷᱟᱱ ᱜᱮᱛᱚ ᱤᱧ ᱜᱮᱛᱚᱧ ᱨᱟᱹᱯᱩᱫ ᱛᱟᱯᱮᱭᱟ, ᱤᱧ ᱜᱮᱛᱚᱧ ᱨᱟᱹᱯᱩᱫ ᱛᱟᱯᱮᱭᱟ ᱩᱱ ᱫᱚ ᱦᱟᱸᱜ᱾ ᱦᱮᱸ, ᱮᱠᱫᱚᱢ᱾ ᱠᱟᱨᱚᱱ ᱛᱮᱦᱮᱧ ᱟᱢᱟᱜ ᱥᱟᱹᱨᱤ ᱫᱷᱚᱨᱚᱢ ᱫᱚ ᱤᱧᱤᱧ ᱜᱚᱲᱚᱣᱟᱢ ᱠᱟᱱᱟ᱾ ᱦᱮᱸ᱾ ᱟᱢ ᱵᱤᱱᱟᱹ ᱦᱚᱦᱚ ᱛᱮᱦᱚᱸ, ᱦᱮᱸ? ᱦᱮᱸ, ᱟᱨ ᱤᱧᱟᱹᱜ ᱥᱟᱹᱨᱤ ᱫᱷᱚᱨᱚᱢ ᱡᱚᱠᱷᱚᱱᱤᱧ ᱞᱟᱦᱟᱜ ᱠᱟᱱᱟ, ᱩᱱ ᱫᱚ ᱟᱢ ᱫᱚᱢ ᱯᱟᱹᱪᱟᱹᱜ ᱠᱟᱱᱟ, ᱛᱟᱦᱞᱮ ᱟᱢᱟᱜ ᱫᱚ ᱦᱤᱝᱥᱟᱹ ᱥᱟᱹᱨᱤ ᱫᱷᱚᱨᱚᱢ ᱠᱟᱱᱟ᱾ ᱮᱠᱫᱚᱢ᱾ ᱦᱮᱸ? ᱦᱮᱸ᱾ ᱟᱫᱚ ᱚᱱᱟ ᱞᱮᱠᱟ ᱠᱟᱛᱮ ᱡᱩᱫᱤ ᱱᱚᱣᱟ ᱞᱟᱹᱲᱦᱟᱹᱭ ᱨᱮ ᱠᱳᱱᱳ ᱥᱚᱝᱜᱚᱴᱷᱚᱱ ᱥᱟᱱᱛᱟᱲ ᱵᱟᱠᱚ ᱜᱚᱲᱚᱣᱟᱹᱧᱟ, ᱛᱟᱦᱞᱮ ᱦᱮᱡ ᱠᱟᱛᱮ ᱫᱚ ᱡᱟᱦᱟᱸ ᱠᱚᱠᱚ ᱥᱚᱝᱜᱚᱴᱷᱚᱱ, ᱚᱱᱟᱜᱮ ᱤᱧ ᱦᱚᱸ ᱨᱟᱹᱯᱩᱫ ᱤᱧ ᱫᱷᱩᱨᱟᱹᱜᱼᱟ᱾ ᱦᱮᱸ, ᱮᱠᱫᱚᱢ᱾ ᱠᱟᱨᱚᱱ ᱚᱱᱟ ᱫᱚ ᱦᱤᱝᱥᱟᱹ ᱥᱟᱹᱨᱤ ᱫᱷᱚᱨᱚᱢ ᱠᱟᱱᱟ᱾ ᱮᱠᱫᱚᱢ, ᱤᱧᱟᱹᱜ ᱞᱚᱠᱠᱷᱚ ᱦᱚᱸ ᱚᱱᱟ ᱜᱮ ᱠᱟᱱᱟ᱾ ᱴᱷᱤᱠ ᱜᱮᱭᱟ ᱫᱟᱫᱟ, ᱤᱧᱟᱹᱜ ᱞᱚᱠᱠᱷᱚ ᱚᱱᱟ ᱠᱟᱱᱟ, ᱡᱮᱦᱮᱛᱩ ᱱᱤᱡᱮᱨᱟᱜ ᱥᱟᱹᱨᱤ ᱫᱷᱚᱨᱚᱢ ᱨᱮ ᱡᱟᱦᱟᱸᱭ ᱵᱟᱠᱚ ᱜᱚᱲᱚᱜ ᱠᱟᱱᱟ, ᱟᱫᱚ ᱟᱢᱟᱜ ᱚᱱᱟ ᱫᱚ ᱦᱤᱝᱥᱟᱹ ᱫᱷᱚᱨᱚᱢ ᱵᱮᱱᱟᱜ ᱠᱟᱱᱟ᱾ ᱦᱮᱸ, ᱦᱮᱸ᱾ ᱟᱫᱚ ᱛᱟᱦᱞᱮ ᱤᱧ ᱦᱚᱧ ᱴᱟᱨᱜᱮᱴ ᱫᱟ ᱤᱧᱟᱹᱜ ᱥᱚᱝᱜᱚᱴᱷᱚᱱ ᱠᱷᱚᱱ, ᱠᱟᱨᱚᱱ ᱤᱧ ᱫᱚ ᱮᱴᱟᱜ ᱦᱚᱲᱟᱜ ᱛᱩᱞᱩᱡ ᱤᱧ ᱜᱟᱛᱮ ᱞᱮᱱᱠᱷᱟᱱ ᱢᱟ ᱵᱟᱠᱚ ᱜᱟᱛᱮᱧᱟ᱾ ᱵᱟᱝ, ᱵᱟᱠᱚ ᱜᱟᱛᱮᱜ ᱠᱟᱱᱟ᱾ ᱦᱮᱸ, ᱠᱟᱨᱚᱱ ᱤᱧᱟᱹᱜ ᱦᱩᱭᱩᱜ ᱠᱟᱱᱟ ᱴᱚᱯᱟᱨ ᱥᱟᱹᱨᱤ ᱫᱷᱚᱨᱚᱢ ᱠᱟᱱ ᱛᱤᱧᱟ᱾ ᱦᱮᱸ, ᱟᱫᱚ ᱚᱱᱟᱢ ᱩᱫᱩᱜ ᱠᱟᱫᱟ, ᱦᱟᱸᱜ, ᱱᱚᱰᱮ ᱥᱟᱹᱨᱤ ᱫᱷᱚᱨᱚᱢ ᱫᱚ ᱚᱠᱟᱨᱮ ᱠᱟᱱᱟ? ᱦᱟᱸᱜ, ᱴᱚᱯᱟᱨ ᱨᱮ ᱢᱮᱱᱟᱜᱼᱟ᱾ ᱴᱚᱯᱟᱨ ᱨᱮ ᱢᱮᱱᱟᱜᱼᱟ᱾ ᱟᱫᱚ ᱜᱚᱢᱠᱮ, ᱤᱧ ᱫᱚ ᱚᱱᱟ ᱟᱵᱚᱣᱟᱜ ᱚᱱᱟ ᱫᱷᱩᱛᱤ ᱛᱤᱧ ᱴᱚᱯᱟᱨ ᱠᱟᱜᱼᱟ᱾ ᱦᱮᱸ᱾ ᱟᱫᱚ ᱠᱤᱪᱷᱩ ᱠᱤᱪᱷᱩ ᱞᱟᱣᱲᱤᱭᱟᱹ ᱠᱚᱫᱚᱧ ᱧᱮᱞᱮᱫ ᱠᱚᱣᱟ, ᱴᱩᱯᱤ ᱛᱮᱠᱚ ᱴᱚᱯᱟᱨ ᱠᱟᱜ ᱠᱟᱱᱟ᱾ ᱦᱮᱸ᱾ ᱵᱟ, ᱟᱫᱚ ᱤᱧᱤᱧ ᱧᱮᱞ, ᱩᱠᱩᱨ ᱥᱟᱹᱨᱤ ᱫᱷᱚᱨᱚᱢᱮᱢ ᱩᱫᱩᱜ ᱞᱟᱹᱜᱤᱫ ᱫᱚ? ᱵᱟᱹᱵᱩ, ᱟᱯᱮᱧ ᱩᱫᱩᱜ ᱟᱯᱮᱭᱟ ᱛᱚ᱾ ᱦᱮᱸ᱾ ᱫᱷᱚᱨᱚᱢ ᱵᱟᱭ ᱧᱮᱧᱟᱢ ᱮᱫᱟ᱾ ᱦᱮᱸ᱾ ᱢᱤᱫ ᱫᱤᱱ ᱵᱟᱨ ᱫᱚᱢ ᱩᱫᱩᱜ ᱠᱟᱜ ᱠᱚᱣᱟ, ᱱᱚᱣᱟ ᱟᱹᱰᱤᱧ ᱠᱩᱥᱤ ᱠᱟᱣᱫᱟ ᱟᱨᱠᱤ᱾ ᱦᱮᱸ᱾ ᱟᱫᱚ ᱟᱵᱚᱨᱮᱱ ᱢᱤᱫᱴᱮᱱ ᱜᱟᱹᱠᱷᱩᱲᱤᱭᱟᱹ ᱛᱮᱦᱮᱧ ᱜᱮ ᱠᱩᱠᱢᱩ ᱛᱤᱧ ᱧᱟᱢ ᱞᱮᱫᱮᱭᱟ, ᱦᱮᱸ ᱥᱮ? ᱦᱮᱸ, ᱦᱮᱸ, ᱦᱮᱸ᱾ ᱦᱮᱸ, ᱩᱱᱤ ᱦᱚᱸ ᱢᱟᱲᱟᱝ ᱫᱚ ᱥᱟᱹᱨᱤ ᱫᱷᱚᱨᱚᱢ ᱫᱚ ᱵᱟᱝ, ᱩᱱᱤ ᱦᱚᱸ ᱥᱟᱨᱱᱟ ᱜᱮ ᱯᱟᱥᱱᱟᱜ ᱛᱟᱦᱮᱱᱟ᱾ ᱟᱫᱚ ᱱᱮᱛᱟᱨ ᱫᱚᱧ ᱧᱮᱞᱮ ᱠᱟᱱᱟ, ᱩᱱᱤ ᱜᱟᱹᱠᱷᱩᱲᱤᱭᱟᱹ ᱦᱚᱸ, ᱢᱟᱱᱮ, ᱤᱧ ᱞᱮᱠᱟ ᱜᱮ ᱯᱩᱴᱩᱨ ᱜᱮᱭᱟ, ᱵᱩᱡᱽ ᱫᱟᱢ? ᱦᱮᱸ᱾ ᱟᱫᱚ ᱤᱧ ᱫᱚ ᱫᱷᱩᱛᱤ ᱡᱟᱢᱟᱧ ᱦᱚᱨᱚᱜᱟ ᱟᱨ ᱫᱟᱹᱦᱲᱤ ᱛᱤᱧ ᱫᱟᱹᱦᱲᱤᱭᱟ᱾ ᱟᱫᱚ ᱩᱱᱤ ᱫᱚ ᱯᱮᱱᱴ ᱥᱟᱨᱴ ᱮ ᱦᱚᱨᱚᱜᱟ, ᱦᱮᱸ, ᱯᱮᱱᱴ ᱥᱟᱨᱴ ᱮ ᱦᱚᱨᱚᱜᱟ ᱟᱨ ᱴᱩᱯᱤ ᱛᱮ ᱴᱚᱯᱟᱨ ᱠᱟᱛᱟᱭᱟ ᱢᱩᱸᱰᱨᱟᱹ ᱛᱮᱫ ᱫᱚ᱾ ᱛᱟᱦᱞᱮ ᱚᱱᱟ ᱜᱚᱞᱯᱚᱢ ᱟᱸᱡᱚᱢ ᱟᱠᱟᱫ ᱛᱤᱧᱟ? ᱦᱮᱸ, ᱤᱧ ᱫᱚ ᱫᱤᱱᱟᱹᱢ ᱜᱷᱟᱹᱲᱤᱡ ᱟᱢᱟᱜ ᱠᱷᱚᱵᱚᱨ ᱫᱚ ᱤᱧ ᱫᱚ ᱫᱤᱱᱟᱹᱢ ᱜᱷᱟᱹᱲᱤᱡ ᱤᱧ ᱧᱮᱞᱟ᱾ ᱟᱫᱚ ᱤᱧᱤᱡ ᱮᱨᱟᱭ ᱢᱮᱛᱟᱭᱟ, "ᱛᱤᱱᱟᱹᱜ ᱫᱚ ᱩᱱᱟᱹᱜ ᱧᱤᱫᱟᱹ ᱫᱚᱢ ᱧᱮᱞ ᱡᱚᱱᱟᱜ ᱠᱟᱱ ᱫᱚ, ᱟᱢ ᱵᱟᱢ ᱵᱩᱡᱽ ᱫᱟᱲᱮᱭᱟᱜᱼᱟ?" ᱦᱮᱸ᱾ ᱞᱟᱹᱭ, "ᱦᱚᱸᱜᱼᱚ ᱱᱚᱣᱟ ᱠᱚ ᱧᱮᱞ ᱢᱮᱥᱮ ᱪᱮᱫ ᱠᱚ ᱪᱤᱠᱟᱹᱜ ᱠᱟᱱᱟ, ᱟᱨ ᱱᱩᱭ ᱫᱟᱫᱟ ᱪᱮᱫ ᱞᱮᱠᱟᱭ ᱪᱷᱩᱴᱟᱹᱣ ᱠᱟᱱᱟ, ᱟᱨ ᱱᱚᱣᱟ ᱨᱮᱠᱚ ᱦᱟᱱᱟ ᱱᱟᱣᱟ ᱠᱚ ᱵᱚᱠᱟᱜ ᱠᱟᱱᱟ᱾" ᱟᱫᱚ ᱱᱮᱛᱟᱨ ᱫᱚ ᱢᱤᱫᱴᱮᱡ ᱥᱮᱨᱮᱧ ᱮ ᱚᱰᱚᱠ ᱠᱟᱫᱟ᱾ ᱦᱮᱸ᱾ ᱦᱚᱨ ᱨᱮ ᱜᱩᱨᱩ, ᱦᱚᱨ ᱨᱮ ᱪᱟᱸᱫᱚ, ᱦᱚᱨ ᱨᱮ ᱜᱩᱨᱩ, ᱦᱚᱨ ᱨᱮ ᱵᱚᱸᱜᱟ, ᱦᱚᱨ ᱨᱮ ᱜᱩᱨᱩ, ᱦᱚᱨ ᱨᱮ ᱞᱤᱴᱟᱹ᱾ ᱦᱮᱸ ᱥᱮ? ᱦᱮᱸ, ᱦᱮᱸ᱾ ᱜᱩᱨᱩ ᱦᱚᱯᱚᱱ, ᱪᱟᱸᱫᱚ ᱦᱚᱯᱚᱱ, ᱜᱩᱨᱩ ᱦᱚᱯᱚᱱ, ᱵᱚᱸᱜᱟ ᱦᱚᱯᱚᱱ, ᱜᱩᱨᱩ ᱦᱚᱯᱚᱱ, ᱞᱤᱴᱟᱹ ᱦᱚᱯᱚᱱ, ᱜᱩᱨᱩ ᱦᱚᱯᱚᱱ, ᱯᱤᱞᱪᱩ ᱦᱚᱯᱚᱱ, ᱜᱩᱨᱩ ᱦᱚᱯᱚᱱ, ᱥᱚᱱᱟ ᱦᱚᱯᱚᱱ, ᱜᱩᱨᱩ ᱦᱚᱯᱚᱱ, ᱨᱩᱯᱟᱹ ᱦᱚᱯᱚᱱ, ᱜᱩᱨᱩ ᱦᱚᱯᱚᱱ, ᱛᱟᱢᱟ ᱦᱚᱯᱚᱱ, ᱜᱩᱨᱩ ᱦᱚᱯᱚᱱ, ᱮᱸᱜᱟ ᱦᱚᱯᱚᱱ, ᱜᱩᱨᱩ ᱦᱚᱯᱚᱱ, ᱟᱯᱟ ᱦᱚᱯᱚᱱ, ᱜᱩᱨᱩ ᱦᱚᱯᱚᱱ, ᱢᱟᱹᱡᱷᱤ ᱦᱚᱯᱚᱱ᱾ ᱦᱮᱸ, ᱵᱟᱝ, ᱱᱟᱯᱟᱭ ᱜᱮᱢ ᱛᱚᱞ ᱠᱟᱫᱟ ᱚᱱᱟ᱾ ᱟᱫᱚ ᱚᱱᱟ ᱠᱚ ᱟᱫᱚᱧ ᱥᱮᱨᱮᱧ ᱟᱨ ᱵᱟᱱᱟᱢ ᱟᱛᱮᱧ ᱚᱰᱚᱠᱚᱜ ᱞᱟᱹᱜᱤᱫ, ᱚᱱᱟᱛᱤᱧ ᱢᱩᱰᱨᱟᱹᱭᱮᱱᱟ ᱱᱤᱛᱚᱜ, ᱵᱩᱡᱽ ᱫᱟᱢ᱾ ᱦᱮᱸ, ᱮᱠᱫᱚᱢ ᱱᱚᱣᱟ ᱫᱚ ᱥᱟᱹᱨᱤ ᱠᱟᱱᱟ, ᱥᱟᱹᱨᱤ ᱤᱭᱟᱹ ᱜᱮ ᱠᱟᱱᱟ, ᱦᱮᱸ᱾ ᱟᱫᱚ ᱟᱹᱰᱤ ᱦᱚᱲ ᱜᱮ ᱚᱱᱟ ᱢᱩᱰᱨᱟᱹᱜ ᱠᱷᱟᱱ ᱜᱮᱠᱚ ᱵᱚᱛᱚᱨᱚᱜᱼᱟ, ᱵᱩᱡᱽ ᱫᱟᱢ᱾ ᱦᱮᱸ᱾ ᱟᱫᱚ ᱤᱧ ᱫᱚᱧ ᱢᱮᱱᱫᱟ, ᱢᱩᱰᱨᱟᱹᱜ ᱫᱚ ᱵᱟᱹᱧ ᱵᱚᱛᱚᱨᱟ, ᱠᱟᱨᱚᱱ ᱢᱩᱰᱨᱟᱹ, ᱟᱭᱳ ᱜᱩᱡᱩᱜ ᱨᱮᱠᱚ ᱢᱤᱫ ᱫᱷᱟᱣ ᱠᱚ ᱢᱩᱰᱨᱟᱹ ᱟᱠᱟᱫᱤᱧᱟ, ᱵᱟᱵᱟ ᱜᱩᱡᱩᱜ ᱨᱮ ᱢᱤᱫ ᱫᱷᱟᱣ ᱠᱚ ᱢᱩᱰᱨᱟᱹ ᱟᱠᱟᱫᱤᱧᱟ᱾ ᱢᱩᱰᱨᱟᱹ ᱟᱠᱟᱫ, ᱦᱮᱸ᱾ ᱟᱫᱚ ᱱᱤᱛᱚᱜ ᱫᱚ ᱡᱟᱹᱛᱤ ᱡᱮ ᱜᱩᱡᱩᱜ ᱠᱟᱱᱟ, ᱚᱱᱟ ᱞᱟᱹᱜᱤᱫ ᱛᱮ ᱢᱩᱰᱨᱟᱹ ᱠᱟᱛᱮ ᱢᱤᱱᱟᱹᱧᱟ᱾ ᱮᱠᱫᱚᱢ᱾ ᱡᱟᱹᱛᱤ ᱫᱷᱚᱨᱚᱢ ᱴᱚᱞᱢᱚᱞ, ᱟᱫᱚ ᱜᱩᱨᱩ ᱜᱚᱢᱠᱮ ᱥᱮᱨᱮᱧ ᱦᱚᱴᱚ ᱟᱠᱟᱫ ᱫᱚ ᱡᱮ, ᱡᱟᱹᱛᱤ ᱫᱷᱚᱨᱚᱢ ᱴᱚᱞᱢᱚᱞ ᱜᱩᱡᱩᱜ ᱞᱮᱠᱟ ᱧᱮᱞᱚᱜ ᱠᱟᱱ, ᱦᱮᱸ᱾ ᱦᱮᱸ᱾ ᱟᱫᱚ ᱱᱚᱣᱟ ᱫᱚ ᱮᱠᱫᱚᱢ ᱥᱟᱹᱨᱤ ᱥᱟᱹᱨᱤ ᱜᱮ ᱠᱟᱱᱟ᱾ ᱟᱫᱚ ᱚᱱᱟ ᱡᱟᱹᱛᱤ ᱜᱚᱡ ᱟᱠᱟᱱ ᱦᱚᱛᱮᱡ ᱛᱮᱜᱮ ᱢᱩᱰᱨᱟᱹ ᱠᱟᱛᱮ ᱢᱤᱱᱟᱹᱧᱟ ᱱᱤᱛᱚᱜ ᱫᱚ ᱤᱧ ᱫᱚ᱾ ᱮᱠᱫᱚᱢ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ, ᱥᱟᱹᱨᱤ ᱠᱷᱚᱵᱚᱨ ᱠᱟᱱᱟ, ᱥᱟᱹᱨᱤ ᱫᱷᱚᱨᱚᱢ ᱠᱟᱱᱟ ᱮᱠᱫᱚᱢ᱾ ᱦᱮᱸ, ᱦᱮᱸ᱾ ᱱᱚᱝᱠᱟᱱᱟᱜ ᱡᱤᱱᱤᱥ ᱠᱟᱱᱟ᱾ ᱡᱟᱦᱟᱸ ᱫᱚ ᱱᱚᱜᱼᱚᱭ ᱜᱚᱞᱯᱚ ᱠᱟᱛᱮ ᱟᱹᱰᱤ ᱵᱷᱟᱜᱮᱧ ᱵᱩᱡᱷᱟᱹᱣ ᱠᱮᱫᱟ᱾ ᱦᱮᱸ, ᱮᱠᱫᱚᱢ ᱟᱵᱚ ᱫᱚ ᱥᱟᱹᱨᱤ ᱠᱷᱚᱵᱚᱨ ᱠᱟᱱᱟ, ᱥᱟᱹᱨᱤ ᱫᱷᱚᱨᱚᱢ ᱠᱟᱱᱟ, ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱟᱱᱟ ᱵᱚ᱾ ᱦᱮᱸ, ᱟᱵᱚ ᱨᱮᱱ ᱩᱱᱠᱩ ᱵᱚᱝᱥᱚ ᱠᱟᱱᱟ ᱵᱚᱱ, ᱦᱮᱸ᱾ ᱦᱮᱸ᱾ ᱧᱮᱞ ᱢᱮ, ᱛᱤᱱᱟᱹᱜ ᱮᱢ ᱴᱮᱱᱥᱚᱱᱚᱜᱼᱟ, ᱴᱮᱱᱥᱚᱱ ᱜᱮ ᱡᱤᱵᱚᱱ ᱨᱮᱱᱟᱜ ᱟᱭᱩ ᱨᱮᱱᱟᱜ ᱠᱷᱚᱛᱤ᱾ ᱦᱮᱸ, ᱮᱠᱫᱚᱢ ᱴᱮᱱᱥᱚᱱ ᱫᱚ ᱵᱟᱵᱚ ᱦᱟᱛᱟᱣᱟ᱾ ᱦᱮᱸ᱾ ᱟᱫᱚ ᱚᱱᱟᱛᱮ ᱡᱟᱦᱟᱸᱭ ᱠᱚ ᱮᱜᱮᱨᱤᱧᱟ, ᱚᱱᱟ ᱦᱚᱸᱧ ᱢᱮᱱᱫᱟ ᱜᱚᱲᱚ ᱠᱟᱱ ᱜᱮᱭᱟ᱾ ᱦᱮᱸ, ᱜᱚᱲᱚ ᱠᱟᱱ ᱜᱮᱭᱟ, ᱮᱠᱫᱚᱢ ᱥᱟᱹᱨᱤ ᱠᱟᱛᱷᱟ ᱠᱟᱱᱟ᱾ ᱛᱮᱦᱮᱧ ᱡᱮᱢᱚᱱ, ᱢᱟᱱᱮ, ᱩᱱᱤ ᱵᱟᱭ ᱮᱜᱮᱨ ᱞᱮᱱᱠᱷᱟᱱ ᱤᱧ ᱛᱚ ᱵᱟᱹᱧ ᱞᱚᱞᱚᱜ ᱠᱟᱱᱟ᱾ ᱮᱠᱫᱚᱢ ᱵᱟᱝ ᱞᱚᱞᱚᱜᱼᱟ᱾ ᱦᱮᱸ᱾ ᱡᱮᱢᱚᱱ ᱫᱩᱨᱜᱟᱹᱯᱩᱨ ᱨᱮ ᱚᱱᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱤᱧᱟᱹᱜ ᱨᱚᱲ ᱨᱮᱱᱟᱜ ᱪᱟᱱᱥ ᱵᱟᱠᱚ ᱮᱢᱟᱫᱤᱧ ᱛᱮ ᱤᱧ ᱜᱮ ᱱᱤᱡᱮᱧ ᱩᱫᱩᱜ ᱟᱫ ᱠᱚᱣᱟ ᱵᱤᱥᱥᱚ ᱥᱟᱹᱨᱤ ᱫᱷᱚᱨᱚᱢ ᱥᱚᱢᱢᱮᱞᱚᱱ᱾ ᱦᱮᱸ, ᱮᱠᱫᱚᱢ᱾ ᱮᱨᱯᱚᱨ ᱫᱤᱞᱞᱤ ᱨᱮ ᱜᱚᱲᱚᱧ ᱪᱟᱞᱟᱣ ᱞᱮᱱᱟ, ᱫᱤᱞᱞᱤ ᱨᱮ ᱤᱧᱟᱹᱜ ᱜᱚᱲᱚ ᱵᱟᱠᱚ ᱦᱟᱛᱟᱣ ᱠᱟᱫᱟ, ᱟᱨ ᱜᱚᱲᱚ ᱨᱮᱱᱟᱜ ᱨᱚᱲ ᱵᱟᱠᱚ, ᱤᱧ ᱦᱚᱸ ᱟᱨᱚ ᱫᱤᱞᱞᱤ ᱱᱤᱛᱚᱜ ᱤᱧ ᱯᱟᱹᱲᱤ ᱞᱟᱹᱜᱤᱫ ᱤᱧ ᱱᱤᱛᱚᱜ ᱤᱧ ᱚᱰᱚᱠᱚᱜ ᱠᱟᱱᱟ, ᱚᱱᱟ ᱢᱩᱰᱨᱟᱹᱭᱮᱱᱟᱹᱧ ᱱᱤᱛᱚᱜ, ᱵᱩᱡᱽ ᱫᱟᱢ? ᱚᱱᱟ ᱫᱚ ᱜᱚᱲᱚ ᱛᱟᱦᱮᱱᱟ᱾ ᱮᱠᱫᱚᱢ ᱟᱞᱮ ᱱᱤᱛᱚᱜ ᱞᱮ ᱮᱠᱫᱚᱢ ᱮᱵᱷᱮᱱᱚᱜ ᱠᱟᱱᱟᱞᱮ, ᱦᱮᱸ᱾ ᱟᱫᱚ ᱚᱱᱟᱛᱮ ᱟᱫᱚ ᱱᱤᱛᱚᱜ ᱫᱚᱧ ᱢᱩᱰᱨᱟᱹ ᱩᱛᱟᱹᱨ ᱮᱱᱟ, ᱛᱮᱦᱮᱧ ᱫᱚ ᱥᱚᱯᱚᱛ ᱤᱧ ᱦᱟᱛᱟᱣ ᱠᱮᱫᱟ, ᱤᱧ ᱜᱮ ᱫᱤᱞᱞᱤ ᱟᱨᱚ ᱤᱧ ᱞᱮᱵᱮᱫ ᱞᱟᱜᱟᱣ ᱤᱧᱟ ᱡᱚᱱᱛᱚᱨ ᱢᱚᱱᱛᱚᱨ, ᱚᱠᱚᱭᱟᱜ ᱥᱚᱝᱜᱚᱴᱷᱚᱱ ᱜᱚᱲᱚ ᱦᱟᱛᱟᱣ ᱵᱟᱝ ᱠᱟᱛᱮ᱾ ᱠᱚᱲᱟ ᱠᱟᱹᱱᱟᱹᱧ ᱥᱮ, ᱠᱩᱲᱤ ᱠᱷᱟᱱ ᱫᱚ ᱱᱟᱦᱟᱜ ᱞᱤᱯᱤᱥᱴᱤᱠ ᱴᱷᱳᱸᱴ ᱯᱟᱹᱞᱤᱥ ᱦᱚᱨᱚᱜ ᱠᱟᱛᱮ ᱚᱲᱟᱜ ᱨᱤᱧ ᱵᱚᱞᱚ ᱠᱚᱜ ᱠᱮᱭᱟ᱾ ᱵᱚᱞᱚ ᱠᱚᱜᱼᱟ, ᱦᱮᱸ᱾ ᱦᱮᱸ? ᱠᱟᱨᱚᱱ ᱤᱧ ᱢᱟ ᱛᱚ ᱜᱩᱞᱤ ᱵᱟᱱᱫᱩᱠ ᱠᱟᱛᱮ ᱫᱚ ᱵᱟᱹᱧ ᱚᱰᱚᱠ ᱠᱟᱱᱟ, ᱵᱟᱱᱟᱢ ᱟᱛᱮᱧ ᱚᱰᱚᱠᱚᱜᱼᱟ᱾ ᱮᱠᱫᱚᱢ᱾ ᱦᱮᱸ? ᱚᱱᱟ ᱵᱟᱱᱟᱢ ᱨᱮᱱᱟᱜ ᱨᱟᱦᱟ ᱛᱮᱜᱮ ᱡᱩᱫᱤ ᱯᱨᱚᱫᱷᱟᱱ ᱢᱚᱱᱛᱨᱤ ᱨᱮᱱ ᱟᱡ ᱵᱟᱯ ᱴᱷᱟᱹᱠᱩᱨ ᱫᱟᱫᱟ ᱡᱩᱫᱤ ᱵᱟᱹᱧ ᱵᱚᱥ ᱠᱟᱫᱮ ᱠᱷᱟᱱ ᱤᱧᱟᱹᱜ ᱛᱤᱠᱟᱹ ᱨᱮᱱᱟᱜ ᱴᱚ ᱛᱮᱜᱮ ᱜᱮᱫ ᱠᱟᱛᱮ ᱨᱟᱢ ᱛᱮᱧ ᱫᱚᱦᱚᱭᱟ᱾ ᱦᱮᱸ᱾ ᱟᱨ ᱵᱟᱹᱦᱩ ᱠᱩᱲᱤ ᱟᱨ ᱫᱚᱢᱮ ᱥᱮᱨᱮᱧ ᱫᱟᱲᱮᱭᱟᱛᱤᱧᱟ, ᱵᱩᱡᱽ ᱫᱟᱢ? ᱫᱷᱩᱨ, ᱚᱱᱟ ᱜᱮᱛᱚ ᱫᱟᱫᱟ, ᱤᱧ ᱪᱮᱫ ᱤᱧ ᱢᱮᱛᱟᱢᱟ, ᱤᱧ ᱦᱚᱸ ᱱᱚᱝᱠᱟ ᱫᱚ ᱵᱟᱹᱧ ᱛᱟᱦᱮᱸ ᱠᱟᱱᱟ, ᱦᱮᱸ᱾ ᱟᱫᱚ ᱤᱧᱤᱡ ᱮᱨᱟ ᱜᱮ ᱛᱮᱭᱟᱨ ᱠᱤᱫᱤᱧᱟ᱾ ᱦᱮᱸ᱾ ᱤᱧ ᱫᱚ ᱦᱟᱱᱟ ᱦᱳᱥᱴᱮᱞ ᱨᱤᱧ ᱦᱟᱨᱟ ᱞᱮᱱᱟ᱾ ᱦᱮᱸ᱾ ᱦᱮᱸ᱾ ᱦᱳᱥᱴᱮᱞ ᱨᱮ ᱚᱞᱚᱜ ᱯᱟᱲᱦᱟᱜ ᱱᱚᱣᱟ ᱠᱚᱨᱮᱱᱟᱜ ᱫᱚ ᱩᱱᱟᱹᱜ ᱴᱟ ᱵᱟᱹᱧ ᱵᱩᱡᱽ ᱠᱮᱭᱟ᱾ ᱦᱮᱸ, ᱦᱮᱸ᱾ ᱦᱮᱸ, ᱟᱫᱚ ᱟᱥᱮᱠᱟ ᱨᱮ ᱠᱟᱹᱴᱤᱡ ᱠᱟᱹᱴᱤᱡ ᱫᱟᱬᱟ ᱫᱟᱬᱟ ᱛᱮ, ᱫᱟᱬᱟ ᱫᱟᱬᱟ ᱛᱮ ᱟᱫᱚ ᱱᱚᱛᱮ ᱠᱚᱧ ᱦᱮᱡ ᱮᱱᱟ᱾ ᱟᱫᱚᱧ ᱮᱨᱟ ᱟᱹᱱᱤᱡ ᱠᱷᱟᱱ, ᱟᱫᱚ ᱮᱨᱟ ᱫᱚ ᱩᱱᱤ ᱫᱚ ᱮᱠᱫᱚᱢ ᱥᱟᱹᱨᱤ ᱫᱷᱚᱨᱚᱢ ᱥᱟᱹᱨᱤ ᱚᱲᱟᱜ ᱨᱤᱱᱤᱡ ᱠᱩᱲᱤ ᱜᱤᱫᱽᱨᱟᱹ ᱠᱟᱱᱟᱭ᱾ ᱦᱮᱸ᱾ ᱦᱮᱸ᱾ ᱟᱫᱚ ᱯᱟᱹᱦᱤᱞ ᱯᱟᱹᱦᱤᱞᱟᱜ ᱥᱮᱨᱮᱧ ᱠᱚ ᱫᱚᱢᱮ ᱵᱟᱲᱟᱭ ᱠᱮᱭᱟ᱾ ᱦᱮᱸ᱾ ᱫᱚᱢᱮ ᱵᱟᱲᱟᱭ ᱠᱮᱭᱟ, ᱚᱱᱟ ᱠᱚ ᱪᱚᱨᱪᱟ ᱠᱮᱭᱟᱭ᱾ ᱦᱮᱸ, ᱦᱮᱸ, ᱦᱮᱸ᱾ ᱟᱫᱚ ᱮᱱᱮᱡ ᱥᱮᱨᱮᱧ ᱥᱮᱫ ᱫᱚ ᱫᱚᱢᱮ ᱨᱩᱥᱤᱠᱟ᱾ ᱦᱮᱸ᱾ ᱟᱫᱚ ᱱᱤᱡᱮ ᱥᱚᱵ ᱫᱚ ᱫᱚᱢᱮ ᱨᱟᱹᱜᱤ ᱦᱩᱭ ᱠᱚᱜᱼᱟ, ᱪᱮᱫ ᱦᱚᱸ ᱵᱟᱢ ᱵᱩᱡᱟ᱾ ᱦᱮᱸ, ᱮᱱᱮᱡ ᱢᱮᱱᱮᱡ ᱪᱟ ᱵᱟᱝ ᱦᱩᱭᱩᱜ ᱛᱟᱢᱟ᱾ ᱦᱮᱸ, ᱦᱮᱸ, ᱦᱮᱸ᱾ ᱟᱨ ᱞᱟᱦᱟᱨᱮ ᱢᱮᱱᱮᱡᱼᱟ, ᱮᱠᱫᱚᱢ ᱵᱟᱝ ᱜᱟᱱᱚᱜᱼᱟ᱾ ᱦᱮᱸ, ᱟᱫᱚ ᱞᱟᱹᱭᱫᱟ, "ᱟᱢᱤᱧ ᱵᱟᱹᱜᱤ ᱢᱮᱭᱟ, ᱟᱫᱚ ᱮᱱᱮᱡ ᱥᱮᱨᱮᱧ ᱫᱚ ᱵᱟᱹᱧ ᱵᱟᱹᱜᱤᱭᱟ, ᱤᱧ ᱫᱚ ᱢᱚᱦᱟ ᱡᱟᱞᱟ᱾" ᱦᱮᱸ? ᱫᱟᱜ ᱫᱟᱠᱟᱧ ᱵᱟᱹᱜᱤᱭᱟ, ᱟᱢ ᱦᱚᱧ ᱵᱟᱹᱜᱤ ᱢᱮᱭᱟ, ᱮᱱᱮᱡ ᱥᱮᱨᱮᱧ ᱫᱚ ᱟᱞᱚᱢ ᱵᱟᱹᱜᱤᱧᱟ ᱜᱳ, ᱟᱞᱚᱢ ᱢᱟᱱᱟᱧᱟ᱾ ᱦᱮᱸ᱾ ᱟᱫᱚᱧ ᱪᱤᱠᱟᱹ ᱠᱮᱫᱟ ᱛᱟᱦᱞᱮ, ᱤᱧ ᱦᱚᱸ ᱪᱮᱫ ᱤᱧ ᱪᱟᱞᱟᱝ? ᱦᱮᱸ᱾ ᱟᱫᱚ ᱥᱮᱨᱮᱧ ᱠᱮᱜᱼᱟᱭ ᱩᱱᱤ, ᱟᱨ ᱱᱚᱜᱼᱚ ᱱᱚᱝᱠᱟ ᱛᱚᱲᱟᱣ ᱢᱮ, ᱱᱚᱣᱟ ᱫᱚ ᱱᱚᱣᱟ ᱛᱚᱲᱟᱣ ᱦᱩᱭᱩᱜᱼᱟ, ᱱᱚᱣᱟ ᱫᱚ ᱱᱚᱣᱟ ᱛᱚᱲᱟᱣ ᱦᱩᱭᱩᱜᱼᱟ᱾ ᱦᱮᱸ᱾ ᱟᱫᱚ ᱚᱱᱠᱟ ᱚᱱᱠᱟ ᱛᱮ ᱱᱮᱛᱟᱨ ᱫᱚ ᱮᱢᱚᱱᱤᱧ ᱤᱭᱟᱹᱭᱮᱱᱟ, ᱟᱫᱚ ᱥᱟᱹᱨᱤ ᱫᱷᱚᱨᱚᱢ, ᱥᱟᱹᱨᱤ ᱠᱷᱚᱵᱚᱨ, ᱥᱟᱹᱨᱤ ᱠᱟᱛᱷᱟ ᱨᱤᱧ ᱦᱮᱡ ᱩᱛᱟᱹᱨ ᱮᱱᱟ᱾ ᱦᱮᱸ᱾ ᱟᱫᱚ ᱡᱚᱛᱚ ᱚᱱᱟ ᱠᱚᱫᱚᱧ ᱵᱟᱹᱜᱤᱭᱟᱫᱟ, ᱦᱮᱸ᱾ ᱰᱤᱡᱮ ᱠᱚ, ᱚᱱᱟ ᱠᱚ ᱡᱚᱛᱚᱧ ᱵᱟᱹᱜᱤᱭᱟᱫ ᱛᱮ ᱟᱫᱚ ᱫᱷᱩᱛᱤ ᱫᱟᱹᱦᱲᱤ ᱨᱮᱧ ᱦᱮᱡ ᱟᱠᱟᱱᱟ᱾ ᱦᱮᱸ᱾ ᱦᱮᱸ᱾ ᱟᱫᱚ ᱱᱚᱣᱟ ᱟᱵᱚᱣᱟᱜ ᱥᱟᱹᱨᱤ ᱫᱷᱚᱨᱚᱢ ᱥᱟᱹᱨᱤ ᱯᱨᱚᱪᱟᱨ ᱨᱮ ᱢᱤᱱᱟᱹᱧᱟ᱾ ᱟᱫᱚ ᱚᱱᱟ ᱞᱮᱠᱟᱛᱮ 2002 ᱨᱮ ᱡᱟᱹᱱᱤᱡ ᱠᱷᱟᱱ ᱤᱧ ᱫᱚᱠᱚ ᱯᱤᱲ ᱜᱚᱰᱮᱛ ᱞᱤᱧᱟ ᱱᱚᱣᱟ 3 ᱱᱚᱢᱵᱚᱨ ᱚᱧᱪᱚᱞ ᱟᱞᱮ ᱥᱟᱞᱵᱚᱱᱤ ᱨᱮ, ᱦᱮᱸ᱾ ᱦᱮᱸ᱾ ᱟᱫᱚ ᱞᱟᱹᱭᱫᱟᱹᱧ ᱱᱚᱣᱟ ᱫᱚ ᱵᱷᱟᱜᱮ ᱠᱟᱱᱟ, ᱥᱚᱢᱟᱡᱽ ᱥᱩᱥᱟᱹᱨ ᱡᱤᱱᱤᱥ ᱠᱟᱱᱟ᱾ ᱦᱮᱸ, ᱦᱮᱸ᱾ ᱟᱫᱚ ᱤᱧ ᱮᱨᱟᱧ ᱢᱮᱛᱟ ᱫᱮᱭᱟ, ᱞᱟᱹᱭᱫᱟᱹᱧ ᱱᱚᱜᱼᱚ ᱱᱚᱝᱠᱟ ᱠᱚ ᱤᱧ ᱠᱚ ᱯᱤᱲ ᱜᱚᱰᱮᱛ ᱠᱤᱫᱤᱧᱟ, ᱯᱟᱨᱜᱟᱱᱟ ᱠᱤᱫᱤᱧᱟ᱾ ᱦᱮᱸ᱾ ᱟᱫᱚ ᱞᱟᱹᱭᱫᱟ ᱥᱟᱹᱨᱤ ᱨᱚᱲ ᱫᱚ ᱦᱩᱭᱩᱜ ᱛᱟᱢᱟ, ᱚᱱᱟ ᱨᱮᱫᱚ ᱟᱢᱟᱜ ᱱᱤᱡᱮᱨᱟᱜ ᱥᱟᱨᱛᱷᱚ ᱧᱮᱞ ᱵᱟᱝ ᱜᱟᱱᱚᱜ ᱛᱟᱢᱟ, ᱛᱚᱵᱮᱱᱟ ᱚᱱᱟ ᱥᱟᱹᱨᱤ ᱫᱷᱚᱨᱚᱢ ᱥᱟᱹᱨᱤ ᱯᱨᱚᱪᱟᱨ ᱫᱟᱲᱮᱭᱟᱜᱼᱟ᱾ ᱦᱮᱸ, ᱦᱮᱸ, ᱦᱮᱸ᱾ ᱟᱫᱚ ᱚᱱᱟ ᱞᱮᱠᱟᱛᱮ ᱫᱚᱢᱮ ᱩᱱᱫᱚ ᱨᱚᱵᱤᱱ ᱴᱩᱰᱩ ᱡᱮᱞᱟ, ᱱᱚᱣᱟ ᱯᱚᱥᱪᱤᱢ ᱵᱚᱝᱜᱚ ᱨᱮ ᱵᱟᱝ ᱵᱤᱵᱷᱚᱠᱛᱚ ᱡᱮᱞᱟ ᱨᱮᱱ ᱡᱮᱞᱟ ᱯᱟᱨᱜᱟᱱᱟᱭ ᱛᱟᱦᱮᱸ ᱠᱟᱱ ᱛᱟᱵᱚᱱᱟ᱾ ᱦᱮᱸ, ᱦᱮᱸ, ᱦᱮᱸ᱾ ᱟᱫᱚ ᱫᱚᱢᱮ ᱞᱮ ᱩᱞᱜᱩᱞᱟᱹᱱ ᱜᱚᱫ ᱞᱟᱜᱼᱟ᱾ ᱦᱮᱸ᱾ ᱦᱮᱸ᱾ ᱟᱫᱚ ᱫᱟᱬᱟ ᱫᱟᱬᱟ, ᱫᱟᱬᱟ ᱫᱟᱬᱟ ᱛᱮ ᱟᱫᱚ ᱤᱧ ᱫᱚᱧ ᱵᱩᱡᱽ ᱛᱤᱭᱳᱜ ᱠᱮᱫᱟ᱾ ᱦᱮᱸ᱾ ᱟᱞᱮ ᱫᱚ ᱫᱚᱢᱮ ᱯᱟᱹᱦᱤᱞ ᱨᱮ ᱢᱟᱱᱮ ᱴᱷᱟᱹᱠᱩᱨ ᱵᱟᱵᱟ ᱜᱚᱞᱯᱷᱚ ᱜᱩᱡᱚᱵ ᱠᱚᱞᱮ ᱜᱮᱭᱟᱱ ᱥᱮᱭᱟᱱ ᱠᱟᱜ, ᱚᱞᱚᱜ ᱯᱟᱲᱦᱟᱣ ᱠᱚ ᱥᱮᱬᱟ ᱦᱩᱭ ᱠᱟᱱᱟ᱾ ᱦᱮᱸ᱾ ᱟᱹᱠᱤᱞ ᱜᱮᱭᱟᱱ ᱵᱩᱫᱽᱫᱷᱤ ᱫᱤᱥᱟᱹ ᱠᱚᱫᱚ ᱢᱮᱱᱟᱜ ᱜᱮᱭᱟ᱾ ᱟᱫᱚ ᱵᱟᱹᱭ ᱵᱟᱹᱭ ᱛᱤᱧ ᱵᱩᱡᱽ ᱠᱮᱫᱟ ᱱᱚᱣᱟ ᱫᱚ ᱢᱤᱫᱴᱟᱝ ᱯᱚᱞᱤᱴᱤᱠᱮᱞ ᱱᱤᱡᱮ, ᱢᱟᱱᱮ ᱱᱩᱠᱩ ᱫᱚ ᱥᱚᱢᱟᱡᱽ ᱟᱹᱨᱤ ᱞᱮᱠᱟᱛᱮ ᱵᱟᱠᱚ ᱠᱟᱛᱷᱟᱭᱮᱫ ᱛᱟᱵᱚᱱᱟ, ᱡᱮ ᱨᱟᱡᱽ ᱟᱹᱨᱤ ᱞᱮᱠᱟ ᱠᱚ ᱠᱟᱛᱷᱟᱭᱮᱫᱟ᱾ ᱦᱮᱸ, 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 ᱦᱮᱸ᱾ ᱦᱮᱸ᱾ ᱟᱫᱚ ᱩᱱᱨᱮ ᱵᱟᱨ ᱵᱟᱨ ᱤᱧ ᱯᱨᱚᱛᱟᱜᱷᱟᱛᱤᱧ ᱮᱢᱟᱫᱟ, ᱥᱟᱹᱨᱤ ᱠᱟᱛᱷᱟ ᱥᱟᱹᱨᱤ ᱠᱷᱚᱵᱚᱨᱤᱧ ᱞᱟᱹᱭ ᱤᱫᱤᱭᱟᱫ ᱠᱚᱣᱟ᱾ ᱦᱮᱸ᱾ ᱟᱫᱚ ᱩᱱᱠᱩ ᱠᱚ ᱵᱩᱡᱽ ᱛᱤᱭᱳᱜ ᱠᱮᱫᱟ, ᱱᱩᱭ ᱡᱩᱫᱤ ᱥᱟᱹᱨᱤ ᱠᱷᱚᱵᱚᱨ ᱥᱟᱹᱨᱤ ᱠᱟᱛᱷᱟ ᱠᱚ ᱪᱷᱩᱲᱭᱟᱹᱣᱟ, ᱟᱵᱚᱣᱟᱜ ᱚᱱᱟ ᱫᱷᱟᱱᱫᱟ ᱵᱟᱹᱡᱤ ᱵᱟᱝ ᱪᱟᱞᱟᱜ ᱛᱟᱵᱚᱱᱟ᱾ ᱦᱮᱸ, ᱦᱮᱸ, ᱦᱮᱸ᱾ ᱟᱫᱚ ᱵᱟᱹᱭ ᱵᱟᱹᱭ ᱛᱮᱠᱚ ᱮᱴᱮᱠ ᱟᱹᱜᱩ ᱠᱤᱫᱤᱧᱟ᱾ ᱦᱮᱸ᱾ ᱵᱤᱵᱷᱤᱱᱱᱚ ᱵᱷᱟᱵᱽ ᱛᱮ᱾ ᱦᱮᱸ᱾ ᱦᱮᱸ᱾ ᱟᱫᱚ ᱵᱤᱵᱷᱤᱱᱱᱚ ᱵᱷᱟᱵᱽ ᱛᱮᱠᱚ ᱟᱹᱜᱩ ᱠᱤᱫᱤᱧ ᱛᱮ ᱟᱫᱚ ᱱᱤᱡᱮᱨᱟᱜ ᱦᱚᱸ ᱟᱹᱲᱤᱥ ᱵᱮᱡᱟᱨ ᱵᱩᱡᱷᱟᱹᱜ ᱠᱟᱱᱟ, ᱱᱤᱡᱮᱨᱟᱜ ᱠᱟᱹᱢᱤ ᱠᱷᱩᱛᱤ ᱠᱟᱛᱮ, ᱱᱤᱡᱮᱨᱟᱜ ᱡᱚᱛᱚ ᱵᱟᱹᱜᱤ ᱠᱟᱛᱮ, ᱢᱤᱫᱴᱟᱝ ᱥᱟᱱᱛᱟᱲ ᱠᱚ ᱪᱮᱸᱜᱷᱟ ᱞᱟᱹᱜᱤᱫ, ᱥᱟᱱᱛᱟᱲ ᱠᱚ ᱮᱵᱷᱮᱱ ᱞᱟᱹᱜᱤᱫ, ᱦᱮᱸ, ᱡᱟᱦᱟᱸ ᱠᱟᱹᱢᱤ ᱦᱩᱭᱩᱜ ᱠᱟᱱ ᱛᱟᱦᱮᱸᱫ, ᱟᱫᱚ ᱚᱱᱟ ᱠᱷᱚᱱ ᱟᱹᱲᱤᱥ ᱵᱮᱡᱟᱨ ᱵᱟᱹᱭ ᱵᱟᱹᱭ ᱛᱮ ᱦᱮᱡ ᱮᱱᱟ᱾ ᱦᱮᱸ, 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 ᱦᱮᱸ᱾ ᱟᱫᱚ ᱡᱚᱠᱷᱚᱱ ᱥᱟᱹᱨᱤ ᱠᱷᱚᱵᱚᱨ ᱥᱟᱹᱨᱤ ᱠᱟᱛᱷᱟᱧ ᱯᱟᱥᱱᱟᱣ ᱤᱫᱤ ᱠᱮᱫᱟ, ᱟᱫᱚ ᱚᱱᱮ ᱟᱢᱟᱜ ᱫᱟᱫᱟ, ᱟᱢᱟᱜ ᱠᱟᱛᱷᱟ ᱞᱮᱠᱟᱜᱮ ᱮᱠᱫᱚᱢ ᱠᱚ ᱪᱤᱯᱟᱹ ᱤᱫᱤ ᱠᱤᱫᱤᱧᱟ᱾ ᱦᱮᱸ, ᱦᱮᱸ, ᱦᱮᱸ᱾ ᱦᱮᱸ᱾ ᱟᱫᱚ ᱯᱟᱨᱜᱟᱱᱟ ᱠᱚᱫᱚ ᱠᱚ ᱞᱟᱹᱭᱫᱟ, ᱟᱫᱚ ᱦᱟᱱᱮ ᱢᱟᱹᱡᱷᱤ ᱵᱟᱭ ᱵᱤᱪᱟᱹᱨ ᱞᱮᱠᱷᱟᱱ, ᱤᱭᱟᱹ ᱞᱮᱠᱷᱟᱱ, ᱟᱫᱚ ᱟᱛᱳ ᱨᱤᱱᱤᱡ ᱢᱟᱹᱡᱷᱤ ᱢᱤᱫᱴᱟᱝ ᱟᱹᱰᱤ ᱢᱟᱨᱟᱝ ᱤᱭᱟᱹ ᱠᱟᱱ ᱛᱟᱞᱮᱭᱟ ᱟᱨᱠᱤ᱾ ᱦᱮᱸ᱾ ᱨᱟᱡᱽᱱᱤᱛᱤ ᱨᱮᱱᱟᱜ ᱢᱮᱱ ᱠᱮᱴᱮᱡ, ᱟᱨ ᱩᱱᱤ ᱵᱷᱚᱸᱡᱽ ᱢᱩᱞᱩᱠ ᱯᱩᱨᱟᱹ ᱪᱟᱪᱞᱟᱣ ᱮᱫᱟ᱾ ᱦᱮᱸ᱾ ᱦᱮᱸ᱾ ᱟᱫᱚ ᱚᱱᱟ ᱠᱚᱧ ᱢᱮᱛᱟᱜ ᱠᱚ ᱠᱟᱱᱟ, ᱠᱟᱜᱚᱡᱽ ᱠᱚᱞᱚᱢ ᱛᱮ ᱤᱭᱟᱹ ᱠᱚ, ᱯᱤᱲ ᱯᱟᱨᱜᱟᱱᱟ ᱠᱚ, ᱟᱹᱞᱤᱡ ᱯᱟᱨᱜᱟᱱᱟ ᱠᱚ ᱡᱚᱢᱟᱜ ᱠᱚ ᱠᱟᱱᱟ, ᱱᱚᱜᱼᱚ ᱱᱚᱝᱠᱟ ᱨᱟᱡᱽᱟᱹᱨᱤ ᱞᱮᱠᱟᱛᱮ, ᱯᱚᱞᱤᱴᱤᱠᱥ ᱞᱮᱠᱟᱛᱮ ᱥᱟᱶᱛᱟ ᱟᱹᱨᱤ ᱥᱳᱥᱳᱱᱚᱜ ᱠᱟᱱᱟ᱾ ᱦᱮᱸ᱾ ᱪᱤᱱᱦᱟᱹᱣ ᱛᱟᱵᱚᱱ ᱯᱮ᱾ ᱦᱮᱸ, ᱦᱮᱸ, ᱦᱮᱸ᱾ ᱟᱫᱚ ᱚᱱᱮ ᱚᱱᱟ ᱞᱮᱠᱟᱛᱮ ᱮᱢᱚᱱ ᱠᱚ ᱤᱭᱟᱹ ᱠᱤᱫᱤᱧᱟ, ᱟᱛᱳ ᱠᱷᱚᱱ ᱠᱚ ᱤᱭᱟᱹ ᱦᱩᱭᱩᱜ ᱠᱤᱫᱤᱧᱟ, ᱡᱟᱦᱮᱨ ᱜᱟᱲ ᱠᱷᱚᱱ ᱠᱚ ᱞᱟᱜᱟ ᱠᱤᱫᱤᱧᱟ, ᱟᱹᱰᱤ ᱡᱟᱞᱟ ᱠᱟᱱᱟ᱾ ᱟᱨ ᱠᱚ ᱢᱮᱱᱫᱟ, ᱡᱟᱦᱮᱨ ᱵᱚᱸᱜᱟ ᱵᱚᱱ ᱪᱟᱞᱟᱜᱼᱟ᱾ ᱡᱟᱦᱮᱨ ᱨᱮᱠᱚ ᱟᱢ ᱠᱚ ᱯᱤᱲ ᱯᱟᱨᱜᱟᱱᱟ ᱠᱟᱛᱮ ᱟᱢ ᱟᱨ ᱡᱟᱦᱮᱨ ᱠᱚᱠᱚ ᱞᱟᱜᱟᱣ ᱢᱮᱭᱟ, ᱛᱟᱦᱞᱮ ᱚᱱᱟ ᱫᱚ ᱥᱟᱹᱨᱤ ᱫᱷᱚᱨᱚᱢ ᱠᱚ ᱮᱲᱮ ᱫᱷᱚᱨᱚᱢ ᱠᱮᱫ ᱢᱮᱭᱟ ᱛᱚ᱾ ᱮᱠᱫᱚᱢ ᱮᱲᱮ ᱫᱷᱚᱨᱚᱢ ᱠᱤᱫᱤᱧᱟ ᱛᱚ᱾ ᱟᱨ ᱚᱱᱟ ᱡᱟᱦᱮᱨ ᱜᱟᱲ ᱫᱚ ᱟᱞᱮ ᱜᱮᱞᱮ ᱵᱮᱨᱮᱫ ᱞᱟᱜᱼᱟ, ᱟᱞᱮ ᱨᱮᱱ ᱵᱚᱸᱜᱟ ᱵᱩᱨᱩ ᱠᱚ ᱟᱞᱮ ᱴᱷᱮᱱ ᱠᱚ ᱦᱮᱡ ᱮᱱᱟ ᱠᱚ, ᱤᱭᱟᱹ ᱠᱟᱛᱮ ᱞᱮ ᱛᱟᱦᱞᱮ ᱵᱚᱸᱜᱟ ᱦᱩᱭᱩᱜᱼᱟ᱾ ᱟᱫᱚ ᱚᱱᱟ ᱞᱮᱠᱟᱛᱮ ᱟᱞᱮ ᱴᱷᱮᱱ ᱫᱚ ᱟᱹᱰᱤ ᱫᱤᱱ ᱫᱚ ᱯᱨᱟᱭ 20-30 ᱵᱚᱪᱷᱚᱨ ᱵᱚᱸᱜᱟ ᱵᱩᱨᱩ ᱵᱚᱱᱫᱚ ᱛᱟᱦᱮᱸ ᱠᱟᱱᱟ᱾ ᱦᱮᱸ᱾ ᱦᱮᱸ᱾ ᱵᱚᱱᱫᱚ ᱛᱟᱦᱮᱸ ᱠᱟᱱ ᱠᱷᱟᱱ ᱟᱞᱮᱭᱟᱜ ᱞᱮᱠᱟᱛᱮ ᱚᱱᱟ ᱟᱨᱚ ᱡᱟᱦᱮᱨ ᱜᱟᱲ ᱞᱮ ᱵᱮᱨᱮᱫ ᱨᱩᱣᱟᱹᱲ ᱠᱮᱫ ᱛᱮ ᱛᱮᱦᱮᱧ ᱫᱚ ᱤᱧ ᱜᱮᱠᱚ ᱢᱤᱛᱟᱹᱧ ᱠᱟᱱᱟ, ᱟᱢᱟᱜ ᱡᱟᱦᱮᱨ ᱜᱟᱲ ᱫᱚ ᱵᱟᱝ ᱠᱟᱱᱟ᱾ ᱦᱮᱸ, ᱟᱫᱚ ᱤᱧ ᱦᱚᱸᱛᱚ ᱚᱱᱠᱟ ᱠᱚ ᱢᱮᱛᱟ ᱦᱟᱹᱛᱤᱧ ᱠᱟᱱᱟ᱾ ᱟᱫᱚ ᱟᱸᱡᱚᱢ ᱢᱮ, ᱟᱞᱮ ᱦᱚᱸ, ᱟᱞᱮ ᱡᱟᱦᱟᱸ, ᱟᱞᱮ ᱯᱚᱯᱚ ᱟᱹᱛᱩ ᱨᱮ ᱡᱟᱦᱟᱸ ᱡᱟᱦᱮᱨ ᱞᱮ ᱟᱲᱟᱜ ᱠᱟᱫᱟ, ᱟᱞᱮᱭᱟᱜ ᱡᱟᱭᱜᱟ ᱞᱮ ᱟᱲᱟᱜ ᱠᱟᱫᱟ᱾ ᱮᱠᱫᱚᱢ᱾ ᱟᱞᱮ ᱠᱚ ᱵᱚᱫᱚᱞ ᱠᱮᱫ ᱞᱮᱭᱟ, ᱢᱟᱹᱡᱷᱤ ᱠᱚ ᱵᱚᱫᱚᱞ ᱠᱮᱫ ᱞᱮᱭᱟ, ᱱᱟᱭᱠᱮ ᱠᱚ ᱵᱚᱫᱚᱞ ᱠᱮᱫ ᱞᱮᱭᱟ᱾ ᱦᱮᱸ᱾ ᱟᱫᱚ ᱛᱟᱦᱞᱮ ᱢᱟ ᱡᱚᱠᱷᱚᱱ ᱵᱚᱫᱚᱞ ᱜᱮ ᱥᱟᱹᱨᱤ ᱫᱷᱚᱨᱚᱢ ᱠᱟᱱ ᱜᱮᱭᱟ, ᱦᱮᱸ, ᱚᱱᱟ ᱦᱚᱸ ᱥᱟᱹᱨᱤ ᱜᱮᱭᱟ᱾ ᱦᱮᱸ, ᱚᱱᱟ ᱦᱚᱸ ᱥᱟᱹᱨᱤ ᱜᱮᱭᱟ᱾ ᱦᱮᱸ᱾ ᱟᱫᱚ ᱱᱮᱛᱟᱨ ᱟᱠᱚ ᱱᱚᱣᱟ ᱪᱷᱤᱴᱠᱟᱹ ᱜᱚᱰᱮᱛ, ᱪᱷᱤᱴᱠᱟᱹ ᱢᱟᱹᱡᱷᱤ, ᱡᱚᱜᱽ ᱢᱟᱹᱡᱷᱤ, ᱩᱢᱩᱠ ᱢᱟᱹᱡᱷᱤ, ᱤᱭᱟᱹ ᱪᱟᱵᱟ᱾ ᱦᱮᱸ᱾ ᱟᱫᱚ ᱤᱧ ᱫᱚ ᱚᱱᱟ ᱡᱟᱦᱮᱨ ᱨᱮᱫᱚ, ᱟᱫᱚ ᱛᱟᱦᱞᱮ ᱟᱞᱮ ᱦᱚᱸ ᱚᱱᱠᱟ ᱟᱢ ᱞᱮᱠᱟ ᱜᱮ᱾ ᱟᱫᱚ ᱤᱧ ᱫᱚ ᱱᱮᱛᱟᱨ ᱫᱚ ᱚᱲᱟᱜ ᱚᱲᱟᱜ ᱡᱟᱦᱮᱨᱤᱧ ᱵᱮᱱᱟᱣ ᱮᱫᱟ, ᱚᱲᱟᱜ ᱚᱲᱟᱜ᱾ ᱡᱟᱦᱟᱸᱭ ᱠᱚᱠᱚ ᱪᱮᱞᱟᱜ ᱠᱟᱱᱟ, ᱩᱱᱤ ᱫᱚ ᱚᱲᱟᱜ ᱨᱮ ᱥᱟᱨᱡᱚᱢ ᱫᱟᱨᱮ ᱨᱚᱦᱚᱭ ᱢᱮ ᱟᱨ ᱢᱟᱨᱟᱝ ᱵᱩᱨᱩ ᱡᱟᱦᱮᱨ ᱩᱭᱦᱟᱹᱨᱮ ᱢᱮ᱾ ᱦᱮᱸ᱾ ᱢᱟ ᱟᱢ ᱵᱤᱱᱟᱹ ᱯᱚᱭᱥᱟ ᱛᱮ ᱱᱟᱭᱠᱮ ᱟᱢ ᱦᱟᱹᱢᱵᱩᱫ ᱠᱟᱜ ᱢᱮ ᱡᱟᱦᱮᱨ᱾ ᱦᱮᱸ᱾ ᱦᱮᱸ? ᱠᱟᱨᱚᱱ ᱚᱸᱰᱮ ᱫᱚ ᱚᱱᱟ ᱵᱚᱦᱚᱜ ᱥᱚᱲᱮ ᱪᱷᱟᱲᱟ ᱛᱚ ᱟᱨ ᱵᱟᱢ ᱧᱟᱢᱟ, ᱵᱚᱦᱚᱜ ᱯᱤᱴᱷᱟᱹ ᱪᱷᱟᱲᱟ᱾ ᱵᱟᱝ᱾ ᱦᱮᱸ, ᱵᱮᱛᱚᱱ ᱢᱟ ᱵᱟᱠᱚ ᱮᱢᱟᱢᱟ᱾ ᱦᱮᱸ? ᱵᱟᱠᱚ ᱮᱢᱚᱜ᱾ ᱦᱮᱸ, ᱢᱟᱱᱮ ᱥᱮᱫᱟᱭ ᱦᱟᱲᱟᱢ ᱯᱟᱲᱟ ᱫᱚ ᱱᱟᱭᱠᱮ ᱯᱚᱫ ᱪᱟᱞᱟᱣ ᱞᱟᱹᱜᱤᱫ 2-3 ᱵᱤᱜᱷᱟᱹ, 4 ᱵᱤᱜᱷᱟᱹ, 5 ᱵᱤᱜᱷᱟᱹ ᱠᱟᱛᱮ ᱡᱟᱭᱜᱟ ᱠᱚ ᱮᱢᱟ ᱠᱚ ᱠᱟᱱ ᱛᱟᱦᱮᱱᱟ᱾ ᱦᱮᱸ᱾ ᱟᱨ ᱱᱮᱛᱟᱨ ᱢᱟ ᱚᱱᱟ ᱢᱟ ᱵᱟᱹᱱᱩᱜ᱾ ᱦᱮᱸ? ᱵᱟᱹᱱᱩᱜ᱾ ᱦᱮᱸ᱾ ᱟᱫᱚᱧ ᱢᱮᱱᱫᱟ, ᱢᱟ ᱟᱯᱮ ᱫᱚ ᱦᱟᱹᱢᱵᱩᱫ ᱠᱟᱜ ᱯᱮ᱾ ᱦᱮᱸ᱾ ᱟᱨ ᱤᱧ ᱫᱚ ᱟᱫᱚ ᱚᱲᱟᱜ ᱚᱲᱟᱜ ᱥᱟᱨᱡᱚᱢ ᱫᱟᱨᱮᱧ ᱮᱢᱟ ᱠᱚ ᱠᱟᱱᱟ, ᱤᱧ ᱫᱚ ᱯᱩᱨᱟᱹ ᱱᱚᱰᱮᱧ ᱪᱟᱨᱟ ᱟᱠᱟᱫᱼᱟ ᱛᱚ᱾ ᱦᱮᱸ, ᱦᱮᱸ᱾ ᱟᱨ ᱢᱟ ᱤᱧ ᱡᱟᱦᱟᱸ ᱱᱤᱛᱤ ᱛᱮ ᱟᱢ ᱚᱸᱰᱮ ᱨᱳᱡᱽᱜᱟᱨ ᱦᱚᱧ ᱮᱢᱟᱢᱟ, ᱧᱮᱞ ᱢᱮ, ᱡᱚᱠᱷᱚᱱ ᱢᱚᱱᱮ ᱠᱟᱜ ᱢᱮ ᱟᱢ ᱦᱚᱸ ᱱᱤᱛᱚᱜ ᱡᱟᱦᱟᱸ ᱱᱤᱛᱚᱜ ᱡᱮᱢᱚᱱ ᱟᱡᱟᱨ ᱠᱚᱢ ᱞᱟᱹᱭᱫᱟ, ᱚᱱᱟ ᱨᱮᱛᱚ ᱢᱚᱱᱮ ᱠᱟᱜ ᱢᱮ ᱤᱧ ᱢᱟᱨᱟᱝ ᱠᱚᱡ ᱢᱟᱱᱮ 1 ᱯᱷᱩᱴ ᱨᱮᱱᱟᱜ, ᱢᱟᱱᱮ ᱥᱟᱹᱨᱤ ᱫᱷᱚᱨᱚᱢ ᱢᱟᱹᱡᱷᱤ ᱯᱚᱫᱽ ᱨᱮᱱᱟᱜ ᱢᱟᱱᱮ ᱥᱴᱮᱢ ᱤᱧ ᱵᱮᱱᱟᱣ ᱠᱟᱫᱟ, ᱦᱮᱸ ᱥᱮ? ᱦᱮᱸ, ᱦᱮᱸ, ᱦᱮᱸ᱾ ᱟᱫᱚ ᱟᱢᱟᱜ ᱡᱟᱸᱜᱟ ᱡᱷᱚᱱ ᱡᱷᱚᱱᱤᱜ ᱠᱟᱱ ᱛᱟᱢᱟ ᱫᱚᱢᱮ, ᱥᱟᱵ ᱠᱟᱜ ᱢᱮ, ᱦᱮᱸ ᱥᱮ? ᱦᱮᱸ᱾ ᱟᱫᱚ ᱚᱱᱟ 1 ᱯᱷᱩᱴ ᱨᱮᱱᱟᱜ ᱚᱱᱟ ᱢᱟᱹᱡᱷᱤ ᱨᱮᱱᱟᱜ ᱥᱴᱮᱢ ᱰᱷᱟᱢ ᱢᱮᱨᱮᱧ ᱞᱟᱜᱟᱣ ᱛᱟᱢᱟ ᱚᱱᱟ ᱡᱷᱚᱱ ᱡᱷᱚᱱᱤ ᱨᱮ, ᱵᱮᱥᱚᱜ ᱛᱟᱢᱟ? ᱦᱮᱸ, ᱵᱟᱝ᱾ ᱚᱱᱟ ᱢᱟᱹᱡᱷᱤ ᱟᱹᱨᱤ ᱫᱚ ᱠᱚᱲᱟ ᱠᱩᱲᱤᱭᱟᱜ ᱵᱚᱱ ᱵᱤᱪᱟᱹᱨᱟ, ᱚᱱᱟ ᱠᱚᱨᱮ ᱜᱮ ᱥᱚᱵᱷᱟᱭ ᱫᱚᱭ ᱧᱟᱢᱟ᱾ ᱥᱚᱵᱷᱟᱭ ᱧᱟᱢᱟ᱾ ᱦᱮᱸ? ᱟᱫᱚ ᱡᱟᱦᱟᱸ ᱴᱷᱮᱡ ᱠᱚᱲᱟ ᱠᱩᱲᱤ ᱵᱚᱱ ᱵᱤᱪᱟᱹᱨ ᱠᱚᱣᱟ, ᱚᱸᱰᱮ ᱜᱮ ᱡᱩᱫᱤ ᱤᱧ ᱦᱚᱸ 1 ᱯᱷᱩᱴ ᱨᱮᱱᱟᱜ ᱚᱱᱟ ᱯᱤᱭᱳ ᱵᱩᱱᱤᱭᱟ ᱥᱟᱱᱛᱟᱲ ᱢᱤᱰᱤᱭᱟ ᱥᱴᱮᱢ ᱠᱟᱛᱮ ᱡᱩᱫᱤ ᱚᱸᱰᱮᱧ ᱞᱟᱜᱟᱣ ᱛᱮ ᱵᱮᱥᱚᱜᱼᱟᱭ? ᱵᱟᱝ, ᱵᱟᱝ᱾ ᱛᱚ ᱡᱟᱦᱟᱸ ᱴᱷᱮᱡ ᱡᱟᱦᱟᱸ ᱞᱮᱠᱟ, ᱚᱸᱰᱮ ᱚᱱᱠᱟ ᱞᱮᱠᱟ᱾ ᱦᱮᱸ, ᱱᱤᱛᱚᱜ ᱞᱮᱠᱟ ᱫᱷᱤᱱᱟᱹᱝ ᱞᱮᱠᱟ᱾ ᱦᱟᱯᱮᱱ ᱫᱤᱱ ᱚᱠᱟ ᱞᱮᱠᱟ, ᱚᱠᱚᱭ ᱵᱟᱲᱟᱭᱟᱭ? ᱦᱮᱸ? ᱵᱟᱝ, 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 ᱵᱟᱵᱚ ᱵᱟᱲᱟᱭᱟ᱾ ᱦᱮᱸ᱾ ᱟᱫᱚ ᱚᱱᱟᱛᱮ ᱟᱫᱚ ᱚᱱᱟ ᱞᱮᱠᱟᱛᱮ, ᱟᱫᱚ ᱚᱱᱟ ᱞᱮᱠᱟᱛᱮ ᱮᱠᱫᱚᱢ ᱤᱭᱟᱹ ᱦᱩᱭ ᱠᱟᱱᱟ᱾ ᱟᱫᱚ ᱱᱤᱡᱮᱨᱟᱜ ᱚᱱᱟ ᱡᱟᱦᱟᱸ ᱫᱟᱫᱟ ᱟᱢᱮᱢ ᱞᱟᱹᱭᱮᱫᱟ, ᱮᱠᱫᱚᱢ ᱱᱤᱡᱮ ᱞᱮᱠᱟᱛᱮ ᱟᱫᱚ ᱥᱟᱨᱡᱚᱢ ᱫᱟᱨᱮ ᱠᱚ ᱵᱤᱫ ᱦᱩᱭᱩᱜ ᱠᱟᱱᱟ, ᱱᱤᱡᱮ ᱞᱮᱠᱟᱛᱮ ᱡᱟᱦᱮᱨ ᱠᱚ ᱵᱮᱱᱟᱣ ᱦᱩᱭᱩᱜ ᱠᱟᱱᱟ, ᱱᱤᱡᱮ ᱞᱮᱠᱟᱛᱮ ᱢᱟᱹᱡᱷᱤ ᱦᱩᱭᱩᱜ ᱠᱟᱱᱟ᱾ ᱦᱮᱸ᱾ ᱟᱫᱚ ᱤᱧ ᱦᱚᱸ ᱚᱱᱠᱟᱧ ᱵᱮᱱᱟᱣ ᱠᱟᱫᱟ᱾ ᱥᱟᱹᱨᱤ ᱵᱤᱪᱟᱹᱨ ᱟᱫᱚ ᱚᱠᱚᱭ ᱠᱚ ᱵᱩᱡᱽ ᱡᱚᱲᱟᱜ ᱠᱟᱱᱟ, ᱟᱫᱚ ᱤᱧ ᱥᱮᱫᱚᱜ ᱠᱟᱱᱟ ᱠᱚ᱾ ᱦᱮᱸ᱾ ᱚᱱᱮ ᱡᱟᱦᱟᱸᱭ ᱱᱤᱛᱚᱜ ᱠᱚ ᱵᱷᱟᱜᱮᱫ ᱠᱚᱣᱟ ᱥᱮ, ᱟᱠᱚ ᱠᱚ ᱵᱷᱟᱜᱽ ᱦᱚᱪᱚ, ᱟᱠᱚ ᱠᱚ ᱫᱟᱹᱲ ᱵᱟᱹᱜᱤᱭᱟᱠᱚᱣᱟ, ᱟᱠᱚ ᱦᱚᱸ ᱚᱱᱠᱟ ᱠᱚ ᱫᱟᱹᱲ ᱵᱟᱹᱜᱤ ᱦᱚᱪᱚᱜᱼᱟ, ᱧᱮᱞᱟᱢ᱾ ᱦᱮᱸ, ᱟᱫᱚ ᱠᱚ ᱫᱟᱹᱲ ᱵᱟᱹᱜᱤᱭᱟᱠᱚ ᱠᱟᱱᱟ ᱢᱤᱫᱴᱟᱝ ᱢᱤᱫᱴᱟᱝ᱾ ᱦᱮᱸ᱾ ᱦᱮᱸ, ᱟᱫᱚ ᱞᱟᱹᱭ ᱫᱟᱹᱧ, ᱤᱭᱟᱹ, ᱥᱟᱹᱨᱤ ᱢᱟᱹᱡᱷᱤ ᱠᱟᱱ ᱫᱚ, ᱥᱟᱹᱨᱤ ᱤᱭᱟᱹ ᱠᱟᱱᱟ, ᱟᱫᱚ ᱪᱤᱠᱟᱹᱛᱮ ᱮᱲᱮᱜ ᱠᱟᱱᱟ? ᱦᱮᱸ, ᱦᱮᱸ, ᱦᱮᱸ᱾ ᱚᱱᱟ ᱡᱟᱦᱟᱸᱭ ᱠᱟᱹᱢᱤ ᱞᱟᱜᱼᱟ, ᱚᱱᱟ ᱫᱚ ᱥᱟᱹᱨᱤ ᱥᱟᱹᱨᱤ ᱜᱮ ᱠᱟᱹᱢᱤ ᱞᱟᱜᱼᱟ ᱥᱮ ᱮᱲᱮ ᱠᱤ ᱠᱟᱹᱢᱤ ᱞᱟᱜᱼᱟ? ᱦᱮᱸ? ᱮᱲᱮ ᱫᱚ ᱵᱟᱝ ᱠᱟᱱᱟ᱾ ᱵᱟᱝ᱾ ᱟᱫᱚ ᱪᱤᱠᱟᱹᱛᱮ ᱛᱟᱦᱚᱞᱮ ᱫᱚ, ᱟᱫᱚ ᱚᱸᱰᱮ ᱪᱮᱫ, ᱟᱫᱚ ᱪᱤᱠᱟᱹᱛᱮ ᱮᱲᱮᱜ ᱠᱟᱱᱟ? ᱦᱮᱸ, ᱦᱮᱸ, ᱦᱮᱸ᱾ ᱟᱫᱚ ᱚᱱᱟ ᱞᱮᱠᱟᱛᱮ ᱟᱫᱚ ᱤᱧ ᱥᱮᱫ ᱫᱚ ᱱᱤᱛᱚᱜ ᱟᱯᱟᱛᱚᱛᱚ 16 ᱚᱲᱟᱜ, 17 ᱚᱲᱟᱜ ᱠᱚ ᱤᱧ ᱥᱮᱫ ᱟᱠᱟᱱᱟ᱾ ᱡᱚᱛᱚ ᱟᱢ ᱥᱮᱫ ᱠᱚ ᱦᱤᱡᱩᱜᱼᱟ, ᱟᱨ ᱨᱟᱱ ᱫᱟᱲᱮᱧ ᱮᱢᱟᱢᱟ ᱦᱟᱸᱜ᱾ ᱦᱮᱸ, ᱦᱮᱸ᱾ ᱵᱩᱡᱽ ᱫᱟᱢ, ᱚᱸᱰᱮ ᱡᱮᱞᱟ ᱠᱚᱢᱤᱴᱤ ᱵᱮᱱᱟᱣ ᱢᱮᱥᱮ, ᱯᱨᱮᱥᱤᱰᱮᱱᱴ ᱜᱚᱫ ᱠᱟᱹᱢᱟᱹᱧ ᱦᱟᱸᱜ᱾ ᱱᱚᱰᱮ ᱦᱟᱸᱜ ᱱᱤᱛᱚᱜ ᱫᱚ ᱯᱩᱨᱩᱞᱤᱭᱟᱹ ᱦᱚᱸ ᱵᱮᱱᱟᱣ ᱠᱟᱱᱟ, ᱡᱷᱟᱲᱜᱨᱟᱢ ᱦᱚᱸ ᱵᱮᱱᱟᱣ ᱠᱟᱱᱟ, ᱵᱟᱸᱠᱩᱲᱟ ᱦᱚᱸ ᱵᱮᱱᱟᱣ ᱠᱟᱱᱟ᱾ ᱟᱪᱪᱷᱟ, ᱟᱪᱪᱷᱟ, ᱟᱪᱪᱷᱟ᱾ ᱮᱵᱚᱝ ᱯᱨᱚᱛᱛᱮᱠᱴᱟ, ᱱᱚᱣᱟ ᱫᱚ ᱢᱚᱱᱮ ᱠᱟᱜ ᱢᱮ ᱟᱵᱚ ᱨᱟᱱ ᱫᱟᱲᱮ ᱛᱟᱞᱟᱛᱮ ᱫᱤᱠᱩ ᱥᱟᱹᱨᱤ ᱫᱷᱚᱨᱚᱢ ᱯᱤᱭᱳ ᱵᱩᱱᱤᱭᱟ ᱥᱟᱱᱛᱟᱞ ᱢᱮᱰᱤᱥᱤᱱ ᱨᱟᱱ ᱦᱚᱸᱵᱚᱱ ᱡᱚᱢ ᱦᱚᱪᱚ ᱠᱚᱣᱟ ᱟᱨ ᱥᱟᱹᱨᱤ ᱫᱷᱚᱨᱚᱢ ᱠᱟᱛᱷᱟ ᱦᱚᱸ ᱯᱟᱥᱱᱟᱜ ᱠᱟᱱᱟ᱾ ᱯᱟᱥᱱᱟᱜ ᱠᱟᱱᱟ, ᱮᱠᱫᱚᱢ᱾ ᱦᱮᱸ᱾ ᱡᱮᱢᱚᱱ ᱥᱚᱢᱟᱭ ᱠᱤᱥᱠᱩ ᱜᱩᱨᱩᱣᱟᱜ ᱥᱟᱹᱨᱤ ᱫᱷᱚᱨᱚᱢ ᱡᱚᱢ ᱥᱤᱢ ᱵᱤᱱᱛᱤ ᱵᱳᱭ ᱚᱰᱚᱠ ᱠᱟᱫᱟ᱾ ᱦᱮᱸ, ᱦᱮᱸ, ᱦᱮᱸ᱾ ᱛᱟᱦᱞᱮ ᱵᱳᱭ ᱛᱟᱞᱟᱛᱮ ᱦᱚᱭᱛᱳ ᱤᱧ ᱛᱩᱞᱩᱡ ᱟᱭᱟᱜ ᱢᱚᱛᱚ ᱵᱤᱨᱳᱫᱷ ᱛᱟᱦᱮᱸ ᱫᱟᱲᱮᱭᱟᱜᱼᱟ, ᱤᱧᱟᱹᱜ ᱦᱚᱸ ᱛᱟᱦᱮᱸ ᱫᱟᱲᱮᱭᱟᱜᱼᱟ, ᱚᱱᱟ ᱫᱚ ᱟᱞᱟᱫᱟ ᱵᱮᱯᱟᱨ᱾ ᱢᱮᱱᱠᱷᱟᱱ ᱩᱱᱤ ᱛᱚ ᱥᱟᱹᱨᱤ ᱫᱷᱚᱨᱚᱢ ᱡᱚᱢ ᱥᱤᱢ ᱵᱤᱱᱛᱤ ᱛᱟᱞᱟᱛᱮ, ᱵᱳᱭ ᱛᱟᱞᱟᱛᱮ ᱨᱮᱦᱚᱸ ᱛᱚ ᱚᱸᱰᱮ 320 ᱴᱟᱠᱟ ᱠᱟᱛᱮ ᱦᱟᱛᱟᱣ ᱠᱟᱛᱮ ᱨᱮᱦᱚᱸ ᱛᱚᱭ ᱯᱟᱥᱱᱟᱣ ᱮᱫᱟ᱾ ᱦᱮᱸ, ᱦᱮᱸ, ᱮᱠᱫᱚᱢ ᱯᱟᱥᱱᱟᱣ ᱮᱫᱟ᱾ ᱮᱨᱯᱚᱨ ᱡᱩᱫᱤ ᱩᱱᱤ ᱡᱩᱫᱤ ᱛᱮᱦᱮᱧ ᱵᱚᱱ ᱢᱮᱛᱟᱭᱟ, ᱱᱚᱣᱟ ᱫᱚ ᱵᱮᱵᱽᱥᱟ ᱥᱟᱹᱨᱤ ᱫᱷᱚᱨᱚᱢ ᱠᱟᱱ ᱛᱟᱭᱟ, ᱛᱟᱦᱞᱮ ᱯᱟᱥᱱᱟᱜᱼᱟ? ᱦᱮᱸ? ᱵᱟᱝ, ᱵᱟᱭ ᱯᱟᱥᱱᱟᱜᱼᱟ᱾ ᱦᱮᱸ? ᱤᱧ ᱡᱮᱢᱚᱱ ᱩᱱᱤ ᱢᱮᱛᱟ ᱠᱟᱫᱮ, ᱤᱧ ᱤᱭᱩᱴᱩᱵᱽ ᱨᱮᱧ ᱧᱮᱞ ᱠᱟᱫᱟ ᱡᱮ ᱤᱧ ᱫᱚ ᱱᱚᱝᱠᱟᱭ ᱢᱮᱛᱟ ᱠᱟᱫᱟ, ᱚᱱᱮ ᱡᱮ ᱚᱱᱟ ᱩᱱᱤ ᱦᱚᱸ ᱚᱱᱠᱟ ᱫᱚ ᱟᱹᱰᱤ ᱫᱤᱱᱮ ᱫᱟᱵᱟᱣ ᱤᱫᱤ ᱠᱟᱫᱤᱧᱟ ᱥᱮ, ᱥᱚᱢᱟᱭ ᱠᱤᱥᱠᱩ ᱜᱩᱨᱩ ᱵᱟᱵᱟ ᱵᱮᱪᱟᱨᱟ ᱪᱮᱫ ᱮᱢ ᱢᱮᱛᱟᱭᱟ? ᱦᱮᱸ, ᱩᱱᱤᱭᱟᱜ ᱦᱚᱸ ᱫᱳᱥ ᱫᱚ ᱵᱟᱝ ᱠᱟᱱᱟ᱾ ᱢᱮᱱᱠᱷᱟᱱ ᱩᱱᱤ ᱢᱮᱛᱟ ᱠᱟᱫᱤᱧᱟ, "ᱴᱤᱠᱟᱹᱨᱟᱢ ᱵᱟᱵᱟ, ᱟᱞᱚᱢ ᱞᱟᱹᱭᱟ᱾" ᱟᱫᱚ ᱤᱧ ᱫᱚ ᱱᱚᱝᱠᱟ ᱚᱸᱰᱮ ᱥᱮᱱᱴᱤᱢᱮᱱᱴᱟᱞ ᱠᱚ ᱮᱢᱟᱫᱤᱧᱟ, ᱡᱟᱦᱟᱸ ᱥᱮᱱᱴᱤᱢᱮᱱᱴᱟᱞ ᱫᱚ ᱡᱤᱨᱳ᱾ ᱦᱮᱸ᱾ ᱵᱟᱝ, ᱟᱫᱚ ᱚᱱᱟ ᱫᱚ ᱨᱚᱲᱚᱜ ᱜᱮᱭᱟ, ᱪᱮᱫᱟᱜ ᱥᱮ ᱚᱸᱰᱮ ᱮᱢᱚᱱ ᱡᱟᱭᱜᱟ ᱨᱮ ᱟᱢ ᱥᱮᱱᱴᱤᱢᱮᱱᱴ ᱨᱮᱢ ᱯᱟᱲᱟᱣ ᱠᱟᱱᱟ ᱥᱮ, ᱚᱸᱰᱮ ᱫᱚ ᱨᱚᱲᱚᱜ ᱜᱮᱭᱟ᱾ ᱭᱟᱨ, ᱤᱧ ᱫᱚ ᱧᱮᱞ ᱢᱮ, ᱤᱧ ᱫᱚ ᱛᱤᱱ ᱜᱷᱟᱹᱲᱤᱡ ᱮᱢ ᱨᱚᱲ ᱠᱮᱫᱮᱭᱟ, ᱤᱱ ᱜᱷᱟᱹᱲᱤᱡ ᱜᱮ ᱨᱟᱹᱜᱤ ᱫᱚᱧ ᱫᱚᱦᱚᱭᱟ, ᱤᱧ ᱫᱚ ᱯᱚᱨᱮ ᱫᱚ ᱨᱟᱹᱜᱤ ᱫᱚ ᱵᱟᱝ ᱛᱟᱦᱮᱱ ᱛᱤᱧᱟ᱾ ᱵᱟᱝ ᱛᱟᱦᱮᱱᱟ, ᱦᱮᱸ᱾ ᱟᱵᱚ ᱠᱚᱣᱟᱜ ᱫᱚ ᱪᱮᱫ ᱠᱟ, ᱩᱱ ᱡᱚᱛ ᱜᱷᱟᱹᱲᱤᱡ ᱟᱵᱚᱣᱟᱜ ᱚᱱᱟ ᱤᱭᱟᱹ ᱮᱠᱥᱮᱱ ᱛᱟᱦᱮᱱᱟ, ᱩᱱ ᱫᱷᱟᱹᱨᱤᱡ ᱜᱮ ᱛᱟᱦᱮᱱᱟ᱾ ᱦᱮᱸ᱾ ᱟᱫᱚ ᱩᱱ ᱥᱚᱢᱚᱭ ᱟᱫᱚ ᱚᱱᱟ ᱚᱱᱠᱟᱭ ᱟᱲᱟᱜ ᱟᱠᱟᱫᱟ, ᱢᱮᱱᱫᱟᱭ, "ᱢᱩᱨᱠᱷᱚ ᱵᱚᱱᱫᱷᱩᱨ ᱪᱟᱭᱛᱮ ᱥᱤᱠᱠᱷᱤᱛᱚ ᱯᱚᱱᱰᱤᱛ ᱥᱚᱛᱨᱩ ᱚᱱᱮᱠ ᱵᱷᱟᱞᱚ᱾" ᱟᱫᱚ ᱢᱟᱱᱮ ᱤᱧ ᱫᱚ ᱦᱟᱸᱜ ᱢᱩᱨᱠᱷᱚ ᱵᱚᱱᱫᱷᱩᱭᱮᱱᱟ ᱥᱚᱢᱟᱭ ᱠᱤᱥᱠᱩ ᱜᱩᱨᱩ ᱵᱟ ᱴᱷᱮᱡ ᱫᱚ᱾ ᱦᱮᱸ, ᱦᱮᱸ, ᱦᱮᱸ᱾ ᱟᱨ ᱥᱩᱵᱳᱫᱷ ᱵᱟᱹᱵᱩ ᱫᱚ ᱥᱤᱠᱠᱷᱤᱛᱚ ᱯᱚᱱᱰᱤᱛ ᱥᱚᱛᱨᱩ, ᱩᱱᱤ ᱫᱚ 2021 ᱥᱟᱞ ᱨᱮ ᱧᱟᱢ ᱠᱮᱫᱮᱭᱟᱭ, ᱩᱱᱤ ᱫᱚ ᱥᱤᱠᱠᱷᱤᱛᱚ ᱯᱚᱱᱰᱤᱛ ᱥᱚᱛᱨᱩ ᱨᱮᱦᱚᱸ ᱵᱷᱟᱞᱤ ᱜᱮᱭᱟᱭ ᱩᱱᱤ ᱫᱚ᱾ ᱵᱷᱟᱜᱮ ᱜᱮᱭᱟᱭ, ᱦᱮᱸ᱾ ᱟᱨ ᱱᱚᱛᱮ ᱫᱚ ᱟᱡ ᱜᱮ ᱞᱟᱹᱭᱟᱭ, ᱢᱮᱱᱟᱭ, ᱫᱩᱨᱜᱟᱹᱯᱩᱨ ᱨᱮᱫᱚ ᱤᱧ ᱫᱚ ᱵᱟᱠᱚ ᱱᱮᱣᱛᱟ ᱞᱤᱫᱤᱧᱟ, ᱥᱟᱹᱨᱤ ᱫᱷᱚᱨᱚᱢ ᱠᱳᱰ ᱠᱚᱢᱤᱴᱤ ᱤᱧ ᱜᱤᱧ ᱵᱮᱱᱟᱣ ᱠᱮᱫᱟ᱾ ᱟᱫᱚ ᱱᱚᱜᱼᱚ ᱱᱟ ᱠᱚᱫᱚ ᱤᱧᱟᱹᱜ ᱫᱚ ᱦᱟᱸᱜ ᱪᱚᱨᱪᱟ ᱦᱩᱭᱩᱜᱼᱟ᱾ ᱦᱮᱸ᱾ ᱢᱮᱱᱠᱷᱟᱱ ᱟᱢ ᱫᱚ ᱥᱟᱹᱨᱤᱭᱟᱜ ᱫᱚ ᱪᱮᱫᱟᱜ ᱮᱢ ᱮᱲᱮᱭᱟ? ᱛᱮᱦᱮᱧ ᱟᱢ ᱜᱮᱢ ᱵᱮᱱᱟᱣ ᱮᱫᱟ ᱟᱨ ᱟᱢ ᱜᱮ ᱛᱮᱦᱮᱧ ᱢᱤᱫᱴᱮᱱ ᱟᱹᱭᱩᱨ, ᱦᱮᱸ᱾ ᱵᱟᱠᱷᱟᱱ ᱩᱱᱤᱭᱟᱜ ᱡᱟᱦᱟᱸ ᱤᱧ ᱯᱳᱭᱞᱳ, ᱟᱹᱞᱤᱧ ᱫᱚ 2010 ᱨᱮ ᱯᱳᱭᱞᱳ ᱞᱤᱧ ᱧᱟᱯᱟᱢ ᱠᱟᱱᱟ᱾ ᱚᱱᱟ ᱠᱳᱞᱠᱟᱛᱟ ᱠᱚᱞᱮᱡᱽ ᱥᱠᱚᱭᱟᱨ ᱨᱮ᱾ ᱱᱩᱠᱩ ᱥᱩᱥᱟᱱᱛᱚ ᱫᱟᱫᱟ ᱛᱟᱠᱚ ᱠᱚ ᱚᱸᱰᱮ ᱦᱩᱞ ᱥᱟᱸᱫᱮᱥ ᱥᱟᱯᱲᱟᱣ ᱠᱚᱢᱤᱴᱤ ᱠᱚ ᱚᱱᱟ ᱫᱷᱚᱨᱚᱢ ᱤᱫᱤ ᱠᱟᱛᱮ ᱜᱟᱞᱚᱪ ᱠᱚ ᱫᱚᱦᱚ ᱞᱮᱫᱟ᱾ ᱟᱨ ᱚᱸᱰᱮ ᱠᱷᱚᱡ ᱜᱮ ᱩᱯᱨᱩᱢ ᱫᱚ, ᱦᱮᱸ᱾ ᱟᱪᱪᱷᱟ᱾ ᱟᱨ ᱤᱧ ᱦᱚᱸ ᱠᱟᱹᱴᱤᱡ ᱠᱷᱚᱡ ᱜᱮ ᱚᱞ ᱦᱚᱛᱮᱡ ᱛᱮ ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 1, ᱥᱟᱹᱨᱤ ᱫᱷᱚᱨᱚᱢ ᱥᱟᱹᱨᱤ ᱡᱩᱠᱛᱤ ᱱᱟᱢᱵᱟᱨ 2, ᱚᱱᱠᱟ ᱠᱟᱛᱮ 100 ᱴᱤ ᱞᱚᱡᱤᱠ ᱤᱧ ᱚᱞ ᱞᱮᱫᱟ᱾ ᱦᱮᱸ, ᱦᱮᱸ, ᱦᱮᱸ᱾ ᱚᱱᱟ ᱫᱚ ᱟᱸᱡᱚᱢ ᱟᱠᱟᱫ ᱫᱚ, ᱱᱚᱣᱟ ᱫᱚᱠᱚᱧ ᱤᱭᱟᱹ ᱠᱟᱫᱟ, ᱠᱤᱱᱛᱩ ᱱᱚᱜᱼᱚᱭ ᱡᱮ ᱟᱢ ᱯᱩᱨᱟᱹ ᱥᱚᱨᱟᱥᱚᱨᱤᱢ ᱞᱟᱹᱭ ᱫᱟᱲᱮ ᱠᱟᱣᱟ, ᱚᱠᱟ ᱞᱚᱡᱤᱠ ᱛᱮ, ᱚᱠᱟ ᱞᱮᱠᱟᱛᱮ ᱥᱟᱹᱨᱤ ᱫᱷᱚᱨᱚᱢ ᱠᱟᱱᱟ, ᱮᱠᱫᱚᱢ ᱯᱷᱟᱴᱟᱯᱷᱟᱴᱤᱢ ᱮᱢ ᱠᱟᱣᱫᱟ᱾ ᱦᱮᱸ, ᱱᱚᱜᱼᱚᱭ ᱡᱮᱢᱚᱱᱤᱧ ᱞᱟᱹᱭᱫᱟ, ᱤᱧ ᱫᱚ ᱥᱟᱨᱱᱟ ᱫᱚ ᱵᱟᱹᱧ ᱵᱤᱨᱳᱫᱷ ᱮᱫᱟ, ᱟᱫᱚ ᱧᱩᱛᱩᱢ ᱟᱵᱚ ᱵᱚᱦᱚᱜ ᱟᱹᱨᱩᱵ ᱫᱚ ᱧᱮᱞ ᱢᱮ, ᱩᱱ ᱢᱟᱨᱟᱝ ᱫᱤᱥᱚᱢ ᱯᱟᱨᱜᱟᱱᱟ ᱦᱩᱭ ᱠᱟᱛᱮ ᱚᱸᱰᱮ ᱵᱟᱭ ᱞᱟᱹᱭ ᱫᱟᱲᱮᱭᱟᱫᱟ᱾ ᱦᱮᱸ, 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 ᱦᱮᱸ᱾ ᱱᱚᱜᱼᱚᱭ ᱡᱮᱢᱚᱱ ᱤᱧ ᱞᱟᱹᱭᱫᱟᱹᱧ, ᱱᱤᱛᱚᱜ ᱦᱚᱸ ᱤᱧ ᱡᱩᱫᱤᱧ ᱵᱷᱩᱞᱮᱫ ᱠᱷᱟᱱ, ᱢᱟ ᱟᱯᱮ ᱜᱚᱴᱟ ᱵᱤᱥᱥᱚ ᱨᱮᱱ ᱥᱟᱱᱛᱟᱲ ᱛᱮ ᱤᱧ ᱥᱩᱫᱷᱨᱟᱹᱣᱤᱧ ᱯᱮ, ᱟᱯᱮᱭᱟᱜ ᱡᱟᱸᱜᱟ ᱡᱟᱯᱟᱜ ᱨᱮ ᱠᱷᱚᱢᱟᱧ ᱦᱟᱛᱟᱣᱟ᱾ ᱤᱧ ᱞᱟᱹᱭ ᱞᱤᱫᱟᱹᱧ, ᱪᱮᱫᱟᱜ ᱤᱧ ᱥᱟᱨᱱᱟ ᱠᱟᱛᱷᱟ, ᱥᱟᱱᱛᱟᱲ ᱡᱟᱹᱛᱤᱭᱟᱜ ᱫᱷᱚᱨᱚᱢ ᱧᱩᱛᱩᱢ ᱵᱟᱹᱧ ᱦᱟᱛᱟᱣ ᱞᱮᱫᱟ? ᱦᱮᱸ᱾ ᱤᱧ ᱫᱚ ᱚᱱᱟ ᱥᱮᱫᱟᱭ ᱠᱷᱚᱱ ᱠᱚ ᱟᱸᱡᱚᱢ ᱠᱟᱫᱟ, ᱦᱟᱲᱟᱢ ᱦᱟᱯᱲᱟᱢ ᱥᱟᱹᱨᱤ ᱫᱷᱚᱨᱚᱢ ᱠᱚ ᱞᱟᱹᱭᱟ, ᱚᱱᱠᱟ ᱠᱟᱛᱮ ᱫᱚ ᱵᱟᱹᱧ ᱦᱟᱛᱟᱣ ᱠᱟᱫᱟ ᱚᱱᱟ ᱧᱩᱛᱩᱢ ᱫᱚ᱾ ᱵᱟᱝ, ᱵᱟᱝ, ᱵᱟᱝ᱾ ᱦᱮᱸ, ᱤᱧ ᱫᱩᱧ ᱧᱮᱞ ᱟᱠᱟᱫᱟ ᱱᱚᱰᱮ, ᱤᱧ ᱛᱮᱦᱮᱧ, ᱤᱧ ᱪᱮᱫᱟᱜ ᱥᱟᱱᱛᱟᱲ ᱡᱟᱹᱛᱤ ᱞᱟᱹᱜᱤᱫ ᱫᱷᱚᱨᱚᱢ ᱧᱩᱛᱩᱢ ᱥᱟᱨᱱᱟ ᱠᱟᱛᱷᱟ ᱵᱟᱹᱧ ᱦᱟᱛᱟᱣ ᱞᱮᱫᱟ? ᱪᱮᱫᱟᱜ ᱥᱟᱱᱛᱟᱲ ᱡᱟᱹᱛᱤ ᱞᱟᱹᱜᱤᱫ ᱟᱹᱫᱤᱵᱟᱹᱥᱤ ᱫᱷᱚᱨᱚᱢ ᱧᱩᱛᱩᱢ ᱵᱟᱹᱧ ᱦᱟᱛᱟᱣ ᱞᱮᱫᱟ? ᱪᱮᱫᱟᱜ ᱥᱟᱱᱛᱟᱲ ᱡᱟᱹᱛᱤ ᱞᱟᱹᱜᱤᱫ ᱵᱮᱫᱤᱱ ᱫᱷᱚᱨᱚᱢ ᱧᱩᱛᱩᱢ ᱵᱟᱹᱧ ᱦᱟᱛᱟᱣ ᱞᱮᱫᱟ? ᱪᱮᱫᱟᱜ ᱥᱟᱱᱛᱟᱲ ᱡᱟᱹᱛᱤ ᱞᱟᱹᱜᱤᱫ ᱦᱟᱺᱰᱤ ᱫᱷᱚᱨᱚᱢ, ᱯᱟᱹᱣᱨᱟᱹ ᱫᱷᱚᱨᱚᱢ ᱧᱩᱛᱩᱢ ᱵᱟᱹᱧ ᱦᱟᱛᱟᱣ ᱞᱮᱫᱟ? ᱦᱮᱸ᱾ ᱟᱫᱚ ᱱᱚᱰᱮ ᱤᱧᱤᱧ ᱵᱤᱥᱞᱮᱥᱚᱱ ᱟᱠᱟᱫᱟ᱾ ᱢᱩᱞ ᱠᱟᱛᱷᱟ ᱦᱩᱭᱩᱜ ᱠᱟᱱᱟ, ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱟᱫᱚ ᱥᱟᱱᱛᱟᱲ ᱠᱩᱲᱤ ᱫᱚ, ᱟᱵᱚ ᱥᱟᱱᱛᱟᱲ ᱠᱩᱲᱤ ᱦᱚᱯᱚᱱ ᱦᱚᱲ ᱫᱚ ᱡᱟᱦᱟᱱ ᱠᱟᱛᱷᱟ ᱨᱮᱜᱮ ᱱᱟ ᱢᱮᱥᱟ ᱠᱟᱛᱮ ᱠᱚ ᱨᱚᱲᱟ᱾ ᱦᱮᱸ᱾ ᱪᱚᱞᱚ ᱱᱟ, ᱦᱟᱯᱮ ᱱᱟ, ᱥᱟᱹᱲᱤ ᱱᱟ, ᱥᱟᱭᱟ ᱱᱟ, ᱱᱚᱝᱠᱟᱭᱟᱠᱚ ᱥᱮ? ᱦᱮᱸ? ᱦᱮᱸ, ᱦᱮᱸ, ᱡᱟᱦᱟᱱᱟᱜ ᱨᱮᱜᱮ ᱱᱟ, ᱚᱱᱟ ᱫᱚ ᱦᱤᱡᱩᱜ ᱜᱮᱭᱟ᱾ ᱦᱮᱸ᱾ ᱟᱫᱚ ᱤᱧ ᱫᱚ ᱦᱟᱸᱜ, ᱡᱩᱫᱤ ᱢᱩᱞ ᱠᱟᱛᱷᱟ ᱦᱩᱭᱩᱜ ᱠᱟᱱᱟ ᱥᱟᱹᱨᱤ, ᱟᱫᱚ ᱥᱟᱱᱛᱟᱲ ᱜᱚᱜᱚ ᱦᱚᱲ ᱡᱩᱫᱤ ᱠᱚ ᱞᱟᱹᱭᱟ, ᱩᱱᱠᱩ ᱫᱚᱠᱚ ᱞᱟᱹᱭᱟ ᱥᱟᱹᱨᱤ ᱱᱟ᱾ ᱦᱮᱸ᱾ ᱟᱨ ᱥᱟᱱᱛᱟᱲ ᱵᱟᱵᱟ ᱦᱚᱲ ᱡᱩᱫᱤ ᱠᱚ ᱞᱟᱹᱭᱟ, ᱩᱱᱠᱩ ᱫᱚ ᱥᱟᱹᱨᱤᱭᱟ᱾ ᱥᱟᱹᱨᱤᱭᱟ᱾ ᱛᱟᱦᱞᱮ ᱥᱟᱹᱨᱤ ᱠᱟᱛᱷᱟ ᱵᱟᱝ ᱛᱟᱦᱮᱸ ᱞᱮᱱᱠᱷᱟᱱ ᱫᱚ ᱥᱟᱹᱨᱤᱭᱟ ᱠᱚᱲᱟ ᱦᱚᱸ ᱵᱟᱭ ᱞᱟᱹᱭ ᱫᱟᱲᱮᱭᱟᱜ ᱠᱟᱱᱟ ᱥᱟᱹᱨᱤᱭᱟ, ᱟᱨ ᱠᱩᱲᱤ ᱦᱚᱸ ᱵᱟᱭ ᱞᱟᱹᱭ ᱫᱟᱲᱮᱭᱟᱜ ᱠᱟᱱᱟ ᱥᱟᱹᱨᱤ᱾ ᱦᱮᱸ᱾ ᱛᱟᱦᱞᱮ ᱥᱟᱹᱨᱤᱭᱟ ᱟᱨ ᱥᱟᱹᱨᱤᱱᱟ ᱵᱟᱱᱟᱨ ᱠᱟᱛᱷᱟ ᱜᱮᱛᱚ ᱡᱚᱱᱢᱚ ᱠᱟᱱᱟ ᱥᱟᱹᱨᱤ ᱠᱷᱚᱡ᱾ ᱮᱠᱫᱚᱢ᱾ ᱚᱱᱠᱟᱜᱮ ᱢᱩᱞ ᱠᱟᱛᱷᱟ ᱦᱩᱭᱩᱜ ᱠᱟᱱᱟ ᱥᱟᱨ᱾ ᱦᱮᱸ᱾ ᱟᱵᱚ ᱥᱟᱱᱛᱟᱲ ᱠᱩᱲᱤ ᱦᱚᱲ ᱩᱱᱠᱩ ᱫᱚᱠᱚ ᱞᱟᱹᱭᱟ ᱥᱟᱨᱱᱟ, ᱢᱟᱱᱮ, ᱟᱨ ᱵᱟᱵᱟ ᱦᱚᱲ ᱫᱚᱠᱚ ᱞᱟᱹᱭᱟ ᱥᱟᱨᱭᱟ᱾ ᱥᱟᱨᱭᱟ, ᱦᱮᱸ᱾ ᱛᱟᱦᱞᱮ ᱮᱠᱷᱚᱱ ᱢᱩᱞ ᱠᱟᱛᱷᱟ ᱥᱟᱨ ᱵᱟᱝ ᱛᱟᱦᱮᱸ ᱞᱮᱱᱠᱷᱟᱱ ᱚᱱᱟ ᱥᱟᱨᱭᱟ ᱠᱟᱛᱷᱟ ᱦᱚᱸ ᱵᱟᱝ ᱡᱚᱱᱢᱚᱜᱼᱟ ᱟᱨ ᱥᱟᱨᱱᱟ ᱠᱟᱛᱷᱟ ᱦᱚᱸ ᱵᱟᱝ ᱡᱚᱱᱢᱚᱜᱼᱟ᱾ ᱥᱟᱨᱱᱟ ᱠᱟᱛᱷᱟ ᱦᱚᱸ ᱵᱟᱝ ᱡᱚᱱᱢᱚ ᱠᱚᱜᱼᱟ, ᱥᱟᱨᱭᱟ ᱠᱟᱛᱷᱟ ᱦᱚᱸ ᱵᱟᱝ ᱡᱚᱱᱢᱚ ᱠᱚᱜᱼᱟ᱾ ᱦᱮᱸ, ᱛᱟᱦᱞᱮ ᱢᱩᱞ ᱠᱟᱛᱷᱟ ᱫᱚ ᱥᱟᱨ᱾ ᱥᱟᱨ ᱠᱟᱱᱟ᱾ ᱛᱟᱦᱞᱮ ᱟᱵᱚ ᱫᱚ ᱠᱩᱲᱤ ᱠᱟᱛᱷᱟ ᱛᱮ, ᱥᱟᱱᱛᱟᱲ ᱠᱩᱲᱤ ᱠᱟᱛᱷᱟ ᱛᱮ ᱥᱟᱨ ᱠᱷᱚᱱ ᱥᱟᱨᱱᱟ ᱫᱷᱚᱨᱚᱢ ᱧᱩᱛᱩᱢ ᱠᱟᱛᱷᱟ ᱦᱚᱸ ᱵᱟᱵᱚᱱ ᱠᱳᱰᱟ, ᱟᱨ ᱥᱟᱨ ᱠᱷᱚᱱ ᱥᱟᱨᱭᱟ ᱫᱷᱚᱨᱚᱢ ᱠᱚᱲᱟ ᱠᱟᱛᱷᱟ ᱛᱮ ᱥᱟᱨᱭᱟ ᱫᱷᱚᱨᱚᱢ ᱠᱟᱛᱷᱟ ᱦᱚᱸ ᱵᱟᱵᱚᱱ ᱠᱳᱰᱟ, ᱥᱟᱨ ᱫᱷᱚᱨᱚᱢ ᱵᱚᱱ ᱠᱳᱰ ᱢᱟ, ᱡᱩᱠᱛᱤ ᱨᱮᱱᱟᱜ ᱠᱟᱛᱷᱟ᱾ ᱦᱮᱸ? ᱮᱠᱫᱚᱢ ᱡᱩᱠᱛᱤ ᱨᱮᱱᱟᱜ ᱠᱟᱱᱟ᱾ ᱱᱚᱣᱟ ᱠᱟᱛᱷᱟ ᱡᱩᱫᱤ ᱤᱧ ᱢᱮᱱᱛᱮ ᱡᱩᱫᱤ ᱫᱷᱟᱹᱨᱛᱤ ᱨᱮ ᱤᱧ ᱵᱟᱹᱲᱤᱡ ᱤᱧ ᱨᱚᱲ ᱠᱟᱫᱟ, ᱱᱚᱣᱟ ᱵᱤᱥᱥᱚ ᱨᱮᱱ ᱡᱟᱦᱟᱸ ᱛᱤᱱᱟᱹᱜ ᱥᱟᱱᱛᱟᱲ ᱢᱮᱱᱟᱜ ᱯᱮᱭᱟ, ᱤᱧ ᱚᱱᱟ ᱥᱩᱫᱷᱨᱟᱹᱣ ᱤᱧ ᱯᱮ ᱡᱮ ᱱᱚᱣᱟ ᱫᱚ ᱵᱷᱩᱞᱮᱢ ᱞᱟᱹᱭ ᱠᱟᱫᱟ᱾ ᱵᱟᱝ, ᱵᱟᱠᱚ ᱞᱟᱹᱭ ᱫᱟᱲᱮᱭᱟᱜᱼᱟ᱾ ᱛᱟᱦᱞᱮ ᱡᱮᱦᱮᱛᱩ ᱤᱧ ᱢᱮᱱᱫᱟᱹᱧ ᱜᱚᱜᱚ ᱦᱚᱲᱟᱜ ᱠᱟᱛᱷᱟ ᱛᱮ ᱥᱟᱨ ᱠᱷᱚᱱ ᱥᱟᱨᱱᱟ ᱠᱟᱛᱷᱟ ᱦᱚᱸ ᱵᱟᱵᱚᱱ ᱠᱳᱰᱟ, ᱟᱨ ᱵᱟᱵᱟ ᱦᱚᱲᱟᱜ ᱠᱟᱛᱷᱟ ᱛᱮ ᱥᱟᱨ ᱠᱷᱚᱱ ᱥᱟᱨᱭᱟ ᱫᱷᱚᱨᱚᱢ ᱠᱟᱛᱷᱟ ᱦᱚᱸ ᱵᱟᱵᱚᱱ ᱠᱳᱰᱟ, ᱥᱟᱨ ᱫᱷᱚᱨᱚᱢ ᱠᱟᱛᱷᱟ ᱵᱚᱱ ᱠᱳᱰ ᱢᱟ᱾ ᱦᱮᱸ? ᱠᱳᱰ ᱢᱟ, ᱦᱮᱸ᱾ ᱚᱱᱠᱟ ᱜᱮ ᱢᱩᱞ ᱠᱟᱛᱷᱟ ᱦᱩᱭᱩᱜ ᱠᱟᱱᱟ ᱡᱟᱦᱮᱨ᱾ ᱜᱚᱜᱚ ᱦᱚᱲ ᱫᱚᱠᱚ ᱞᱟᱹᱭᱟ ᱡᱟᱦᱮᱨ ᱨᱮᱱᱟᱜ ᱫᱷᱚᱨᱚᱢ, ᱟᱨ ᱵᱟᱵᱟ ᱦᱚᱲ ᱫᱚᱠᱚ ᱡᱟᱦᱮᱨᱭᱟ ᱫᱷᱚᱨᱚᱢ᱾ ᱛᱟᱦᱞᱮ ᱤᱧ ᱫᱚᱧ ᱢᱮᱱᱫᱟ ᱡᱟᱦᱮᱨᱭᱟ ᱫᱷᱚᱨᱚᱢ ᱦᱚᱸ ᱵᱟᱝ ᱟᱨ ᱡᱟᱦᱮᱨ ᱨᱮᱱᱟᱜ ᱫᱷᱚᱨᱚᱢ, ᱡᱟᱦᱮᱨ ᱫᱷᱚᱨᱚᱢ ᱵᱚᱱ ᱠᱳᱰ ᱢᱟ᱾ ᱦᱮᱸ? ᱚᱱᱠᱟ ᱞᱮᱠᱟ ᱠᱟᱛᱮ ᱜᱮ ᱢᱩᱞ ᱠᱟᱛᱷᱟ ᱦᱩᱭᱩᱜ ᱠᱟᱱᱟ ᱥᱟᱹᱨᱤ᱾ ᱠᱩᱲᱤ ᱞᱮᱠᱟ ᱠᱟᱛᱮ ᱥᱟᱹᱨᱤᱱᱟᱜ ᱠᱟᱛᱷᱟ ᱦᱚᱸ ᱵᱟᱵᱚᱱ ᱠᱳᱰᱟ, ᱟᱨ ᱠᱚᱲᱟ ᱞᱮᱠᱟ ᱠᱟᱛᱮ ᱥᱟᱹᱨᱤᱭᱟᱜ ᱠᱟᱛᱷᱟ ᱦᱚᱸ ᱵᱟᱝ, ᱥᱟᱹᱨᱤ ᱫᱷᱚᱨᱚᱢ ᱠᱟᱛᱷᱟ ᱵᱚᱱ ᱠᱳᱰ ᱢᱟ᱾ ᱱᱚᱣᱟ ᱠᱟᱛᱷᱟ ᱨᱚᱲ ᱛᱮ ᱡᱩᱫᱤ ᱤᱧᱤᱧ ᱫᱷᱟᱹᱨᱛᱤ, ᱥᱟᱱᱛᱟᱲ ᱡᱟᱹᱛᱤ ᱞᱟᱹᱜᱤᱫ ᱡᱩᱫᱤ ᱫᱷᱟᱹᱨᱛᱤ ᱨᱮ ᱵᱟᱹᱲᱤᱡ ᱠᱟᱛᱷᱟᱧ ᱨᱚᱲ ᱠᱟᱜ ᱠᱷᱟᱱ, ᱟᱯᱮ ᱫᱷᱟᱹᱨᱛᱤ ᱨᱮᱱ ᱡᱟᱦᱟᱸ ᱛᱤᱱᱟᱹᱜ ᱯᱟᱨᱜᱟᱱᱟ ᱠᱚ, ᱢᱟᱹᱡᱷᱤ ᱠᱚ, ᱢᱟᱯᱟᱡᱤ ᱠᱚ, ᱟᱭᱳ ᱠᱚ, ᱵᱟᱵᱟ ᱠᱚ, ᱵᱚᱭᱦᱟ ᱠᱚ, ᱵᱩᱦᱤᱱ ᱠᱚ, ᱫᱟᱫᱟ ᱠᱚ, ᱫᱤᱫᱤ ᱠᱚ ᱢᱮᱱᱟᱜ ᱠᱚᱣᱟ, ᱤᱧ ᱟᱯᱮᱭᱟᱜ ᱡᱟᱸᱜᱟ ᱡᱟᱯᱟᱜ ᱨᱮ ᱠᱷᱚᱢᱟᱧ ᱦᱟᱛᱟᱣᱟ᱾ ᱦᱮᱸ ᱫᱟᱫᱟ᱾ ᱡᱩᱫᱤ ᱱᱚᱣᱟ ᱤᱧ ᱵᱷᱩᱞᱤᱧ ᱨᱚᱲ ᱠᱟᱜ ᱠᱷᱟᱡ᱾ ᱵᱷᱩᱞ ᱨᱚᱲᱚᱜ ᱠᱟᱱ ᱠᱷᱟᱱ᱾ ᱛᱟᱦᱞᱮ ᱱᱚᱝᱠᱟ ᱠᱟᱛᱮ ᱤᱧ ᱫᱚ ᱡᱮ ᱥᱮᱫᱟᱭ ᱦᱚᱲ ᱠᱚ ᱟᱵᱚᱨᱮ ᱥᱟᱹᱨᱤ ᱫᱷᱚᱨᱚᱢ ᱠᱚ ᱢᱟᱱᱟᱣ ᱟᱹᱜᱩ ᱠᱟᱫᱟ, ᱦᱮᱸ, ᱚᱱᱟ ᱞᱮᱠᱟ ᱠᱟᱛᱮ ᱜᱮ ᱤᱧ ᱫᱚᱧ ᱥᱟᱹᱨᱤ ᱫᱷᱚᱨᱚᱢᱚᱜ ᱠᱟᱱᱟ, ᱤᱧ ᱫᱚ ᱚᱱᱠᱟ ᱠᱟᱛᱮ ᱫᱚ ᱱᱚᱣᱟ ᱧᱩᱛᱩᱢ ᱦᱚᱸ ᱵᱟᱹᱧ ᱦᱟᱛᱟᱣ ᱠᱟᱜᱼᱟ᱾ ᱵᱟᱝ, ᱵᱟᱝ, ᱵᱟᱝ᱾ ᱦᱮᱸ᱾ ᱟᱫᱚ ᱛᱟᱦᱞᱮ ᱱᱚᱣᱟ ᱠᱟᱛᱷᱟ ᱫᱚ ᱵᱤᱥᱥᱚ ᱨᱮ ᱥᱚᱢᱟᱭ ᱠᱤᱥᱠᱩ ᱜᱩᱨᱩ ᱵᱷᱟᱭ ᱥᱟᱹᱨᱤ ᱫᱷᱚᱨᱚᱢ ᱡᱚᱢᱥᱤᱢ ᱵᱤᱱᱛᱤ ᱨᱮ ᱚᱞ ᱵᱟᱹᱱᱩᱜᱼᱟ, ᱫᱷᱚᱨᱚᱢ ᱧᱩᱛᱩᱢ ᱪᱮᱫᱟᱜ ᱜᱚᱴᱟᱭᱮᱱᱟ ᱱᱚᱣᱟ? ᱦᱮᱸ᱾ ᱟᱨ ᱤᱧ ᱫᱚ ᱵᱟᱹᱧ ᱠᱟᱹᱴᱤᱡᱮ ᱠᱟᱱᱟ, ᱟᱭᱟᱜ ᱡᱟᱭᱜᱟ ᱨᱮᱫᱚ ᱟᱡ ᱫᱚᱭ ᱢᱚᱦᱟᱱ ᱜᱮᱭᱟ, ᱤᱧᱟᱹᱜ ᱡᱟᱭᱜᱟ ᱨᱮ ᱤᱧ ᱦᱚᱸᱧ ᱢᱚᱦᱟᱱ ᱜᱮᱭᱟ, ᱟᱢᱟᱜ ᱡᱟᱭᱜᱟ ᱨᱮ ᱟᱢ ᱦᱚᱸᱢ ᱢᱚᱦᱟᱱ ᱜᱮᱭᱟ, ᱢᱮᱱᱠᱷᱟᱱ, ᱦᱮᱸ, ᱪᱮᱫ ᱠᱚ ᱢᱮᱱᱟ, ᱩᱱᱤ ᱨᱚᱵᱤ ᱴᱷᱟᱹᱠᱩᱨ ᱵᱟᱭ ᱞᱟᱹᱭ ᱠᱟᱫᱟ ᱡᱮ বৈচিত্র্যের মধ্যে ভারত ঐক্য, মানে বিবিধের মাঝে আছে মিলন মহান, ᱦᱮᱸ? ᱦᱮᱸ, ᱦᱮᱸ᱾ ᱵᱤᱵᱷᱤᱱᱱᱚ ᱨᱮᱜᱮ ᱢᱮᱱᱟᱜᱼᱟ, ᱢᱟᱱᱮ ᱢᱤᱞᱚᱱ ᱢᱚᱦᱟᱱ ᱢᱮᱱᱟᱜᱼᱟ᱾ ᱦᱮᱸ, ᱦᱮᱸ, ᱦᱮᱸ᱾ ᱟᱫᱚ ᱱᱩᱠᱩ ᱟᱠᱚ ᱥᱟᱺᱜᱤᱧ ᱠᱷᱚᱱ ᱡᱟᱦᱟᱸ ᱛᱤᱱᱟᱹᱜ ᱠᱚ ᱚᱠᱛᱟ ᱪᱚᱨᱪᱟᱭ ᱨᱮᱦᱚᱸ, ᱢᱚᱱᱮ ᱨᱮᱫᱚ ᱠᱚ ᱢᱮᱱᱟ, "ᱴᱤᱠᱟᱹᱱ ᱵᱟᱹᱵᱩ ᱫᱚ ᱱᱚᱣᱟ ᱫᱚᱞᱮ ᱨᱚᱲ ᱯᱟᱨᱚᱢ ᱠᱟᱫᱮ ᱜᱮᱭᱟ᱾" ᱦᱮᱸ, ᱦᱮᱸ᱾ ᱟᱠᱚᱣᱟᱜ ᱢᱚᱱᱮ ᱫᱚ, ᱢᱚᱱᱮ ᱚᱱᱛᱚᱨ ᱫᱚ ᱠᱤᱱᱛᱩ ᱠᱷᱚᱢᱟᱭᱮᱫ ᱛᱟᱠᱚᱣᱟᱭ᱾ ᱮᱠᱫᱚᱢ, ᱟᱨ ᱮᱠᱫᱚᱢ᱾ ᱥᱟᱹᱨᱤ ᱞᱟᱹᱭᱮᱫ ᱛᱟᱠᱚᱣᱟ᱾ ᱢᱮᱱᱠᱷᱟᱱ ᱱᱤᱛᱚᱜ ᱤᱧ ᱫᱚᱧ ᱡᱩᱱᱤᱭᱟᱨ ᱜᱮᱭᱟ, ᱵᱚᱭᱚᱥ ᱛᱤᱧ ᱠᱟᱹᱴᱤᱡ ᱜᱮᱭᱟ, ᱦᱮᱸ᱾ ᱟᱫᱚ ᱫᱷᱤ ᱢᱚᱱᱮ ᱦᱚᱸ ᱞᱟᱵᱟᱲ ᱜᱮᱛᱤᱧᱟ, ᱢᱚᱱᱮ ᱡᱤᱣᱤ ᱦᱚᱸ ᱠᱩᱪᱤ ᱜᱮᱛᱤᱧᱟ᱾ ᱟᱫᱚ ᱱᱚᱜᱼᱚᱭ ᱡᱮ ᱢᱤᱫᱴᱮᱱ ᱥᱤᱠᱟᱹᱨ, ᱦᱮᱸ, ᱢᱟᱱᱮ ᱥᱤᱠᱟᱹᱨᱤᱧ ᱵᱟᱛᱟᱣᱟ, ᱦᱮᱸ, ᱡᱮ ᱤᱧ ᱱᱚᱣᱟᱧ ᱵᱷᱩᱞ ᱠᱮᱫᱟ, ᱴᱤᱠᱟᱹᱨᱟᱢ ᱵᱟᱹᱵᱩ, ᱱᱚᱣᱟ ᱫᱚ ᱦᱩᱭᱮᱱ ᱜᱮᱭᱟ, ᱱᱚᱣᱟ ᱠᱚᱫᱚ ᱟᱫᱚ ᱵᱟᱝ ᱱᱚᱝᱠᱟᱜᱼᱟ᱾ ᱦᱮᱸ, ᱱᱚᱣᱟ ᱠᱚᱫᱚ ᱟᱞᱚᱵᱚᱱ ᱥᱟᱵ ᱮᱫᱟ᱾ ᱱᱚᱣᱟ ᱫᱚ ᱟᱠᱚᱣᱟᱜ ᱥᱤᱱᱤᱭᱟᱨᱤᱴᱤ, ᱡᱚᱱᱢᱚ ᱨᱮᱱᱟᱜ ᱥᱤᱱᱤᱭᱟᱨᱤᱴᱤ ᱞᱮᱠᱟᱛᱮ ᱱᱚᱣᱟ ᱢᱟᱱᱚᱵᱚᱛᱟ ᱵᱳᱫᱷ, ᱱᱚᱣᱟ ᱥᱟᱹᱨᱤ ᱫᱷᱚᱨᱚᱢ ᱨᱮ ᱢᱟᱱᱚᱵᱚᱛᱟ ᱫᱚ ᱵᱟᱹᱱᱩᱜ ᱛᱟᱠᱚᱣᱟ᱾ ᱵᱟᱝ᱾ ᱵᱩᱡᱽ ᱫᱟᱢ? ᱟᱨᱮ, ᱨᱚᱲ ᱞᱮᱠᱷᱟᱡ ᱜᱮᱛᱚᱢ ᱨᱚᱲ ᱵᱟᱹᱲᱤᱡᱟ᱾ ᱦᱮᱸ᱾ ᱠᱟᱹᱢᱤ ᱞᱮᱠᱷᱟᱡ ᱜᱮᱛᱚᱢ ᱠᱟᱹᱢᱤ ᱵᱟᱹᱲᱤᱡᱟ᱾ ᱠᱟᱹᱢᱤ ᱵᱟᱹᱲᱤᱡᱚᱜᱼᱟ᱾ ᱦᱮᱸ, ᱮᱠᱫᱚᱢ ᱱᱚᱣᱟ ᱫᱚ ᱥᱟᱹᱨᱤ ᱠᱟᱛᱷᱟ ᱠᱟᱱᱟ᱾ ᱧᱮᱞ ᱢᱮ, ᱠᱤᱪᱷᱩ ᱠᱤᱪᱷᱩ ᱦᱚᱲ ᱦᱟᱸᱜ ᱧᱮᱞ ᱢᱮ, ᱧᱮᱞ ᱛᱮᱠᱚ ᱧᱮᱞ ᱵᱟᱹᱲᱤᱡ ᱠᱟᱫᱟ᱾ ᱧᱮᱞᱟᱢ ᱦᱟᱸᱜ ᱢᱟᱱᱮ ᱵᱟᱦᱧᱟᱨ ᱨᱮᱭᱟᱜ ᱱᱤᱡᱮᱨ ᱵᱚᱠᱚᱛ ᱵᱟᱹᱦᱩ ᱠᱚᱦᱚᱸ ᱫᱚᱦᱚ ᱟᱠᱟᱫ ᱠᱚᱣᱟ, ᱛᱟᱦᱞᱮ ᱧᱮᱞ ᱵᱟᱹᱲᱤᱡ ᱠᱟᱫᱟ ᱠᱚ, ᱢᱚᱱᱮ ᱵᱟᱹᱲᱤᱡ ᱠᱟᱫᱟ ᱠᱚ᱾ ᱦᱮᱸ, ᱮᱠᱫᱚᱢ᱾ ᱟᱫᱚ ᱚᱱᱟ ᱚᱱᱟᱛᱮ ᱟᱫᱚ ᱤᱧ ᱫᱚ ᱥᱚᱵ ᱥᱚᱢᱚᱭᱤᱧ ᱠᱷᱚᱢᱟᱭᱟ ᱡᱮ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ ᱤᱠᱟᱹ ᱠᱟᱹᱧ ᱢᱮ ᱜᱚᱸᱥᱟᱭ, ᱠᱷᱚᱢᱟ ᱠᱟᱹᱧ ᱢᱮ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ, ᱛᱟᱲᱟᱢ ᱦᱚᱨ ᱨᱤᱧ ᱛᱚᱦᱚᱫᱚᱜ ᱜᱮᱭᱟ, ᱵᱩᱡᱽ ᱢᱟᱹᱱᱢᱤ ᱜᱤᱧ ᱚᱵᱩᱡᱽ ᱜᱮᱭᱟ᱾ ᱤᱠᱟᱹ ᱠᱟᱹᱧ ᱢᱮ ᱥᱮ ᱜᱚᱸᱥᱟᱭ, ᱠᱷᱚᱢᱟ ᱠᱟᱹᱧ ᱢᱮ᱾ ᱟᱢ ᱤᱠᱟᱹ ᱞᱟᱹᱜᱤᱫ ᱫᱚ ᱵᱟᱹᱧ ᱨᱚᱲᱟ, ᱤᱧ ᱪᱮᱫ ᱫᱤᱱᱟᱹᱢ ᱫᱤᱱ ᱨᱮᱱᱟᱜ, ᱥᱮᱫᱟᱭ ᱱᱟᱦᱟᱜ ᱦᱟᱯᱮᱱ ᱫᱤᱱ, ᱥᱮᱫᱟᱭ ᱱᱟᱦᱟᱜ ᱦᱟᱯᱮᱱ ᱫᱤᱱ, ᱫᱤᱱᱟᱹᱢ ᱨᱮᱱᱟᱜ ᱨᱚᱲ ᱵᱟᱹᱲᱤᱡ, ᱠᱟᱹᱢᱤ ᱵᱟᱹᱲᱤᱡ, ᱢᱟᱱᱮ ᱥᱮᱫᱟᱭ ᱨᱮᱦᱚᱸᱧ ᱵᱷᱩᱞ ᱟᱠᱟᱫ ᱪᱚᱝ, ᱱᱟᱦᱟᱜ ᱨᱮ ᱪᱚᱧ ᱵᱷᱩᱞ ᱪᱚᱝ, ᱦᱟᱯᱮᱱ ᱫᱤᱱ ᱨᱮ ᱪᱚᱝ, ᱫᱤᱱᱟᱹᱢ ᱫᱤᱱ ᱨᱮ ᱪᱚᱧ ᱵᱷᱩᱞ ᱵᱟᱹᱲᱤᱡ ᱪᱚᱝ, ᱤᱠᱟᱹ ᱠᱟᱹᱧ ᱢᱮ ᱥᱮ ᱠᱷᱚᱢᱟ ᱠᱟᱹᱧ ᱢᱮ᱾ ᱦᱮᱸ᱾ ᱮᱠᱫᱚᱢ᱾ ᱦᱮᱸ᱾ ᱟᱫᱚ ᱱᱚᱣᱟ ᱥᱟᱹᱨᱤ ᱠᱟᱛᱷᱟ, ᱥᱟᱹᱨᱤ ᱫᱷᱚᱨᱚᱢ, ᱥᱟᱹᱨᱤ ᱠᱟᱛᱷᱟ ᱨᱚᱲ ᱛᱮ ᱟᱫᱚ ᱤᱭᱩᱴᱤᱭᱩᱵᱟᱨ ᱠᱚᱦᱚᱸ ᱵᱚᱛᱚᱨ ᱢᱮᱱᱟᱜ ᱛᱟᱠᱚᱣᱟ ᱡᱮ ᱴᱤᱠᱟᱹᱨᱟᱢ ᱵᱟᱹᱵᱩ ᱡᱩᱫᱤᱢ ᱯᱷᱳᱱ ᱟᱭ ᱠᱷᱟᱱ ᱥᱟᱹᱨᱤ ᱫᱷᱚᱨᱚᱢ ᱢᱮᱭᱟᱭ᱾ ᱦᱮᱸ᱾ ᱟᱫᱚ ᱚᱱᱟᱛᱮ ᱵᱟᱠᱚ ᱯᱷᱳᱱ ᱞᱟᱹᱜᱤᱫᱚᱜᱼᱟ, ᱵᱩᱡᱽ ᱫᱟᱢ? ᱦᱮᱸ᱾ ᱟᱫᱚ ᱢᱮᱱᱫᱟ, ᱡᱟᱠ, ᱚᱱᱟ ᱦᱚᱸ ᱚᱱᱮ ᱡᱮ ᱵᱟᱝ ᱯᱷᱳᱱ ᱠᱟᱛᱮ ᱯᱮ ᱥᱟᱹᱨᱤ ᱫᱷᱚᱨᱚᱢᱚᱜ ᱠᱟᱱᱟ, ᱚᱱᱟ ᱛᱚᱧ ᱥᱟᱹᱨᱤ ᱫᱷᱚᱨᱚᱢ ᱟᱠᱟᱫ ᱯᱮ ᱜᱮᱭᱟ᱾ ᱦᱮᱸ, ᱮᱠᱫᱚᱢ, ᱦᱮᱸ᱾ ᱚᱠᱚᱭ ᱫᱚ ᱜᱚᱲᱚ ᱠᱟᱛᱮ ᱯᱮ ᱥᱟᱹᱨᱤ ᱫᱷᱚᱨᱚᱢ ᱯᱮ ᱜᱚᱲᱚᱣᱟᱜ ᱠᱟᱱᱟ, ᱚᱠᱚᱭ ᱫᱚ ᱵᱟᱝ ᱜᱚᱲᱚ ᱠᱟᱛᱮ, ᱵᱟᱝ ᱜᱚᱲᱚ ᱦᱚᱸ ᱥᱟᱹᱨᱤ, ᱵᱟᱝ ᱜᱚᱲᱚ ᱞᱮᱠᱟᱱ ᱥᱟᱹᱨᱤ ᱫᱷᱚᱨᱚᱢ ᱠᱟᱱᱟ᱾ ᱦᱮᱸ᱾ ᱦᱮᱸ, ᱟᱨ ᱜᱚᱲᱚ ᱦᱚᱸ ᱜᱚᱲᱚ ᱞᱮᱠᱟᱱ ᱥᱟᱹᱨᱤ ᱫᱷᱚᱨᱚᱢ ᱠᱟᱱᱟ᱾ ᱟᱫᱚ ᱢᱟ ᱟᱢ ᱫᱚ ᱚᱠᱟ ᱫᱷᱟᱨᱮᱢ ᱪᱟᱞᱟᱜ ᱠᱟᱱᱟ? ᱵᱟᱝ ᱜᱚᱲᱚ ᱫᱷᱟᱨᱮ ᱥᱟᱹᱨᱤ ᱫᱷᱚᱨᱚᱢᱮᱢ ᱪᱟᱞᱟᱜ ᱠᱟᱱᱟ ᱥᱮ ᱜᱚᱲᱚ ᱞᱮᱠᱟᱱ ᱥᱟᱹᱨᱤ ᱫᱷᱚᱨᱚᱢ ᱪᱟᱞᱟᱜ ᱠᱟᱱᱟ? ᱦᱮᱸ᱾ ᱟᱫᱚ ᱤᱧᱟᱹᱜ ᱫᱚ ᱚᱠᱟᱴᱟᱜ ᱛᱮᱦᱚᱸ ᱟᱹᱲᱤᱥ ᱵᱮᱡᱟᱨ ᱵᱟᱹᱱᱩᱜᱼᱟ᱾ ᱵᱟᱝ, ᱵᱟᱝ, ᱵᱟᱝ᱾ ᱦᱮᱸ᱾ ᱟᱨ ᱚᱱᱟ ᱜᱚᱝᱜᱟ ᱜᱟᱰᱟ ᱨᱮᱱᱟᱜ ᱡᱮᱢᱚᱱ ᱢᱤᱫᱴᱟᱝ ᱜᱟᱝ ᱱᱟᱹᱭ ᱨᱮᱱᱟᱜ ᱢᱤᱫᱴᱟᱝ ᱜᱷᱟᱴ ᱫᱚ ᱵᱟᱹᱱᱩᱜᱼᱟ, ᱦᱟᱡᱟᱨ ᱦᱟᱡᱟᱨ ᱜᱷᱟᱴ ᱢᱮᱱᱟᱜᱼᱟ᱾ ᱦᱟᱡᱟᱨ ᱦᱟᱡᱟᱨ ᱜᱷᱟᱴ ᱦᱮᱱᱟᱜᱼᱟ᱾ ᱟᱫᱚ ᱟᱢ ᱢᱤᱫ ᱦᱚᱲ ᱵᱟᱢ ᱜᱚᱲᱚᱭᱤᱧ ᱠᱷᱟᱱ ᱤᱧᱟᱹᱜ ᱦᱟᱡᱟᱨ ᱦᱟᱡᱟᱨ ᱦᱚᱲ ᱴᱷᱮᱱ ᱫᱩᱣᱟᱹᱨ ᱫᱩᱣᱟᱹᱨᱤᱧ ᱪᱟᱞᱟᱜᱼᱟ᱾ ᱟᱢ ᱢᱟ ᱚᱱᱟ ᱢᱟ ᱵᱟᱢ ᱪᱟᱞᱟᱣ ᱫᱟᱲᱮᱭᱟᱜᱼᱟ᱾ ᱟᱢ ᱫᱚ ᱥᱴᱮᱡᱽ ᱵᱟᱢ ᱵᱮᱱᱟᱣᱟᱢ ᱠᱷᱟᱱ ᱫᱚ ᱟᱢ ᱫᱚ ᱪᱟᱸᱫᱟ ᱵᱷᱮᱡᱟ ᱠᱟᱛᱮ ᱥᱴᱮᱡᱽ ᱵᱮᱱᱟᱣᱟᱢ ᱦᱩᱭᱩᱜᱼᱟ᱾ ᱦᱮᱸ᱾ ᱟᱨ ᱴᱤᱠᱟᱹᱨᱟᱢ ᱦᱮᱢᱵᱨᱚᱢ ᱫᱚ ᱜᱚᱴᱟ ᱫᱷᱟᱹᱨᱛᱤ ᱜᱮ ᱥᱴᱮᱡᱽ ᱠᱟᱱᱟ, ᱵᱟᱱᱟᱢ ᱟᱛᱮ ᱚᱰᱚᱠᱚᱜᱼᱟᱭ ᱞᱤᱴᱟᱹ ᱜᱚᱰᱮᱛ ᱞᱮᱠᱟ ᱟᱨ ᱚᱲᱟᱜ ᱫᱩᱣᱟᱹᱨ ᱨᱮ ᱛᱤᱸᱜᱩ ᱠᱟᱛᱮ ᱵᱟᱱᱟᱢ ᱟᱢᱟᱭ᱾ ᱦᱮᱸ? ᱮᱠᱫᱚᱢ᱾ ᱦᱮᱸ᱾ ᱟᱫᱚ ᱜᱟᱝ ᱱᱟᱹᱭ ᱨᱮᱱᱟᱜ ᱜᱷᱟᱴ ᱨᱮᱱᱟᱜ ᱡᱮᱢᱚᱱ ᱜᱩᱱᱛᱤ ᱵᱟᱹᱱᱩᱜᱼᱟ, ᱴᱤᱠᱟᱹᱨᱟᱢ ᱦᱮᱢᱵᱨᱚᱢ ᱨᱮᱱᱟᱜ ᱥᱴᱮᱡᱽ ᱨᱮᱱᱟᱜ ᱜᱩᱱᱛᱤ ᱵᱟᱹᱱᱩᱜᱼᱟ᱾ ᱜᱩᱱᱛᱤ ᱵᱟᱹᱱᱩᱜᱼᱟ᱾ ᱦᱮᱸ᱾ ᱮᱠᱫᱚᱢ᱾ ᱦᱮᱸ᱾ ᱟᱫᱚ ᱚᱱᱟ ᱛᱮᱜᱮᱧ ᱞᱟᱹᱭ ᱠᱟᱫᱟ, ᱵᱚᱭᱦᱟ, ᱟᱢ ᱦᱚᱸ ᱛᱟᱲᱟᱢ ᱢᱮ ᱡᱮᱞᱮᱧ ᱦᱚᱨ ᱨᱮ, ᱛᱤᱱᱟᱹᱜ ᱦᱚᱲ ᱠᱚ ᱦᱤᱡᱩᱜ ᱥᱮᱱᱚᱜᱼᱟ, ᱤᱧ ᱦᱚᱸᱧ ᱛᱟᱲᱟᱢᱟ ᱡᱮᱞᱮᱧ ᱦᱚᱨ ᱨᱮ, ᱧᱟᱯᱟᱢ ᱟᱵᱚᱱ ᱵᱚᱭᱦᱟ ᱡᱮᱞᱮᱧ ᱦᱚᱨ ᱨᱮ᱾ ᱦᱮᱸ᱾ ᱮᱠᱫᱚᱢ᱾ ᱢᱟᱱᱮ, ᱟᱢ ᱦᱚᱸ ᱵᱟᱹᱧ ᱜᱚᱡ ᱢᱮᱭᱟ, ᱟᱢ ᱦᱚᱸ ᱛᱟᱦᱮᱱ ᱢᱮ, ᱤᱧ ᱦᱚᱸ ᱟᱞᱚᱢ ᱜᱚᱡᱤᱧᱟ᱾ ᱛᱚᱵᱮ ᱛᱚ ᱟᱢᱟᱜ ᱵᱮᱥ ᱠᱟᱹᱢᱤ ᱟᱨ ᱤᱧᱟᱹᱜ ᱵᱮᱥ ᱠᱟᱹᱢᱤ, ᱟᱢᱟᱜ ᱵᱟᱹᱲᱤᱡ ᱠᱟᱹᱢᱤ ᱟᱨ ᱤᱧᱟᱹᱜ ᱵᱟᱹᱲᱤᱡ ᱠᱟᱹᱢᱤ, ᱫᱷᱟᱹᱨᱛᱤ ᱨᱮ ᱥᱟᱱᱟᱢ ᱢᱟᱹᱱᱢᱤ ᱠᱚ ᱵᱤᱪᱟᱹᱨᱟ᱾ ᱦᱮᱸ? ᱵᱤᱪᱟᱹᱨᱟᱠᱚ᱾ ᱦᱮᱸ᱾ ᱟᱫᱚ ᱚᱱᱟᱜᱮ, ᱚᱱᱮ ᱤᱧᱤᱧ ᱥᱮᱨᱮᱧᱟ ᱡᱮ, ᱤᱧᱟᱹᱜ ᱢᱚᱱᱮ ᱡᱤᱣᱤ ᱨᱮ ᱡᱚᱜᱽ ᱢᱟᱹᱡᱷᱤ ᱵᱤᱪᱟᱹᱨᱟ, ᱫᱟᱹᱭ ᱫᱟᱫᱟ ᱛᱟᱠᱚᱣᱟᱜ ᱢᱟᱹᱡᱷᱤ ᱵᱟᱵᱟᱭ ᱵᱤᱪᱟᱹᱨᱟ, ᱟᱹᱛᱩ ᱥᱳᱞᱳ ᱟᱱᱟ ᱯᱟᱨᱜᱟᱱᱟ ᱠᱚ ᱵᱤᱪᱟᱹᱨ ᱛᱤᱧᱟ, ᱯᱟᱲᱟ ᱯᱩᱲᱥᱤ ᱦᱚᱲᱟᱜ ᱪᱟᱠᱞᱟ ᱫᱟᱠᱚᱨ ᱵᱤᱪᱟᱹᱨᱟ, ᱫᱮᱥ ᱥᱚᱢᱟᱡᱽ ᱤᱧ ᱨᱮᱱ ᱥᱟᱹᱨᱤ ᱫᱷᱚᱨᱚᱢ ᱜᱩᱨᱩ ᱜᱚᱸᱥᱟᱭ ᱦᱚᱯᱚᱱ ᱢᱟᱱᱰᱮ ᱵᱤᱪᱟᱹᱨᱟ, ᱮᱲᱮ ᱮᱲᱮ ᱫᱚ ᱵᱟᱝ ᱥᱟᱹᱨᱤ ᱥᱟᱹᱨᱤ ᱵᱤᱪᱟᱹᱨᱟ, ᱴᱟᱠᱟ ᱯᱚᱭᱥᱟ ᱦᱟᱺᱰᱤ ᱯᱟᱹᱣᱨᱟᱹ ᱞᱚᱵᱽ ᱛᱮᱫᱚ ᱡᱟᱹᱛᱤ ᱫᱷᱚᱨᱚᱢ ᱵᱟᱝ ᱮ ᱰᱩᱵᱩᱡᱟ᱾ ᱤᱧᱟᱹᱜ ᱢᱚᱱᱮ ᱡᱤᱣᱤ ᱦᱚᱲᱢᱚ ᱨᱮ ᱪᱚᱴ ᱨᱮ ᱪᱟᱸᱫᱚ ᱵᱚᱸᱜᱟ ᱢᱮᱱᱟᱜ ᱠᱤᱱᱟ, ᱪᱚᱴ ᱪᱟᱸᱫᱚ ᱵᱚᱸᱜᱟ ᱠᱤᱱ ᱧᱮᱧᱮᱞ ᱠᱟᱱᱟ, ᱵᱚᱛᱚᱨ ᱟᱹᱠᱤᱱ ᱢᱮ᱾ ᱪᱚᱴ ᱪᱟᱸᱫᱚ ᱵᱚᱸᱜᱟ ᱠᱤᱱ ᱵᱤᱪᱟᱹᱨᱟ, ᱥᱟᱹᱨᱤ ᱥᱟᱹᱨᱤ ᱵᱤᱪᱟᱹᱨᱟ, ᱪᱚᱴ ᱪᱟᱸᱫᱚ ᱵᱚᱸᱜᱟ ᱵᱤᱪᱟᱹᱨ ᱫᱚ ᱯᱟᱨᱚᱢ ᱵᱟᱹᱱᱩᱜᱼᱟ᱾ ᱦᱮᱸ᱾ ᱦᱮᱸ, ᱮᱠᱫᱚᱢ ᱜᱚᱦᱚᱲ ᱛᱟᱵ᱾ ᱟᱫᱚ ᱦᱮᱸ, ᱛᱟᱦᱞᱮ ᱫᱟᱫᱟ ᱱᱚᱣᱟ ᱱᱟᱢᱵᱟᱨ ᱥᱮᱵᱷ ᱠᱟᱜ ᱢᱮ, ᱦᱮᱸ? ᱦᱮᱸ, ᱦᱮᱸ, ᱴᱷᱤᱠ ᱜᱮᱭᱟ᱾ ᱟᱫᱚ ᱧᱩᱛᱩᱢ ᱫᱚ ᱠᱟᱹᱴᱤᱡ ᱞᱟᱹᱭᱟᱹᱧ ᱛᱟᱞᱟᱝ ᱢᱮ᱾ ᱦᱮᱸ, ᱟᱪᱪᱷᱟ, ᱟᱹᱞᱤᱧᱟᱜ ᱫᱚ ᱧᱩᱛᱩᱢ ᱦᱩᱭᱩᱜ ᱠᱟᱱᱟ ᱵᱤᱯᱞᱚᱵ ᱥᱚᱨᱮᱱ᱾ ᱟᱪᱪᱷᱟ, ᱟᱪᱪᱷᱟ, ᱱᱟᱛᱮ ᱨᱮ ᱦᱟᱱᱛᱮ ᱠᱷᱟᱛᱲᱟ ᱥᱮᱫ ᱨᱮ ᱢᱤᱫᱴᱮᱱ ᱵᱤᱯᱞᱚᱵ ᱵᱟᱹᱵᱩ ᱢᱮᱱᱟᱭᱟ, ᱵᱤᱯᱞᱚᱵ ᱥᱚᱨᱮᱱ᱾ ᱦᱮᱸ, ᱚᱱᱛᱮ ᱨᱮᱦᱚᱸ ᱢᱮᱱᱟᱭᱟ᱾ ᱩᱱᱤ ᱢᱤᱫᱴᱮᱱ ᱞᱤᱴᱟᱹ ᱜᱚᱰᱮᱛ ᱠᱟᱱ ᱛᱟᱵᱚᱱᱟ ᱟᱫᱚ᱾ ᱦᱮᱸ, ᱞᱤᱴᱟᱹ ᱜᱚᱰᱮᱛ ᱠᱟᱱᱟ ᱩᱱᱤ ᱦᱚᱸ᱾ ᱠᱚᱴᱷᱤᱱ ᱠᱮᱴᱮᱡ ᱠᱮᱴᱮᱡ ᱠᱟᱛᱷᱟᱭ ᱨᱚᱲᱟ᱾ ᱦᱮᱸ, ᱠᱮᱴᱮᱡ ᱠᱮᱴᱮᱡ ᱢᱟᱱᱮ ᱥᱟᱹᱨᱤ ᱫᱷᱚᱨᱚᱢ ᱥᱟᱹᱨᱤ ᱠᱟᱛᱷᱟᱭ ᱨᱚᱲᱟ᱾ ᱦᱮᱸ᱾ ᱟᱫᱚ ᱛᱟᱞᱟᱨᱮ ᱩᱱᱤ ᱦᱚᱸ ᱪᱤᱠᱟᱹ ᱜᱚᱫ ᱞᱮᱱ ᱪᱚ, ᱚᱱᱟ ᱨᱟᱡᱽᱟᱹᱨᱤ ᱥᱮᱫ ᱮ ᱛᱟᱲᱟᱢ ᱜᱚᱫ ᱞᱟ᱾ ᱦᱮᱸ, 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 ᱦᱮᱸ᱾ ᱢᱤᱫ ᱪᱷᱚᱴ ᱠᱟᱹᱴᱤᱡ ᱵᱚᱞᱚ ᱜᱚᱫ ᱞᱮᱱᱟᱭ, ᱟᱨᱚ ᱩᱰᱩᱠ ᱜᱚᱫ ᱠᱟᱱᱟ, ᱵᱩᱡᱽ ᱛᱤᱭᱳᱜ ᱜᱚᱫ ᱠᱮᱫᱟ ᱡᱮ ᱱᱚᱣᱟ ᱫᱚ ᱮᱲᱮ ᱮᱲᱮᱜ ᱠᱟᱱᱟ᱾ ᱦᱮᱸ, ᱦᱮᱸ᱾ ᱟᱫᱚ ᱡᱟᱠ, ᱚᱱᱟᱛᱮ ᱟᱫᱚ ᱡᱟᱠ, ᱟᱵᱚᱣᱟᱜ ᱢᱚᱦᱟ ᱢᱤᱞᱚᱱ ᱦᱩᱭᱩᱜ ᱜᱮᱭᱟ᱾ ᱱᱚᱣᱟ ᱠᱚ ᱡᱟᱦᱟᱸᱭ ᱜᱮᱵᱚᱱ ᱨᱚᱲ ᱵᱟᱹᱲᱤᱡ ᱮᱫ, ᱠᱟᱹᱢᱤ ᱵᱟᱹᱲᱤᱡ ᱮᱫ, ᱢᱚᱱᱮ ᱵᱟᱹᱲᱤᱡ ᱮᱫ, ᱦᱮᱸ, ᱧᱮᱞ ᱵᱟᱹᱲᱤᱡ ᱮᱫ, ᱡᱚᱛᱚ ᱵᱟᱹᱲᱤᱡ ᱜᱮ ᱠᱷᱚᱢᱟ ᱜᱮ᱾ ᱤᱧ ᱦᱚᱸ ᱟᱯᱮ ᱠᱚᱦᱚᱸ ᱥᱟᱱᱟᱢ ᱠᱚᱜᱮ ᱠᱷᱚᱢᱟ ᱜᱮ, ᱟᱨ ᱟᱯᱮ ᱠᱚᱦᱚᱸ ᱤᱧ ᱦᱚᱸ ᱠᱷᱚᱢᱟ ᱜᱮ᱾ ᱦᱮᱸ᱾ ᱟᱫᱚ ᱠᱷᱚᱢᱟ ᱜᱮᱛᱚ ᱟᱵᱚᱣᱟᱜ ᱫᱚ ᱢᱮᱱ ᱡᱟᱭᱜᱟ ᱠᱟᱱᱟ᱾ ᱡᱩᱫᱤ ᱟᱵᱚ ᱡᱷᱚᱛᱚ ᱡᱟᱦᱟᱸ ᱨᱚᱲ ᱵᱟᱹᱲᱤᱡ, ᱠᱟᱹᱢᱤ ᱵᱟᱹᱲᱤᱡ, ᱡᱟᱦᱟᱸ ᱛᱤᱱᱟᱹᱜ ᱜᱮ ᱛᱟᱦᱮᱱ ᱛᱟᱵᱚᱱᱟ, ᱚᱱᱟ ᱠᱷᱚᱢᱟ ᱡᱟᱭᱜᱟ ᱨᱮᱵᱚᱱ ᱦᱮᱡ ᱞᱮᱠᱷᱟᱱ ᱟᱫᱚ ᱢᱤᱫ ᱡᱟᱭᱜᱟ ᱛᱩᱠᱟᱹ ᱨᱮᱵᱚᱱ ᱦᱤᱡᱩᱜᱼᱟ᱾ ᱦᱮᱸ, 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 ᱦᱮᱸ᱾ ᱟᱫᱚ ᱚᱱᱮ ᱵᱚᱱ ᱡᱮᱫᱟ ᱡᱤᱫᱤᱜ ᱠᱟᱱ ᱫᱚ ᱚᱱᱟ ᱛᱮᱜᱮ ᱫᱚ᱾ ᱟᱫᱚ ᱵᱟᱹᱲᱤᱡᱚᱜ ᱠᱟᱱ ᱨᱮᱦᱚᱸ ᱤᱧ ᱫᱚ ᱠᱷᱚᱢᱟ ᱵᱟᱹᱧ ᱦᱟᱛᱟᱣᱟ, ᱮᱲᱮᱜ ᱠᱟᱱ ᱨᱮᱦᱚᱸ ᱠᱷᱚᱢᱟ ᱵᱟᱹᱧ ᱦᱟᱛᱟᱣᱟ᱾ ᱦᱮᱸ, ᱦᱮᱸ᱾ ᱟᱫᱚ ᱛᱚᱨᱠᱚ ᱵᱤᱛᱚᱨᱠᱚ ᱦᱤᱡᱩᱜ ᱠᱟᱱᱟ᱾ ᱟᱫᱚ ᱟᱨ ᱢᱤᱫᱴᱮᱱ ᱦᱟᱸᱜ ᱤᱧ ᱪᱟᱠᱷᱟᱧ ᱚᱰᱚᱠᱚᱜ ᱠᱟᱱᱟ, ᱟᱵᱚᱨᱮᱱ ᱫᱤᱥᱚᱢ ᱨᱮᱱ ᱢᱟᱹᱡᱷᱤ ᱯᱟᱨᱜᱟᱱᱟ ᱠᱚᱦᱚᱸ, ᱦᱮᱸ ᱥᱮ? ᱱᱚᱜᱼᱚᱭ ᱡᱮ ᱟᱹᱵᱤᱱ ᱱᱚᱣᱟ ᱯᱤᱭᱳᱨ ᱵᱳᱰᱤᱝ ᱡᱟᱦᱟᱸ ᱵᱤᱱ ᱨᱤᱥᱟᱨᱪ ᱟᱠᱟᱫᱟ, ᱱᱚᱣᱟ ᱨᱮᱦᱚᱸ ᱟᱫᱚ ᱮᱲᱮ ᱮᱲᱮ ᱠᱚ ᱯᱟᱪᱮᱫ ᱠᱚ ᱵᱚᱞᱚᱱ ᱠᱟᱱ, ᱱᱚᱜᱼᱚ ᱱᱚᱣᱟ ᱢᱤᱫᱴᱟᱝ ᱟᱨᱚ ᱢᱟᱨᱟᱝ ᱵᱟᱝ, ᱟᱫᱚ ᱱᱤᱛᱚᱜ ᱫᱚᱧ ᱩᱨᱩᱢ ᱩᱛᱟᱹᱨᱮᱫ ᱠᱚᱣᱟ, ᱫᱟᱜ ᱩᱛᱟᱹᱨᱮᱫ ᱠᱚᱣᱟᱹᱧ, ᱵᱩᱡᱽ ᱫᱟᱢ? ᱮᱠᱫᱚᱢ ᱫᱟᱜ ᱩᱛᱟᱹᱨ᱾ ᱦᱮᱸ, ᱚᱱᱟ ᱞᱟᱹᱜᱤᱫ ᱛᱮ ᱥᱟᱹᱨᱤ ᱫᱷᱚᱨᱚᱢ ᱥᱚᱥᱚᱧ ᱫᱚᱦᱚ ᱠᱟᱫᱟ᱾ ᱩᱱᱠᱩ ᱱᱚᱣᱟ ᱢᱤᱫᱴᱟᱝ ᱱᱮᱦᱚᱨ ᱛᱟᱦᱮᱱ ᱠᱟᱱᱟ ᱫᱟᱫᱟ, ᱦᱮᱸ? ᱟᱫᱚ ᱱᱚᱣᱟ ᱨᱮᱫᱚ ᱨᱤᱥᱟᱨᱪ, ᱡᱮᱢᱚᱱ ᱚᱱᱟ ᱨᱤᱥᱟᱨᱪ ᱠᱟᱛᱮ ᱨᱟᱱ ᱠᱚᱢ ᱤᱭᱟᱹᱭᱟ, ᱱᱚᱣᱟ ᱨᱮᱦᱚᱸ ᱨᱤᱥᱟᱨᱪ ᱠᱟᱛᱮ ᱟᱵᱚ ᱥᱟᱹᱨᱤ ᱫᱷᱚᱨᱚᱢ ᱥᱟᱹᱨᱤ ᱤᱭᱟᱹ ᱠᱚᱵᱚᱱ ᱤᱭᱟᱹ ᱠᱚᱣᱟ᱾ ᱦᱮᱸ? ᱦᱮᱸ, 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 ᱦᱮᱸ᱾ ᱱᱚᱣᱟ ᱨᱮᱫᱚ ᱦᱮᱸᱪᱚᱝ ᱵᱮᱪᱚᱝ ᱟᱞᱚ ᱛᱟᱦᱮᱱ ᱢᱟ, ᱮᱲᱮ ᱠᱚ ᱤᱭᱟᱹ ᱠᱚ ᱟᱞᱚ ᱛᱟᱦᱮᱱ ᱢᱟ, ᱦᱮᱸ? ᱦᱮᱸ, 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 ᱦᱮᱸ᱾ ᱟᱨ ᱱᱚᱣᱟ ᱫᱚ ᱮᱠᱫᱚᱢ ᱱᱚᱜᱼᱚᱭ ᱫᱚ ᱱᱤᱛᱚᱜ ᱫᱚ ᱡᱮᱢᱚᱱ ᱱᱚᱜᱼᱚᱭ ᱥᱟᱹᱨᱤ ᱫᱷᱚᱨᱚᱢ ᱪᱤᱨᱚᱛᱟ ᱴᱚᱱᱤᱠ ᱮ ᱚᱰᱚᱠ ᱮᱫᱟ, ᱱᱚᱣᱟ ᱥᱟᱹᱨᱤ ᱫᱷᱚᱨᱚᱢ ᱯᱤᱭᱳ ᱵᱚᱰᱤᱧᱟ ᱚᱠᱟ ᱯᱮᱡᱽ ᱠᱷᱚᱱ ᱚᱠᱟ ᱨᱟᱱᱤᱧ ᱦᱟᱛᱟᱣ ᱮᱫᱟ, ᱡᱚᱛᱚ ᱵᱳᱭ ᱚᱰᱚᱠᱚᱜᱼᱟ᱾ ᱦᱮᱸ, ᱦᱮᱸ᱾ ᱱᱚᱣᱟ ᱫᱚ ᱵᱤᱥᱥᱚ ᱨᱮ, ᱢᱟᱱᱮ, ᱱᱩᱠᱩ ᱥᱟᱭᱮᱱᱴᱤᱥᱴ ᱦᱚᱸ ᱱᱩᱠᱩ ᱱᱚᱣᱟ ᱥᱟᱹᱨᱤ ᱫᱷᱚᱨᱚᱢ ᱨᱮᱱᱟᱜ, ᱥᱟᱹᱨᱤ ᱫᱷᱚᱨᱚᱢ ᱯᱤᱭᱳ ᱵᱚᱰᱤᱧᱟ ᱥᱟᱱᱛᱟᱲ ᱢᱮᱰᱤᱥᱤᱱ ᱡᱚᱠᱷᱚᱱ ᱜᱮ ᱦᱟᱸᱜ ᱨᱟᱱ ᱡᱚᱢ ᱠᱟᱛᱮ ᱵᱚᱱ ᱵᱮᱥᱚᱜ ᱠᱟᱱᱟ, ᱱᱤᱛᱚᱜ ᱫᱚ ᱥᱩᱫᱷᱩ ᱦᱟᱡᱟᱨ ᱦᱟᱡᱟᱨ ᱦᱚᱲᱤᱧ ᱡᱚᱢ ᱦᱚᱪᱚ ᱟᱠᱟᱫ ᱠᱚᱣᱟ, ᱯᱨᱚᱢᱟᱱ ᱢᱮᱱᱟᱜᱼᱟ᱾ ᱮᱠᱫᱚᱢ, ᱦᱮᱸ, ᱦᱮᱸ᱾ ᱮᱨᱯᱚᱨ ᱛᱟᱦᱞᱮ ᱱᱚᱜᱼᱚᱭ ᱡᱟᱦᱟᱸ ᱛᱤᱱᱟᱹᱜ ᱨᱟᱱᱤᱧ ᱵᱮᱱᱟᱣ ᱮᱫᱟ, ᱮᱠᱫᱚᱢ ᱛᱷᱤᱭᱳᱨᱤ ᱵᱮᱥᱤᱥ᱾ ᱦᱮᱸ᱾ ᱮᱠᱫᱚᱢ, ᱦᱮᱸ᱾ ᱦᱮᱸ, ᱛᱟᱦᱞᱮ ᱚᱱᱟ ᱛᱷᱤᱭᱳᱨᱤ ᱛᱮ ᱚᱠᱚᱭ ᱚᱠᱟᱴᱟᱜ ᱨᱟᱱ ᱛᱮ ᱵᱮᱥᱚᱜ ᱠᱟᱱᱟ, ᱚᱱᱟ ᱛᱚ ᱛᱷᱤᱭᱳᱨᱤ ᱨᱮ ᱚᱞ ᱩᱛᱟᱹᱨ ᱛᱟᱦᱮᱱ ᱠᱟᱱᱟ᱾ ᱚᱸᱰᱮ ᱫᱚ ᱥᱟᱹᱨᱤ ᱪᱷᱟᱲᱟ ᱮᱲᱮ ᱜᱮ ᱵᱟᱹᱱᱩᱜᱼᱟ᱾ ᱦᱮᱸ᱾ ᱟᱫᱚ ᱛᱟᱦᱞᱮ ᱠᱷᱟᱱ ᱫᱚ ᱦᱟᱸᱜ ᱚᱸᱰᱮ ᱦᱚᱸ ᱥᱟᱹᱨᱤ ᱫᱷᱚᱨᱚᱢ ᱚᱱᱟ ᱠᱟᱛᱷᱟ ᱠᱚ ᱠᱚ ᱯᱟᱲᱦᱟᱣ ᱟᱠᱚ ᱡᱮ ᱱᱚᱜᱼᱚᱭ ᱥᱟᱹᱨᱤ ᱫᱷᱚᱨᱚᱢ ᱯᱤᱭᱳ ᱵᱚᱰᱤ ᱥᱟᱱᱛᱟᱲ ᱢᱮᱰᱤᱥᱤᱱ᱾ ᱦᱮᱸ ᱥᱮ? ᱛᱟᱦᱞᱮ ᱚᱸᱰᱮ ᱥᱟᱹᱨᱤ ᱫᱷᱚᱨᱚᱢ ᱦᱚᱸᱭ ᱯᱟᱲᱦᱟᱣ ᱠᱮᱫᱟ ᱡᱮ what is ᱥᱟᱹᱨᱤ ᱫᱷᱚᱨᱚᱢ? ᱥᱟᱹᱨᱤ ᱫᱷᱚᱨᱚᱢ is a not unscientific subject, that is a truth, infinitive truth, not false. ᱵᱩᱡᱽ ᱫᱟᱢ? ᱟᱠᱚ ᱛᱮ ᱟᱠᱚ ᱚᱱᱟ ᱠᱚ ᱯᱟᱲᱦᱟᱣ ᱧᱟᱢᱟ ᱠᱚ᱾ ᱛᱟᱦᱞᱮ ᱱᱚᱜᱼᱚᱭ ᱡᱮ ᱥᱚᱢᱟᱭ ᱠᱤᱥᱠᱩ ᱜᱩᱨᱩ ᱵᱟ ᱡᱮᱢᱚᱱ ᱥᱟᱹᱨᱤ ᱫᱷᱚᱨᱚᱢ ᱡᱚᱢᱥᱤᱢ ᱵᱤᱱᱛᱤ ᱛᱟᱞᱟᱛᱮ ᱚᱸᱰᱮ ᱠᱚ ᱯᱟᱲᱦᱟᱣ ᱮᱫᱟ, ᱤᱧ ᱦᱚᱸ ᱥᱟᱹᱨᱤ ᱫᱷᱚᱨᱚᱢ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱛᱟᱞᱟᱛᱮ ᱚᱸᱰᱮ ᱥᱟᱹᱨᱤ ᱫᱷᱚᱨᱚᱢᱤᱧ ᱯᱟᱥᱱᱟᱣ ᱮᱫᱟ᱾ ᱦᱮᱸ, ᱟᱫᱚ ᱚᱠᱚᱭ ᱡᱟᱹᱛᱤ ᱢᱟᱱᱟᱣ ᱟᱨ ᱵᱟᱭ ᱵᱟᱛᱟᱣ, ᱚᱠᱚᱭ ᱵᱮᱠᱛᱤᱜᱚᱛᱚ ᱵᱮᱯᱟᱨ ᱛᱮ ᱢᱟᱱᱟᱣ ᱟᱨ ᱵᱟᱭ ᱢᱟᱱᱟᱣ, ᱚᱱᱟ ᱫᱚ ᱟᱠᱚᱣᱟᱜ ᱵᱮᱯᱟᱨ᱾ ᱢᱮᱱᱠᱷᱟᱱ ᱥᱟᱱᱛᱟᱲ ᱡᱟᱹᱛᱤᱭᱟᱜ ᱯᱤᱭᱳ ᱵᱚᱰᱤ ᱡᱮᱢᱚᱱ ᱥᱟᱹᱨᱤ ᱠᱟᱱᱟ, ᱮᱲᱮ ᱫᱚ ᱵᱟᱝ ᱠᱟᱱᱟ᱾ ᱥᱟᱹᱨᱤ ᱫᱷᱚᱨᱚᱢ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱪᱮᱫ ᱪᱮᱫ ᱛᱮ ᱨᱟᱱ ᱵᱮᱱᱟᱜ ᱠᱟᱱᱟ, ᱡᱮᱢᱚᱱ ᱪᱮᱫ ᱪᱮᱫ ᱛᱮ ᱩᱛᱩ ᱵᱮᱱᱟᱜᱼᱟ, ᱚᱱᱟ ᱫᱚ ᱡᱟᱦᱟᱸᱭ ᱩᱛᱩᱭᱟ ᱚᱱᱟ ᱜᱮᱭ ᱵᱟᱲᱟᱭᱟ᱾ ᱦᱮᱸ, ᱟᱨ ᱤᱭᱟᱹ ᱫᱟᱫᱟ, ᱮᱠᱫᱚᱢ ᱡᱟᱦᱟᱸᱭ ᱜᱮᱠᱚ ᱯᱷᱳᱱᱟ, ᱟᱢ ᱫᱚ ᱮᱠᱫᱚᱢ ᱥᱟᱹᱨᱤ ᱫᱷᱚᱨᱚᱢ ᱠᱟᱠᱚ ᱢᱮ᱾ ᱚ ᱵᱟᱵᱟ ᱨᱮ, ᱚᱱᱟ ᱛᱮᱜᱮ ᱱᱤᱛᱚᱜ ᱥᱟᱹᱨᱤ ᱫᱷᱚᱨᱚᱢ ᱫᱚ ᱩᱱᱠᱩ ᱵᱟᱪᱷᱟᱣ, ᱱᱤᱛᱚᱜ ᱡᱟᱦᱟᱸ ᱛᱤᱱᱟᱹᱜ ᱤᱧ ᱧᱟᱢᱮᱫ ᱯᱮᱭᱟ, ᱡᱚᱛᱚ ᱩᱱᱠᱩ ᱮᱲᱮ ᱫᱷᱚᱨᱚᱢ ᱨᱮᱱ ᱫᱚ ᱵᱟᱹᱧ ᱧᱟᱢᱮᱫ ᱯᱮᱭᱟ, ᱡᱚᱛᱚ ᱥᱟᱹᱨᱤ ᱫᱷᱚᱨᱚᱢ ᱮᱠᱫᱚᱢ ᱢᱟᱱᱮ ᱮᱠᱫᱚᱢ ᱢᱟᱱᱮ, ᱪᱮᱫ ᱤᱧ ᱢᱮᱱᱟ, ᱢᱟᱱᱮ ᱥᱟᱞᱟ ᱵᱟᱪᱷᱟ ᱠᱟᱛᱮᱫ ᱟᱯᱮ ᱫᱚᱯᱮ ᱦᱤᱡᱩᱜ ᱠᱟᱱᱟ ᱱᱤᱛᱚᱜ᱾ ᱦᱳᱭ᱾ ᱟᱨ ᱚᱱᱟ ᱡᱟᱦᱟᱸᱭ ᱚᱱᱟ ᱩᱞᱴᱟᱹ ᱯᱟᱞᱴᱟ ᱠᱚ ᱞᱟᱹᱭᱟ, ᱩᱱᱠᱩᱣᱟᱜ ᱫᱚ ᱜᱮᱫ ᱠᱟᱴᱟ ᱠᱚᱢ ᱮᱠᱫᱚᱢ, ᱫᱚᱦᱚ ᱵᱟᱝ᱾ ᱵᱟᱝ ᱫᱚ, ᱚᱱᱟ ᱢᱤᱫᱴᱤᱡ ᱵᱟᱨᱭᱟᱧ ᱟᱲᱟᱜ ᱠᱟᱫᱟ, ᱚᱱᱟ ᱫᱚ ᱮᱱᱠᱷᱟᱱ ᱠᱚ ᱵᱩᱡᱮᱫ ᱫᱤᱥᱚᱢ ᱨᱮ ᱱᱚᱝᱠᱟ ᱩᱞᱴᱟᱹ ᱯᱟᱞᱴᱟ ᱠᱚ ᱢᱮᱛᱟᱭᱟ, ᱟᱫᱚ ᱚᱱᱟ ᱫᱚ ᱱᱮᱛᱟᱨ ᱩᱞᱴᱟᱹ ᱯᱟᱞᱴᱟ ᱢᱮᱱ ᱜᱮ ᱵᱟᱠᱚ ᱥᱟᱦᱚᱥᱟ ᱟᱫᱚ᱾ ᱦᱮᱸ, ᱦᱮᱸ, ᱦᱮᱸ᱾ ᱚᱱᱮ ᱡᱮ ᱢᱤᱫᱴᱤᱡ ᱵᱟᱨᱭᱟᱧ ᱟᱲᱟᱜ ᱠᱟᱜ ᱠᱚᱣᱟ ᱥᱮ, ᱚᱱᱟ ᱫᱚ ᱤᱧ ᱫᱚ ᱵᱩᱡᱽ ᱠᱟᱛᱮ ᱜᱮ, ᱤᱧ ᱫᱚ ᱱᱩᱭ ᱫᱚ ᱱᱚᱣᱟ ᱟᱲᱟᱜ ᱞᱮᱠᱷᱟᱱ ᱜᱮ ᱫᱤᱥᱚᱢ ᱦᱚᱲ ᱠᱚ ᱵᱤᱪᱟᱹᱨᱟ᱾ ᱦᱮᱸ, ᱦᱮᱸ᱾ ᱟᱫᱚ ᱱᱮᱛᱟᱨ ᱫᱚ ᱢᱟᱱᱮ ᱩᱞᱴᱟᱹ ᱪᱮᱫᱠᱟ ᱚᱥᱚᱵᱷᱭᱚ ᱠᱟᱛᱷᱟ, ᱱᱚᱜᱼᱚᱭ ᱡᱮ ᱢᱟᱱᱮ ᱛᱤᱱᱟᱹᱜ ᱪᱚ ᱵᱚᱭᱮᱥ ᱛᱟᱠᱚ ᱵᱟᱝ ᱪᱚ, ᱚᱱᱟ ᱡᱮᱵᱷᱟᱵ ᱠᱚ ᱨᱚᱲ ᱠᱟᱫᱟ ᱫᱟᱫᱟ, ᱚᱱᱟ ᱫᱚ ᱵᱟᱝ ᱥᱟᱦᱟᱜ ᱞᱮᱠᱟᱱᱟᱜ ᱠᱟᱱᱟ᱾ ᱦᱮᱸ, ᱟᱫᱚ ᱚᱱᱟᱛᱮ ᱚᱱᱟ ᱠᱚᱠᱚ ᱧᱮᱞ ᱟᱠᱟᱫ ᱠᱷᱟᱱ ᱡᱚᱛᱚ, ᱪᱮᱫᱟᱜ ᱥᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱟᱱᱟ ᱵᱚᱱ, ᱡᱚᱛᱚ ᱜᱮ ᱫᱟᱫᱟ ᱠᱟᱱᱟ ᱵᱚᱱ, ᱟᱭᱳ ᱠᱟᱱᱟ ᱵᱚᱱ, ᱡᱚᱛᱚ ᱜᱮ, ᱦᱮᱸ᱾ ᱦᱮᱸ, ᱦᱮᱸ᱾ ᱟᱵᱚ ᱫᱚ ᱥᱟᱹᱜᱟᱹᱭ ᱛᱟᱞᱟ ᱛᱮᱵᱚᱱ ᱛᱚᱞ ᱟᱠᱟᱱᱟ᱾ ᱦᱮᱸ, ᱦᱮᱸ, ᱦᱮᱸ᱾ ᱟᱫᱚ ᱱᱩᱠᱩ ᱫᱚ ᱚᱱᱟ ᱥᱟᱹᱜᱟᱹᱭ ᱠᱚ ᱟᱫ ᱟᱠᱟᱫ ᱛᱮ ᱱᱚᱝᱠᱟ ᱠᱚ ᱨᱚᱲ ᱠᱟᱱᱟ᱾ ᱦᱮᱸ, ᱦᱮᱸ, ᱦᱮᱸ᱾ ᱛᱤᱱ ᱢᱟᱨᱟᱝ ᱠᱟᱛᱷᱟ ᱠᱚ ᱨᱚᱲ ᱠᱟᱫᱟ, ᱦᱮᱸ᱾ ᱟᱢᱤᱡ ᱮᱨᱟ, ᱩᱢᱩᱠ ᱮᱨᱟ, ᱩᱢᱩᱠ ᱛᱩᱥᱩᱠ, ᱦᱮᱸ? ᱦᱮᱸ, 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 ᱦᱮᱸ᱾ ᱱᱚᱣᱟ ᱫᱚ ᱵᱟᱝ ᱨᱚᱲ, ᱵᱟᱝ ᱪᱟᱦᱟᱜ ᱠᱟᱱᱟ, ᱵᱟᱝ ᱪᱚᱞᱚᱱᱟᱜ ᱠᱟᱱᱟ, ᱵᱟᱝ ᱵᱮᱱᱟᱜ ᱠᱟᱱᱟ᱾ ᱚᱱᱮ ᱚᱱᱟ ᱠᱚᱨᱮ ᱠᱮᱥ ᱠᱟᱵᱟᱰᱤ ᱵᱚᱨᱚᱝ ᱵᱟᱠᱚ ᱜᱚᱲᱚ ᱟᱹᱫᱤᱧᱟ, ᱟᱵᱚᱨᱮᱱ ᱢᱟᱹᱡᱷᱤ ᱯᱟᱨᱜᱟᱱᱟ ᱫᱚ ᱴᱷᱤᱠ ᱠᱟᱫᱮᱭᱟ ᱠᱚ, ᱵᱩᱡᱽ ᱫᱟᱢ? ᱛᱟᱦᱚᱞᱮ? ᱦᱮᱸ᱾ ᱟᱨ ᱱᱚᱣᱟ ᱨᱮ ᱟᱨᱚ ᱧᱮᱞ ᱠᱚᱢ, ᱱᱩᱠᱩ ᱥᱟᱶᱛᱟ ᱥᱩᱥᱟᱹᱨᱤᱭᱟᱹ ᱠᱚ ᱩᱱᱟᱹᱜ ᱠᱚ, ᱱᱚᱣᱟ ᱨᱮᱫᱚ ᱵᱟᱠᱚ ᱥᱟᱯᱳᱨᱴ ᱫᱟ, ᱦᱮᱸ? ᱦᱮᱸ, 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 ᱦᱮᱸ᱾ ᱡᱮ ᱱᱩᱭ ᱢᱤᱫᱴᱟᱝ ᱟᱵᱚᱭᱤᱡ ᱫᱟᱫᱟᱭ ᱯᱨᱚᱪᱟᱨᱮᱫ ᱛᱟᱵᱚᱱ, ᱱᱚᱣᱟ ᱠᱚ ᱥᱟᱹᱨᱤ ᱫᱚ ᱥᱟᱹᱨᱤ ᱤᱭᱟᱹ ᱠᱚ ᱥᱟᱱᱛᱟᱲ ᱞᱟᱹᱜᱤᱫ ᱱᱩᱱᱟᱹᱜ ᱢᱮᱫ ᱵᱟᱝ ᱡᱟᱹᱯᱤᱫᱚᱜ ᱠᱟᱱᱟ᱾ ᱦᱮᱸ, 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 ᱦᱮᱸ᱾ ᱟᱫᱚ ᱱᱚᱣᱟ ᱛᱮ ᱪᱤᱠᱟᱹᱛᱮ ᱵᱷᱚᱨᱥᱟ? ᱟᱫᱚ ᱚᱱᱟᱜᱮ ᱫᱟᱫᱟ ᱵᱟᱹᱧ ᱢᱮᱛᱟᱢ ᱠᱟᱱᱟ, ᱧᱩᱛᱩᱢ ᱫᱚ ᱤᱧᱟᱹᱜ ᱦᱩᱭᱩᱜ ᱢᱟ, ᱩᱱᱤᱭᱟᱜ ᱫᱚ ᱟᱞᱚ ᱦᱩᱭᱩᱜ ᱢᱟ᱾ ᱟᱫᱚ ᱤᱧ ᱢᱟ ᱧᱩᱛᱩᱢ ᱢᱟ ᱵᱟᱹᱧ ᱠᱷᱚᱡᱚᱜ ᱠᱟᱱ, ᱤᱧ ᱢᱟ ᱧᱩᱛᱩᱢ ᱢᱟ ᱵᱟᱹᱧ ᱠᱷᱚᱡᱚᱜ ᱠᱟᱱ, ᱤᱧ ᱵᱟᱱᱟᱢ ᱟᱛᱮ ᱨᱮᱛᱟ ᱨᱮᱛᱟ ᱛᱮ᱾ ᱟᱢ ᱛᱚᱢ ᱞᱟᱹᱭ ᱠᱟᱫᱟ ᱡᱮ ᱤᱧ ᱫᱚ ᱧᱩᱛᱩᱢ ᱦᱚᱸ ᱵᱟᱹᱧ ᱠᱷᱚᱡᱚᱜ ᱠᱟᱱᱟ, ᱢᱟᱹᱱ ᱦᱚᱸ ᱵᱟᱹᱧ ᱠᱷᱚᱡᱚᱜ ᱠᱟᱱᱟ᱾ ᱦᱮᱸ, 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 ᱦᱮᱸ᱾ ᱠᱤᱱᱛᱩ ᱟᱵᱚ ᱵᱚ ᱵᱩᱡᱽ ᱢᱟ, ᱟᱵᱚ ᱚᱠᱟ ᱫᱷᱚᱨᱚᱢ ᱦᱚᱲ ᱠᱟᱱᱟ ᱵᱚᱱ, ᱚᱠᱟ ᱫᱷᱚᱨᱚᱢ ᱟᱵᱚ ᱠᱳᱰ ᱞᱮᱱ ᱛᱟᱵᱚᱱ ᱠᱷᱟᱱ ᱱᱟᱯᱟᱭᱚᱜᱼᱟ, ᱱᱚᱣᱟᱴᱟᱜ ᱫᱤᱥᱟᱹᱭ ᱛᱟᱵᱚᱱ ᱯᱮ᱾ ᱦᱮᱸ, ᱦᱮᱸ, ᱦᱮᱸ᱾ ᱦᱮᱸ? ᱛᱤᱱ ᱢᱟᱨᱟᱝ ᱠᱟᱛᱷᱟᱢ ᱨᱚᱲ ᱠᱟᱜᱼᱟ, ᱦᱮᱸ? ᱦᱮᱸ, ᱟᱫᱚ ᱱᱚᱣᱟ ᱫᱟᱫᱟ ᱵᱟᱠᱚ ᱠᱩᱥᱤᱭᱟᱜ ᱠᱟᱱᱟ ᱡᱟᱹᱱᱤᱡ ᱠᱷᱟᱱ᱾ ᱟᱫᱚ ᱦᱟᱱᱮ ᱧᱩᱛᱩᱢ ᱫᱚ ᱡᱮᱢᱚᱱ ᱟᱵᱚᱭᱤᱡ ᱥᱟᱞᱠᱷᱟᱱ ᱢᱩᱨᱢᱩ ᱮᱠᱷᱚᱱᱤᱧ ᱡᱚᱦᱟᱨᱟᱭ ᱜᱮᱭᱟ, ᱦᱮᱸ, ᱩᱱ ᱢᱟᱨᱟᱝ ᱤᱭᱟᱹ ᱠᱟᱱᱟᱭ᱾ ᱦᱮᱸ, ᱦᱮᱸ᱾ ᱛᱮᱦᱮᱧ ᱟᱭᱟᱜ ᱚᱱᱟ ᱡᱟᱦᱮᱨ ᱜᱟᱲ ᱨᱮ ᱤᱭᱟᱹᱜ ᱠᱟᱱᱟ᱾ ᱞᱟᱹᱭᱫᱟ, "ᱤᱧ ᱫᱚ ᱵᱟᱹᱧ ᱞᱟᱹᱭ ᱠᱟᱫᱟ, ᱟᱫᱚ ᱟᱠᱚ ᱛᱮᱜᱮ ᱠᱚ ᱯᱩᱡᱟᱹᱭᱤᱧ ᱠᱟᱱᱟ᱾" ᱟᱫᱚ ᱱᱚᱣᱟ ᱫᱚ ᱵᱟᱹᱲᱤᱡᱚᱜ ᱠᱟᱱᱟ ᱥᱮ, ᱚᱱᱟ ᱠᱚᱫᱚ ᱴᱷᱚᱠ ᱫᱚ ᱮᱢᱟ ᱫᱚᱨᱠᱟᱨ᱾ ᱵᱟᱝ ᱵᱟᱹᱵᱩ, ᱱᱚᱣᱟ ᱫᱚ ᱤᱧᱟᱹᱜ ᱫᱚ ᱱᱚᱰᱮ ᱫᱚ ᱟᱞᱚᱯᱮ ᱫᱚᱦᱚᱭ ᱛᱟᱵᱚᱱᱟ, ᱦᱮᱸ? ᱦᱮᱸ, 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 ᱦᱮᱸ᱾ ᱟᱨ ᱟᱢ ᱫᱚᱢ ᱜᱩᱨᱩ ᱠᱟᱱᱟ ᱥᱮ, ᱜᱩᱨᱩᱣᱟᱜ ᱵᱟᱠᱠᱚ, ᱜᱩᱨᱩ ᱵᱟᱠᱠᱚ ᱫᱚ ᱟᱢ ᱡᱟᱦᱟᱸᱢ ᱨᱚᱲᱟ, ᱚᱱᱟ ᱜᱮᱛᱚ ᱢᱟᱱᱮ ᱥᱚᱢᱟᱡᱽ ᱨᱮᱱ ᱦᱚᱲ ᱠᱚ ᱵᱟᱛᱟᱣᱟ᱾ ᱦᱮᱸ᱾ ᱛᱟᱯᱚᱨᱮ ᱟᱫᱚ ᱚᱱᱟ ᱢᱟᱱᱮ ᱪᱮᱫᱠᱟᱭ ᱨᱚᱲ ᱠᱟᱫᱟ, ᱟᱫᱚ ᱩᱱᱤ ᱨᱟᱹᱜᱤ ᱛᱮᱪᱚ ᱟᱹᱲᱤᱥ ᱛᱮᱪᱚ ᱪᱮᱫᱠᱟ ᱛᱮᱪᱚᱭ ᱨᱚᱲ ᱠᱟᱫᱟ ᱡᱮ ᱦᱚᱸᱜᱼᱚᱭ ᱡᱮ ᱟᱵᱚᱨᱮᱱ ᱢᱮᱞᱟ ᱴᱟᱺᱰᱤ ᱠᱚᱨᱮ ᱠᱚ ᱡᱟᱣᱨᱟᱜ ᱠᱟᱱᱟ, ᱥᱮᱛᱟ ᱥᱩᱠᱨᱤ ᱠᱚ ᱡᱟᱣᱨᱟᱜ ᱠᱟᱱᱟ, ᱟᱫᱚ ᱱᱚᱣᱟ ᱫᱚ ᱨᱟᱹᱜᱤ ᱟᱹᱲᱤᱥ ᱛᱮᱦᱚᱸ ᱦᱩᱭ ᱫᱟᱲᱮᱭᱟᱜᱼᱟ᱾ ᱩᱱᱤ ᱡᱟᱦᱟᱸᱭ ᱨᱚᱲ ᱠᱟᱱᱟ, ᱡᱮ ᱵᱷᱟᱵᱽᱛᱮ ᱟᱵᱚᱨᱮᱱ ᱥᱟᱱᱛᱟᱲ ᱠᱚᱠᱚ ᱱᱤᱛᱚᱜ ᱠᱚ ᱤᱭᱟᱹ ᱟᱠᱟᱱ ᱛᱟᱵᱚᱱᱟ᱾ ᱦᱮᱸ᱾ ᱟᱨ ᱧᱮᱞ ᱢᱮ, ᱜᱩᱨᱩ ᱠᱚᱫᱚ ᱠᱚ, ᱢᱟᱱᱮ ᱢᱤᱫᱴᱤᱡ ᱩᱱᱤᱭᱟᱜ ᱡᱚᱛᱚ ᱜᱮ ᱴᱷᱤᱠ ᱛᱟᱦᱮᱸ ᱞᱮᱱᱟ, ᱥᱟᱱᱛᱟᱲ ᱡᱟᱹᱛᱤ ᱞᱮᱠᱟ ᱠᱟᱛᱮ ᱡᱩᱫᱤ ᱫᱷᱚᱨᱚᱢᱮ ᱤᱭᱟᱹ ᱠᱮᱭᱟ ᱥᱮ, ᱯᱟᱥᱱᱟᱣ ᱠᱮᱭᱟ, ᱦᱮᱸ, ᱛᱟᱦᱚᱞᱮ ᱠᱷᱟᱡ ᱫᱚ ᱛᱮᱦᱮᱧ ᱫᱚ ᱵᱚᱸᱜᱟ ᱥᱚᱢᱟᱱ ᱜᱮ ᱢᱟᱱᱚᱛᱮ ᱧᱟᱢ ᱠᱮᱭᱟ᱾ ᱮᱠᱫᱚᱢ ᱵᱚᱸᱜᱟ ᱥᱚᱢᱟᱱ ᱢᱟᱱᱚᱛᱮ ᱧᱟᱢ ᱠᱮᱭᱟ᱾ ᱟᱫᱚ ᱱᱩᱠᱩ ᱫᱚ ᱵᱚᱸᱜᱟ ᱫᱟᱲᱮ ᱠᱚ ᱟᱫ ᱤᱫᱤᱭᱮᱫᱟ ᱡᱟᱹᱱᱤᱡ ᱠᱷᱟᱱ ᱟᱨᱠᱤ᱾ ᱦᱮᱸ, ᱠᱟᱨᱚᱱ ᱱᱩᱭ ᱱᱚᱰᱮ ᱢᱤᱫᱴᱟᱝ ᱨᱮᱜᱮ ᱩᱱᱤ ᱤᱭᱟᱹ ᱦᱚᱪᱚᱭᱮᱱᱟ, ᱢᱟᱱᱮ ᱱᱟᱹᱭᱦᱟᱹᱨ ᱠᱮᱫᱟᱭ ᱥᱮ ᱮᱴᱟᱜ ᱡᱟᱭᱜᱟ ᱨᱮ᱾ ᱦᱮᱸ, ᱦᱮᱸ, ᱦᱮᱸ᱾ ᱟᱫᱚ ᱚᱱᱟ ᱠᱷᱚᱵᱚᱨ ᱠᱚᱫᱚ ᱧᱮᱞᱚᱜ ᱠᱟᱱᱟ᱾ ᱦᱮᱸ᱾ ᱦᱮᱸ, ᱵᱟᱠᱷᱟᱡ ᱫᱚ ᱦᱚᱲ ᱫᱚᱭ ᱵᱷᱟᱹᱞᱤ ᱜᱮᱭᱟ᱾ ᱦᱮᱸ, ᱮᱠᱫᱚᱢ᱾ ᱟᱨ ᱱᱚᱜᱼᱚ ᱱᱚᱰᱮ ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱡᱚᱛᱚ ᱟᱹᱫᱤᱵᱟᱹᱥᱤ ᱠᱚ ᱢᱤᱫ ᱠᱚ ᱞᱟᱹᱜᱤᱫ ᱮ ᱪᱮᱥᱴᱟ ᱞᱮᱫᱟ, ᱦᱟᱱᱮ ᱤᱭᱟᱹ ᱞᱮᱠᱟ, ᱦᱮᱸ, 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 ᱦᱟᱱᱮ ᱤᱭᱟᱹ ᱯᱚᱱᱰᱤᱛ ᱵᱟᱝ, ᱚᱱᱟ ᱠᱟᱛᱷᱟ ᱫᱚ ᱫᱟᱢ ᱨᱚᱲ ᱦᱚᱴᱚ ᱟᱠᱟᱫ ᱫᱚ, ᱦᱚᱲ ᱡᱩᱢᱤᱫ ᱵᱷᱳᱴ ᱡᱳᱲᱳ᱾ ᱦᱮᱸ, ᱦᱮᱸ, ᱦᱮᱸ᱾ ᱚᱱᱟ ᱫᱚ ᱟᱡ ᱜᱮᱛᱚᱭ ᱞᱟᱹᱭ ᱠᱟᱫᱟ, ᱤᱧ ᱴᱷᱮᱱ ᱞᱤᱯᱷᱞᱮᱴ ᱛᱟᱦᱮᱸ ᱞᱮᱱᱟ, ᱵᱩᱡᱽ ᱫᱟᱢ? ᱦᱮᱸ, ᱦᱮᱸ, ᱦᱮᱸ᱾ ᱦᱮᱸ, ᱚᱱᱟ ᱫᱚ ᱞᱟᱹᱭ ᱠᱟᱫᱟ, ᱦᱚᱲ ᱡᱩᱢᱤᱫ ᱯᱞᱟᱥ ᱵᱷᱳᱴ ᱡᱩᱢᱤᱫ ᱦᱩᱸᱰᱟᱹ ᱫᱩᱲᱩ ᱥᱟᱨᱱᱟ ᱫᱷᱚᱨᱚᱢ᱾ ᱦᱮᱸ᱾ ᱦᱮᱸ, ᱟᱫᱚ ᱛᱟᱦᱞᱮ ᱡᱚᱛᱚ ᱵᱷᱟᱨᱚᱛ ᱵᱚᱨᱥᱚ ᱨᱮ 720 ᱜᱳᱥᱴᱤ ᱟᱹᱫᱤᱵᱟᱹᱥᱤ ᱢᱮᱱᱟᱜ ᱵᱚᱱᱟ᱾ ᱦᱮᱸ᱾ ᱩᱱᱠᱩᱭ ᱢᱮᱱᱫᱟ 720 ᱜᱳᱥᱴᱤ ᱟᱹᱫᱤᱵᱟᱹᱥᱤ ᱜᱮᱵᱚᱱ ᱡᱩᱢᱤᱫᱚᱜ ᱛᱮ ᱵᱷᱳᱴ ᱵᱚᱱ ᱡᱩᱢᱤᱫᱚᱜᱼᱟ ᱟᱨ ᱥᱟᱨᱱᱟ ᱫᱷᱚᱨᱚᱢ ᱵᱚᱱ ᱦᱟᱛᱟᱣᱟ᱾ ᱦᱮᱸ, ᱟᱫᱚ ᱢᱟᱹᱱ ᱢᱟᱹᱪᱤ ᱨᱮ ᱟᱡ ᱫᱩᱲᱩᱵᱼᱟ ᱟᱨᱠᱤ᱾ ᱟᱫᱚᱧ ᱢᱮᱱᱫᱟ ᱫᱩᱲᱩᱵ ᱢᱮ, ᱴᱷᱤᱠ ᱜᱮᱭᱟ, ᱠᱤᱱᱛᱩ ᱤᱭᱟᱹ, ᱟᱵᱚ ᱜᱚᱡ ᱵᱚᱱᱫᱚᱭ᱾ ᱟᱫᱚ ᱛᱷᱤᱭᱳᱨᱤ ᱛᱮ ᱛᱚ ᱵᱷᱟᱭᱳᱞᱮᱴ ᱮᱱ ᱛᱟᱭᱟ ᱥᱮ? ᱦᱮᱸ? ᱛᱟᱦᱚᱞᱮ? ᱱᱚᱰᱮ ᱡᱮᱢᱚᱱ ᱥᱟᱱᱛᱟᱲ ᱦᱚᱲ ᱡᱩᱢᱤᱫ ᱯᱞᱟᱥ ᱵᱷᱳᱴ ᱡᱩᱢᱤᱫ, ᱱᱚᱝᱠᱟ ᱡᱩᱫᱤ ᱞᱟᱹᱭ ᱠᱮᱭᱟ, ᱥᱟᱱᱛᱟᱲ ᱦᱚᱲ ᱡᱩᱢᱤᱫ ᱯᱞᱟᱥ ᱵᱷᱳᱴ ᱡᱩᱢᱤᱫ ᱦᱩᱸᱰᱟᱹ ᱫᱩᱲᱩ ᱥᱟᱹᱨᱤ ᱫᱷᱚᱨᱚᱢᱮ ᱞᱟᱹᱭ ᱠᱮᱭᱟ, ᱦᱮᱸ᱾ ᱛᱟᱦᱚᱞᱮ ᱠᱷᱟᱱ ᱫᱚ ᱥᱟᱱᱛᱟᱲ ᱡᱟᱹᱛᱤ ᱞᱮᱠᱟ ᱠᱟᱛᱮ ᱱᱚᱣᱟ ᱥᱟᱹᱨᱤ ᱫᱷᱚᱨᱚᱢ ᱵᱚᱱ ᱧᱟᱢ ᱠᱮᱭᱟ᱾ ᱧᱟᱢ ᱠᱚᱜᱼᱟ᱾ ᱟᱫᱚ ᱚᱱᱟ ᱫᱚ ᱟᱡ ᱦᱚᱸᱭ ᱵᱩᱡᱽ ᱮᱫᱟ, ᱠᱤᱱᱛᱩ ᱧᱮᱞ ᱢᱮ, ᱢᱤᱫᱴᱮᱱ ᱦᱚᱲ ᱵᱩᱡᱟᱭ ᱡᱮ ᱤᱧ ᱢᱤᱫᱴᱮᱱ ᱢᱟᱛᱟᱞ ᱦᱚᱲ ᱟᱡ ᱜᱮ ᱦᱟᱺᱰᱤ ᱯᱟᱹᱣᱨᱟᱹ ᱧᱩ ᱠᱟᱛᱮ ᱞᱟᱲᱟ ᱞᱟᱯᱟ ᱥᱴᱮᱡᱽ ᱨᱮ ᱫᱮᱡ ᱠᱟᱛᱮ ᱥᱮᱨᱮᱧ ᱮᱫᱟ᱾ ᱱᱚᱝᱠᱟᱭ ᱥᱮᱨᱮᱧ ᱮᱫᱟ ᱡᱮ, "ᱜᱟᱛᱮ ᱫᱚᱨᱮ ᱜᱟᱛᱮ ᱢᱮ, ᱜᱟᱛᱮ ᱢᱟᱭᱟ ᱪᱷᱟᱰᱟᱭ ᱢᱮ, ᱥᱤᱵᱤᱞ ᱥᱚᱲᱚᱢ ᱜᱟᱛᱮ ᱜᱮᱪᱚᱭ ᱰᱟᱢᱟᱰᱳᱞᱮᱫ ᱢᱮ᱾" ᱦᱮᱸ, ᱟᱫᱚ ᱩᱱᱤ ᱡᱟᱦᱟᱸᱭ ᱦᱚᱲ ᱛᱩᱞᱩᱡ ᱜᱟᱛᱮ ᱠᱟᱱᱟᱭ, ᱩᱱᱤ ᱫᱚ ᱢᱟᱛᱟᱞ ᱦᱚᱲ ᱛᱩᱞᱩᱡ ᱜᱟᱛᱮ ᱠᱟᱱᱟ᱾ ᱟᱨ ᱩᱱᱤ ᱢᱟᱛᱟᱞ ᱦᱚᱲ ᱛᱩᱞᱩᱡ ᱜᱟᱛᱮ ᱠᱟᱛᱮ ᱟᱡ ᱦᱚᱸᱭ ᱢᱟᱛᱟᱞ ᱟᱠᱟᱱᱟ, ᱟᱨ ᱥᱴᱮᱡᱽ ᱨᱮ ᱚᱱᱟ ᱩᱱᱟᱹᱜ ᱪᱮᱦᱨᱟ ᱵᱷᱟᱥᱚᱱ, ᱢᱟᱱᱮ ᱥᱮᱨᱮᱧ ᱮᱫᱟ, ᱤᱧ ᱫᱚ ᱚᱱᱟ ᱫᱚ ᱱᱤᱛ ᱦᱚᱸ ᱵᱚᱦᱚᱜ ᱨᱮᱜᱮ ᱞᱟᱜᱟᱣ ᱠᱟᱹᱫᱤᱧ ᱜᱮᱭᱟ᱾ ᱮᱠᱫᱚᱢ ᱞᱟᱜᱟᱜ ᱜᱮᱭᱟ ᱚᱱᱟ ᱠᱚ᱾ ᱟᱫᱚ ᱥᱮᱭ ᱨᱚᱠᱚᱢ ᱜᱮ ᱥᱟᱞᱠᱷᱟᱱ ᱵᱟᱹᱵᱩ ᱦᱚᱲ ᱛᱮᱫᱚ ᱵᱟᱭ ᱵᱟᱹᱲᱤᱡᱼᱟ᱾ ᱵᱟᱝ᱾ ᱦᱮᱸ, ᱠᱤᱱᱛᱩ ᱚᱱᱮ ᱡᱮ ᱚᱱᱮ ᱜᱟᱛᱮ, ᱚᱱᱮ ᱡᱮ ᱡᱤᱣᱤ ᱡᱩᱨᱤ ᱜᱟᱛᱮ ᱴᱷᱮᱱ ᱠᱷᱚᱱ ᱡᱟᱦᱟᱸ ᱮᱴᱟᱜ ᱟᱹᱫᱤᱵᱟᱹᱥᱤ ᱠᱚ ᱛᱩᱞᱩᱡ ᱜᱟᱛᱮ ᱠᱟᱛᱮ, ᱜᱟᱛᱮ ᱫᱚᱨᱮ ᱜᱟᱛᱮᱜ ᱢᱮ, ᱜᱟᱛᱮ ᱢᱟᱭᱟ ᱪᱷᱟᱰᱟ ᱢᱮ, ᱥᱤᱵᱤᱞ ᱥᱚᱲᱚᱢ ᱜᱟᱛᱮ ᱜᱚᱡᱮ ᱰᱟᱢᱟᱰᱳᱞᱮᱫ ᱢᱮ᱾ ᱟᱫᱚ ᱮᱴᱟᱜ ᱜᱟᱛᱟᱠ ᱨᱮᱱ ᱟᱹᱫᱤᱵᱟᱹᱥᱤ ᱛᱩᱞᱩᱡ ᱜᱟᱛᱮ ᱜᱟᱛᱮ ᱜᱮ ᱥᱟᱹᱨᱤ ᱫᱷᱚᱨᱚᱢ ᱫᱚᱭ ᱰᱟᱢᱟᱰᱳᱞ ᱦᱚᱪᱚ ᱟᱠᱟᱫᱼᱟ᱾ ᱮᱠᱫᱚᱢ᱾ ᱟᱫᱚ ᱱᱚᱜᱼᱚ ᱱᱟ ᱠᱚᱜᱮ, ᱚᱱᱟ ᱦᱚᱨ ᱰᱟᱦᱟᱨ ᱪᱤᱭᱟᱹ ᱥᱚᱢᱚᱭ ᱜᱮ, ᱚᱱᱟ ᱴᱷᱤᱠ ᱢᱚᱛᱚ ᱡᱩᱫᱤ ᱦᱚᱨ ᱰᱟᱦᱟᱨ, ᱡᱮᱢᱚᱱ ᱦᱟᱱᱮ ᱢᱟᱲᱟᱝ ᱥᱟᱱᱛᱟᱞᱤ ᱵᱷᱟᱥᱟ ᱢᱳᱨᱪᱟᱭ ᱵᱮᱱᱟᱣ ᱞᱮᱫᱟ, ᱡᱚᱛᱚ ᱥᱟᱱᱛᱟᱲ ᱵᱚᱱ ᱜᱚᱲᱚ ᱠᱟᱫᱮᱭᱟ, ᱟᱹᱫᱤᱵᱟᱹᱥᱤ ᱠᱚᱫᱚ ᱵᱟᱠᱚ ᱜᱚᱲᱚ ᱠᱟᱫᱮ ᱛᱟᱦᱮᱱᱟ᱾ ᱵᱟᱝ, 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 ᱵᱟᱠᱚ ᱜᱚᱲᱚ ᱯᱟᱹᱨᱥᱤ ᱥᱟᱜᱟᱲ᱾ ᱦᱮᱸ, ᱮᱵᱚᱝ ᱯᱟᱹᱨᱥᱤ ᱟᱵᱚᱣᱟᱜ ᱚᱞᱪᱤᱠᱤ, ᱟᱵᱚᱣᱟᱜ ᱚᱞᱪᱤᱠᱤ ᱦᱚᱸ ᱥᱮᱞᱮᱫ ᱟᱠᱟᱱ ᱛᱟᱵᱚᱱᱟ, ᱡᱟᱦᱟᱸ ᱞᱮᱠᱟᱛᱮ ᱤᱭᱟᱹ ᱠᱟᱛᱮ ᱨᱮᱦᱚᱸ, ᱚᱱᱟ ᱠᱚ ᱚᱱᱱᱚ ᱡᱟᱹᱛᱤ ᱠᱚ ᱯᱟᱲᱦᱟᱜ ᱠᱟᱱᱟ᱾ ᱦᱮᱸ, ᱦᱮᱸ, ᱦᱮᱸ᱾ ᱟᱵᱚ ᱜᱮᱵᱚᱱ ᱯᱟᱲᱦᱟᱜ ᱠᱟᱱᱟ, ᱟᱵᱚ ᱠᱚ᱾ ᱦᱚᱸᱜᱼᱚᱭ ᱟᱵᱚᱣᱟᱜ ᱥᱠᱩᱞ ᱥᱚᱨᱠᱟᱨ ᱠᱤ ᱜᱚᱲᱚ ᱮᱢᱚᱜ ᱠᱟᱱᱟ? ᱵᱟᱝ᱾ ᱟᱨ ᱮᱴᱟᱜ ᱟᱹᱫᱤᱵᱟᱹᱥᱤ ᱠᱚ ᱚᱞᱪᱤᱠᱤ ᱯᱟᱲᱦᱟᱣ ᱦᱚᱸ ᱵᱟᱠᱚ ᱯᱟᱲᱦᱟᱜ ᱠᱟᱱᱟ᱾ ᱥᱟᱱᱛᱟᱲ ᱛᱮ ᱵᱟᱠᱚ ᱨᱚᱲ ᱮᱫᱟ᱾ ᱱᱚᱰᱮ ᱤᱧ ᱨᱮᱱ ᱥᱚᱵᱚᱨ ᱵᱚᱭᱦᱟ ᱠᱚᱜᱮ ᱛᱤᱱᱟᱹᱜ ᱨᱚᱠᱚᱢ ᱵᱟᱝᱞᱟ ᱛᱮᱦᱚᱧ ᱥᱮᱬᱟ ᱟᱠᱚ ᱞᱟᱹᱜᱤᱫ, ᱥᱟᱱᱛᱟᱲ ᱛᱮ ᱵᱟᱠᱚ ᱥᱩᱨᱩᱜᱼᱟ᱾ ᱦᱮᱸ᱾ ᱟᱫᱚ ᱚᱱᱟᱛᱮ ᱥᱟᱞᱠᱷᱟᱱ ᱵᱟᱹᱵᱩ ᱦᱚᱸ ᱢᱤᱫᱴᱮᱱ ᱨᱩᱯᱟᱹ ᱯᱟᱴᱟ ᱫᱚᱧ ᱮᱢᱟᱭᱟ᱾ ᱦᱮᱸ᱾ ᱥᱟᱱᱛᱟᱲᱤ ᱯᱟᱹᱨᱥᱤ ᱡᱤᱛᱠᱟᱹᱨᱤ ᱞᱮᱠᱟᱛᱮ ᱥᱩᱵᱳᱫᱷ ᱵᱟᱹᱵᱩ ᱡᱮᱢᱚᱱᱤᱧ ᱮᱢ ᱟᱠᱟᱫᱮᱭᱟ ᱢᱤᱫᱴᱟᱝ᱾ ᱦᱮᱸ, ᱦᱮᱸ, ᱦᱮᱸ᱾ ᱟᱫᱚ ᱱᱩᱠᱩ ᱫᱚ ᱟᱵᱚᱨᱮᱱ ᱫᱚ ᱢᱟᱱᱮ ᱟᱹᱜᱩᱣᱟᱱ ᱠᱟᱱᱟ ᱠᱚ, ᱱᱩᱠᱩ ᱫᱚ ᱢᱚᱱᱮ ᱫᱚᱦᱚ ᱦᱩᱭᱩᱜᱼᱟ, ᱡᱟᱦᱟᱸ ᱠᱚ ᱟᱵᱚ ᱵᱚᱱ ᱧᱟᱢ ᱟᱠᱟᱫᱟ, ᱢᱟᱱᱮ ᱥᱟᱞᱠᱷᱟᱱ ᱢᱩᱨᱢᱩ ᱦᱚᱸ ᱵᱟᱵᱚᱱ ᱤᱭᱟᱹᱭᱮᱭᱟ, ᱦᱮᱸ, ᱟᱵᱚ ᱥᱩᱵᱳᱫᱷ ᱦᱟᱸᱥᱫᱟ ᱱᱩᱠᱩ ᱦᱚᱸ ᱵᱟᱵᱚᱱ ᱤᱧ ᱫᱚ ᱚᱠᱚᱭ ᱦᱚᱸ ᱵᱟᱹᱧ ᱚᱥᱚᱱᱢᱟᱱ ᱟᱠᱟᱫ ᱠᱚᱣᱟ, ᱚᱠᱚᱭ ᱦᱚᱸ ᱵᱟᱹᱧ ᱚᱥᱚᱱᱢᱟᱱ ᱟᱠᱟᱫ ᱠᱚᱣᱟ᱾ ᱢᱮᱱᱠᱷᱟᱱ ᱟᱠᱚ ᱜᱮ ᱵᱚᱨᱚᱝ ᱚᱠᱟ ᱞᱮᱠᱟ ᱠᱚ ᱵᱩᱡᱷᱟᱹᱣᱟ, ᱚᱱᱟ ᱫᱚ ᱟᱠᱚ ᱠᱚ ᱵᱩᱡᱟ᱾ ᱦᱮᱸ, ᱟᱫᱚ ᱟᱠᱚ ᱠᱚ ᱵᱩᱡᱟ᱾ ᱦᱮᱸ, ᱥᱩᱵᱳᱫᱷ ᱵᱟᱹᱵᱩ ᱫᱚ 10,000 ᱴᱟᱠᱟ, 11,000 ᱴᱟᱠᱟ ᱨᱮᱱᱟᱜ ᱤᱧ ᱮᱢ ᱠᱟᱫᱮᱭᱟ, ᱥᱟᱞᱠᱷᱟᱱ ᱵᱟᱹᱵᱩ ᱫᱚ 22,000 ᱴᱟᱠᱟ ᱨᱮᱱᱟᱜ ᱤᱧ ᱮᱢᱟᱭᱟ ᱨᱩᱯᱟᱹ ᱯᱟᱴᱟ᱾ ᱦᱮᱸ, ᱩᱱᱤ ᱜᱮ ᱯᱟᱹᱨᱥᱤ ᱟᱸᱫᱳᱲ ᱨᱮᱱᱟᱜ ᱦᱚᱨ ᱫᱚᱭ ᱩᱫᱩᱜ ᱟᱹᱫᱤᱧ ᱛᱟᱦᱮᱱᱟ ᱤᱧ ᱫᱚ᱾ ᱦᱮᱸ, ᱦᱮᱸ, ᱦᱮᱸ᱾ ᱟᱫᱚ ᱩᱱᱤ ᱫᱚᱭ ᱥᱟᱨᱱᱟ, ᱦᱮᱸ, ᱟᱫᱚ ᱚᱱᱟ ᱛᱚ ᱧᱮᱞ ᱠᱟᱫᱟ, ᱠᱟᱜᱚᱡᱽ ᱠᱚ ᱟᱹᱵᱤᱱᱟᱜ ᱜᱟᱞᱢᱟᱨᱟᱣ ᱛᱟᱞᱟᱛᱤᱧ ᱟᱸᱡᱚᱢ ᱟᱠᱟᱫᱟ, ᱦᱮᱸ, ᱧᱮᱞ ᱟᱠᱟᱫᱟ, ᱦᱮᱸ᱾ ᱦᱮᱸ᱾ ᱟᱫᱚ ᱤᱧ ᱫᱚ ᱱᱚᱣᱟ ᱫᱷᱚᱨᱚᱢ ᱵᱤᱨᱳᱫᱷᱤ ᱨᱮᱫᱚ ᱵᱟᱹᱱᱩᱜ ᱠᱟᱫᱤᱧᱟ ᱡᱮ ᱩᱱᱤ ᱡᱮ ᱥᱟᱨᱱᱟ ᱫᱷᱚᱨᱚᱢᱮᱫ ᱠᱷᱟᱹᱛᱤᱨ ᱛᱮ ᱚᱱᱟ ᱯᱟᱹᱨᱥᱤ ᱡᱤᱛᱠᱟᱹᱨ ᱨᱮᱭᱟᱜ 22,000 ᱴᱟᱠᱟ ᱨᱮᱱᱟᱜ ᱨᱩᱯᱟᱹ ᱯᱟᱴᱟ ᱵᱟᱹᱧ ᱮᱢᱟᱭᱟ, ᱚᱱᱠᱟ ᱫᱚ ᱵᱟᱝ᱾ ᱩᱱᱤ ᱦᱤᱱᱫᱩᱭ ᱫᱷᱚᱨᱚᱢ ᱦᱚᱪᱚ, ᱠᱷᱨᱤᱥᱴᱟᱱᱮ ᱫᱷᱚᱨᱚᱢ ᱦᱚᱪᱚ, ᱥᱟᱨᱱᱟᱭ ᱫᱷᱚᱨᱚᱢ ᱦᱚᱪᱚ, ᱵᱤᱫᱤᱱᱮ ᱫᱷᱚᱨᱚᱢ ᱦᱚᱪᱚ, ᱟᱹᱫᱤᱵᱟᱹᱥᱤ ᱫᱷᱚᱨᱚᱢ, ᱚᱱᱟ ᱫᱚ ᱟᱡ ᱛᱮ ᱟᱭᱟᱜ ᱥᱟᱹᱨᱤ ᱫᱷᱚᱨᱚᱢ ᱠᱟᱱᱟ᱾ ᱢᱮᱱᱠᱷᱟᱱ ᱥᱟᱱᱛᱟᱲ ᱡᱟᱹᱛᱤ ᱞᱮᱠᱟ ᱠᱟᱛᱮ ᱛᱚ ᱤᱧᱤᱧ ᱯᱟᱥᱱᱟᱣᱮᱫ ᱛᱟᱵᱚᱱᱟ ᱟᱵᱚᱣᱟᱜ ᱫᱚ ᱥᱟᱹᱨᱤ ᱫᱷᱚᱨᱚᱢ ᱠᱟᱱᱟ᱾ ᱦᱮᱸ᱾ ᱦᱮᱸ? ᱟᱫᱚ ᱢᱚᱱᱮ ᱠᱟᱜ ᱢᱮ ᱩᱱᱤ ᱫᱚ ᱥᱟᱨᱱᱟ ᱫᱷᱚᱨᱚᱢ ᱠᱟᱱ ᱦᱚᱛᱮ ᱛᱮ ᱡᱚᱢ ᱵᱟᱢ ᱮᱢᱟᱭᱟ, ᱚᱱᱟ ᱫᱚ ᱠᱟᱛᱷᱟ ᱠᱟᱱᱟ ᱠᱤᱪᱷᱩ? ᱦᱮᱸ? ᱵᱟᱝ, ᱵᱟᱝ, ᱵᱟᱝ᱾ ᱟᱫᱚ ᱥᱩᱵᱳᱫᱷ ᱵᱟᱹᱵᱩ ᱟᱵᱚ ᱵᱟᱝᱞᱟ ᱠᱷᱚᱱ ᱱᱩᱭ 11,000 ᱴᱟᱠᱟ ᱨᱮᱱᱟᱜ ᱨᱩᱯᱟᱹ ᱯᱟᱴᱟᱧ ᱮᱢ ᱠᱟᱫᱮ ᱠᱷᱟᱱ 22,000 ᱴᱟᱠᱟ ᱨᱮᱱᱟᱜ ᱨᱩᱯᱟᱹ ᱯᱟᱴᱟᱧ ᱮᱢᱟᱭᱟ, ᱱᱩᱭ ᱯᱟᱹᱨᱥᱤ ᱡᱤᱛᱠᱟᱹᱨᱤᱭᱟᱹ, ᱥᱟᱱᱛᱟᱲᱤ ᱯᱟᱹᱨᱥᱤ ᱡᱤᱛᱠᱟᱹᱨᱤᱭᱟᱹ᱾ ᱦᱮᱸ, ᱦᱮᱸ᱾ ᱩᱱ ᱫᱚ ᱥᱩᱵᱳᱫᱷ ᱵᱟᱹᱵᱩ ᱫᱚ ᱤᱧ ᱫᱚ ᱵᱟᱹᱧ ᱵᱟᱲᱟᱭ ᱠᱟᱱ ᱛᱟᱦᱮᱱᱟ ᱮᱥᱮᱠᱟ ᱠᱷᱚᱱ ᱡᱮ ᱱᱩᱭ ᱦᱚᱸ, ᱟᱫᱚ ᱩᱱᱤ ᱜᱮᱛᱚ ᱩᱱᱤ ᱫᱚ ᱯᱷᱤᱞᱰ ᱨᱮ ᱫᱟᱬᱟ ᱠᱟᱫᱟ, ᱡᱮᱢᱚᱱ ᱱᱤᱛᱚᱜ ᱤᱧ ᱯᱷᱤᱞᱰ ᱨᱮᱧ ᱫᱟᱬᱟᱱ ᱠᱟᱱ ᱛᱟᱵᱚᱱᱟ᱾ ᱦᱮᱸ, ᱦᱮᱸ᱾ ᱤᱧ ᱯᱷᱤᱞᱰ ᱨᱮᱧ ᱫᱟᱬᱟᱱ ᱠᱟᱱᱟ, ᱵᱟᱱᱟᱢ ᱟᱛᱮ ᱛᱮᱦᱮᱧ ᱵᱤᱥᱥᱚ ᱨᱮᱢ ᱧᱮᱞ ᱠᱟᱜ ᱠᱚᱣᱟ ᱥᱟᱹᱨᱤ ᱫᱷᱚᱨᱚᱢ ᱠᱚ ᱯᱟᱥᱱᱟᱣᱟ ᱵᱟᱱᱟᱢ ᱟᱛᱮ? ᱵᱟᱝ, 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 ᱵᱟᱝ᱾ ᱛᱟᱦᱞᱮ ᱤᱧ ᱫᱚ ᱯᱷᱤᱞᱰᱟᱨ ᱠᱟᱹᱱᱟᱹᱧ᱾ ᱥᱟᱞᱠᱷᱟᱱ ᱵᱟᱹᱵᱩ ᱩᱱᱤ ᱯᱷᱤᱞᱰᱟᱨ ᱟᱛᱮ ᱩᱱ ᱫᱚ ᱮᱢᱯᱤ ᱛᱟᱦᱮᱸ ᱞᱮᱱᱟ ᱥᱮ? ᱦᱮᱸ, ᱦᱮᱸ, ᱦᱮᱸ᱾ ᱟᱫᱚ ᱚᱱᱟᱛᱮ ᱱᱚᱜᱼᱚᱭ ᱡᱮ ᱤᱧ ᱨᱚᱲ ᱠᱟᱜ ᱠᱟᱱᱟ, ᱱᱚᱣᱟ ᱫᱚ ᱮᱲᱮ ᱠᱟᱛᱷᱟ ᱫᱚ ᱵᱟᱝ᱾ ᱤᱧᱟᱹᱜ ᱚᱠᱟ ᱦᱤᱞᱳᱜ ᱡᱚᱴᱟᱜ ᱛᱤᱧᱟᱹ ᱥᱮ, ᱟᱡ ᱥᱟᱨᱱᱟ ᱫᱷᱚᱨᱚᱢ ᱨᱮᱦᱚᱸ ᱤᱧᱟᱹᱜ ᱠᱳᱱᱳ ᱟᱯᱚᱛᱛᱤ ᱵᱟᱹᱱᱩᱜᱼᱟ᱾ ᱠᱟᱨᱚᱱ ᱚᱱᱟ ᱫᱚ ᱦᱩᱭᱩᱜ ᱠᱟᱱᱟ ᱢᱩᱱᱰᱟᱹ ᱡᱟᱹᱛᱤᱭᱟᱜ ᱫᱷᱚᱨᱢᱚ ᱡᱩᱫᱤ ᱩᱱᱤ ᱜᱨᱚᱦᱚᱱ ᱫᱟᱲᱮᱭᱟᱜᱼᱟ, ᱠᱟᱨᱚᱱ ᱧᱮᱞ ᱢᱮ, 325 ᱫᱷᱟᱨᱟ ᱨᱮᱱᱟᱜ ᱠᱚ ᱵᱤᱵᱷᱟᱜᱽ ᱞᱮᱠᱟᱛᱮ ᱡᱟᱦᱟᱸᱭ ᱡᱟᱹᱛᱤ ᱜᱮ ᱡᱟᱦᱟᱸ ᱫᱷᱚᱨᱚᱢ ᱜᱮ ᱜᱨᱚᱦᱚᱱ ᱠᱟᱛᱮ ᱯᱟᱞᱟ ᱯᱨᱚᱪᱟᱨ ᱫᱟᱲᱮᱭᱟᱜᱼᱟ, ᱵᱟᱢ ᱵᱟᱫᱷᱟ ᱫᱟᱲᱮᱭᱟᱭᱟ᱾ ᱮᱠᱫᱚᱢ᱾ ᱟᱫᱚ ᱚᱱᱠᱟ ᱜᱮ ᱡᱩᱫᱤ ᱡᱮᱢᱚᱱ ᱥᱟᱨᱱᱟ ᱫᱷᱚᱨᱚᱢ ᱨᱮᱱ ᱜᱩᱨᱩ ᱵᱟᱵᱟᱭ ᱦᱩᱭᱩᱜ ᱠᱟᱱᱟ ᱵᱚᱱᱫᱷᱚᱱ ᱛᱤᱜᱽᱜᱟ, ᱦᱮᱸ ᱥᱮ? ᱛᱟᱦᱞᱮ ᱩᱱᱤ ᱦᱚᱭᱛᱳ ᱩᱱᱤ ᱜᱩᱨᱩ ᱵᱟᱵᱟ ᱤᱭᱟᱹ ᱠᱟᱛᱮ ᱩᱱᱤ ᱚᱱᱟ ᱫᱷᱚᱨᱢᱚᱭ ᱯᱟᱥᱱᱟᱣ ᱮᱫᱟ, ᱢᱟᱱᱟᱣ ᱮᱫᱟ, ᱦᱩᱭ ᱫᱟᱲᱮᱭᱟᱜᱼᱟ᱾ ᱢᱮᱱᱠᱷᱟᱱ ᱥᱟᱱᱛᱟᱲᱟᱜ ᱯᱟᱹᱨᱥᱤ ᱞᱟᱲᱟᱣᱱᱟ ᱨᱮᱱᱟᱜ ᱫᱚᱭ ᱛᱟᱦᱮᱸ ᱞᱮᱱᱟ᱾ ᱦᱮᱸ? ᱟᱫᱚ ᱱᱚᱣᱟ ᱞᱟᱹᱜᱤᱫ ᱛᱮᱫᱚ ᱤᱧ ᱫᱚ ᱡᱟᱦᱟᱸᱭ ᱠᱚᱠᱚ ᱟᱵᱚᱨᱮᱱ ᱥᱟᱱᱛᱟᱲ ᱵᱚᱭᱦᱟ ᱠᱚ ᱥᱟᱨᱱᱟ ᱟᱠᱟᱱᱟ, ᱱᱩᱠᱩ ᱦᱚᱸ ᱤᱧᱟᱹᱜ ᱫᱚ ᱥᱟᱹᱨᱤ ᱫᱷᱚᱨᱚᱢ ᱯᱟᱦᱴᱟ ᱥᱮᱱ ᱠᱷᱚᱱ ᱫᱚ ᱥᱟᱹᱨᱤ ᱫᱷᱚᱨᱚᱢ ᱥᱟᱱᱛᱟᱲ ᱡᱟᱹᱛᱤ ᱥᱟᱹᱨᱤ ᱫᱷᱚᱨᱚᱢ ᱵᱤᱨᱳᱫᱷᱤ ᱚᱫᱷᱤᱠᱟᱨ ᱵᱟᱭ ᱮᱢ ᱠᱟᱫᱤᱧᱟ᱾ ᱡᱟᱦᱟᱸᱭ ᱥᱟᱱᱛᱟᱲ ᱵᱚᱭᱦᱟ ᱠᱚ ᱟᱵᱚ ᱠᱷᱨᱤᱥᱴᱟᱱ ᱫᱷᱚᱨᱚᱢ ᱨᱮᱠᱚ ᱪᱟᱞᱟᱣ ᱠᱟᱱᱟ, ᱩᱱᱠᱩ ᱦᱚᱸ ᱥᱟᱹᱨᱤ ᱫᱷᱚᱨᱚᱢ ᱚᱫᱷᱤᱠᱟᱨ ᱵᱟᱭ ᱮᱢ ᱠᱟᱫᱤᱧᱟ ᱡᱮ ᱩᱱᱠᱩ ᱟᱢ ᱵᱤᱨᱳᱫᱷᱤ ᱛᱟᱠᱚᱢ᱾ ᱦᱮᱸ᱾ ᱡᱟᱦᱟᱸᱭ ᱥᱟᱱᱛᱟᱲ ᱵᱚᱭᱦᱟ ᱠᱚ ᱤᱥᱞᱟᱢ ᱫᱷᱚᱨᱢᱚ ᱠᱚ ᱪᱟᱞᱟᱣ ᱠᱟᱱᱟ, ᱚᱱᱟ ᱥᱟᱹᱨᱤ ᱫᱷᱚᱨᱚᱢ ᱵᱟᱭ ᱢᱮᱱ ᱠᱟᱫᱤᱧᱟ ᱡᱮ ᱱᱩᱠᱩ ᱵᱤᱨᱳᱫᱷᱤ ᱛᱟᱠᱚᱢ᱾ ᱠᱟᱨᱚᱱ ᱟᱵᱚᱣᱟᱜ ᱩᱱ ᱥᱚᱢᱚᱭ ᱥᱟᱹᱨᱤ ᱫᱷᱚᱨᱚᱢ ᱨᱮᱱᱟᱜ, ᱵᱤᱥᱥᱚ ᱥᱟᱹᱨᱤ ᱫᱷᱚᱨᱚᱢ ᱨᱮᱱᱟᱜ ᱩᱢᱩᱞ ᱵᱟᱠᱚ ᱵᱮᱱᱟᱣ ᱫᱟᱲᱮ ᱟᱠᱟᱫ ᱛᱟᱦᱮᱱᱟ᱾ ᱚᱱᱟ ᱠᱟᱨᱚᱱ ᱛᱮ ᱤᱧᱤᱧ ᱞᱟᱹᱞᱟᱹᱭ ᱠᱟᱱᱟ ᱡᱮ ᱥᱟᱹᱨᱤ ᱫᱷᱚᱨᱚᱢ ᱱᱚᱣᱟ ᱥᱤᱠᱷᱱᱟᱹᱛ ᱵᱟᱭ ᱮᱢ ᱠᱟᱫᱤᱧᱟ ᱡᱮ ᱩᱱᱠᱩ ᱵᱟᱝ ᱵᱩᱡᱽ ᱠᱟᱛᱮ, ᱵᱟᱝ ᱵᱟᱲᱟᱭ ᱠᱟᱛᱮ, ᱡᱟᱦᱟᱸ ᱚᱠᱛᱚ ᱨᱮ ᱟᱵᱚᱣᱟᱜ ᱵᱤᱥᱥᱚ ᱨᱮᱱᱟᱜ ᱥᱟᱹᱨᱤ ᱫᱷᱚᱨᱚᱢ ᱨᱮᱱᱟᱜ ᱢᱟᱨᱟᱝ ᱵᱟᱲᱮ ᱫᱟᱨᱮ, ᱪᱟᱯᱟᱠᱤᱭᱟᱹ ᱵᱟᱲᱮ ᱫᱟᱨᱮ ᱞᱮᱠᱟ ᱥᱟᱹᱨᱤ ᱫᱷᱚᱨᱚᱢ ᱩᱢᱩᱞ ᱵᱟᱝ ᱛᱟᱦᱮᱸ ᱞᱮᱱ ᱠᱷᱟᱹᱛᱤᱨ ᱛᱮᱜᱮ ᱛᱚ ᱟᱵᱚᱨᱮᱱ ᱥᱟᱱᱛᱟᱲ ᱫᱚ ᱡᱟᱦᱟᱸ ᱦᱟᱱᱛᱮ ᱱᱟᱛᱮ ᱠᱚ ᱪᱟᱞᱟᱣ ᱠᱟᱱᱟ᱾ ᱦᱮᱸ? ᱦᱮᱸ, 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 ᱛᱟᱦᱞᱮ ᱩᱱᱤ ᱪᱮᱫᱟᱜ ᱮᱢ ᱵᱤᱨᱳᱫᱷᱤ ᱛᱟᱭᱟ? ᱦᱮᱸ᱾ ᱦᱮᱸ? ᱩᱱᱤ ᱡᱮ ᱦᱤᱞᱳᱜ ᱟᱡ ᱛᱮᱭ ᱵᱩᱡᱷᱟᱹᱣᱟ, ᱮᱱ ᱦᱤᱞᱳᱜ ᱫᱚ ᱟᱢ ᱫᱚ ᱞᱟᱹᱞᱟᱹᱭ ᱫᱚ ᱵᱟᱝ ᱦᱩᱭᱩᱜᱼᱟ᱾ ᱡᱩᱫᱤ ᱥᱟᱹᱨᱤ ᱫᱷᱚᱨᱚᱢ ᱨᱮᱱᱟᱜ, ᱵᱤᱥᱥᱚ ᱥᱟᱹᱨᱤ ᱫᱷᱚᱨᱚᱢ ᱨᱮᱱᱟᱜ ᱩᱢᱩᱞ ᱡᱩᱫᱤ ᱱᱩᱱᱟᱹᱜ ᱦᱮᱢᱟᱞ ᱡᱤᱭᱟᱹᱲ ᱜᱮᱭᱟ, ᱦᱮᱢᱟᱞ ᱜᱮᱭᱟ, ᱢᱟᱱᱮ ᱱᱚᱣᱟ ᱨᱮᱜᱮ ᱡᱩᱫᱤ ᱡᱚᱛᱚ ᱠᱤᱪᱷᱩ ᱢᱮᱱᱟᱜᱼᱟ, ᱧᱮᱞᱟᱢ ᱡᱟᱦᱟᱸᱭ ᱦᱚᱲ ᱵᱟᱝ ᱵᱟᱲᱟᱭ ᱠᱟᱛᱮ ᱮᱴᱟᱜ ᱫᱷᱚᱨᱚᱢ ᱨᱮᱠᱚ ᱪᱟᱞᱟᱣ ᱠᱟᱱᱟ, ᱩᱱᱠᱩ ᱟᱵᱟᱨ ᱱᱚᱸᱰᱮ ᱠᱚ ᱦᱤᱡᱩᱜᱼᱟ᱾ ᱛᱟᱦᱞᱮ ᱥᱟᱹᱨᱤ ᱫᱷᱚᱨᱚᱢ ᱨᱮᱱᱟᱜ, ᱵᱤᱥᱥᱚ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱫᱟᱨᱮ ᱞᱮᱠᱟ ᱥᱟᱹᱨᱤ ᱫᱷᱚᱨᱚᱢ ᱩᱢᱩᱞ ᱛᱚ ᱵᱮᱱᱟᱣ ᱦᱩᱭᱩᱜᱼᱟ᱾ ᱦᱮᱸ᱾ ᱟᱫᱚ ᱱᱤᱛᱚᱜ ᱡᱩᱫᱤᱢ ᱵᱮᱱᱟᱣᱟ ᱟᱨ ᱱᱤᱛᱚᱜ ᱜᱮ ᱡᱩᱫᱤ ᱡᱚᱛᱚ ᱦᱚᱲᱮᱢ ᱟᱹᱜᱩ ᱠᱚ ᱞᱟᱹᱜᱤᱫ, ᱵᱟᱝ ᱥᱚᱢᱵᱷᱚᱵ, ᱥᱚᱢᱵᱷᱚᱵ ᱵᱟᱹᱱᱩᱜᱼᱟ᱾ ᱮᱠᱫᱚᱢ ᱥᱚᱢᱵᱷᱚᱵ ᱵᱟᱹᱱᱩᱜᱼᱟ᱾ ᱦᱮᱸ᱾ ᱟᱫᱚ ᱚᱱᱟ ᱞᱮᱠᱟ ᱠᱟᱛᱮ ᱱᱚᱜᱼᱚᱭ ᱛᱚ ᱤᱧ ᱛᱚ ᱛᱮᱦᱮᱧ ᱮᱠᱪᱩᱭᱮᱞᱤ 42 ᱵᱚছᱚᱨᱤᱧ ᱨᱟᱱᱤᱝ ᱮᱫᱟ ᱱᱚᱣᱟ ᱥᱟᱹᱨᱤ ᱫᱷᱚᱨᱚᱢ ᱯᱟᱨᱪᱟᱣ ᱨᱮ᱾ ᱦᱮᱸ, ᱡᱟᱦᱟᱸ ᱚᱠᱛᱚ ᱤᱧ ᱵᱟᱠᱚ ᱜᱚᱲᱚᱣᱟᱹᱧ ᱠᱟᱱ ᱛᱟᱦᱮᱱᱟ, ᱡᱟᱦᱟᱸ ᱛᱮ ᱱᱚᱣᱟ ᱤᱭᱩᱴᱩᱵᱽ ᱟᱲᱟᱜ ᱞᱟᱹᱜᱤᱫ ᱛᱮ ᱤᱧᱟᱹᱜ ᱯᱚᱭᱥᱟ ᱵᱟᱝ ᱡᱩᱴᱟᱹᱜ ᱠᱟᱱ ᱛᱟᱦᱮᱱᱟ᱾ ᱦᱮᱸ, ᱦᱮᱸ᱾ ᱯᱨᱚᱪᱩᱨ ᱴᱟᱠᱟᱧ ᱚᱱᱠᱟᱧ ᱟᱹᱜᱩᱭᱟ, ᱛᱮᱦᱮᱧ ᱡᱩᱫᱤ ᱴᱟᱠᱟ ᱠᱚᱧ ᱥᱴᱚᱠ ᱠᱟᱜ ᱠᱷᱟᱡ ᱫᱚ ᱵᱤᱞᱰᱤᱝ ᱪᱮᱛᱟᱱ ᱵᱤᱞᱰᱤᱝ ᱠᱤᱭᱟᱹᱧ᱾ ᱮᱠᱫᱚᱢ, ᱮᱠᱫᱚᱢ᱾ ᱟᱫᱚ ᱤᱧᱟᱹᱜ ᱫᱚ ᱵᱤᱞᱰᱤᱝ ᱫᱚ ᱠᱟᱱᱟ ᱵᱤᱥᱥᱚ ᱥᱟᱹᱨᱤ ᱫᱷᱚᱨᱚᱢ ᱵᱤᱞᱰᱤᱝ᱾ ᱦᱮᱸ᱾ ᱟᱨ ᱚᱱᱟ ᱞᱤᱴᱟᱹ ᱦᱚᱯᱚᱱ ᱵᱩᱨᱩ ᱱᱚᱜᱼᱚᱭ ᱦᱟᱸᱜ, ᱱᱚᱜᱼᱚᱭ 25-26 ᱰᱤᱥᱮᱢᱵᱚᱨ ᱱᱮ ᱫᱚ 22 ᱥᱮᱨᱢᱟ ᱯᱩᱨᱟᱹ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱚ ᱵᱚᱸᱜᱟ ᱩᱭᱦᱟᱹᱨ ᱢᱮᱞᱟ ᱞᱤᱴᱟᱹ ᱦᱚᱯᱚᱱ ᱵᱩᱨᱩ ᱯᱟᱛᱟ᱾ ᱱᱮ ᱫᱚ 22 ᱥᱮᱨᱢᱟ ᱯᱩᱨᱟᱹ᱾ ᱦᱮᱸ, ᱱᱚᱣᱟ 25ᱥᱮ ᱰᱤᱥᱮᱢᱵᱚᱨ? ᱦᱮᱸ, ᱮᱱ ᱦᱤᱞᱳᱜ ᱫᱚ ᱤᱧ ᱨᱮᱱ ᱢᱟᱨᱟᱝ ᱵᱟᱹᱵᱩᱣᱟᱜ ᱡᱚᱱᱢᱚ᱾ ᱦᱮᱸ᱾ ᱟᱪᱪᱷᱟ, ᱟᱪᱪᱷᱟ᱾ ᱟᱫᱚ ᱚᱱᱟ ᱫᱚ, ᱚᱱᱟ ᱫᱤᱱ ᱫᱚ ᱱᱚᱣᱟ ᱠᱟᱨᱚᱱ ᱛᱤᱧ ᱤᱭᱟᱹ ᱠᱮᱫᱟ, ᱩᱱ ᱥᱚᱢᱚᱭ ᱫᱚ ᱢᱟᱣᱵᱟᱫᱤᱭᱟᱜ ᱫᱚᱢᱮ ᱟᱠᱨᱚᱢᱚᱱ ᱛᱟᱦᱮᱸ ᱞᱮᱱᱟ᱾ ᱦᱮᱸ, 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 ᱟᱫᱚ ᱥᱤᱞᱫᱟᱹ ᱠᱚᱞᱮᱡᱽ ᱨᱤᱧ ᱢᱮᱞᱟᱭᱮᱫ ᱛᱟᱦᱮᱱᱟ, ᱚᱱᱟ ᱮᱢᱱᱤ ᱡᱟᱱᱩᱣᱟᱨᱤ ᱨᱮ, ᱯᱷᱮᱵᱽᱨᱩᱣᱟᱨᱤ ᱨᱮ, ᱦᱮᱸ, ᱱᱚᱝᱠᱟ ᱤᱭᱟᱹ ᱠᱚᱨᱮ᱾ ᱟᱫᱚ ᱡᱚᱠᱷᱚᱱ ᱜᱮ ᱚᱱᱟ ᱫᱚᱢᱮ ᱩᱱ ᱥᱚᱢᱚᱭ ᱦᱩᱲᱩᱥ ᱛᱩᱲᱩᱥ ᱮᱱᱟ, ᱟᱫᱚ ᱩᱱ ᱥᱚᱢᱚᱭ ᱛᱚ ᱟᱫᱚ ᱵᱟᱢ ᱫᱟᱬᱟ ᱫᱟᱲᱮᱭᱟᱜᱼᱟ᱾ ᱵᱟᱝ, ᱟᱫᱚ ᱩᱱ ᱥᱚᱢᱚᱭ ᱱᱚᱰᱮ ᱤᱧᱟᱹᱜ ᱚᱱᱟ ᱯᱟᱨᱢᱤᱥᱚᱱ ᱠᱚᱯᱤ ᱠᱚᱦᱚᱸ ᱢᱮᱱᱟᱜᱼᱟ ᱥᱤᱞᱫᱟᱹ ᱠᱚᱞᱮᱡᱽ ᱨᱮ, ᱵᱩᱡᱽ ᱫᱟᱢ? ᱡᱮ ᱟᱫᱚ ᱤᱧ ᱨᱮᱱ ᱜᱤᱫᱽᱨᱟᱹᱣᱟᱜ ᱡᱟᱱᱟᱢ ᱢᱟᱦᱟ ᱞᱟᱥᱟᱲ ᱛᱮ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱚ ᱵᱚᱸᱜᱟ ᱩᱭᱦᱟᱹᱨ ᱢᱮᱞᱟ, ᱢᱮᱞᱟᱧ ᱫᱷᱩᱨᱟᱹᱣ ᱮᱱᱟ᱾ ᱟᱫᱚ ᱮᱱᱠᱷᱟᱱ ᱠᱚ ᱢᱤᱛᱟᱹᱧ ᱠᱟᱱᱟ, "ᱪᱮᱫᱟᱜ ᱮᱢ ᱢᱮᱞᱟᱭᱮᱫᱟ?" ᱟᱫᱚᱧ ᱢᱮᱛᱟᱹᱧ, "ᱤᱧ ᱨᱮᱱ ᱜᱤᱫᱽᱨᱟᱹ ᱡᱟᱱᱟᱢ ᱢᱟᱦᱟ ᱞᱟᱥᱟᱲ ᱛᱮ ᱥᱟᱹᱨᱤ ᱫᱷᱚᱨᱚᱢ ᱢᱮᱞᱟᱭᱮᱫᱟ᱾" ᱚᱱᱠᱟ ᱠᱟᱛᱮ ᱤᱧ ᱫᱚ ᱥᱟᱹᱨᱤ ᱫᱷᱚᱨᱚᱢᱤᱧ ᱯᱨᱚᱪᱟᱨ ᱟᱠᱟᱫᱼᱟ᱾ ᱦᱮᱸ, ᱟᱫᱚ ᱚᱱᱟ ᱫᱚᱠᱚ ᱢᱮᱱᱟ, "ᱱᱩᱭ ᱫᱚ 25 ᱰᱤᱥᱮᱢᱵᱚᱨ ᱮ ᱢᱮᱞᱟᱭᱮᱫᱟ, ᱱᱚᱣᱟ ᱫᱚ ᱱᱩᱭ ᱫᱚ ᱠᱷᱨᱤᱥᱪᱟᱱ ᱠᱟᱱᱟ᱾" ᱦᱮᱸ᱾ ᱟᱫᱚ ᱤᱧ ᱪᱮᱫ ᱞᱮᱠᱟ ᱠᱟᱛᱮ ᱚᱱᱟᱧ ᱢᱮᱞᱟ ᱠᱟᱛᱮ ᱤᱧᱤᱧ ᱯᱨᱚᱪᱟᱨ ᱟᱹᱜᱩ ᱠᱟᱫᱟ, ᱩᱱ ᱢᱟ ᱟᱯᱮ ᱢᱟ ᱚᱲᱟᱜ ᱨᱮ ᱵᱟᱹᱦᱩ ᱠᱚ ᱟᱛᱮᱫ ᱟᱹᱰᱤ ᱠᱚᱢᱵᱚᱞ ᱠᱚ ᱟᱛᱮ ᱟᱹᱰᱤ ᱟᱨᱟᱢ ᱜᱮᱯᱮ ᱡᱟᱹᱯᱤᱫᱮᱫ ᱛᱟᱦᱮᱱᱟ᱾ ᱦᱮᱸ᱾ ᱵᱟᱢ ᱢᱮᱛᱟ ᱠᱚᱣᱟ ᱨᱟᱹᱜᱤ ᱛᱮ? ᱦᱮᱸ, ᱵᱟᱠᱷᱟᱱ᱾ ᱦᱮᱸ, ᱟᱨ ᱥᱟᱞᱠᱷᱟᱱ ᱵᱟᱹᱵᱩ ᱱᱚᱣᱟ ᱠᱟᱨᱚᱱ ᱛᱮᱜᱮ ᱞᱟᱹᱭ ᱠᱟᱫᱟ, ᱩᱱᱤ ᱚᱱᱟ ᱯᱞᱟᱴᱯᱷᱚᱨᱢ ᱡᱩᱫᱤ ᱚᱱᱟ ᱥᱟᱱᱛᱟᱲ, ᱱᱚᱣᱟ ᱥᱮᱸᱜᱮᱞ ᱚᱵᱷᱤᱡᱟᱱ ᱵᱟᱝ ᱧᱩᱛᱩᱢ ᱠᱟᱛᱮ ᱥᱟᱱᱛᱟᱲ ᱥᱟᱹᱨᱤ ᱫᱷᱚᱨᱚᱢ ᱚᱵᱷᱤᱡᱟᱱ ᱠᱚ ᱧᱩᱛᱩᱢᱟᱜ ᱠᱮᱭᱟ ᱥᱮ, ᱦᱮᱸ, ᱛᱟᱦᱚᱞᱮ ᱠᱤᱱᱛᱩ ᱥᱟᱱᱛᱟᱲ ᱠᱚ ᱢᱤᱫ ᱠᱚᱜᱼᱟ, ᱥᱟᱱᱛᱟᱲ ᱢᱤᱫᱴᱮᱱ ᱩᱢᱩᱞ ᱨᱮᱵᱚᱱ ᱦᱮᱡ ᱠᱚᱜᱼᱟ, ᱦᱮᱸ᱾ ᱟᱫᱚ ᱩᱱᱤ ᱫᱚ ᱦᱚᱲ ᱛᱮᱫᱚ ᱵᱮᱥ ᱫᱚᱭ ᱵᱮᱥ ᱜᱮ ᱛᱟᱦᱮᱸ ᱞᱮᱱᱟ, ᱱᱚᱣᱟ ᱫᱚ ᱟᱹᱲᱤᱥ ᱵᱮᱡᱟᱨ ᱛᱮᱭ ᱞᱟᱹᱭ ᱠᱟᱜᱼᱟ ᱡᱮ ᱚᱱᱟ ᱯᱟᱴᱟᱵᱤᱸᱫᱷᱟᱹ ᱩᱢᱩᱠ ᱛᱩᱥᱩᱠ ᱨᱮᱫᱚ ᱱᱩᱠᱩ ᱫᱚ ᱦᱚᱲ ᱫᱚ ᱵᱟᱠᱚ ᱡᱟᱣᱨᱟᱜᱼᱟ, ᱥᱮᱛᱟ ᱥᱩᱠᱨᱤ ᱠᱚ ᱡᱟᱣᱨᱟᱜᱼᱟ, ᱱᱚᱣᱟ ᱫᱚ ᱟᱹᱲᱤᱥ ᱵᱮᱡᱟᱨ ᱛᱮ ᱞᱟᱹᱭ ᱠᱟᱜᱼᱟᱭ᱾ ᱟᱹᱰᱤ ᱟᱹᱲᱤᱥ ᱵᱮᱡᱟᱨ ᱛᱮ᱾ ᱦᱮᱸ, ᱟᱫᱚ ᱱᱚᱣᱟ ᱫᱚ ᱚᱱᱮ ᱥᱚᱢᱟᱭ ᱠᱤᱥᱠᱩ ᱜᱩᱨᱩ ᱵᱟᱵᱟᱭ ᱞᱟᱹᱭ ᱫᱤᱧ ᱛᱟᱦᱮᱸᱱᱟ ᱡᱮ ᱢᱩᱨᱠᱷᱚ ᱵᱚᱱᱫᱷᱩ ᱪᱟᱭᱛᱮ ᱥᱤᱠᱠᱷᱤᱛᱚ ᱯᱚᱱᱰᱤᱛ ᱥᱚᱛᱨᱩ ᱚᱱᱮᱠ ᱵᱷᱟᱞᱚ᱾ ᱦᱮᱸ, ᱟᱫᱚ ᱤᱧ ᱦᱚᱧ ᱞᱟᱹᱞᱟᱹᱭ ᱠᱟᱱᱟ, ᱤᱧ ᱦᱚᱧ ᱞᱟᱹᱞᱟᱹᱭ ᱠᱟᱱᱟ ᱡᱮ ᱢᱩᱨᱠᱷᱚ ᱵᱩᱡᱷᱟᱹ ᱰᱟᱸᱜᱷᱮ ᱟᱨ ᱯᱚᱱᱰᱤᱛ ᱵᱩᱡᱷᱟᱹ ᱤᱝᱜᱤᱛᱮ᱾ ᱟᱫᱚ ᱱᱚᱣᱟ ᱤᱝᱜᱤᱛ ᱠᱟᱛᱷᱟ, ᱥᱟᱞᱠᱷᱟᱱ ᱵᱟᱹᱵᱩᱣᱟᱜ ᱚᱱᱟ ᱤᱝᱜᱤᱛ ᱠᱟᱛᱷᱟ, ᱱᱚᱣᱟ ᱡᱮ ᱥᱮᱛᱟ ᱥᱩᱠᱨᱤ ᱠᱚ ᱡᱟᱱᱟᱢ ᱫᱚ ᱩᱱᱠᱩ ᱥᱤᱠᱠᱷᱤᱛᱚ ᱯᱚᱱᱰᱤᱛ ᱠᱚ ᱞᱟᱹᱜᱤᱫ ᱱᱚᱣᱟ ᱤᱝᱜᱤᱛ ᱠᱟᱛᱷᱟᱭ ᱨᱚᱲ ᱟᱠᱟᱫᱼᱟ᱾ ᱯᱚᱱᱰᱤᱛ ᱠᱚ ᱞᱟᱹᱜᱤᱫ ᱡᱮ ᱱᱚᱰᱮ ᱠᱚ ᱞᱚᱞᱚᱜ ᱢᱟ, ᱥᱮᱛᱟ ᱥᱩᱠᱨᱤ ᱢᱮᱛᱟ ᱠᱟᱜ, ᱦᱚᱲ ᱡᱩᱫᱤ ᱥᱮᱛᱟ ᱥᱩᱠᱨᱤ ᱢᱮᱛᱟ ᱠᱟᱜ, ᱚᱴᱳᱢᱮᱴᱤᱠ ᱮ ᱞᱚᱞᱚᱜ ᱜᱮᱭᱟ ᱥᱮ᱾ ᱞᱚᱞᱚᱜ ᱜᱮᱭᱟᱭ᱾ ᱟᱫᱚ ᱱᱤᱭᱟᱹ ᱢᱤᱫᱴᱮᱱ ᱥᱟᱨᱦᱟᱣᱮᱭᱟ, ᱩᱱᱤ ᱡᱩᱫᱤ ᱛᱮᱦᱮᱧ ᱥᱟᱨᱱᱟ ᱫᱷᱚᱨᱚᱢ ᱨᱮ ᱜᱩᱨᱩ ᱵᱟᱵᱟ ᱵᱚᱱᱫᱚᱱ ᱛᱤᱜᱽᱜᱟ ᱩᱢᱩᱞ ᱨᱮ ᱥᱟᱨᱱᱟ ᱵᱟᱭ ᱯᱟᱥᱱᱟᱣ ᱠᱮᱭᱟ, ᱵᱟᱝᱞᱟ ᱨᱮ ᱥᱟᱨᱱᱟ ᱥᱟᱜᱟᱲ ᱜᱟᱹᱰᱤ ᱵᱟᱝ ᱵᱚᱞᱚ ᱠᱚᱜᱼᱟ, ᱥᱟᱹᱨᱤ ᱫᱷᱚᱨᱚᱢ ᱥᱟᱜᱟᱲ ᱜᱟᱹᱰᱤ ᱵᱟᱝ ᱚᱰᱚᱠ ᱠᱚᱜᱼᱟ᱾ ᱵᱟᱝ, ᱵᱟᱝ, ᱵᱟᱝ ᱚᱰᱚᱠ ᱠᱚᱜᱼᱟ᱾ ᱦᱮᱸ, ᱱᱚᱣᱟ ᱫᱚ ᱟᱵᱚ ᱨᱤᱪᱟᱨᱡᱽ ᱟᱠᱟᱫ ᱵᱚᱱᱟ᱾ ᱦᱮᱸ᱾ ᱮᱠᱫᱚᱢ ᱨᱤᱪᱟᱨᱡᱽ, ᱦᱮᱸ᱾ ᱦᱮᱸ, ᱩᱱᱤ ᱡᱩᱫᱤ, ᱤᱧ ᱫᱩᱧ ᱢᱮᱱᱟ, ᱚᱱᱟᱛᱮ ᱩᱱᱤ ᱡᱩᱫᱤ ᱵᱟᱹᱲᱤᱡ ᱥᱮᱫ ᱪᱟᱞᱟᱣ ᱟᱠᱟᱱ ᱥᱮ, ᱟᱵᱚ ᱡᱩᱫᱤ ᱥᱚᱢᱟᱡᱽ ᱠᱷᱚᱱ ᱵᱟᱹᱲᱤᱡ ᱵᱚᱱ ᱢᱚᱱᱮᱭᱮᱭᱟ, ᱱᱤᱢ ᱰᱟᱹᱣᱨᱟᱹ ᱵᱚᱱ ᱵᱤᱫ ᱮᱭᱟ, ᱤᱧ ᱫᱩᱧ ᱥᱟᱨᱦᱟᱣᱮᱭᱟ᱾ ᱠᱟᱨᱚᱱ ᱩᱱᱤ ᱡᱩᱫᱤ ᱵᱟᱭ ᱵᱟᱹᱲᱤᱡ ᱞᱮᱠᱷᱟᱱ ᱟᱵᱚ ᱥᱚᱡᱷᱮ ᱦᱚᱨ ᱨᱮ ᱵᱟᱵᱚᱱ ᱦᱮᱡ ᱠᱚᱜ ᱠᱮᱭᱟ᱾ ᱵᱟᱵᱚᱱ ᱦᱮᱡ ᱠᱚᱜᱼᱟ, ᱮᱠᱫᱚᱢ᱾ ᱦᱮᱸ᱾ ᱟᱫᱚ ᱚᱱᱟᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ, ᱩᱱᱤ ᱫᱚ 22,000 ᱴᱟᱠᱟ ᱨᱮᱱᱟᱜ ᱨᱩᱯᱟᱹ ᱯᱟᱴᱟ ᱱᱚᱜᱼᱚᱭ ᱱᱤᱛᱚᱜ ᱤᱧ ᱨᱚᱲ ᱠᱟᱜ ᱠᱟᱱᱟ᱾ ᱟᱜᱟᱢᱤ ᱫᱤᱱ ᱚᱠᱟ ᱦᱤᱞᱳᱜ ᱪᱚ ᱦᱟᱸᱜ ᱫᱤᱱ ᱠᱷᱟᱱ ᱥᱩᱡᱳᱜᱽ ᱦᱟᱸᱜ ᱚᱱᱠᱟ ᱦᱟᱸᱜ ᱠᱚᱭ ᱠᱚᱭ ᱛᱤᱧ ᱡᱟᱣᱨᱟ ᱞᱮᱠᱷᱟᱱ, ᱦᱮᱸ, ᱩᱱᱤ ᱦᱚᱸ ᱩᱱᱤ ᱥᱟᱨᱱᱟ ᱫᱷᱚᱨᱚᱢ ᱦᱚᱪᱚ, ᱤᱧ ᱥᱟᱨᱱᱟ ᱫᱷᱚᱨᱚᱢ ᱦᱚᱧ ᱥᱟᱯᱳᱨᱴᱟ, ᱢᱩᱱᱰᱟᱹ ᱡᱟᱹᱛᱤᱭᱟᱜ ᱫᱷᱚᱨᱚᱢ ᱠᱟᱱᱟ ᱚᱱᱟ ᱫᱚ᱾ ᱦᱮᱸ, ᱠᱤᱱᱛᱩ ᱥᱟᱱᱛᱟᱲ ᱡᱟᱹᱛᱤᱭᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱠᱟᱱᱟ᱾ ᱦᱮᱸ᱾ ᱟᱫᱚ ᱡᱟᱠ, ᱚᱠᱚᱭ ᱦᱚᱸ ᱵᱟᱵᱚᱱ ᱵᱟᱹᱲᱤᱡᱼᱟ᱾ ᱡᱚᱛᱚ ᱜᱮᱵᱚᱱ ᱱᱤᱡᱮ ᱱᱤᱡᱮ ᱡᱟᱭᱜᱟ ᱨᱮᱫᱚ ᱵᱚᱱ ᱵᱮᱥ ᱜᱮᱭᱟ, ᱠᱤᱱᱛᱩ ᱵᱤᱥᱥᱚ ᱨᱮ ᱵᱮᱥ ᱦᱚᱪᱚᱜ ᱞᱮᱠᱟᱱ, ᱡᱚᱛᱚ ᱦᱚᱲᱟᱜ ᱢᱚᱱᱮ ᱡᱤᱣᱤ ᱨᱮ ᱢᱮᱥᱟᱜ ᱞᱮᱠᱟᱱ ᱡᱟᱦᱟᱸ ᱪᱟᱯᱟᱠᱤᱭᱟᱹ ᱥᱟᱹᱨᱤ ᱫᱷᱚᱨᱚᱢ ᱵᱟᱲᱮ ᱩᱢᱩᱞ ᱢᱮᱱᱟᱜᱼᱟ ᱫᱷᱟᱹᱨᱛᱤ ᱨᱮ, ᱚᱱᱟ ᱥᱟᱹᱨᱤ ᱫᱷᱚᱨᱚᱢ ᱩᱢᱩᱞ ᱨᱮ ᱟᱠᱚ ᱟᱠᱚ ᱛᱮᱠᱚ ᱦᱤᱡᱩᱜᱼᱟ᱾ ᱟᱫᱚ ᱚᱱᱟᱛᱮ ᱟᱫᱚ ᱤᱧ ᱫᱚ ᱱᱤᱛᱚᱜ ᱫᱚ ᱤᱧ ᱦᱚᱧ ᱠᱷᱚᱢᱟᱜ ᱠᱟᱱᱟ, ᱟᱹᱞᱤᱧ ᱦᱚᱸᱞᱤᱧ ᱠᱷᱚᱢᱟᱜ ᱠᱟᱱᱟ, ᱟᱞᱮ ᱦᱚᱸᱞᱮ ᱠᱷᱚᱢᱟᱜ ᱠᱟᱱᱟ, ᱫᱷᱟᱹᱨᱛᱤ ᱨᱮ ᱥᱟᱱᱟᱢ ᱢᱟᱹᱱᱢᱤ ᱨᱚᱲ ᱟᱠᱚ, ᱨᱚᱲ ᱵᱟᱹᱲᱤᱡᱟᱠᱚ, ᱠᱟᱹᱢᱤᱭᱟᱠᱚ, ᱠᱟᱹᱢᱤ ᱵᱟᱹᱲᱤᱡᱟᱠᱚ, ᱧᱮᱞᱟᱠᱚ, ᱧᱮᱞ ᱵᱟᱹᱲᱤᱡᱟᱠᱚ, ᱢᱚᱱᱮᱭᱟᱠᱚ, ᱢᱚᱱᱮ ᱵᱟᱹᱲᱤᱡᱟᱠᱚ, ᱥᱟᱱᱟᱢ ᱵᱟᱹᱲᱤᱡ ᱨᱮᱜᱮ ᱤᱠᱟᱹ ᱠᱷᱚᱢᱟ ᱫᱚᱧ ᱪᱟᱞ ᱤᱫᱤᱭᱟᱠᱚ ᱠᱟᱱᱟ ᱥᱟᱨ, ᱵᱤᱥᱥᱚ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱩᱢᱩᱞ ᱠᱷᱚᱡ, ᱵᱩᱡᱽ ᱫᱟᱢ? ᱮᱠᱫᱚᱢ, ᱮᱠᱫᱚᱢ᱾ ᱦᱮᱸ᱾ ᱮᱨᱯᱚᱨ ᱚᱠᱚᱭᱮ ᱵᱟᱛᱟᱣᱟ ᱵᱟᱭ ᱵᱟᱛᱟᱣᱟ, ᱫᱷᱟᱹᱨᱛᱤ ᱨᱮᱱᱟᱜ ᱵᱤᱥᱥᱚ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱩᱢᱩᱞᱮ ᱦᱟᱛᱟᱣᱟ ᱟᱨ ᱵᱟᱭ ᱦᱟᱛᱟᱣᱟ, ᱚᱱᱟ ᱫᱚ ᱟᱭᱟᱜ ᱵᱮᱯᱟᱨ᱾ ᱦᱮᱸ᱾ ᱟᱭᱟᱜ ᱵᱮᱯᱟᱨ ᱠᱟᱱᱟ, ᱦᱮᱸ᱾ ᱟᱨ ᱩᱱᱠᱩ ᱡᱩᱫᱤ ᱟᱵᱚ ᱡᱮᱢᱚᱱ ᱟᱭᱳ ᱵᱟᱵᱟ ᱠᱚ ᱦᱟᱨᱟ ᱵᱩᱨᱩ ᱵᱚᱱᱟ, ᱟᱨ ᱟᱵᱚ ᱜᱤᱫᱽᱨᱟᱹ ᱯᱤᱫᱽᱨᱟᱹ ᱜᱮ ᱟᱭᱳ ᱵᱟᱵᱟ ᱴᱷᱮᱱ ᱦᱟᱨᱟ ᱵᱩᱨᱩ ᱠᱟᱛᱮ ᱟᱨ ᱟᱭᱳ ᱵᱟᱵᱟ ᱜᱮᱵᱚᱱ ᱵᱷᱤᱱᱟᱹ ᱠᱟᱠᱚᱣᱟ᱾ ᱚᱱᱠᱟ ᱤᱧ ᱵᱤᱥᱥᱚ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱩᱢᱩᱞ ᱤᱧ ᱠᱚ ᱵᱷᱤᱱᱟᱹ ᱫᱟᱲᱮᱭᱟᱹᱧᱟ, ᱠᱳᱱᱳ ᱵᱮᱯᱟᱨ ᱵᱟᱹᱱᱩᱜᱼᱟ᱾ ᱠᱟᱨᱚᱱ, ᱦᱮᱸ, ᱠᱟᱨᱚᱱ ᱜᱤᱫᱽᱨᱟᱹ ᱴᱷᱮᱱ ᱥᱤᱠᱷᱟᱹ ᱠᱟᱛᱮ ᱛᱚ ᱵᱟᱵᱟ ᱛᱚ ᱟᱨ ᱵᱟᱭ ᱡᱚᱱᱢᱚ ᱟᱠᱟᱫ ᱢᱮᱭᱟ᱾ ᱵᱟᱝ, ᱵᱟᱝ, ᱵᱟᱝ᱾ ᱟᱭᱳ ᱵᱟᱵᱟᱣᱟᱜ ᱨᱟᱹᱥᱠᱟᱹ ᱯᱷᱩᱨᱛᱤ ᱨᱮᱱᱟᱜ ᱨᱟᱥᱟ ᱠᱷᱚᱱ ᱜᱮ ᱜᱤᱫᱽᱨᱟᱹ ᱠᱚᱫᱚ ᱵᱚᱱ ᱟᱹᱜᱩᱭᱮᱫ ᱠᱚᱣᱟ᱾ ᱮᱠᱫᱚᱢ᱾ ᱦᱮᱸ᱾ ᱟᱨ ᱛᱮᱦᱮᱧ ᱫᱷᱟᱹᱨᱛᱤ ᱨᱮ ᱥᱤᱨᱡᱚᱱ ᱜᱮ ᱦᱩᱭᱩᱜ ᱠᱟᱱᱟ ᱨᱟᱹᱥᱠᱟᱹ ᱛᱟᱞᱟᱛᱮ᱾ ᱮᱠᱫᱚᱢ᱾ ᱦᱮᱸ, ᱱᱚᱣᱟ ᱵᱤᱥᱥᱚ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱩᱢᱩᱞ ᱫᱚ ᱞᱤᱴᱟᱹ ᱦᱚᱯᱚᱱ ᱵᱩᱨᱩ ᱨᱮ, ᱱᱚᱣᱟ ᱫᱚ ᱪᱮᱫ ᱤᱧ ᱢᱮᱱᱟ, ᱱᱚᱣᱟ ᱪᱟᱯᱟᱠᱤᱭᱟᱹ ᱩᱢᱩᱞ ᱫᱚ ᱡᱚᱛᱚ ᱦᱚᱲ ᱜᱮ ᱱᱚᱣᱟ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱩᱢᱩᱞ ᱫᱚ ᱮᱢᱟ ᱠᱚᱣᱟ, ᱚᱠᱚᱭ ᱦᱚᱸ ᱵᱟᱝ᱾ ᱱᱚᱣᱟ ᱫᱟᱨᱮ ᱩᱢᱩᱞ ᱨᱮ ᱡᱟᱦᱟᱸᱭ ᱡᱩᱫᱤ ᱨᱟᱹᱜᱤ ᱦᱚᱲ ᱦᱚᱸ, ᱢᱤᱫᱴᱟᱝ ᱠᱟᱛᱷᱟᱧ ᱩᱭᱦᱟᱹᱨᱟ, ᱱᱚᱣᱟ ᱤᱭᱩᱴᱩᱵᱽ ᱧᱮᱞ ᱧᱮᱞ ᱛᱮᱜᱮ ᱱᱩᱭ ᱥᱟᱨᱱᱟ ᱥᱟᱜᱟᱲ ᱜᱟᱹᱰᱤ ᱯᱟᱥᱱᱟᱣ ᱞᱮᱫᱟ, ᱱᱚᱣᱟ ᱵᱚᱞᱚᱨᱟᱢᱯᱩᱨ ᱠᱷᱚᱱ ᱛᱩᱭᱢᱟᱹ ᱨᱮᱱ ᱞᱟᱞᱢᱳᱦᱚᱱ ᱢᱩᱨᱢᱩ ᱜᱚᱢᱠᱮ, ᱦᱮᱸ ᱥᱮ? ᱠᱤᱱᱛᱩ ᱤᱧᱟᱹᱜ ᱤᱭᱩᱴᱩᱵᱽ ᱠᱷᱚᱱ ᱧᱮᱞ ᱧᱮᱞ ᱛᱮᱜᱮ ᱩᱱᱤ ᱠᱤᱱᱛᱩ ᱟᱡ ᱟᱡ ᱛᱮᱜᱮ, ᱩᱱᱤ ᱫᱚ ᱵᱟᱹᱧ ᱮᱜᱮᱨ ᱟᱠᱟᱫᱮᱭᱟ, ᱵᱟᱹᱧ ᱯᱷᱩᱸᱰᱟᱹᱱ ᱟᱠᱟᱫᱮᱭᱟ, ᱵᱟᱹᱧ ᱰᱟᱸᱰᱚᱢ ᱟᱠᱟᱫᱮᱭᱟ, ᱵᱟᱹᱧ ᱡᱟᱹᱛᱤ ᱫᱷᱚᱨᱚᱢ ᱟᱠᱟᱫᱮᱭᱟ, ᱟᱡ ᱟᱡ ᱛᱮᱜᱮ ᱠᱤᱱᱛᱩ ᱛᱮᱦᱮᱧ ᱱᱚᱣᱟ ᱵᱤᱥᱥᱚ ᱥᱟᱹᱨᱤ ᱫᱷᱚᱨᱚᱢ ᱪᱟᱯᱟᱠᱤᱭᱟᱹ ᱵᱟᱲᱮ ᱩᱢᱩᱞ ᱨᱮ ᱞᱤᱴᱟᱹ ᱦᱚᱯᱚᱱ ᱵᱩᱨᱩ ᱦᱮᱡ ᱠᱟᱛᱮ ᱛᱮᱦᱮᱧ ᱥᱟᱹᱨᱤ ᱫᱷᱚᱨᱚᱢᱮ ᱟᱯᱱᱟᱨ ᱠᱮᱜᱼᱟ᱾ ᱚᱱᱠᱟ ᱜᱮ ᱟᱵᱚᱨᱮᱱ ᱡᱟᱦᱟᱸᱭ ᱥᱟᱱᱛᱟᱲ ᱠᱚ ᱛᱮᱦᱮᱧ ᱱᱚᱣᱟ ᱟᱵᱚᱣᱟᱜ ᱥᱚᱢᱟᱡᱽ ᱨᱮᱱᱟᱜ ᱱᱚᱝᱠᱟᱱ ᱯᱚᱨᱤᱠᱟᱴᱷᱟᱢᱳ, ᱱᱚᱝᱠᱟᱱ ᱥᱟᱥᱮᱛ ᱦᱟᱨᱠᱮᱛ ᱟᱨ ᱥᱤᱥᱴᱮᱢ ᱵᱚᱱ ᱵᱮᱱᱟᱣ ᱟᱠᱟᱫ ᱠᱷᱟᱹᱛᱤᱨ ᱛᱮ ᱱᱩᱠᱩ ᱟᱵᱚᱣᱟᱜ ᱥᱚᱢᱟᱡᱽ, ᱟᱵᱚᱣᱟᱜ ᱡᱟᱹᱛᱤ ᱫᱷᱚᱨᱚᱢ ᱠᱷᱚᱱ ᱮᱴᱟᱜ ᱫᱷᱚᱨᱚᱢ ᱠᱚ ᱪᱟᱞᱟᱣ ᱠᱟᱱᱟ, ᱩᱱᱠᱩ ᱦᱚᱸ ᱪᱟᱯ ᱵᱟᱝ ᱮᱢ ᱠᱟᱛᱮ ᱩᱱᱠᱩ ᱦᱚᱸ ᱚᱱᱟ ᱵᱷᱩᱞ ᱟᱡᱛᱮ ᱡᱮ ᱦᱤᱞᱳᱜ ᱵᱩᱡᱷᱟᱹᱣᱟᱭ ᱡᱮ ᱱᱚᱣᱟ ᱵᱷᱩᱞ ᱫᱚ ᱤᱧᱤᱧ ᱵᱷᱩᱞ ᱠᱟᱫ ᱦᱚᱛᱮᱡ ᱛᱮᱜᱮ ᱱᱚᱰᱮ ᱠᱷᱚᱱ ᱤᱧᱤᱧ ᱥᱟᱦᱟ ᱟᱠᱟᱱᱟ, ᱠᱤᱱᱛᱩ ᱤᱧ ᱨᱩᱣᱟᱹᱲ ᱦᱤᱡᱩᱜ ᱛᱤᱧᱟ᱾ ᱱᱚᱜᱼᱚᱭ ᱡᱮᱢᱚᱱ ᱛᱮᱦᱮᱧ ᱱᱤᱭᱟᱹ ᱵᱟᱨ SIR form fill up ᱛᱟᱞᱟᱛᱮ ᱥᱟᱹᱨᱤ ᱫᱷᱚᱨᱚᱢ ᱨᱮ ᱥᱟᱱᱟᱢ ᱢᱟᱹᱱᱢᱤ ᱠᱚ ᱦᱮᱡ ᱟᱠᱟᱱᱟ ᱵᱷᱟᱨᱚᱛ ᱨᱮᱱ᱾ ᱪᱮᱫ ᱞᱮᱠᱟ? ᱮᱠᱫᱚᱢ, ᱧᱮᱞ ᱢᱮ, ᱡᱚᱛᱚ ᱠᱚ ᱦᱮᱡ ᱟᱠᱟᱱᱟ᱾ ᱡᱚᱛᱚ, ᱟᱹᱰᱤ ᱦᱚᱲ ᱜᱮ, ᱚᱠᱚᱭ ᱫᱚ ᱢᱟᱱᱮ ᱵᱤᱨᱫᱷᱟᱥᱨᱚᱢ ᱨᱮ ᱟᱭᱳ ᱵᱟᱵᱟ ᱠᱚ ᱤᱫᱤ ᱦᱚᱴᱚ ᱟᱠᱟᱫ ᱠᱚᱣᱟ᱾ ᱦᱮᱸ, ᱚᱠᱚᱭ ᱫᱚ ᱜᱤᱫᱟᱹᱨ ᱯᱤᱫᱟᱹᱨᱟᱜ ᱡᱟᱞᱟ ᱛᱮ ᱠᱚᱭ ᱠᱟᱛᱮ ᱠᱚ ᱡᱚᱢ ᱵᱟᱲᱟᱭ ᱫᱟᱠᱚ᱾ ᱡᱚᱢ ᱵᱟᱲᱟᱭ ᱫᱟᱠᱚ᱾ ᱦᱮᱸ᱾ ᱟᱪᱪᱷᱟ, ᱚᱠᱚᱭ ᱠᱚᱫᱚ ᱠᱚ ᱵᱷᱤᱱᱟᱹ ᱟᱠᱟᱫ ᱠᱚᱣᱟ ᱠᱚ᱾ ᱦᱮᱸ᱾ ᱠᱤᱱᱛᱩ ᱡᱚᱠᱷᱚᱱ ᱜᱮ ᱥᱟᱹᱨᱤ ᱫᱷᱚᱨᱚᱢ ᱥᱚᱨᱠᱟᱨᱮ ᱮᱦᱚᱵ ᱠᱮᱫᱟ SIR form plus ᱤᱱᱩᱢᱮᱨᱮᱥᱚᱱ ᱯᱷᱚᱨᱢ, ᱦᱮᱸ, ᱡᱮ ᱟᱢ ᱟᱭᱳᱣᱟᱜ, ᱟᱢ ᱵᱟᱵᱟᱣᱟᱜ, ᱟᱢ ᱫᱟᱫᱩ ᱫᱤᱫᱤᱭᱟᱜ ᱚᱱᱟ ᱵᱷᱳᱴᱟᱨ ᱠᱟᱨᱰ ᱵᱟᱝ ᱛᱟᱦᱮᱸ ᱞᱮᱱᱠᱷᱟᱱ ᱟᱢ ᱫᱚᱢ ᱥᱟᱹᱨᱤ ᱫᱷᱚᱨᱚᱢ ᱵᱷᱟᱨᱚᱛᱵᱟᱥᱤ ᱫᱚᱢ ᱵᱟᱝ ᱠᱟᱱᱟ᱾ ᱦᱮᱸ ᱥᱮ? ᱵᱟᱝ ᱠᱟᱱᱟ᱾ ᱛᱟᱦᱞᱮ ᱧᱮᱞ ᱢᱮ, ᱚᱠᱚᱭ ᱦᱚᱲ ᱚᱠᱟ ᱠᱚᱨᱮ, ᱢᱟᱱᱮ, ᱠᱚᱭ ᱵᱟᱲᱟᱭ ᱫᱟᱠᱚ ᱟᱠᱚᱨᱮᱱ ᱟᱭᱳ ᱵᱟᱵᱟ, ᱜᱤᱫᱽᱨᱟᱹ ᱯᱤᱫᱽᱨᱟᱹ ᱡᱟᱞᱟ ᱡᱟᱞᱟᱛᱮ ᱩᱱᱠᱩ ᱴᱷᱮᱱ ᱚᱱᱟ ᱵᱷᱳᱴᱟᱨ ᱠᱟᱨᱰ ᱟᱫᱷᱟᱨ, ᱩᱱᱠᱩ ᱠᱚ ᱯᱟᱸᱡᱟ ᱵᱟᱲᱟᱭ ᱠᱟᱱᱟ, ᱚᱠᱟᱨᱮ ᱤᱧ ᱟᱭᱳ ᱢᱮᱱᱟᱭᱟ, ᱤᱧ ᱫᱟᱫᱩ᱾ ᱫᱷᱩᱨ, ᱟᱹᱰᱤ ᱢᱟᱨᱟᱝ ᱠᱟᱛᱷᱟ ᱠᱟᱱᱟ᱾ ᱵᱟᱹᱦᱩ ᱠᱩᱲᱤ ᱠᱚ ᱟᱫ ᱟᱠᱟᱱᱟ, ᱩᱱᱠᱩ ᱦᱚᱸ ᱯᱤᱪᱷᱮ ᱯᱤᱪᱷᱮ ᱛᱮᱠᱚ ᱦᱤᱡᱩᱜ ᱠᱟᱱᱟ᱾ ᱦᱮᱸ, ᱟᱫᱚ ᱛᱟᱦᱞᱮ, ᱟᱨ ᱵᱟᱹᱦᱩ ᱠᱩᱲᱤ ᱦᱚᱸ ᱛᱟᱦᱞᱮ ᱧᱮᱞ ᱢᱮ, ᱢᱚᱱᱮ ᱠᱟᱜ ᱢᱮ ᱤᱧ ᱵᱟᱹᱦᱩᱧ ᱟᱹᱜᱩ ᱠᱟᱫᱮᱭᱟ, ᱡᱩᱫᱤ ᱟᱡ ᱵᱟᱵᱟ ᱡᱩᱫᱤ ᱚᱸᱰᱮ ᱵᱟᱭ ᱮᱢᱟ, ᱛᱟᱦᱞᱮ ᱱᱩᱭ ᱦᱚᱸᱛᱚ ᱧᱮᱞᱟᱢ, ᱱᱩᱭ ᱦᱚᱸ ᱰᱤᱴᱮᱱᱥᱚᱱ ᱠᱮᱢᱯ ᱨᱮ ᱚᱠᱟᱨᱮ ᱤᱫᱤ ᱠᱟᱛᱮ ᱚᱠᱚᱭ ᱡᱟᱹᱛᱤ ᱴᱷᱮᱡ ᱠᱚ ᱡᱟᱹᱛ ᱠᱟᱭᱟ ᱠᱚ᱾ ᱦᱮᱸ᱾ ᱟᱨ ᱟᱹᱞᱤᱧᱟᱜ ᱱᱚᱰᱮ ᱢᱤᱫᱴᱟᱝ ᱚᱱᱠᱟ ᱜᱷᱚᱴᱚᱱᱟ ᱜᱷᱚᱴᱟᱣ ᱠᱟᱱᱟ᱾ ᱟᱫᱚ ᱩᱱᱤ ᱫᱚ ᱚᱠᱟ ᱨᱮᱪᱚᱭ ᱛᱟᱦᱮᱸ ᱠᱟᱱᱟ, ᱚᱸᱰᱮ ᱦᱮᱡ ᱟᱠᱟᱱᱟᱭ᱾ ᱟᱫᱚ ᱟᱨ ᱵᱟᱝᱠᱷᱟᱱ ᱵᱟᱝ ᱦᱩᱭᱩᱜ ᱠᱟᱱ ᱛᱟᱭᱟ᱾ ᱦᱮᱸ, ᱟᱫᱚ ᱚᱱᱟ ᱞᱮᱠᱟᱛᱮ ᱡᱚᱛᱚ SIR ᱤᱱᱩᱢᱮᱨᱮᱥᱚᱱ ᱯᱷᱚᱨᱢ ᱯᱩᱨᱩᱱ ᱛᱟᱞᱟᱛᱮ ᱡᱚᱛᱚ ᱜᱮ ᱥᱟᱹᱨᱤ ᱫᱷᱚᱨᱚᱢ ᱨᱮ ᱵᱷᱟᱨᱚᱛ ᱥᱚᱨᱠᱟᱨ ᱟᱹᱜᱩ ᱠᱮᱫ ᱵᱚᱱᱟ᱾ ᱮᱲᱮ ᱫᱷᱚᱨᱚᱢ ᱫᱚ ᱚᱠᱚᱭ ᱦᱚᱸ ᱵᱟᱠᱚ ᱛᱟᱦᱮᱸ ᱞᱮᱱᱟ᱾ ᱦᱮᱸ᱾ ᱮᱠᱫᱚᱢ ᱮᱲᱮ ᱫᱷᱚᱨᱚᱢ ᱨᱮ ᱵᱟᱝ ᱠᱚ ᱛᱟᱦᱮᱸ ᱫᱟᱲᱮᱭᱟᱜᱼᱟ, ᱮᱠᱫᱚᱢ ᱥᱟᱹᱨᱤ ᱫᱷᱚᱨᱚᱢ ᱨᱮ ᱦᱮᱡ ᱛᱮ ᱵᱟᱫᱽᱫᱷᱚᱜ ᱟᱠᱚ ᱟᱨᱠᱤ᱾ ᱟᱨᱚ ᱢᱤᱫᱴᱮᱱ ᱤᱧ ᱟᱸᱡᱚᱢ ᱮᱫᱟ, ᱠᱟᱝᱞᱟ ᱢᱟᱹᱡᱷᱤ ᱥᱚᱨᱠᱟᱨ ᱢᱤᱫᱴᱮᱱ ᱚᱰᱚᱠ ᱠᱟᱱ ᱛᱟᱵᱚᱱᱟᱭ᱾ ᱦᱮᱸ, ᱩᱱᱠᱩ ᱫᱚᱠᱚ ᱢᱮᱱᱫᱟ, ᱟᱵᱚ ᱫᱚ ᱟᱹᱫᱤᱵᱟᱹᱥᱤ ᱦᱚᱲ ᱫᱚ ᱪᱮᱫ ᱵᱷᱳᱴᱟᱨ ᱠᱟᱨᱰ, ᱪᱮᱫ ᱟᱫᱷᱟᱨ ᱠᱟᱨᱰ, ᱱᱚᱣᱟ ᱠᱚ ᱦᱟᱸᱜ ᱡᱚᱛᱚ ᱠᱚ ᱡᱚᱢᱟ ᱞᱟᱹᱜᱤᱫ᱾ ᱤᱧ ᱦᱚᱞᱟ ᱜᱮ ᱤᱭᱟᱹ ᱨᱤᱧ ᱧᱮᱞᱮᱫ ᱛᱟᱦᱮᱸᱫ᱾ ᱦᱮᱸ, ᱤᱧ ᱦᱚᱸᱧ ᱧᱮᱞᱮᱫ ᱛᱟᱦᱮᱸᱫ, ᱚᱱᱟ ᱫᱚ ᱞᱟᱹᱭ ᱫᱟ, ᱵᱟᱝ, ᱟᱵᱚ ᱫᱚ ᱮᱠᱫᱚᱢ ᱵᱷᱳᱴ ᱤᱭᱟᱹ ᱵᱟᱝ ᱠᱟᱱᱟ᱾ ᱦᱮᱸ, ᱟᱫᱚ ᱢᱮᱱᱫᱟ, ᱟᱵᱚ ᱫᱚ ᱵᱷᱳᱴᱟᱨ ᱠᱟᱨᱰ ᱠᱚᱠᱚ ᱡᱚᱛᱚ ᱠᱚ ᱡᱚᱢᱟᱭᱟ᱾ ᱟᱫᱚᱧ ᱢᱮᱱᱫᱟ, ᱛᱟᱦᱚᱞᱮ ᱱᱮᱛᱟᱨ ᱢᱟ ᱡᱩᱫᱤ ᱟᱫᱷᱟᱨ ᱠᱟᱨᱰ ᱠᱚᱢ ᱡᱚᱢᱟ ᱞᱮᱠᱷᱟᱱ ᱛᱚ ᱛᱟᱦᱚᱞᱮ ᱟᱢ ᱫᱚ ᱴᱟᱠᱟ ᱨᱮ ᱵᱮᱝᱠ ᱨᱮᱦᱚᱸ ᱛᱚ ᱴᱟᱠᱟ ᱵᱟᱢ ᱫᱚᱦᱚ ᱫᱟᱲᱮᱭᱟᱜᱼᱟ᱾ ᱚᱱᱟ ᱟᱫᱷᱟᱨ ᱠᱟᱨᱰ ᱪᱷᱟᱲᱟ ᱫᱚ ᱴᱟᱠᱟ ᱦᱚᱸ ᱵᱟᱢ ᱛᱩᱞᱟᱹᱣ ᱫᱟᱲᱮᱭᱟᱜᱼᱟ᱾ ᱴᱟᱠᱟ ᱦᱚᱸ ᱵᱟᱢ ᱛᱩᱞᱟᱹᱣ ᱫᱟᱲᱮᱭᱟᱜᱼᱟ, ᱴᱟᱠᱟ ᱦᱚᱸ ᱵᱟᱢ ᱡᱚᱢᱟ ᱫᱟᱲᱮᱭᱟᱜᱼᱟ᱾ ᱢᱟᱱᱮ ᱥᱚᱨᱠᱟᱨ ᱢᱟᱭ ᱥᱟᱹᱨᱤ ᱫᱷᱚᱨᱚᱢᱮᱫ ᱢᱮᱜᱮ, ᱦᱮᱸ? ᱦᱮᱸ, ᱵᱟᱠᱷᱟᱱ᱾ ᱟᱫᱚ ᱚᱱᱟᱛᱮ ᱱᱚᱜᱼᱚᱭ ᱛᱮᱦᱮᱧ ᱟᱵᱚ ᱨᱮᱡᱤᱥᱴᱟᱨ ᱟᱨ ᱵᱟᱝ ᱨᱮᱡᱤᱥᱴᱟᱨ, ᱱᱚᱜᱼᱚᱭ ᱡᱮᱢᱚᱱ ᱥᱚᱢᱟᱭ ᱠᱤᱥᱠᱩ ᱜᱩᱨᱩ ᱵᱟᱵᱟ ᱨᱮᱡᱤᱥᱴᱟᱨ ᱟᱠᱟᱫᱟᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ᱾ ᱦᱮᱸ, ᱦᱮᱸ, ᱦᱮᱸ᱾ ᱮᱨᱯᱚᱨ ᱟᱵᱚ ᱥᱟᱹᱨᱤ ᱫᱷᱚᱨᱚᱢ ᱠᱳᱰ ᱠᱚᱢᱤᱴᱤ ᱫᱚ ᱨᱮᱡᱤᱥᱴᱟᱨ ᱵᱟᱹᱱᱩᱜᱼᱟ᱾ ᱵᱟᱹᱱᱩᱜᱼᱟ᱾ ᱚᱱᱟ ᱫᱚ ᱮᱥᱮᱠᱟ ᱮᱯᱷᱤᱞᱤᱭᱮᱴᱮᱰ ᱠᱟᱱᱟ᱾ ᱦᱮᱸ, ᱦᱮᱸ, ᱦᱮᱸ᱾ ᱟᱪᱪᱷᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱚᱵᱤᱱ ᱵᱟᱹᱵᱩᱣᱟᱜ ᱱᱮᱛᱨᱤᱛᱵ ᱛᱮ ᱯᱟᱨᱜᱟᱱᱟ ᱢᱚᱦᱚᱞ ᱨᱮᱡᱤᱥᱴᱟᱨ ᱟᱠᱟᱱᱟ᱾ ᱦᱮᱸ, ᱦᱮᱸ, ᱦᱮᱸ᱾ ᱟᱨ ᱵᱟᱫᱚᱞ ᱵᱟᱹᱵᱩᱣᱟᱜ ᱱᱮᱛᱨᱤᱛᱵ ᱨᱮ ᱵᱷᱟᱨᱚᱛ ᱥᱚᱨᱠᱟᱨ ᱚᱱᱟ ᱵᱟ ᱨᱮᱡᱤᱥᱴᱟᱨ ᱵᱟᱹᱱᱩᱜᱼᱟ᱾ ᱵᱟᱹᱱᱩᱜᱼᱟ᱾ ᱛᱟᱦᱚᱞᱮ ᱡᱚᱠᱷᱚᱱ ᱨᱮᱡᱤᱥᱴᱟᱨ ᱵᱟᱝ ᱵᱚᱱ ᱠᱷᱚᱡᱚᱜ ᱠᱟᱱᱟ, ᱛᱟᱦᱚᱞᱮ ᱠᱳᱰ ᱠᱚ ᱥᱟᱹᱨᱤ ᱫᱷᱚᱨᱚᱢ ᱫᱚ ᱚᱱᱟ ᱦᱚᱸᱛᱚ ᱨᱮᱡᱤᱥᱴᱟᱨ ᱛᱟᱵᱚᱱᱟᱭ ᱦᱟᱸᱜ, ᱦᱮᱸ? ᱦᱮᱸ, ᱛᱟᱦᱚᱞᱮ ᱦᱮᱸ᱾ ᱚᱱᱟ ᱦᱚᱸᱛᱚ ᱨᱮᱡᱤᱥᱴᱟᱨ ᱮ ᱮᱢᱟ ᱵᱚᱱᱟ, ᱦᱮᱸ? ᱮᱢᱟ ᱵᱚᱱ᱾ ᱡᱮᱢᱚᱱ ᱦᱤᱱᱫᱩ ᱫᱷᱚᱨᱢᱚ ᱨᱮᱫᱚ ᱨᱮᱡᱤᱥᱴᱟᱨ ᱱᱟᱢᱵᱟᱨ 1, ᱠᱷᱨᱤᱥᱴᱟᱱ ᱫᱷᱚᱨᱢᱚ ᱨᱮᱡᱤᱥᱴᱟᱨ ᱫᱚ 2, ᱤᱥᱞᱟᱢ ᱫᱷᱚᱨᱢᱚ 3, ᱚᱱᱠᱟ ᱜᱮ ᱥᱤᱠᱷ, ᱤᱥᱟᱭ, ᱵᱳᱫᱽᱫᱷᱚ, ᱡᱚᱭᱱᱚ ᱱᱚᱝᱠᱟ ᱢᱮᱱᱟᱜᱼᱟ᱾ ᱛᱟᱦᱚᱞᱮ ᱟᱵᱚ ᱫᱚ 7 ᱵᱟᱠᱷᱟᱱ 8 ᱨᱮ ᱦᱟᱸᱜ ᱵᱚᱱ ᱧᱟᱢᱟ ᱦᱟᱸᱜ᱾ ᱦᱮᱸ, ᱤᱧ ᱫᱩᱧ ᱧᱮᱞ ᱠᱟᱫᱟ ᱥᱚᱱᱟ ᱛᱮ ᱚᱞ ᱢᱮᱱᱟᱜᱼᱟ, 7 ᱱᱟᱢᱵᱟᱨ ᱵᱚᱱ ᱧᱟᱢᱟ᱾ ᱦᱮᱸ᱾ ᱵᱩᱡᱽ ᱫᱟᱢ? ᱦᱮᱸ᱾ ᱚᱱᱟ ᱫᱚ ᱤᱧ ᱢᱟᱱᱮ ᱫᱷᱚᱨᱢᱚᱧ ᱯᱨᱚᱪᱟᱨᱮᱫ ᱛᱟᱦᱮᱱᱟ, ᱟᱫᱚ ᱚᱸᱰᱮ ᱵᱟᱠᱚ ᱵᱚᱞᱚ ᱦᱚᱪᱚᱧ ᱠᱟᱱᱟ, ᱚᱸᱰᱮ ᱡᱟᱦᱟᱸ ᱴᱷᱮᱡ ᱨᱮᱡᱤᱥᱴᱟᱨᱚᱜᱼᱟ, ᱵᱩᱡᱽ ᱫᱟᱢ? ᱟᱪᱪᱷᱟ, ᱟᱪᱪᱷᱟ᱾ ᱚᱱᱟ ᱫᱚᱨᱥᱚᱱ ᱠᱚ ᱮᱢᱟᱫᱤᱧ ᱛᱟᱦᱮᱱᱟ ᱵᱚᱸᱜᱟ ᱵᱩᱨᱩ, ᱵᱩᱡᱽ ᱫᱟᱢ? ᱦᱮᱸ, ᱟᱫᱚ ᱥᱚᱱᱟ ᱛᱮ ᱚᱞ ᱢᱮᱱᱟᱜᱼᱟ, ᱥᱚᱱᱟ ᱛᱮ ᱚᱞ ᱢᱮᱱᱟᱜᱼᱟ, 1 ᱱᱚᱢᱵᱚᱨ, 2 ᱱᱚᱢᱵᱚᱨ, 3 ᱱᱚᱢᱵᱚᱨ᱾ ᱟᱫᱚ ᱟᱵᱚᱣᱟᱜ ᱫᱷᱚᱨᱢᱚ, ᱤᱧ ᱚᱱᱟ ᱵᱟᱹᱧ ᱥᱩᱫᱽᱫᱷᱤᱠᱚᱨᱚᱱ ᱠᱟᱱ ᱠᱷᱟᱹᱛᱤᱨ ᱛᱮ ᱚᱸᱰᱮ ᱚᱱᱟ ᱜᱟᱱᱟᱰᱮ ᱠᱷᱚᱱ ᱦᱟᱱᱟ ᱫᱷᱟᱨᱮ ᱵᱟᱠᱚ ᱯᱟᱨᱚᱢ ᱦᱚᱪᱚ ᱟᱹᱫᱤᱧᱟ, ᱡᱮ ᱚᱱᱟ ᱟᱨ ᱢᱤᱫᱴᱮᱱ ᱯᱩᱠᱷᱨᱤ ᱨᱮ ᱤᱧ ᱚᱱᱟ ᱛᱩᱯᱩᱱ ᱦᱩᱭᱩᱜ ᱠᱟᱱ ᱛᱤᱧᱟ, ᱵᱩᱡᱽ ᱫᱟᱢ? ᱦᱮᱸ᱾ ᱟᱫᱚ ᱚᱱᱟ ᱟᱵᱚᱣᱟᱜ ᱫᱚ 7 ᱛᱷᱮᱠᱮ, 7 ᱵᱟᱠᱷᱟᱱ 8 ᱱᱟᱢᱵᱟᱨ ᱨᱮ ᱥᱤᱨᱤᱭᱟᱞ ᱦᱩᱭᱩᱜ ᱛᱟᱵᱚᱱᱟ ᱥᱟᱹᱨᱤ ᱫᱷᱚᱨᱚᱢ᱾ ᱦᱮᱸ, ᱢᱟ ᱵᱟᱝᱠᱷᱟᱱ ᱚᱞ ᱫᱚᱦᱚ ᱠᱟᱜ ᱢᱮ, ᱤᱧ ᱞᱟᱹᱭ ᱠᱟᱜ ᱠᱟᱹᱱᱟᱹᱧ 7 ᱵᱟᱠᱷᱟᱱ 8 ᱨᱮ, ᱱᱤᱭᱟᱹ ᱵᱟᱨᱭᱟ ᱢᱩᱫᱽ ᱨᱮᱜᱮ ᱵᱚᱱ ᱧᱟᱢᱟ᱾ ᱦᱮᱸ, ᱮᱠᱫᱚᱢ ᱱᱚᱣᱟ ᱫᱚ ᱧᱟᱢᱚᱜ ᱠᱟᱱ ᱜᱮᱭᱟ᱾ ᱦᱮᱸ, ᱟᱫᱚ ᱚᱱᱟᱛᱮ ᱨᱮᱡᱤᱥᱴᱟᱨ ᱦᱚᱸ ᱟᱵᱚᱣᱟᱜ ᱠᱟᱱ ᱜᱮᱭᱟ, ᱵᱟᱝ ᱨᱮᱡᱤᱥᱴᱟᱨ ᱠᱚᱦᱚᱸ ᱟᱵᱚᱨᱮᱱ ᱠᱟᱱ ᱜᱮᱭᱟ ᱠᱚ, ᱢᱟᱹᱡᱷᱤ ᱯᱟᱨᱜᱟᱱᱟ ᱠᱚ, ᱥᱟᱱᱟᱢ ᱜᱮ ᱟᱵᱚ ᱠᱟᱱᱟ ᱵᱚᱱ, ᱥᱟᱱᱟᱢ ᱞᱮᱠᱟᱱᱟᱜ ᱦᱤᱝᱥᱟᱹ ᱵᱤᱵᱟᱹᱫ, ᱦᱮᱸ, ᱟᱨ ᱱᱚᱜᱼᱚ ᱱᱟ ᱠᱚ ᱮᱯᱮᱨ ᱦᱮᱸᱰᱮᱡ, ᱦᱮᱸ, ᱱᱚᱣᱟ ᱠᱚ ᱵᱟᱹᱜᱤ ᱠᱟᱛᱮ ᱫᱮᱞᱟ ᱟᱵᱚ ᱥᱟᱱᱛᱟᱲ ᱨᱮᱱᱟᱜ ᱥᱟᱹᱨᱤ ᱨᱚᱲ ᱛᱮ, ᱥᱟᱹᱨᱤ ᱚᱞ ᱛᱮ, ᱥᱟᱹᱨᱤ ᱚᱞ ᱪᱤᱠᱤ ᱛᱟᱞᱟᱛᱮ, ᱦᱮᱸ, ᱥᱟᱹᱨᱤ ᱫᱷᱚᱨᱚᱢ ᱛᱟᱞᱟᱛᱮ ᱡᱟᱦᱟᱸᱭ ᱡᱟᱦᱟᱸ ᱞᱮᱠᱟ ᱜᱮᱵᱚᱱ ᱵᱚᱸᱜᱟ ᱵᱩᱨᱩᱭ, ᱟᱯᱮ ᱫᱚ ᱚᱱᱟ ᱦᱚᱲ ᱜᱚᱡ ᱞᱟᱹᱜᱤᱫ ᱫᱚ ᱟᱞᱚᱯᱮ ᱵᱚᱸᱜᱟ ᱵᱩᱨᱩᱭᱟ᱾ ᱚᱸᱰᱮ ᱵᱚᱨᱚᱝ ᱚᱸᱰᱮ ᱡᱟᱦᱟᱸᱭ ᱚᱱᱟ ᱠᱳᱰ ᱵᱟᱭ ᱮᱢᱚᱜ ᱠᱟᱱᱟ, ᱩᱱᱤ ᱞᱟᱹᱜᱤᱫ ᱵᱚᱸᱜᱟ ᱵᱩᱨᱩᱭ ᱯᱮ᱾ ᱦᱮᱸ? ᱦᱮᱸ, ᱵᱟᱭ ᱮᱢᱚᱜ ᱠᱟᱱ ᱡᱮ ᱚᱱᱟ ᱯᱷᱞᱟᱴ ᱢᱮᱱᱛᱮ ᱪᱚᱴ ᱥᱮᱫ ᱡᱟᱸᱜᱟ ᱠᱟᱛᱮ ᱮ ᱯᱷᱟᱴᱯᱷᱟᱴᱟᱜ ᱢᱟ᱾ ᱯᱷᱟᱴᱯᱷᱟᱴᱟᱜ ᱢᱟ᱾ ᱟᱵᱚᱨᱮᱱ ᱵᱚᱸᱜᱟ ᱵᱩᱨᱩ ᱫᱚ ᱚᱱᱛᱮ ᱨᱮ ᱞᱟᱜᱟ ᱠᱚᱯᱮ, ᱤᱧ ᱜᱚᱡ ᱞᱟᱹᱜᱤᱫ ᱫᱚ ᱟᱞᱚᱯᱮ ᱞᱟᱜᱟ ᱵᱟᱲᱟᱭᱟ᱾ ᱠᱟᱨᱚᱱ ᱤᱧ ᱯᱮ ᱜᱚᱡ ᱠᱟᱹᱫᱤᱧ ᱠᱷᱟᱡ ᱫᱚ ᱤᱧ ᱫᱚ ᱡᱟᱹᱛᱤ ᱞᱟᱹᱜᱤᱫ ᱤᱧ ᱠᱟᱹᱢᱤ ᱠᱟᱱᱟ, ᱥᱚᱢᱟᱡᱽ ᱞᱟᱹᱜᱤᱫ᱾ ᱦᱮᱸ᱾ ᱤᱧ ᱯᱮ ᱜᱚᱡ ᱠᱟᱹᱫᱤᱧ ᱠᱷᱟᱡ ᱟᱯᱮ ᱢᱟ ᱵᱟᱯᱮ ᱨᱚᱲ ᱫᱟᱲᱮᱭᱟᱜᱼᱟ, ᱥᱩᱫᱷᱩ ᱚᱲᱟᱜ ᱨᱮᱯᱮ ᱠᱩᱦᱨᱟᱹᱜᱼᱟ ᱟᱨ ᱤᱧ ᱜᱚᱡ ᱞᱟᱹᱜᱤᱫ ᱛᱮᱯᱮ ᱵᱚᱸᱜᱟ ᱵᱩᱨᱩᱭᱟ᱾ ᱛᱟᱦᱞᱮ ᱛᱚ ᱩᱱᱠᱩ ᱡᱮ ᱠᱳᱰ ᱵᱟᱭ ᱮᱢᱚᱜ ᱠᱟᱱᱟ, ᱩᱱᱤ ᱞᱟᱹᱜᱤᱫ ᱵᱚᱨᱚᱝ ᱥᱟᱨᱟᱠᱷᱚᱱ ᱵᱚᱸᱜᱟ, ᱮᱭ ᱯᱨᱚᱫᱷᱟᱱ ᱢᱚᱱᱛᱨᱤ ᱵᱟᱭ ᱮᱢᱚᱜ ᱠᱟᱱᱟ, ᱯᱷᱟᱴ ᱯᱷᱟᱴᱟ ᱠᱟᱛᱮ ᱪᱚᱴ ᱥᱮᱫ ᱡᱟᱸᱜᱟ ᱠᱟᱛᱮ ᱨᱚᱴᱮ ᱞᱮᱠᱟᱢ ᱠᱤᱠᱤᱲ ᱫᱟᱲᱮ ᱠᱚᱣᱟ᱾ ᱛᱚᱵᱮ ᱮᱭ ᱦᱩᱭᱩᱜ ᱠᱟᱱᱟ ᱜᱟᱞᱢᱟᱨᱟᱣ᱾ ᱦᱮᱸ᱾ ᱟᱫᱚ ᱤᱧᱟᱹᱜ ᱜᱟᱞᱢᱟᱨᱟᱣ ᱛᱮᱫᱚ ᱨᱳᱜᱽ ᱜᱮ ᱚᱨᱫᱷᱮᱠ ᱮ ᱫᱟᱹᱲᱟ᱾ ᱦᱮᱸ, ᱮᱠᱫᱚᱢ, ᱮᱠᱫᱚᱢ᱾ ᱦᱮᱸ᱾ ᱴᱷᱤᱠ ᱜᱮᱭᱟ, ᱢᱟ ᱛᱟᱦᱞᱮ ᱟᱹᱰᱤ ᱜᱷᱟᱹᱲᱤᱡ ᱞᱟᱝ ᱜᱟᱯᱟᱞ ᱢᱟᱨᱟᱣ ᱮᱱᱟ᱾ ᱦᱮᱸ, ᱟᱹᱰᱤ ᱜᱷᱟᱹᱲᱤᱡ ᱜᱟᱯᱟᱞ ᱢᱟᱨᱟᱣ ᱮᱱᱟ, ᱟᱫᱚ ᱚᱱᱟ ᱠᱟᱛᱷᱟ ᱜᱮ ᱢᱚᱴᱟᱢᱩᱴᱤ ᱪᱟᱞᱟᱣ ᱫᱚ ᱦᱩᱭᱩᱜᱼᱟ, ᱦᱮᱸ᱾ ᱦᱮᱸ᱾ ᱪᱟᱞᱟᱣ ᱫᱚ ᱦᱩᱭᱩᱜᱼᱟ ᱨᱳᱵᱵᱟᱨ, ᱛᱟᱦᱞᱮ ᱥᱚᱢᱚᱭ ᱠᱟᱛᱮ ᱨᱳᱵᱵᱟᱨ ᱥᱮᱫ ᱛᱮᱜᱮ ᱪᱟᱞᱟᱣ ᱦᱩᱭᱩᱜᱼᱟ, ᱦᱮᱸ᱾ ᱦᱮᱸ, ᱦᱮᱸ, ᱢᱟ ᱛᱟᱦᱞᱮ ᱥᱮᱛᱟᱜ ᱵᱮᱲᱟ ᱨᱮᱱᱟᱜ ᱥᱟᱹᱜᱩᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ, ᱦᱮᱢᱟᱞ ᱜᱮ, ᱡᱤᱭᱟᱹᱲ ᱜᱮ, ᱥᱟᱱᱟᱢ ᱠᱚᱵᱚᱱ ᱛᱟᱦᱮᱱ ᱢᱟᱜᱮ᱾ ᱦᱮᱸ, ᱦᱮᱸ, ᱦᱮᱸ᱾ ᱟᱨ ᱱᱚᱣᱟ ᱤᱭᱟᱹ ᱠᱚᱫᱚ ᱤᱭᱟᱹ ᱠᱟᱜ ᱵᱤᱱ, ᱢᱚᱴᱟ ᱱᱟᱢᱵᱟᱨ ᱫᱚ ᱱᱚᱣᱟ ᱠᱟᱱ ᱛᱟᱹᱞᱤᱧᱟ᱾ ᱦᱮᱸ, ᱴᱷᱤᱠ ᱜᱮᱭᱟ, ᱢᱟ ᱛᱟᱦᱞᱮ᱾ ᱦᱮᱸ᱾